ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱯᱚᱪᱷᱤᱢ ᱵᱟᱝᱞᱟ ᱥᱟᱱᱛᱟᱲ ᱥᱮᱪᱮᱫ ᱥᱮᱢᱞᱮᱫ ᱯᱟᱦᱴᱟ ᱠᱷᱚᱱ ᱥᱟᱯᱲᱟᱣ ᱟᱠᱟᱱ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱚᱱᱞᱟᱭᱤᱱ ᱜᱟᱞᱢᱟᱨᱟᱣ ᱨᱮᱭᱟᱜ ᱥᱟᱛᱟᱢ ᱫᱚ ᱦᱩᱭᱩᱜ ᱠᱟᱱᱟ Movement of Santali Language and National Education Policy 2020, ᱢᱮᱱᱢᱮ ᱥᱟᱱᱛᱟᱲᱤ ᱯᱟᱹᱨᱥᱤ ᱞᱟᱲᱟᱣᱱᱟ ᱟᱨ ᱡᱟᱹᱛᱤᱭᱟᱹᱨᱤ ᱥᱮᱪᱮᱫ ᱦᱚᱨᱟ 2020᱾ ᱱᱚᱣᱟ ᱪᱮᱛᱟᱱ ᱨᱮ ᱜᱟᱞᱢᱟᱨᱟᱣ ᱞᱟᱹᱜᱤᱫ ᱛᱮ ᱟᱵᱚᱨᱮᱱ ᱜᱚᱢᱠᱮ ᱠᱚ ᱥᱮ ᱢᱟᱱᱚᱛᱟᱱ ᱢᱟᱱᱚᱛᱤᱭᱟᱹ ᱠᱚᱠᱚ ᱥᱮᱴᱮᱨ ᱟᱠᱟᱱᱟ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱠᱚᱣᱟ ᱢᱟᱱᱚᱛᱟᱱ ᱥᱩᱵᱳᱫᱷ ᱦᱟᱸᱥᱫᱟ, ᱰᱚᱠᱴᱚᱨ ᱨᱟᱦᱤ ᱥᱚᱨᱮᱱ ᱟᱨ ᱡᱳᱥᱮᱯᱷ ᱦᱟᱸᱥᱫᱟ᱾ ᱱᱩᱠᱩ ᱯᱮ ᱦᱚᱲᱟᱜ ᱜᱟᱞᱢᱟᱨᱟᱣ ᱛᱮᱦᱮᱧ ᱵᱚᱱ ᱟᱸᱡᱚᱢᱟ ᱱᱚᱣᱟ ᱥᱟᱛᱟᱢ ᱪᱮᱛᱟᱱ ᱨᱮ᱾ ᱜᱟᱞᱢᱟᱨᱟᱣ ᱫᱚ ᱵᱟᱨᱭᱟ ᱦᱤᱸᱥ ᱨᱮ ᱦᱟᱹᱴᱤᱧ ᱦᱩᱭ ᱠᱟᱱᱟ᱾ ᱯᱳᱭᱞᱳ ᱦᱤᱸᱥ ᱨᱮᱫᱚ ᱥᱟᱱᱛᱟᱲᱤ ᱯᱟᱹᱨᱥᱤ ᱞᱟᱲᱟᱣᱱᱟ᱾ ᱱᱚᱣᱟ ᱦᱤᱸᱥ ᱨᱮᱭᱟᱜ ᱟᱠᱷᱲᱟ ᱪᱟᱪᱟᱞᱟᱣ ᱞᱟᱹᱜᱤᱫ ᱛᱮ ᱱᱮᱦᱚᱨᱟᱭ ᱠᱟᱹᱱᱟᱹᱧ ᱵᱟᱸᱠᱩᱲᱟ ᱡᱮᱜᱮᱛ ᱵᱤᱨᱫᱟᱹᱜᱟᱲ ᱨᱮ ᱥᱟᱱᱛᱟᱲᱤ ᱵᱤᱵᱷᱟᱜᱽ ᱨᱮᱱ ᱥᱚᱦᱚᱫ ᱥᱮᱪᱮᱫ ᱢᱟᱱᱚᱛᱟᱱ ᱯᱷᱚᱴᱤᱠ ᱢᱩᱨᱢᱩ ᱜᱚᱢᱠᱮ᱾ ᱯᱷᱚᱴᱤᱠ ᱵᱟᱹᱵᱩ, ᱡᱚᱦᱟᱨ᱾ ᱥᱟᱱᱟᱢ ᱜᱮ ᱡᱚᱦᱟᱨ᱾ ᱡᱚᱦᱟᱨ, ᱡᱚᱦᱟᱨ᱾ ᱡᱟᱦᱟᱸ ᱜᱟᱞᱢᱟᱨᱟᱣ ᱫᱚᱦᱚ ᱠᱟᱱᱟ, ᱥᱟᱱᱟᱢ ᱠᱷᱟᱥ ᱠᱟᱛᱮ ᱟᱭᱢᱟ ᱥᱟᱨᱦᱟᱣ ᱱᱚᱣᱟ ᱜᱟᱫᱮᱞ ᱨᱮ ᱜᱟᱞᱢᱟᱨᱟᱣ ᱥᱮᱞᱮᱫᱚᱜ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱩᱵᱳᱫᱷ, ᱜᱟᱞᱢᱟᱨᱟᱣ ᱮᱛᱚᱦᱚᱵ ᱢᱟᱲᱟᱝ ᱨᱮ ᱟᱪᱪᱷᱟ, ᱠᱟᱹᱡ ᱵᱟᱝ ᱟᱸᱡᱚᱢᱚᱜ ᱠᱟᱱ ᱫᱚ᱾ ᱟᱹᱰᱤ ᱱᱮᱴᱣᱟᱨᱠ ᱥᱚᱢᱚᱥᱥᱟ ᱦᱩᱭᱩᱜ ᱠᱟᱱ ᱛᱟᱭᱟ ᱚᱸᱰᱮ᱾ ᱠᱟᱹᱡ ᱰᱤᱥᱴᱟᱵᱚᱜ ᱠᱟᱱᱟ, ᱦᱮᱸ᱾ ᱟᱪᱪᱷᱟ, ᱛᱟᱦᱚᱞᱮ ᱛᱚ ᱢᱩᱥᱠᱤᱞᱟ ᱱᱟᱦᱟᱜ᱾ ᱦᱮᱸ᱾ ᱱᱤᱛᱚᱜ ᱟᱸᱡᱚᱢᱚᱜ ᱠᱟᱱᱟ? ᱦᱮᱸ, ᱢᱟ ᱞᱟᱹᱭ ᱛᱟᱵᱚᱱ ᱢᱮ᱾ ᱟᱪᱪᱷᱟ, ᱚᱱᱟ ᱦᱮᱸ, ᱢᱚᱴᱟᱢᱩᱴᱤ ᱟᱸᱡᱚᱢᱚᱜ ᱠᱟᱱᱟ᱾ ᱚᱱᱟ ᱦᱮᱰᱯᱷᱳᱱ ᱚᱪᱚᱜ ᱠᱟᱛᱮ ᱨᱚᱲ ᱢᱮᱥᱮ᱾ ᱦᱮᱰᱯᱷᱳᱱ ᱚᱪᱚᱜ ᱞᱮᱠᱷᱟᱱ ᱫᱚ ᱡᱟᱹᱱᱤᱡ ᱠᱷᱟᱱ ᱫᱚᱢᱮ ᱵᱷᱟᱜᱮ ᱵᱟᱝ᱾ ᱟᱪᱪᱷᱟ, ᱱᱤᱛᱚᱜ ᱟᱸᱡᱚᱢᱚᱜ ᱠᱟᱱᱟ, ᱢᱟ ᱱᱤᱛᱚᱜ ᱨᱚᱲ ᱢᱮ᱾ ᱱᱤᱛᱚᱜ ᱟᱸᱡᱚᱢᱚᱜ ᱠᱟᱱᱟ᱾ ᱟᱪᱪᱷᱟ, ᱛᱟᱦᱚᱞᱮ ᱦᱮᱰᱯᱷᱳᱱ ᱰᱤᱥᱴᱟᱵ ᱛᱟᱦᱮᱸ ᱠᱟᱱᱟ᱾ ᱦᱮᱸ, ᱥᱩᱵᱳᱫᱷ ᱵᱟᱹᱵᱩ ᱫᱚ ᱢᱤᱫ ᱟᱹᱰᱤ ᱢᱟᱨᱟᱝ ᱫᱟᱢᱟᱱ ᱦᱚᱲ ᱠᱟᱱ ᱛᱟᱵᱚᱱᱟᱭ ᱱᱟᱦᱟᱜ᱾ ᱩᱱᱤ ᱤᱫᱤ ᱠᱟᱛᱮ ᱵᱟᱨ ᱠᱟᱛᱷᱟ ᱵᱟᱝ ᱞᱟᱹᱭ ᱞᱮᱠᱷᱟᱱ ᱦᱚᱸ ᱠᱷᱟᱢᱛᱤ ᱜᱮ ᱛᱟᱦᱮᱱᱟ᱾ ᱚᱱᱟ ᱞᱮᱠᱟᱛᱮ ᱩᱱᱤᱭᱟᱜ ᱩᱯᱨᱩᱢ ᱱᱟᱥᱮᱧ ᱞᱟᱹᱭ ᱥᱚᱫᱚᱨᱮᱫ ᱛᱟᱵᱚᱱᱟ᱾ ᱤᱱᱟᱹ ᱛᱟᱭᱚᱢ ᱜᱟᱞᱢᱟᱨᱟᱣ ᱨᱮᱵᱚᱱ ᱞᱟᱦᱟᱜᱼᱟ᱾ ᱱᱩᱭ ᱫᱚ ᱢᱤᱫ ᱚᱱᱚᱞᱤᱭᱟᱹ ᱡᱟᱦᱟᱸ ᱞᱮᱠᱟ ᱠᱟᱱᱟᱭ, ᱚᱱᱠᱟᱜᱮ ᱢᱤᱫ ᱟᱵᱚᱭᱤᱡ ᱜᱮᱥᱴ ᱞᱮᱠᱪᱟᱨᱟᱨ ᱞᱮᱠᱟᱛᱮ ᱵᱚᱦᱟᱞ ᱢᱮᱱᱟᱭᱟ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮ ᱢᱮᱱᱟᱜ SOLC department, Santali department ᱨᱮ᱾ ᱤᱱᱟᱹ ᱵᱮᱜᱚᱨ ᱦᱚᱸ ᱱᱩᱭ ᱫᱚ ᱥᱟᱱᱛᱟᱞᱤ ᱨᱮᱱ ᱮᱠᱥᱯᱟᱨᱴ ᱞᱮᱠᱟᱛᱮ ᱵᱚᱦᱟᱞ ᱢᱮᱱᱟᱭᱟ ᱥᱤᱞ, ᱡᱟᱦᱟᱸ ᱵᱚᱱ ᱵᱟᱲᱟᱭᱟ Central Institute of Indian Language ᱨᱮ, ᱢᱟᱭᱥᱩᱨ ᱨᱮ ᱡᱟᱦᱟᱸ ᱢᱮᱱᱟᱜ ᱚᱸᱰᱮ᱾ ᱚᱱᱟ ᱥᱟᱶ ᱥᱟᱶᱛᱮ ᱮᱰᱵᱷᱟᱭᱡᱟᱨ ᱵᱳᱨᱰ ᱞᱮᱠᱟᱛᱮ ᱢᱮᱱᱟᱭᱟ ᱥᱟᱦᱤᱛᱛᱚ ᱮᱠᱟᱰᱮᱢᱤ, ᱡᱟᱦᱟᱸ ᱫᱚ ᱜᱚᱵᱷᱚᱨᱱᱢᱮᱱᱴ ᱚᱯᱷ ᱤᱱᱰᱤᱭᱟ ᱛᱟᱹᱨᱤ ᱨᱮ ᱢᱮᱱᱟᱜ᱾ ᱚᱱᱟ ᱥᱟᱶ ᱥᱟᱶᱛᱮ ᱱᱟᱦᱟᱜ ᱟᱵᱚ ᱡᱷᱚᱛᱚ ᱜᱮᱵᱚᱱ ᱵᱟᱲᱟᱭᱟ ᱡᱮ ᱯᱚᱥᱪᱤᱢ ᱵᱚᱝᱜᱚ ᱪᱟᱸᱜᱟ ᱨᱮᱱᱤᱡ ᱱᱟᱦᱟᱜ ᱫᱚ ᱥᱩᱛᱨᱮᱛ ᱞᱮᱠᱟᱛᱮ ᱢᱮᱱᱟᱭ ᱛᱟᱵᱚᱱᱟ᱾ ᱠᱷᱟᱹᱞᱤ ᱤᱱᱟᱹ ᱥᱩᱢᱩᱝ ᱫᱚ ᱵᱟᱝ, ᱥᱩᱵᱳᱫᱷ ᱵᱟᱹᱵᱩ ᱫᱚ ᱟᱵᱚᱭᱤᱡ ᱥᱟᱶᱛᱟ ᱨᱤᱱᱤᱡ ᱢᱤᱫ ᱢᱟᱨᱟᱝ ᱠᱷᱟᱢᱠᱷᱩᱱᱴᱤ ᱜᱮ ᱠᱟᱱᱟᱭ᱾ ᱪᱮᱫᱟᱜ ᱥᱮ ᱱᱩᱭ ᱥᱟᱶᱛᱟ ᱤᱫᱤ ᱠᱟᱛᱮ, ᱥᱟᱶᱛᱟ, ᱢᱟᱱᱮ ᱥᱟᱱᱛᱟᱲᱤ ᱥᱟᱶᱦᱮᱫ ᱤᱫᱤ ᱠᱟᱛᱮ, ᱯᱟᱹᱨᱥᱤ ᱤᱫᱤ ᱠᱟᱛᱮ ᱟᱭᱢᱟᱭ ᱠᱟᱹᱢᱤ ᱟᱹᱜᱩ ᱟᱠᱟᱫ ᱛᱟᱵᱚᱱᱟ᱾ ᱚᱱᱟ ᱠᱷᱟᱹᱛᱤᱨ ᱛᱮ ᱥᱩᱵᱳᱫᱷ ᱵᱟᱹᱵᱩ ᱫᱚᱦᱲᱟ ᱜᱚᱰ ᱡᱚᱦᱟᱨ ᱪᱟᱞ ᱠᱟᱛᱮ ᱱᱚᱣᱟ ᱟᱭᱟᱜ ᱡᱟᱦᱟᱸ ᱛᱮᱦᱮᱧᱟᱜ ᱡᱟᱦᱟᱸ ᱠᱟᱛᱷᱟ ᱜᱟᱞᱢᱟᱨᱟᱣ ᱫᱚᱦᱚ ᱦᱩᱭ ᱠᱟᱱᱟ, ᱟᱭᱟᱜ ᱜᱟᱞᱢᱟᱨᱟᱣ ᱨᱮᱱᱟᱜ ᱥᱟᱛᱟᱢ ᱫᱚ ᱢᱮᱱᱟᱜᱼᱟ ᱢᱩᱵᱷᱢᱮᱱᱴ ᱚᱯᱷ ᱥᱟᱱᱛᱟᱞᱤ ᱞᱮᱝᱜᱩᱭᱮᱡᱽ, ᱢᱮᱱᱮᱠ ᱥᱟᱱᱛᱟᱲᱤ ᱯᱟᱹᱨᱥᱤ ᱨᱮᱱᱟᱜ ᱞᱟᱲᱟᱣᱱᱟ᱾ ᱱᱚᱣᱟ ᱤᱫᱤ ᱠᱟᱛᱮ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ᱾ ᱥᱩᱵᱳᱫᱷ ᱵᱟᱹᱵᱩ, ᱢᱟ ᱟᱫᱚ ᱜᱟᱞᱢᱟᱨᱟᱣ ᱟᱢ ᱮᱦᱚᱵ ᱛᱟᱵᱚᱱ ᱢᱮ᱾ ᱟᱪᱪᱷᱟ, ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱳᱭᱮᱥᱴ ᱵᱮᱝᱜᱚᱞ ᱥᱟᱱᱛᱟᱞ ᱯᱨᱚᱯᱷᱮᱥᱟᱨᱥ ᱮᱥᱳᱥᱤᱭᱮᱥᱚᱱ ᱱᱚᱜᱼᱚ ᱱᱚᱝᱠᱟ ᱛᱮᱦᱮᱧ ᱤᱱᱴᱟᱨᱱᱮᱥᱱᱟᱞ ᱤᱱᱰᱤᱡᱤᱱᱟᱥ ᱯᱤᱯᱞᱥ ᱰᱮ ᱩᱭᱦᱟᱹᱨ ᱛᱮ ᱱᱚᱜᱼᱚ ᱱᱚᱝᱠᱟᱱ ᱢᱤᱫᱴᱟᱝ ᱜᱟᱞᱢᱟᱨᱟᱣ ᱯᱮ ᱫᱚᱦᱚ ᱟᱠᱟᱫ ᱛᱟᱵᱚᱱᱟ᱾ ᱟᱫᱚ ᱟᱵᱚ ᱥᱟᱱᱛᱟᱲ ᱞᱮᱠᱟ ᱡᱟᱦᱟᱸᱭ ᱫᱚ ᱞᱟᱛᱟᱨ ᱜᱟᱛᱟᱠ ᱢᱟᱹᱱᱢᱤ ᱠᱚ ᱢᱮᱛᱟ ᱵᱚᱱ ᱠᱟᱱ ᱛᱟᱦᱮᱸᱫ, ᱱᱚᱜᱼᱚ ᱱᱚᱣᱟ ᱥᱟᱱᱛᱟᱲ ᱠᱚᱣᱟᱜ ᱟᱭᱳ ᱟᱲᱟᱝ ᱟᱛᱮ ᱱᱚᱜᱼᱚᱭ ᱡᱮ ᱱᱩᱱᱟᱹᱜ ᱪᱮᱦᱨᱟ ᱜᱟᱞᱢᱟᱨᱟᱣ ᱢᱤᱫᱴᱟᱝ ᱯᱮ ᱥᱟᱯᱲᱟᱣ ᱟᱠᱟᱫ ᱛᱟᱵᱚᱱᱟ, ᱱᱚᱣᱟ ᱞᱟᱹᱜᱤᱫ ᱛᱮ ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱨ ᱟᱥᱚᱜ ᱟᱹᱧ ᱛᱟᱭᱚᱢ ᱫᱟᱨᱟᱢ ᱨᱮᱦᱚᱸ ᱱᱚᱝᱠᱟ ᱜᱮ ᱟᱯᱮ ᱯᱮ ᱠᱟᱹᱢᱤ ᱛᱟᱵᱚᱱᱟ, ᱡᱟᱦᱟᱸ ᱫᱚ ᱟᱵᱚ ᱟᱹᱜᱤᱞ ᱠᱚᱣᱟᱜ ᱠᱟᱹᱢᱤ ᱟᱨ ᱦᱟᱯᱮᱱ ᱫᱤᱱ ᱠᱚᱨᱮᱱᱟᱜ ᱴᱷᱮᱱ ᱯᱮ ᱩᱪᱟᱹᱲ ᱫᱟᱲᱮᱭᱟ ᱛᱟᱵᱚᱱᱟ᱾ ᱱᱚᱜᱼᱚ ᱱᱚᱣᱟ ᱨᱮᱱᱟᱜ ᱯᱮ ᱠᱟᱹᱢᱤᱭᱮᱫ ᱛᱟᱵᱚᱱᱟ᱾ ᱪᱮᱫᱟᱜ ᱥᱮ ᱱᱟᱜᱟᱢ ᱥᱟᱵ ᱫᱚᱦᱚ ᱨᱮᱱᱟᱜ ᱱᱚᱣᱟ ᱢᱤᱫᱴᱟᱝ ᱟᱹᱰᱤ ᱪᱮᱦᱨᱟ ᱢᱤᱫᱴᱟᱝ ᱦᱚᱨ ᱠᱟᱱᱟ᱾ ᱟᱫᱚ ᱥᱟᱹᱨᱤ ᱠᱟᱛᱷᱟ ᱞᱟᱹᱭ ᱛᱮ ᱪᱮᱫ, ᱱᱚᱣᱟ ᱫᱚ ᱟᱹᱰᱤ ᱢᱟᱨᱟᱝ ᱱᱟᱜᱟᱢ ᱠᱟᱱ ᱛᱟᱵᱚᱱᱟ ᱟᱵᱚᱣᱟᱜ ᱱᱚᱣᱟ ᱥᱟᱱᱛᱟᱲᱤ ᱯᱟᱹᱨᱥᱤ ᱞᱟᱲᱟᱣᱱᱟ᱾ ᱛᱮᱦᱮᱧ ᱥᱟᱱᱛᱟᱲᱤ ᱯᱟᱹᱨᱥᱤ ᱞᱟᱲᱟᱣᱱᱟ ᱤᱫᱤ ᱠᱟᱛᱮ ᱜᱟᱞᱢᱟᱨᱟᱣ ᱢᱟᱲᱟᱝ ᱨᱮ ᱯᱳᱭᱞᱳ ᱨᱮᱜᱮᱧ ᱞᱟᱹᱭ ᱛᱟᱵᱚᱱᱟ, ᱱᱚᱣᱟ ᱫᱚ ᱡᱷᱚᱛᱚ ᱠᱚᱯᱮ ᱵᱟᱰᱟᱭ ᱜᱮ ᱛᱟᱵᱚᱱᱟ ᱟᱯᱮ ᱠᱚᱦᱚᱸ, ᱟᱨ ᱡᱟᱦᱟᱸᱭ ᱠᱚ ᱟᱸᱡᱚᱢ ᱛᱟᱵᱚᱱᱟ ᱱᱟᱜ ᱠᱷᱟᱡ ᱟᱹᱛᱩ ᱫᱤᱥᱚᱢ ᱦᱚᱲ ᱡᱷᱚᱛᱚ ᱦᱚᱲ ᱫᱚ ᱦᱚᱭᱛᱳ ᱵᱟᱠᱚ ᱵᱟᱰᱟᱭᱟ, ᱢᱮᱱᱠᱷᱟᱱ ᱥᱤᱠᱷᱱᱟᱹᱛ ᱥᱟᱶ ᱡᱟᱦᱟᱸ ᱡᱚᱯᱲᱟᱣ ᱢᱮᱱᱟᱜ ᱯᱮᱭᱟ ᱟᱯᱮ ᱴᱷᱮᱱ ᱫᱚ ᱱᱚᱣᱟ ᱫᱚ ᱱᱟᱣᱟ ᱡᱤᱱᱤᱥ ᱵᱟᱝ ᱠᱟᱱᱟ᱾ ᱮᱱᱛᱮ ᱨᱮᱦᱚᱸ ᱱᱚᱣᱟ ᱫᱚ ᱠᱟᱹᱡ ᱤᱧ ᱞᱟᱹᱭᱟᱜ ᱜᱮᱭᱟ ᱡᱮ ᱥᱟᱱᱛᱟᱲᱤ ᱫᱚ ᱵᱷᱟᱨᱚᱛ ᱫᱤᱥᱚᱢ ᱨᱮᱱᱟᱜ ᱛᱤᱱᱟᱹᱜ ᱜᱟᱱ ᱢᱟᱨᱮ ᱯᱟᱹᱨᱥᱤ ᱢᱮᱱᱟᱜᱼᱟ, ᱚᱱᱟ ᱢᱚᱫᱽᱫᱷᱮ ᱢᱤᱫᱴᱟᱝ ᱡᱷᱚᱛᱚ ᱠᱷᱚᱱ ᱢᱟᱨᱟᱝ ᱯᱟᱹᱨᱥᱤ ᱠᱟᱱᱟ᱾ ᱟᱫᱚ ᱫᱷᱟᱹᱨᱛᱤ ᱨᱮᱱᱟᱜ ᱥᱟᱱᱟᱢ ᱯᱟᱹᱨᱥᱤ ᱠᱚ 12 ᱜᱚᱴᱟᱝ ᱦᱟᱹᱴᱤᱧ ᱨᱮᱠᱚ ᱦᱟᱹᱴᱤᱧ ᱟᱠᱟᱫᱼᱟ᱾ ᱚᱱᱟ 12 ᱜᱚᱴᱟᱝ ᱜᱷᱟᱨᱚᱸᱡᱽ ᱠᱚ ᱧᱩᱛᱩᱢ ᱟᱠᱟᱣᱫᱟ᱾ ᱚᱱᱟ 12 ᱜᱚᱴᱟᱝ ᱵᱷᱤᱛᱨᱤ ᱨᱮ ᱯᱩᱱ ᱜᱚᱴᱟᱝ ᱯᱟᱹᱨᱥᱤ ᱜᱷᱟᱨᱚᱸᱡᱽ ᱵᱷᱤᱛᱨᱤ ᱨᱮ ᱯᱟᱲᱟᱣ ᱟᱠᱟᱱᱟ ᱟᱵᱚ ᱵᱷᱟᱨᱚᱛ ᱫᱤᱥᱚᱢ ᱨᱮᱱᱟᱜ ᱯᱟᱹᱨᱥᱤ ᱠᱚ᱾ ᱚᱱᱟ ᱵᱷᱤᱛᱨᱤ ᱨᱮ ᱡᱷᱚᱛᱚ ᱠᱷᱚᱱ ᱢᱟᱨᱮᱭᱟᱜ ᱫᱚ ᱠᱟᱱᱟ ᱚᱥᱴᱨᱤᱠ ᱯᱟᱹᱨᱥᱤ ᱜᱷᱟᱨᱚᱸᱡᱽ᱾ ᱚᱱᱟ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱡᱷᱚᱛᱚ ᱠᱷᱚᱱ ᱫᱟᱲᱮᱭᱟᱱ ᱯᱟᱹᱨᱥᱤ ᱫᱚ ᱦᱩᱭᱩᱜ ᱠᱟᱱᱟ ᱟᱵᱚᱣᱟᱜ ᱥᱟᱱᱛᱟᱲᱤ᱾ ᱟᱫᱚ ᱢᱮᱱᱟᱜᱼᱟ ᱫᱨᱟᱵᱤᱲᱤᱭᱟᱱ ᱯᱟᱹᱨᱥᱤ ᱜᱷᱟᱨᱚᱸᱡᱽ, ᱥᱟᱭᱱᱳ ᱴᱤᱵᱮᱴᱟᱱ ᱯᱟᱹᱨᱥᱤ ᱜᱷᱟᱨᱚᱸᱡᱽ ᱟᱨ ᱮᱨᱤᱭᱟᱱ ᱯᱟᱹᱨᱥᱤ ᱜᱷᱟᱨᱚᱸᱡᱽ᱾ ᱟᱫᱚ ᱦᱚᱸᱜᱼᱚ ᱱᱟ ᱯᱟᱹᱨᱥᱤ ᱜᱷᱟᱨᱚᱸᱡᱽ ᱠᱚᱫᱚ ᱛᱤᱱᱟᱹᱜ ᱜᱟᱱ ᱵᱷᱟᱨᱚᱛ ᱨᱮᱱᱟᱜ ᱯᱟᱹᱨᱥᱤ ᱢᱮᱱᱟᱜᱼᱟ, ᱥᱟᱱᱟᱢ ᱠᱚ ᱥᱟᱢᱴᱟᱣ ᱫᱚᱦᱚ ᱟᱠᱟᱫᱟ᱾ ᱟᱫᱚ ᱦᱚᱸᱜᱼᱚ ᱱᱚᱣᱟ ᱠᱷᱟᱹᱛᱤᱨ ᱛᱮ ᱧᱮᱞᱚᱜ ᱠᱟᱱᱟ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱟᱵᱚ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱚᱫᱚ ᱢᱤᱫᱴᱟᱝ ᱦᱚᱸ ᱵᱟᱝ ᱥᱮᱞᱮᱫ ᱟᱠᱟᱱ ᱛᱟᱦᱮᱸᱫ ᱱᱚᱣᱟ ᱵᱷᱟᱨᱚᱛ ᱫᱤᱥᱚᱢ ᱯᱷᱩᱨᱜᱟᱹᱞ ᱠᱟᱛᱮ 56 ᱥᱮᱨᱢᱟ ᱦᱟᱹᱵᱤᱡ, ᱢᱟᱱᱮ 2003 ᱥᱟᱞ ᱦᱟᱹᱵᱤᱡ ᱫᱚ᱾ ᱟᱫᱚ ᱚᱱᱟ ᱠᱷᱟᱹᱛᱤᱨ ᱛᱮ ᱪᱤᱠᱟᱹᱜ ᱠᱟᱱᱟ, ᱟᱵᱚ ᱵᱷᱟᱨᱚᱛ ᱫᱤᱥᱚᱢ ᱨᱮ ᱧᱮᱞ ᱟᱠᱟᱱᱟ, ᱡᱷᱚᱛᱚ ᱠᱷᱚᱱ ᱯᱟᱹᱦᱤᱞ ᱨᱮᱱ ᱢᱟᱹᱱᱢᱤ ᱠᱚ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱫᱚ ᱠᱤᱱᱛᱩ ᱵᱟᱠᱚ ᱧᱟᱢ ᱟᱠᱟᱫᱟ᱾ ᱢᱮᱱᱠᱷᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱫᱚ ᱵᱷᱟᱨᱚᱛ ᱫᱤᱥᱚᱢ ᱨᱮᱱ ᱥᱟᱱᱟᱢ ᱱᱟᱜᱟᱨᱤᱭᱟᱹ ᱥᱮ ᱱᱟᱜᱚᱨᱤᱠ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱮᱢ ᱟᱠᱟᱫ ᱠᱚᱣᱟᱭ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ 350(1) ᱫᱷᱟᱨᱟ ᱞᱮᱠᱟᱛᱮ᱾ ᱚᱸᱰᱮ ᱚᱱᱟᱭ ᱞᱟᱹᱞᱟᱹᱭ ᱠᱟᱱᱟ, ᱥᱟᱱᱟᱢ ᱱᱟᱜᱟᱨᱤᱭᱟᱹ ᱜᱮ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱠᱚ ᱧᱟᱢᱟ᱾ ᱚᱱᱠᱟᱜᱮ ᱢᱮᱱᱟᱜᱼᱟ ᱡᱮ ᱥᱚᱝᱵᱤᱫᱷᱟᱱ ᱨᱮ ᱡᱟᱦᱟᱸ ᱡᱟᱦᱟᱸ ᱠᱟᱹᱢᱤ ᱦᱚᱨᱟ ᱥᱮ ᱟᱨᱴᱤᱠᱮᱞ ᱨᱮ ᱢᱮᱱᱟᱜᱼᱟ, ᱥᱟᱱᱟᱢ ᱱᱟᱜᱟᱨᱤᱭᱟᱹ ᱜᱮ ᱟᱭᱳ ᱟᱲᱟᱝ ᱛᱮ ᱚᱞᱚᱜ ᱥᱮᱬᱟ ᱨᱮᱱᱟᱜ ᱟᱹᱭᱫᱟᱹᱨ ᱫᱚ ᱢᱮᱱᱟᱜ ᱛᱟᱠᱚᱣᱟ᱾ ᱢᱮᱱᱠᱷᱟᱱ ᱚᱸᱰᱮ ᱢᱤᱫ ᱵᱟᱨ ᱱᱚᱜᱼᱚ ᱱᱚᱝᱠᱟᱱ ᱮᱴᱠᱮᱴᱚᱬᱮ ᱥᱮ ᱡᱟᱸᱜᱮ ᱫᱟᱨᱟᱢ ᱢᱮᱱᱟᱜᱼᱟ, ᱡᱟᱦᱟᱸ ᱠᱷᱟᱹᱛᱤᱨ ᱥᱟᱱ ᱚᱯᱷ the soil, ᱟᱠᱚᱣᱟᱜ ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱵᱟᱠᱚ ᱧᱟᱢ ᱟᱠᱟᱫᱟ᱾ ᱟᱫᱚ ᱦᱚᱸᱜᱼᱚ ᱱᱚᱣᱟ ᱠᱷᱟᱹᱛᱤᱨ ᱛᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱩᱱᱤ ᱯᱳᱭᱞᱳ ᱦᱩᱫᱤᱥ ᱞᱮᱫᱟ᱾ ᱩᱱᱤ ᱜᱩᱨᱩ ᱜᱚᱢᱠᱮ ᱢᱟᱲᱟᱝ ᱟᱵᱚᱭᱤᱡ ᱥᱟᱹᱫᱷᱩ ᱨᱟᱢᱪᱟᱸᱫᱽ ᱢᱩᱨᱢᱩ, ᱥᱤᱞᱫᱟᱹ ᱫᱤᱥᱚᱢ ᱨᱮ ᱛᱟᱭ ᱚᱲᱟᱜ, ᱡᱟᱦᱟᱸᱭ ᱫᱚ ᱠᱚᱵᱤ ᱜᱩᱨᱩ ᱵᱚᱱ ᱢᱮᱛᱟᱭ ᱠᱟᱱᱟ, ᱩᱱᱤ ᱚᱱᱛᱚᱛᱚ ᱯᱳᱭᱞᱳ ᱟᱵᱚ ᱚᱱᱟ ᱯᱟᱹᱨᱥᱤ ᱢᱤᱫᱴᱟᱝ ᱚᱞ ᱥᱚᱫᱚᱨ ᱞᱟᱹᱜᱤᱫ ᱛᱮ ᱪᱤᱠᱤ ᱛᱮᱭᱟᱨ ᱨᱮᱱᱟᱜ ᱮ ᱠᱩᱨᱩᱢᱩᱴᱩ ᱞᱟᱜᱼᱟ᱾ ᱚᱱᱟ ᱫᱚ ᱢᱚᱸᱡᱽ ᱯᱟᱱᱫᱷᱤᱨ ᱟᱜ ᱮ ᱛᱮᱭᱟᱨ ᱞᱟᱜᱼᱟ, ᱢᱮᱱᱠᱷᱟᱱ ᱚᱱᱟ ᱯᱨᱚᱪᱟᱨ ᱚᱵᱷᱟᱵ ᱛᱮ ᱚᱱᱟ ᱫᱚ ᱟᱫᱚ ᱫᱷᱟᱹᱨᱛᱤ ᱨᱮ ᱵᱟᱝ ᱥᱚᱫᱚᱨ ᱞᱮᱱᱟ᱾ ᱠᱤᱪᱷᱩ ᱦᱚᱲ ᱠᱚ ᱵᱟᱰᱟᱭ ᱞᱟᱜᱼᱟ, ᱢᱮᱱᱠᱷᱟᱱ ᱡᱷᱚᱛᱚ ᱫᱚ ᱵᱟᱠᱚ ᱵᱟᱰᱟᱭ ᱞᱮᱫᱟ᱾ ᱟᱫᱚ ᱚᱱᱟ ᱫᱚ ᱮᱛᱚᱦᱚᱵ ᱨᱮᱜᱮ ᱟᱫᱚ ᱚᱱᱟ ᱫᱚ ᱟᱫᱚ ᱦᱟᱹᱯᱤᱫ ᱮᱱᱟ᱾ ᱜᱩᱨᱩ ᱜᱚᱢᱠᱮ ᱩᱱᱤ ᱫᱚ ᱚᱞᱪᱤᱠᱤ ᱥᱤᱨᱡᱟᱹᱣ ᱠᱮᱫ ᱛᱟᱵᱚᱱᱟᱭ 1925 ᱥᱟᱞ ᱨᱮ᱾ ᱥᱤᱨᱡᱟᱹᱣ ᱠᱟᱛᱮ ᱚᱱᱟ ᱨᱮᱱᱟᱜ ᱯᱷᱟᱭᱱᱮᱞ ᱨᱩᱯ ᱮᱠᱫᱚᱢ ᱱᱤᱛᱚᱜ ᱡᱟᱦᱟᱸ ᱞᱮᱠᱟᱛᱮ ᱚᱞᱪᱤᱠᱤ ᱵᱚᱱ ᱧᱮᱞ ᱮᱫᱟ, ᱚᱱᱟ ᱫᱚ 1930, ᱢᱟᱱᱮ 1936 ᱥᱟᱞ ᱠᱚᱛᱮ, 36 ᱠᱷᱚᱱ 39 ᱥᱟᱞ ᱦᱟᱹᱵᱤᱡ ᱥᱚᱢᱚᱭ ᱞᱟᱜᱟᱣ ᱞᱮᱱ ᱛᱟᱭᱟ ᱚᱱᱟ ᱨᱮᱱᱟᱜ ᱯᱷᱩᱞ ᱥᱮᱯ ᱮᱢᱛᱮ᱾ ᱟᱫᱚ ᱚᱱᱟ 1936 ᱥᱟᱞ ᱨᱮ ᱩᱱᱤ ᱢᱤᱫᱴᱟᱝ ᱛᱮᱭᱟᱨ ᱞᱟᱜᱼᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱵᱷᱟᱨᱚᱛ ᱫᱤᱥᱚᱢ ᱯᱷᱩᱨᱜᱟᱹᱞ ᱞᱟᱦᱟ ᱨᱮᱜᱮ᱾ ᱠᱤᱱᱛᱩ ᱩᱱᱤ ᱱᱚᱣᱟᱭ ᱧᱮᱞ ᱞᱟᱜᱼᱟ ᱡᱮ ᱠᱟᱛᱷᱟᱡ ᱢᱟᱹᱱᱢᱤ ᱫᱚ ᱡᱟᱣ ᱡᱩᱜᱽ ᱫᱚ ᱡᱮᱣᱮᱫ ᱵᱟᱠᱚ ᱛᱟᱦᱮᱱᱟ, ᱟᱡ ᱦᱚᱸ ᱡᱮᱣᱮᱫ ᱵᱟᱭ ᱛᱟᱦᱮᱱᱟ᱾ ᱛᱟᱦᱞᱮ ᱚᱱᱟ ᱥᱟᱱᱛᱟᱲᱤ ᱯᱟᱹᱨᱥᱤ ᱚᱞ ᱥᱚᱫᱚᱨ ᱨᱮ ᱞᱟᱹᱜᱤᱫ ᱡᱟᱦᱟᱸ ᱪᱤᱠᱤ ᱥᱤᱨᱡᱟᱹᱣ ᱠᱮᱫᱟᱭ, ᱚᱱᱟ ᱚᱞ ᱪᱤᱠᱤ ᱡᱟᱛᱮ ᱫᱷᱟᱹᱨᱛᱤ ᱡᱟᱠᱟᱛ ᱥᱟᱱᱛᱟᱲ ᱴᱷᱮᱱ ᱯᱟᱥᱱᱟᱜ ᱢᱟ, ᱚᱱᱟ ᱞᱟᱹᱜᱤᱫ ᱛᱮ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚᱭ ᱛᱮᱭᱟᱨ ᱞᱟᱜᱼᱟ᱾ ᱟᱫᱚ ᱵᱷᱟᱨᱚᱛ ᱫᱤᱥᱚᱢ ᱯᱷᱩᱨᱜᱟᱹᱞ ᱠᱟᱛᱮ ᱚᱱᱟ ᱥᱮᱢᱞᱮᱫ ᱫᱚ ᱧᱩᱛᱩᱢ ᱟᱫᱟᱭ Adivasi Socio Educational and Cultural Association᱾ ᱯᱳᱭᱞᱳ 1964 ᱥᱟᱞ ᱨᱮ ᱩᱲᱤᱥᱥᱟ ᱨᱮ ᱚᱱᱟ ᱨᱮᱱᱟᱜ ᱨᱮᱡᱤᱥᱴᱨᱮᱥᱚᱱ ᱦᱩᱭᱱᱟ, ᱟᱨ ᱤᱱᱟᱹ ᱛᱟᱭᱚᱢ ᱫᱚ ᱵᱤᱦᱟᱨ ᱨᱮ ᱨᱮᱡᱤᱥᱴᱨᱮᱥᱚᱱ ᱦᱩᱭᱱᱟ, ᱟᱨ ᱤᱱᱟᱹ ᱛᱟᱭᱚᱢ ᱫᱚ ᱟᱵᱚ ᱯᱚᱪᱷᱤᱢ ᱵᱟᱝᱞᱟ ᱨᱮ 1967 ᱥᱟᱞ ᱨᱮ᱾ ᱟᱫᱚ ᱨᱮᱡᱤᱥᱴᱨᱤᱠᱨᱤᱛᱚ ᱠᱳᱱᱳ ᱥᱚᱝᱥᱛᱷᱟ ᱢᱟᱫᱽᱫᱷᱚᱢ ᱛᱮ ᱯᱟᱹᱨᱥᱤ ᱞᱟᱹᱜᱤᱫ ᱞᱟᱲᱟᱣᱱᱟ ᱫᱚ ᱵᱷᱟᱨᱚᱛ ᱫᱤᱥᱚᱢ ᱨᱮ ᱠᱮᱵᱚᱞ ᱢᱟᱛᱨᱚ ᱱᱚᱣᱟ ᱥᱟᱱᱛᱟᱲᱤ ᱯᱟᱹᱨᱥᱤ ᱞᱟᱹᱜᱤᱫ ᱜᱮ ᱥᱮᱢᱞᱮᱫ ᱫᱚ ᱞᱟᱹᱲᱦᱟᱹᱭ ᱞᱟᱜᱼᱟᱭ᱾ ᱪᱮᱫᱟᱜ ᱥᱮ ᱡᱷᱚᱛᱚ ᱠᱷᱚᱱ ᱠᱚ ᱵᱮᱥᱤᱭᱟ ᱵᱷᱤᱞ ᱟᱨ ᱜᱳᱸᱰ, ᱥᱟᱱᱛᱟᱲ ᱠᱷᱚᱱ ᱠᱚ ᱵᱮᱥᱤ ᱜᱮᱛᱟ ᱵᱚᱱᱟ᱾ ᱟᱵᱚ ᱫᱚ 3 ᱱᱚᱢᱵᱚᱨ ᱨᱮ ᱢᱮᱱᱟᱜ ᱵᱚᱱᱟ, ᱛᱷᱟᱨᱰ ᱯᱚᱡᱤᱥᱚᱱ ᱨᱮ᱾ ᱮᱱᱛᱮ ᱨᱮᱦᱚᱸ ᱦᱟᱱᱠᱩ ᱫᱚ ᱱᱚᱜᱼᱚ ᱱᱚᱝᱠᱟᱱ ᱥᱚᱝᱥᱛᱷᱟ ᱵᱟᱝ ᱠᱚ ᱛᱮᱭᱟᱨ ᱫᱟᱲᱮ ᱠᱟᱣᱫ ᱛᱟᱦᱮᱸᱫ, ᱟᱠᱚᱣᱟᱜ ᱪᱤᱠᱤ ᱦᱚᱸ ᱵᱟᱝ ᱠᱚ ᱛᱮᱭᱟᱨ ᱫᱟᱲᱮ ᱠᱟᱣᱫ ᱛᱟᱦᱮᱸᱫ᱾ ᱢᱮᱱᱠᱷᱟᱱ ᱥᱟᱸᱜᱮ ᱦᱚᱲ ᱦᱩᱭ ᱠᱟᱛᱮ ᱨᱮᱦᱚᱸ ᱩᱱᱠᱩ ᱫᱚ ᱟᱠᱚᱣᱟᱜ ᱪᱤᱠᱤ ᱵᱟᱝ ᱛᱟᱦᱮᱸ ᱠᱷᱟᱹᱛᱤᱨ ᱯᱟᱹᱨᱥᱤ ᱨᱮᱱᱟᱜ ᱞᱟᱲᱟᱣᱱᱟ ᱦᱚᱸ ᱥᱟᱢᱟᱝ ᱥᱮᱫ ᱵᱟᱠᱚ ᱤᱫᱤ ᱫᱟᱲᱮᱭᱟᱫᱟ᱾ ᱢᱮᱱᱠᱷᱟᱱ ᱟᱵᱚ ᱫᱚ ᱜᱩᱨᱩ ᱜᱚᱢᱠᱮ ᱡᱟᱦᱟᱸᱭ ᱪᱟᱞ ᱦᱚᱴᱚᱣᱟᱫ ᱵᱚᱱᱟ, ᱱᱚᱣᱟ ᱫᱚ ᱢᱤᱫᱴᱟᱝ ᱦᱟᱹᱛᱭᱟᱹᱨ ᱞᱮᱠᱟ ᱠᱟᱱ ᱛᱟᱵᱚᱱᱟ ᱚᱞᱪᱤᱠᱤ᱾ ᱮᱵᱚᱝ ᱱᱚᱣᱟ ᱫᱚ ᱟᱹᱰᱤ ᱦᱚᱲ ᱵᱟᱝ ᱠᱚ ᱵᱟᱰᱟᱭᱟ, ᱚᱞᱪᱤᱠᱤ ᱫᱚ ᱠᱷᱟᱹᱞᱤ ᱥᱟᱱᱛᱟᱲ ᱠᱚᱣᱟᱜ ᱥᱮᱱᱴᱤᱢᱮᱱᱴ ᱨᱟᱠᱟᱵ ᱞᱟᱹᱜᱤᱫ ᱮ ᱚᱞ ᱠᱮᱫᱟ ᱥᱮ, ᱚᱱᱟ ᱫᱚ ᱵᱟᱝᱟ᱾ ᱟᱵᱚ ᱱᱟᱥᱮᱱᱟᱜ ᱵᱚᱱ ᱛᱚᱡᱽᱵᱤᱡ ᱞᱮᱠᱷᱟᱱ ᱵᱚᱱ ᱧᱮᱞᱟ, ᱥᱟᱱᱛᱟᱲᱤ ᱯᱟᱹᱨᱥᱤ ᱨᱮᱱᱟᱜ ᱡᱟᱦᱟᱸ ᱵᱳᱭᱥᱤᱥᱴᱚ ᱢᱮᱱᱟᱜᱼᱟ, ᱡᱮᱦᱮᱛᱩ ᱱᱚᱣᱟ ᱫᱚ ᱚᱥᱴᱨᱤᱠ ᱯᱟᱹᱨᱥᱤ ᱜᱷᱟᱨᱚᱸᱡᱽ ᱨᱮᱱᱟᱜ ᱯᱟᱹᱨᱥᱤ ᱠᱟᱱᱟ, ᱚᱱᱟ ᱠᱷᱟᱹᱛᱤᱨ ᱛᱮᱜᱮ ᱱᱚᱣᱟ ᱯᱟᱹᱨᱥᱤ ᱫᱚ ᱱᱟᱜ ᱠᱷᱟᱡ ᱮᱴᱟᱜ ᱪᱤᱠᱤᱛᱮ ᱥᱟᱱᱟᱢ ᱜᱚᱴᱟᱝ ᱚᱱᱟ ᱨᱮᱱᱟᱜ ᱟᱹᱲᱟᱹ ᱛᱮᱫ ᱠᱚ, ᱢᱟᱱᱮ ᱩᱪᱪᱟᱨᱚᱱ ᱠᱚ ᱵᱟᱝ ᱥᱚᱫᱚᱨᱚᱜ ᱠᱟᱱ ᱛᱟᱦᱮᱸᱫ᱾ ᱵᱤᱥᱮᱥ ᱠᱟᱛᱮ ᱞᱟᱹᱭᱟ ᱚᱱᱛᱚᱛᱚ ᱵᱟᱨᱭᱟ ᱟᱹᱲᱟᱹ, ᱚᱱᱟ ᱵᱚᱱ ᱞᱟᱹᱭᱟ ᱵᱟᱨᱭᱟ ᱟᱲᱟᱝ ᱡᱟᱦᱟᱸ ᱢᱮᱱᱟᱜᱼᱟ, ᱛᱟᱹᱯᱩᱜ ᱠᱮᱪᱮᱫ ᱟᱲᱟᱝ ᱟᱨ ᱜᱟᱹᱦᱞᱟᱹ ᱟᱲᱟᱝ᱾ ᱱᱚᱜᱼᱚ ᱱᱚᱣᱟ ᱠᱤᱱ ᱵᱟᱨᱭᱟ ᱟᱲᱟᱝ, ᱡᱟᱦᱟᱸ ᱛᱟᱹᱯᱩᱜ ᱠᱮᱪᱮᱫ ᱟᱲᱟᱝ ᱫᱚᱠᱚ ᱢᱮᱢᱮᱱ ᱠᱟᱱᱟ ᱨᱤᱯᱨᱮᱥᱤᱵᱷ ᱥᱟᱣᱩᱱᱰ, ᱟᱨ ᱜᱟᱹᱦᱞᱟᱹ ᱟᱲᱟᱝ ᱫᱚᱠᱚ ᱞᱟᱹᱭᱫᱟ ᱵᱷᱟᱥᱟᱛᱟᱛᱛᱤᱠ ᱫᱨᱤᱥᱴᱤᱠᱳণ ᱠᱷᱚᱱ ᱠᱚ ᱢᱮᱢᱮᱱ ᱠᱟᱱᱟ, ᱚᱱᱟ ᱫᱚ ᱦᱩᱭᱩᱜ ᱠᱟᱱᱟ ᱥᱮᱱᱴᱨᱟᱞᱟᱭᱤᱡᱰ ᱵᱷᱟᱣᱮᱞ ᱥᱟᱣᱩᱱᱰ, ᱵᱟᱝᱞᱟ ᱛᱮᱫᱚ ᱚᱱᱟᱜᱮ ᱡᱩᱜᱽᱢᱚ ᱥᱚᱨᱚᱫᱷᱚᱱᱤ, ᱟᱨ ᱨᱤᱯᱨᱮᱥᱤᱵᱷ ᱟᱜ ᱫᱚ ᱚᱵᱚᱫᱚᱢᱤᱛᱚ ᱫᱷᱚᱱᱤ᱾ ᱟᱫᱚ ᱦᱚᱸᱜᱼᱚ ᱱᱚᱣᱟ ᱠᱤᱱ ᱵᱟᱨᱭᱟ ᱫᱷᱚᱱᱤ ᱟᱵᱚ ᱥᱟᱱᱛᱟᱲᱤ ᱡᱚᱠᱷᱚᱱ ᱵᱚᱱ ᱚᱞ ᱮᱫᱟ, ᱵᱟᱝᱞᱟ, ᱫᱮᱵᱽᱱᱟᱜᱚᱨᱤ, ᱨᱳᱢᱟᱱ, ᱡᱟᱦᱟᱱ ᱪᱤᱠᱤ ᱛᱮᱜᱮ ᱵᱚᱱ ᱚᱞᱮᱫ ᱠᱷᱟᱱ ᱫᱚ, ᱦᱚᱸᱜᱼᱚ ᱱᱚᱣᱟ ᱠᱤᱱ ᱵᱟᱨᱭᱟ ᱟᱲᱟᱝ ᱫᱚ ᱵᱟᱝ ᱜᱮ ᱯᱩᱥᱴᱟᱹᱜ ᱠᱟᱱ ᱛᱟᱦᱮᱸᱫ᱾ ᱟᱫᱚ ᱚᱱᱟ ᱦᱚᱛᱮᱡ ᱛᱮ ᱱᱚᱣᱟ ᱛᱮ ᱵᱨᱤᱴᱤᱥ ᱟᱢᱚᱞ ᱨᱮ ᱯᱨᱚᱛᱷᱚᱢ ᱵᱮᱥᱤ ᱠᱩᱨᱩᱢᱩᱴᱩ ᱞᱟᱜᱼᱟᱭ, ᱟᱹᱰᱤ ᱥᱟᱦᱮᱵ ᱜᱮᱠᱚ ᱚᱞ ᱟᱠᱟᱫᱟ, ᱢᱮᱱᱠᱷᱟᱱ ᱯᱤ ᱳ ᱵᱳᱰᱤᱝ ᱫᱚ ᱮᱠᱫᱚᱢ ᱚᱱᱟ ᱨᱮᱱᱟᱜ ᱞᱤᱝᱜᱩᱭᱤᱥᱴᱤᱠ ᱟᱥᱯᱮᱠᱴ ᱮ ᱪᱚᱨᱪᱟ ᱠᱮᱫ ᱦᱚᱛᱮᱡ ᱛᱮ ᱩᱱᱤ ᱜᱨᱟᱢᱟᱨ ᱵᱩᱠ ᱡᱚᱠᱷᱚᱱ ᱚᱞ ᱠᱮᱫᱟ, ᱩᱱᱨᱮ ᱩᱱᱤ ᱱᱚᱣᱟ ᱫᱚᱭ ᱛᱩᱱᱩᱢ ᱧᱟᱢ ᱞᱮᱫᱟ᱾ ᱩᱱᱤ ᱫᱚ ᱜᱟᱹᱦᱞᱟᱹ ᱟᱲᱟᱝ ᱨᱮᱱᱟᱜ ᱥᱚᱢᱚᱥᱥᱟ ᱛᱮᱫ ᱮ ᱧᱟᱢ ᱞᱟᱜᱼᱟ᱾ ᱟᱫᱚ ᱚᱱᱟ ᱜᱟᱹᱦᱞᱟᱹ ᱟᱲᱟᱝ ᱨᱮᱱᱟᱜ ᱡᱟᱦᱟᱸ ᱥᱚᱢᱚᱥᱥᱟᱭ ᱧᱟᱢ ᱞᱟᱜᱼᱟ, ᱚᱸᱰᱮ ᱨᱮᱜᱮ ᱩᱱᱤ ᱞᱟᱹᱞᱟᱹᱭ ᱠᱟᱱᱟᱭ ᱡᱮ ᱱᱚᱣᱟ ᱫᱚ ᱢᱤᱫ ᱫᱷᱚᱨᱚᱱᱟᱜ ᱵᱷᱟᱣᱮᱞ ᱥᱟᱣᱩᱱᱰ ᱠᱟᱱᱟ, ᱚᱱᱟᱛᱮ ᱧᱩᱛᱩᱢ ᱠᱟᱣᱫᱟ ᱵᱷᱟᱣᱮᱞ ᱨᱮᱡᱟᱞᱴᱮᱱᱴ᱾ ᱠᱤᱱᱛᱩ ᱚᱱᱟ ᱞᱟᱹᱜᱤᱫ ᱫᱚ ᱟᱞᱟᱫᱟ ᱪᱤᱠᱤ ᱨᱳᱢᱟᱱ ᱨᱮᱦᱚᱸ ᱵᱟᱝ ᱛᱟᱦᱮᱸ ᱠᱟᱱᱟ᱾ ᱟᱫᱚ ᱚᱱᱮ ᱰᱟᱭᱟᱠᱨᱤᱴᱤᱠᱮᱞ ᱢᱟᱨᱠ ᱵᱮᱵᱚᱦᱟᱨ ᱠᱟᱛᱮ ᱚᱱᱟ ᱠᱚ ᱚᱞᱮᱫ ᱠᱟᱱ ᱛᱟᱦᱮᱸᱫ᱾ ᱪᱮᱫᱟᱜ ᱥᱮ ᱵᱷᱟᱨᱚᱛᱤᱭᱚ ᱚᱱᱱᱟᱱᱱᱚ ᱞᱤᱯᱤ ᱡᱟᱦᱟᱸ ᱢᱮᱱᱟᱜᱼᱟ, ᱵᱟᱝᱞᱟ ᱥᱮ ᱫᱮᱵᱽᱱᱟᱜᱚᱨᱤ ᱥᱮ ᱩᱲᱤᱭᱟ, ᱱᱚᱣᱟ ᱠᱚᱨᱮ ᱜᱮ ᱥᱟᱱᱛᱟᱲ ᱵᱮᱥᱤ ᱢᱮᱱᱟᱜ ᱵᱚᱱ ᱛᱮ ᱱᱚᱣᱟ ᱠᱚᱨᱮ ᱜᱮ ᱛᱚ ᱱᱚᱣᱟ ᱪᱤᱠᱤᱛᱮ ᱥᱟᱱᱛᱟᱲᱤ ᱚᱞ ᱠᱚ ᱠᱩᱨᱩᱢᱩᱴᱩᱭᱮᱫ ᱛᱟᱦᱮᱸᱫ᱾ ᱚᱸᱰᱮ ᱠᱚ ᱧᱮᱞ ᱮᱫᱟ, ᱦᱚᱸᱜᱼᱚ ᱱᱚᱣᱟ ᱠᱚ ᱪᱤᱠᱤ ᱫᱚ ᱰᱟᱭᱟᱠᱨᱤᱴᱤᱠᱮᱞ ᱢᱟᱨᱠᱥ ᱮᱢ ᱠᱟᱛᱮ ᱦᱚᱸ ᱵᱟᱝ ᱚᱱᱠᱟ ᱛᱮᱭᱟᱨᱚᱜ ᱠᱟᱱᱟ, ᱵᱟᱝ ᱟᱹᱨᱩ ᱯᱷᱮᱨᱟᱜ ᱠᱟᱱᱟ᱾ ᱚᱱᱟᱛᱮ ᱩᱱᱠᱩ ᱫᱚ ᱨᱳᱢᱟᱱ ᱨᱮ ᱰᱟᱭᱟᱠᱨᱤᱴᱤᱠᱮᱞ ᱢᱟᱨᱠᱥ ᱠᱚ ᱵᱮᱵᱚᱦᱟᱨ ᱮᱫᱟ᱾ ᱟᱫᱚ ᱰᱟᱭᱟᱠᱨᱤᱴᱤᱠᱮᱞ ᱢᱟᱨᱠ ᱵᱮᱵᱚᱦᱟᱨ ᱠᱟᱛᱮ ᱟᱫᱚ ᱩᱪᱪᱟᱨᱚᱱ ᱟᱹᱜᱩ ᱠᱚ ᱪᱮᱥᱴᱟ ᱠᱮᱫᱟ, ᱢᱮᱱᱠᱷᱟᱱ ᱚᱱᱟ ᱦᱚᱸ ᱵᱟᱝ ᱥᱟᱠᱥᱮᱥ ᱞᱮᱱᱟ᱾ ᱩᱱᱤ ᱱᱤᱡᱮ ᱜᱮ ᱞᱟᱹᱭ ᱦᱚᱴᱚ ᱠᱟᱫᱟ ᱟᱭᱟᱜ ᱡᱮ ᱥᱟᱱᱛᱟᱞ ᱰᱤᱠᱥᱱᱟᱨᱤ ᱨᱮᱱᱟᱜ ᱯᱷᱟᱥᱴ ᱡᱟᱦᱟᱸ ᱵᱷᱚᱞᱤᱭᱩᱢ ᱨᱮ ᱢᱤᱫᱴᱟᱝ ᱠᱟᱛᱷᱟᱭ ᱞᱟᱹᱭ ᱠᱟᱫᱟ ᱡᱮ ᱚᱱᱟ ᱰᱟᱭᱟᱠᱨᱤᱴᱤᱠᱮᱞ ᱢᱟᱨᱠᱥ ᱵᱮᱵᱚᱦᱟᱨ ᱠᱟᱛᱮ ᱡᱚᱠᱷᱚᱱ ᱜᱮ ᱚᱞ ᱦᱩᱭᱩᱜ ᱠᱟᱱᱟ, ᱟᱹᱰᱤ ᱩᱛᱟᱹᱨ ᱰᱟᱭᱟᱠᱨᱤᱴᱤᱠᱮᱞ ᱢᱟᱨᱠ ᱵᱮᱵᱚᱦᱟᱨ ᱦᱩᱭᱩᱜ ᱠᱟᱱᱟ᱾ ᱟᱫᱚ ᱚᱱᱟᱛᱮ ᱞᱟᱹᱭ ᱠᱟᱫᱟᱭ, ᱢᱟᱱᱮ, use of diacritical marks is a nuisance, ᱱᱚᱜᱼᱚ ᱱᱚᱝᱠᱟ᱾ ᱱᱚᱣᱟ ᱫᱚ ᱱᱚᱝᱨᱟ ᱞᱮᱠᱟᱱ ᱵᱮᱯᱟᱨ ᱠᱟᱱᱟ ᱱᱚᱣᱟ ᱵᱮᱵᱚᱦᱟᱨ ᱫᱚ᱾ ᱠᱤᱱᱛᱩ ᱡᱚᱛᱚ ᱫᱤᱱ ᱟᱵᱚ ᱱᱚᱣᱟ ᱨᱮᱱᱟᱜ ᱮᱠᱡᱟᱠᱴ ᱠᱮᱨᱮᱠᱴᱟᱨ ᱵᱟᱵᱚᱱ ᱧᱟᱢᱟ, ᱱᱚᱣᱟ ᱦᱚᱭᱛᱳ ᱵᱮᱵᱚᱦᱟᱨ ᱤᱫᱤ ᱦᱩᱭᱩᱜ ᱛᱟᱵᱚᱱᱟ, ᱱᱚᱣᱟᱭ ᱠᱚᱢᱮᱱᱴ ᱟᱠᱟᱫᱟ᱾ ᱟᱫᱚ ᱜᱩᱨᱩ ᱜᱚᱢᱠᱮ ᱡᱚᱠᱷᱚᱱ ᱚᱞᱪᱤᱠᱤ ᱥᱤᱨᱡᱟᱹᱣ ᱠᱮᱫ ᱛᱟᱵᱚᱱᱟᱭ, ᱚᱱᱟ ᱥᱤᱨᱡᱟᱹᱣ ᱠᱟᱛᱮ ᱦᱚᱸᱜᱼᱚ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱨᱮᱱᱟᱜ ᱛᱮᱞᱟ ᱫᱚᱭ ᱮᱢ ᱠᱮᱫᱟ ᱡᱮ exact perfect character to represent this peculiar sound of Santali language. ᱟᱫᱚ ᱚᱱᱟᱜᱮ ᱧᱩᱛᱩᱢ ᱫᱚ ᱜᱟᱹᱦᱞᱟᱹ ᱟᱲᱟᱝ᱾ ᱟᱫᱚ ᱜᱟᱹᱦᱞᱟᱹ ᱫᱚ ᱪᱮᱫᱟᱜ ᱵᱚᱱ ᱞᱟᱹᱭᱫᱟ, ᱱᱚᱣᱟ ᱦᱚᱸ ᱟᱵᱚ ᱠᱟᱹᱡ ᱵᱟᱲᱟᱭ ᱫᱚᱨᱠᱟᱨ᱾ ᱜᱟᱹᱦᱞᱟᱹ ᱫᱚ ᱡᱚᱦᱟ ᱨᱮᱱᱟᱜ ᱞᱟᱛᱟᱨ ᱡᱟᱸᱵᱮ ᱴᱷᱮᱱ ᱠᱚ ᱞᱟᱹᱭᱮᱫ ᱛᱟᱵᱚᱱᱟ᱾ ᱥᱤᱢ ᱥᱟᱺᱰᱤ ᱥᱮ ᱥᱤᱢ ᱮᱸᱜᱟ ᱦᱚᱸᱯᱮ ᱧᱮᱞ ᱠᱚ ᱛᱟᱵᱚᱱᱟ, ᱱᱚᱜᱼᱚ ᱱᱚᱝᱠᱟᱱ ᱡᱚᱦᱟ ᱴᱷᱮᱱ ᱱᱚᱜᱼᱚ ᱱᱚᱝᱠᱟᱱ ᱡᱟᱭᱜᱟ ᱨᱮ ᱦᱮᱸᱫᱮ ᱡᱩᱫᱤ ᱛᱟᱦᱮᱱ ᱛᱟᱠᱚᱣᱟ, ᱩᱱᱠᱩ ᱫᱚᱠᱚ ᱢᱮᱛᱟ ᱠᱚᱣᱟ ᱜᱟᱹᱞᱩᱣᱟᱹ ᱥᱤᱢ᱾ ᱟᱫᱚ ᱚᱱᱟ ᱜᱟᱹᱞᱩᱣᱟᱹ ᱠᱷᱚᱱ ᱜᱮ ᱠᱤᱱᱛᱩ ᱜᱟᱹᱦᱞᱟᱹ ᱫᱚ, ᱠᱟᱨᱚᱱ ᱚᱱᱟ ᱡᱚᱠᱷᱚᱱ ᱩᱪᱪᱟᱨᱚᱱ ᱦᱩᱭᱩᱜ ᱠᱟᱱᱟ, ᱦᱚᱭ ᱚᱸᱰᱮ ᱜᱩᱞᱟᱹᱜ ᱠᱟᱱᱟ᱾ ᱟᱫᱚ ᱱᱚᱜᱼᱚ ᱱᱚᱝᱠᱟ ᱠᱩᱨᱩᱢᱩᱴᱩ ᱠᱟᱛᱮ ᱩᱱᱤ ᱚᱱᱟ ᱢᱤᱫᱴᱟᱝ ᱰᱮᱯᱷᱤᱱᱮᱥᱚᱱ ᱮ ᱮᱢ ᱟᱫᱟ, ᱡᱟᱦᱟᱸ ᱫᱚ ᱯᱤ ᱳ ᱵᱳᱰᱤᱝ ᱦᱚᱸ ᱚᱱᱟ ᱵᱟᱭ ᱰᱤᱯᱷᱟᱭᱤᱱ ᱫᱟᱲᱮ ᱠᱟᱣ ᱛᱟᱦᱮᱸᱫ᱾ ᱮᱵᱚᱝ ᱱᱟᱦᱟᱜ ᱡᱩᱜᱽ ᱨᱮᱦᱚᱸ ᱟᱹᱰᱤ ᱟᱹᱰᱤ ᱯᱚᱱᱰᱤᱛ ᱠᱚᱠᱚ ᱢᱮᱱ ᱵᱟᱲᱟ ᱟᱠᱟᱫᱟ ᱡᱮ ᱦᱚᱸᱜᱼᱚ ᱱᱚᱣᱟ ᱜᱟᱹᱦᱞᱟᱹ ᱟᱲᱟᱝ ᱢᱮᱱᱛᱮ ᱥᱟᱱᱛᱟᱲ ᱡᱟᱦᱟᱸ ᱠᱚ ᱞᱟᱹᱞᱟᱹᱭ ᱠᱟᱱᱟ, this is nothing but an allophone. ᱠᱤᱱᱛᱩ ᱮᱞᱳᱯᱷᱳᱱ ᱫᱚ ᱟᱞᱟᱫᱟ ᱡᱤᱱᱤᱥ ᱠᱟᱱᱟ᱾ ᱮᱞᱳᱯᱷᱳᱱ ᱫᱚ ᱦᱩᱭᱩᱜ ᱠᱟᱱᱟ ᱠᱳᱱᱳ ᱟᱹᱲᱟᱹ ᱨᱮᱱᱟᱜ ᱩᱪᱪᱟᱨᱚᱱ ᱯᱟᱨᱛᱷᱚᱠᱠᱚ ᱦᱩᱭ ᱞᱮᱱᱠᱷᱟᱱ ᱦᱚᱸ ᱚᱱᱟ ᱨᱮᱱᱟᱜ ᱢᱮᱱᱮᱛ ᱫᱚ ᱴᱷᱤᱠ ᱜᱮ ᱛᱟᱦᱮᱱᱟ, ᱢᱟᱱᱮ ᱫᱚ ᱴᱷᱤᱠ ᱜᱮ ᱛᱟᱦᱮᱱᱟ᱾ ᱠᱤᱱᱛᱩ ᱟᱵᱚᱣᱟᱜ ᱨᱮᱫᱚ ᱚᱱᱟ ᱜᱟᱹᱦᱞᱟᱹ ᱟᱲᱟᱝ ᱛᱮᱫᱚ, ᱚᱱᱟ ᱜᱟᱹᱦᱞᱟᱹ ᱟᱲᱟᱝ ᱦᱮᱡ ᱥᱟᱶ ᱥᱟᱶᱛᱮ ᱢᱮᱱᱮᱛ ᱦᱚᱸ ᱯᱟᱞᱴᱟᱜ ᱠᱟᱱᱟ᱾ ᱚᱱᱟᱛᱮ ᱡᱚᱠᱷᱚᱱ ᱩᱪᱪᱟᱨᱚᱱ ᱵᱤᱠᱨᱤᱛᱤ ᱥᱟᱶ ᱥᱟᱶ, ᱩᱪᱪᱟᱨᱚᱱ ᱯᱚᱨᱤᱵᱚᱨᱛᱚᱱ ᱥᱟᱶ ᱥᱟᱶᱛᱮ ᱥᱚᱵᱫᱚ ᱨᱮᱱᱟᱜ ᱢᱟᱱᱮ ᱦᱚᱸ ᱯᱚᱨᱤᱵᱚᱨᱛᱚᱱᱚᱜ ᱠᱟᱱᱟ, ᱚᱱᱟ ᱫᱚ ᱩᱱᱫᱚ ᱮᱞᱳᱯᱷᱳᱱ ᱫᱚ ᱵᱟᱠᱚ ᱞᱟᱹᱭᱟ᱾ ᱢᱮᱱᱠᱷᱟᱱ ᱵᱮᱥ ᱠᱤᱪᱷᱩ ᱯᱨᱚᱯᱷᱮᱥᱟᱨ ᱱᱚᱣᱟ ᱠᱚᱠᱚ ᱞᱟᱹᱭᱮᱫ ᱠᱟᱱ ᱛᱟᱦᱮᱸᱫᱼᱟ, ᱵᱟᱝᱞᱟ ᱨᱮᱱ ᱯᱨᱚᱯᱷᱮᱥᱟᱨ ᱱᱚᱣᱟ ᱪᱮᱛᱟᱱ ᱨᱮᱠᱚ ᱜᱚᱵᱮᱥᱚᱱᱟ ᱟᱠᱟᱫᱟ᱾ ᱟᱫᱚ ᱧᱩᱛᱩᱢ ᱫᱚ ᱵᱟᱹᱧ ᱞᱟᱹᱭᱮᱫ ᱛᱟᱭᱟ, ᱢᱮᱱᱠᱷᱟᱱ ᱩᱱᱤ ᱜᱚᱢᱠᱮ ᱥᱟᱶ ᱦᱚᱸ 2008 ᱥᱟᱞ ᱨᱮᱜᱮ ᱴᱷᱚᱯᱚᱠᱟᱣ ᱦᱩᱭ ᱞᱮᱱᱟ ᱠᱷᱚᱲᱚᱜᱽᱯᱩᱨ IIT ᱨᱮᱱᱟᱜ ᱚᱰᱤᱴᱳᱨᱤᱭᱟᱢ ᱨᱮ, Central Institute of Indian Language ᱡᱟᱦᱟᱸ ᱢᱤᱫᱴᱟᱝ ᱥᱮᱢᱤᱱᱟᱨ ᱮ ᱟᱹᱜᱩ ᱞᱮᱫᱼᱟ, ᱚᱸᱰᱮ ᱩᱱᱤ ᱚᱱᱟᱭ ᱞᱟᱹᱭ ᱞᱮᱫ ᱛᱟᱦᱮᱸᱫ ᱡᱮ ᱯᱚᱱᱰᱤᱛ ᱨᱚᱜᱷᱩᱱᱟᱛᱷ ᱢᱩᱨᱢᱩ ᱚᱱᱟ ᱜᱟᱹᱦᱞᱟᱹ ᱴᱩᱰᱟᱹᱜ ᱫᱚ ᱵᱮᱵᱚᱦᱟᱨ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱭᱟ, ᱠᱟᱨᱚᱱ ᱱᱚᱣᱟ ᱫᱚ ᱥᱟᱱᱛᱟᱲᱤ ᱵᱷᱟᱥᱟ ᱨᱮᱱᱟᱜ ᱟᱞᱟᱫᱟ ᱠᱮᱨᱮᱠᱴᱟᱨ ᱵᱟᱝ ᱠᱟᱱᱟ᱾ ᱚᱸᱰᱮ ᱤᱧ ᱱᱚᱣᱟ ᱠᱟᱛᱷᱟᱧ ᱞᱟᱹᱭᱫᱟ ᱡᱮ ᱱᱚᱣᱟ ᱫᱚ ᱟᱞᱟᱫᱟ ᱠᱮᱨᱮᱠᱴᱟᱨ ᱠᱟᱱᱟ᱾ ᱤᱧ ᱫᱩᱧ ᱢᱮᱛᱟᱭ ᱠᱟᱱᱟ ᱡᱮ ᱟᱯᱮ ᱡᱟᱦᱟᱸ ᱯᱮ ᱞᱟᱹᱞᱟᱹᱭ ᱠᱟᱱᱟ, ᱵᱟᱝᱞᱟ ᱛᱮᱫᱚ ᱡᱮᱢᱚᱱ ᱟᱯᱮ ᱩᱪᱪᱟᱨᱚᱱ ᱵᱤᱠᱨᱤᱛᱤ ᱦᱩᱭ ᱞᱮᱱᱠᱷᱟᱱ ᱨᱮᱦᱚᱸ ᱟᱯᱮ ᱫᱚ ᱢᱤᱫ ᱜᱮ, ᱟᱯᱮ ᱡᱮᱢᱚᱱ ᱫᱮᱥ ᱟᱨ ᱫᱮᱥ ᱢᱟᱱᱮ ᱢᱤᱫᱴᱟᱝ ᱜᱮ ᱵᱩᱡᱷᱟᱹᱜ ᱛᱟᱯᱮᱭᱟ, ᱠᱤᱱᱛᱩ ᱟᱞᱮ ᱫᱚ ᱫᱟᱹᱭ ᱟᱨ ᱫᱟᱭ ᱱᱚᱝᱠᱟ ᱡᱩᱫᱤᱧ ᱞᱟᱹᱭᱟ, ᱫᱟᱭ ᱫᱚ ᱫᱟᱭ ᱫᱟᱭᱤᱛᱛᱚ ᱠᱟᱱᱟ ᱟᱨ ᱫᱟᱹᱭ ᱫᱚ ᱦᱩᱭᱩᱜ ᱠᱟᱱᱟᱭ ᱤᱧ ᱠᱷᱚᱱ ᱡᱟᱦᱟᱸᱭ ᱢᱟᱨᱟᱝ, ᱩᱱᱤ ᱫᱤᱫᱤ, ᱤᱧ ᱫᱤᱫᱤ᱾ ᱛᱟᱦᱚᱞᱮ ᱚᱱᱮ ᱜᱟᱹᱦᱞᱟᱹ ᱟᱲᱟᱝ ᱠᱷᱟᱹᱛᱤᱨ ᱛᱮ ᱢᱤᱫᱴᱟᱝ ᱟᱹᱲᱟᱹ ᱨᱮᱱᱟᱜ ᱢᱟᱱᱮ ᱯᱚᱨᱤᱵᱚᱨᱛᱚᱱᱚᱜ ᱠᱟᱱᱟ᱾ ᱥᱩᱛᱚᱨᱟᱝ ᱟᱢ ᱪᱤᱠᱟᱹᱛᱮᱢ ᱞᱟᱹᱭᱫᱟ ᱱᱚᱣᱟ ᱫᱚ ᱮᱞᱳᱯᱷᱳᱱ ᱠᱟᱱᱟ? It is not at all an allophone, rather it is a vowel sound represented by ᱜᱟᱹᱦᱞᱟᱹ ᱴᱩᱰᱟᱹᱜ as directed by Pandit Raghunath Murmu. ᱦᱚᱸᱜᱼᱚ ᱱᱚᱝᱠᱟ ᱟᱫᱚ ᱤᱧ ᱫᱩᱧ ᱞᱟᱹᱭ ᱥᱚᱫᱚᱨ ᱞᱮᱫᱟ ᱮᱵᱚᱝ ᱚᱱᱟ ᱜᱮ ᱮᱠᱥᱮᱯᱴ ᱮᱱᱟ ᱮᱵᱚᱝ ᱚᱱᱟ ᱜᱮ ᱠᱟᱱ ᱛᱟᱵᱚᱱᱟ ᱟᱵᱚᱣᱟᱜ ᱫᱚ᱾ ᱠᱟᱨᱚᱱ ᱱᱚᱣᱟ ᱠᱚ ᱟᱛᱮ ᱟᱹᱰᱤ ᱜᱟᱹᱦᱤᱨ ᱛᱚᱫᱵᱤᱞ ᱨᱮᱱᱟᱜ ᱠᱟᱹᱡ ᱵᱟᱵᱚᱱ ᱠᱚᱨᱟᱣ ᱟᱠᱟᱫᱟ᱾ ᱟᱫᱚ ᱱᱮᱛᱟᱨ ᱫᱚ ᱪᱟᱞᱟᱜ ᱠᱟᱱ ᱜᱮᱭᱟ, ᱟᱹᱰᱤ ᱦᱚᱲ ᱠᱚ ᱛᱚᱫᱵᱤᱞᱮᱫ ᱜᱮ ᱛᱟᱵᱚᱱᱟ, ᱱᱚᱣᱟ ᱦᱚᱸ ᱥᱟᱹᱨᱤ ᱠᱟᱛᱷᱟ᱾ ᱢᱮᱱᱠᱷᱟᱱ ᱱᱚᱜᱼᱚ ᱱᱚᱣᱟᱛᱮ ᱵᱤᱛᱚᱨᱠᱚ ᱠᱚ ᱦᱩᱭ ᱟᱠᱟᱱᱟ᱾ ᱟᱨ ᱴᱷᱤᱠ ᱮᱠᱤ ᱵᱷᱟᱵᱮ ᱜᱮ ᱟᱵᱚᱣᱟᱜ ᱱᱚᱜᱼᱚ ᱱᱚᱣᱟ ᱡᱟᱦᱟᱸ ᱠᱚ ᱢᱮᱱᱮᱫ ᱛᱟᱵᱚᱱᱟ ᱛᱟᱹᱯᱩᱜ ᱠᱮᱪᱮᱫ ᱟᱲᱟᱝ, ᱱᱚᱜᱼᱚ ᱱᱚᱣᱟ ᱠᱚᱦᱚᱸ ᱵᱟᱝᱞᱟᱛᱮ ᱟᱹᱰᱤ ᱦᱚᱲ ᱠᱚ ᱚᱞ ᱮᱫᱟ᱾ ᱟᱫᱚ ᱢᱟᱱᱮ ᱢᱩᱞ ᱥᱚᱢᱚᱥᱥᱟ ᱫᱚ ᱱᱚᱜᱼᱚ ᱱᱚᱝᱠᱟ ᱦᱩᱭᱩᱜ ᱠᱟᱱᱟ, ᱟᱵᱚ ᱧᱮᱞ ᱛᱟᱵᱚᱱ ᱯᱮ, ᱟᱵᱚ ᱫᱚ ᱦᱚᱭ ᱟᱨ ᱦᱚᱭᱚ, ᱱᱚᱣᱟ ᱠᱤᱱ ᱫᱚ ᱵᱟᱨᱭᱟ ᱟᱞᱟᱫᱟ ᱥᱚᱵᱫᱚ ᱠᱟᱱᱟ, ᱠᱤᱱᱛᱩ ᱵᱟᱱᱟᱢ ᱫᱚ ᱦᱩᱭᱩᱜ ᱠᱟᱱᱟ ᱦᱚ ᱟᱨ ᱚᱱᱛᱚᱥᱛᱚ ᱭᱚ᱾ ᱟᱫᱚ ᱡᱩᱫᱤ ᱦᱚᱭᱮᱢ ᱞᱟᱹᱭ ᱠᱷᱟᱱ ᱫᱚ ᱚᱱᱟ ᱩᱪᱪᱟᱨᱚᱱ ᱦᱩᱭᱩᱜ ᱛᱟᱢᱟ ᱦᱚ ᱚᱱᱛᱚᱥᱛᱚ ᱭᱚ ᱦᱚᱭ᱾ ᱟᱫᱚ ᱦᱚᱭᱚ ᱡᱩᱫᱤᱢ ᱞᱟᱹᱭᱟ, ᱚᱱᱟ ᱦᱚᱸ ᱤᱱᱠᱟᱹ ᱜᱮᱠᱚ ᱚᱞ ᱮᱫᱟ᱾ ᱟᱫᱚ ᱡᱟᱦᱟᱸᱭ ᱵᱤᱜᱽᱱᱟᱨ, ᱢᱟᱱᱮ ᱱᱟᱦᱟᱜ ᱮ ᱥᱮᱬᱟᱭᱮᱫᱟ ᱥᱟᱱᱛᱟᱲᱤ ᱯᱟᱹᱨᱥᱤ, ᱩᱱᱤ ᱫᱚ ᱪᱮᱫ ᱮ ᱞᱟᱹᱭᱟ? ᱩᱱᱤ ᱫᱚ ᱦᱚᱭᱚ ᱡᱟᱭᱜᱟ ᱨᱮᱫᱚ ᱦᱚᱭᱮ ᱩᱪᱪᱟᱨᱚᱱ ᱫᱟᱲᱮᱭᱟᱜᱼᱟ ᱛᱚ᱾ ᱟᱨ ᱡᱟᱦᱟᱸ ᱴᱷᱮᱱ ᱦᱚᱭᱮᱢ ᱚᱞ ᱮᱫᱟ, ᱩᱱᱤ ᱦᱚᱭᱛᱳ ᱦᱚᱭᱚᱭ ᱞᱟᱹᱭᱟ᱾ ᱢᱚᱱᱮ ᱠᱟᱜ ᱫᱚᱢᱮ ᱦᱚᱭ ᱮᱫᱟ, ᱟᱫᱚ ᱩᱱᱤ ᱫᱚ ᱯᱟᱲᱦᱟᱣ ᱮᱫᱟᱭ, ᱫᱚᱢᱮ ᱦᱚᱭᱚᱭ ᱮᱫᱟᱭ, ᱢᱟᱱᱮ ᱚᱠᱟ ᱴᱷᱮᱱ ᱛᱤᱸᱜᱩᱱ ᱠᱟᱱᱟ? ᱱᱚᱜᱼᱚ ᱱᱚᱝᱠᱟᱱᱟᱜ ᱮᱴᱠᱮᱴᱚᱬᱮ ᱥᱮᱴᱮᱨᱚᱜ ᱦᱚᱛᱮᱡ ᱛᱮ ᱚᱱᱟ ᱠᱚ ᱧᱮᱞ ᱟᱠᱟᱱᱟ᱾ ᱟᱨᱦᱚᱸ ᱚᱱᱠᱟ ᱜᱮ ᱢᱤᱫᱴᱟᱝ ᱵᱟᱨᱭᱟ ᱫᱟᱹᱭᱠᱟᱹᱧ ᱮᱢᱟ, ᱡᱮᱢᱚᱱ ᱦᱚᱨ ᱟᱨ ᱦᱚᱨᱚ᱾ ᱦᱚ ᱟᱨ ᱨᱚ ᱢᱤᱫ ᱜᱮᱭᱟ ᱵᱟᱱᱟᱢ ᱫᱚ, ᱜᱟᱵᱟᱱ ᱛᱮᱫ ᱫᱚ ᱢᱤᱫ ᱜᱮᱭᱟ᱾ ᱢᱮᱱᱠᱷᱟᱱ ᱡᱩᱫᱤᱢ ᱞᱟᱹᱭᱟ ᱦᱚᱨᱚ, ᱩᱱ ᱫᱚ ᱵᱩᱡᱷᱟᱹᱜ ᱠᱟᱱᱟ ᱴᱚᱴᱚᱭ, ᱦᱮᱸᱥᱮ? ᱟᱨ ᱡᱚᱠᱷᱚᱱ ᱜᱮᱢ ᱞᱟᱹᱭᱟ ᱦᱚᱨ, ᱩᱱ ᱫᱚ ᱦᱩᱭᱩᱜ ᱠᱟᱱᱟ ᱠᱤᱱᱛᱩ ᱨᱳᱰ᱾ ᱱᱚᱜᱼᱚᱭ ᱡᱮ ᱱᱚᱜᱼᱚ ᱱᱚᱝᱠᱟᱱᱟᱜ ᱥᱚᱢᱚᱥᱥᱟ, ᱱᱚᱣᱟ ᱫᱚ ᱮᱴᱟᱜ ᱪᱤᱠᱤ ᱠᱚᱛᱮ ᱵᱟᱝ ᱥᱚᱢᱟᱫᱷᱟᱱ ᱟᱠᱟᱱᱟ᱾ ᱟᱫᱚ ᱚᱱᱟ ᱟᱵᱚᱣᱟᱜ ᱚᱞᱪᱤᱠᱤ ᱛᱮ ᱚᱱᱟ ᱠᱚ ᱵᱚᱱ ᱥᱚᱢᱟᱫᱷᱟᱱ ᱟᱠᱟᱫᱟ᱾ ᱟᱫᱚ ᱛᱟᱹᱯᱩᱜ ᱠᱮᱪᱮᱫ ᱟᱲᱟᱝ ᱨᱮᱱᱟᱜ ᱡᱟᱦᱟᱸ ᱠᱚ ᱟᱵᱚ ᱵᱚᱱ ᱞᱟᱹᱭᱫᱟ, ᱚᱱᱟ ᱟᱵᱚᱣᱟᱜ ᱢᱮᱱ ᱥᱚᱢᱚᱥᱥᱟ, ᱡᱮᱢᱚᱱ ᱜᱚᱴ, ᱜᱚ ᱟᱨ ᱫᱚ ᱡᱩᱫᱤᱢ ᱚᱞᱟ, ᱛᱟᱦᱚᱞᱮ ᱦᱩᱭᱩᱜᱼᱟ ᱜᱚᱫ, ᱟᱨ ᱜᱚ ᱟᱨ ᱛᱚᱢ ᱚᱞ ᱞᱮᱠᱷᱟᱱ ᱜᱚᱛ᱾ ᱢᱮᱱᱠᱷᱟᱱ ᱜᱚᱫ ᱫᱚ ᱵᱟᱝ ᱦᱤᱡᱩᱜ ᱠᱟᱱᱟ᱾ ᱚᱱᱟ ᱦᱚᱭ ᱡᱮ ᱛᱟᱹᱯᱩᱜᱚᱜ ᱠᱟᱱᱟ ᱟᱵᱚᱣᱟᱜ ᱱᱟᱹᱰᱨᱤ ᱨᱮ, ᱦᱚᱸᱜᱼᱚ ᱱᱚᱣᱟ ᱚᱞ ᱞᱟᱹᱜᱤᱫ ᱛᱮᱜᱮ ᱟᱵᱚ ᱩᱫ ᱵᱚᱱ ᱞᱟᱜᱟᱣ ᱮᱫᱟ᱾ ᱮᱸᱰᱮᱠᱷᱟᱱ ᱜᱚᱫ ᱫᱚᱢ ᱵᱟᱱᱟᱢ ᱫᱟᱲᱮᱭᱟᱜ ᱠᱟᱱᱟ, ᱜᱟᱵᱟᱱ ᱫᱟᱲᱮᱭᱟᱜ ᱟᱢ᱾ ᱠᱤᱱᱛᱩ ᱡᱚᱠᱷᱚᱱ ᱜᱮᱢ ᱞᱟᱹᱭᱟ ᱜᱚᱫ ᱢᱮ, ᱩᱱᱫᱚ ᱚᱸᱰᱮ ᱚᱦᱚᱫ ᱮᱢ ᱞᱟᱜᱟᱣᱟᱜ ᱠᱟᱱᱟ᱾ ᱠᱟᱨᱚᱱ ᱡᱟᱦᱟᱸ ᱴᱷᱮᱱ ᱯᱟᱨᱦᱟᱲᱚᱜ ᱠᱟᱱᱟ ᱟᱵᱚᱣᱟᱜ ᱚᱱᱟ ᱟᱲᱟᱝ ᱛᱮ, ᱩᱱᱫᱚ ᱚᱸᱰᱮ ᱚᱦᱚᱫ ᱞᱟᱜᱟᱜ ᱠᱟᱱᱟ᱾ ᱟᱫᱚ ᱦᱚᱸᱜᱼᱚ ᱱᱚᱣᱟ ᱠᱚ ᱠᱟᱨᱚᱱ ᱛᱮ, ᱩᱫᱟᱦᱚᱨᱚᱱ ᱮᱢ ᱞᱮᱠᱷᱟᱱ ᱫᱚ ᱟᱹᱰᱤ ᱜᱚᱴᱟᱝ ᱧᱟᱢᱚᱜᱼᱟ᱾ ᱟᱫᱚ ᱦᱚᱸᱜᱼᱚ ᱱᱚᱣᱟ ᱠᱚ ᱠᱟᱨᱚᱱ ᱛᱮᱜᱮ ᱟᱵᱚᱣᱟᱜ ᱚᱞᱪᱤᱠᱤ ᱨᱮᱱᱟᱜ ᱞᱟᱹᱠᱛᱤᱭᱮᱱᱟ᱾ ᱟᱫᱚ ᱱᱚᱣᱟ ᱚᱞᱪᱤᱠᱤ ᱯᱨᱚᱪᱟᱨ ᱞᱟᱹᱜᱤᱫ ᱛᱮᱜᱮ ᱟᱵᱚᱣᱟᱜ ᱥᱟᱱᱛᱟᱲᱤ ᱯᱟᱹᱨᱥᱤ ᱞᱟᱲᱟᱣᱱᱟ ᱨᱮ ᱡᱟᱦᱟᱸ ᱵᱚᱱ ᱧᱮᱞ ᱠᱮᱫᱟ, ᱯᱳᱭᱞᱳ ᱫᱚ ᱟᱵᱚᱣᱟᱜ ᱯᱨᱚᱛᱷᱚᱢ ᱥᱛᱚᱨ ᱜᱮ ᱛᱟᱦᱮᱸ ᱠᱟᱱᱟ ᱚᱞᱪᱤᱠᱤ ᱥᱟᱱᱛᱟᱲ ᱡᱟᱹᱛ ᱴᱷᱮᱱ ᱡᱚᱱᱚᱯᱨᱤᱭᱚ ᱦᱚᱪᱚ, ᱢᱟᱱᱮ ᱥᱟᱱᱛᱟᱲ ᱴᱷᱮᱱ ᱩᱯᱨᱩᱢ ᱦᱚᱪᱚ᱾ ᱚᱱᱟ ᱠᱟᱹᱢᱤ ᱦᱚᱨᱟ ᱮᱦᱚᱵ ᱠᱮᱫ ᱛᱟᱵᱚᱱᱟᱭ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱛᱮᱭᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱞᱟᱛᱮ, ᱮᱵᱚᱝ ᱫᱤᱥᱚᱢ ᱯᱷᱩᱨᱜᱟᱹᱞ ᱠᱟᱛᱮ Adivasi Socio Educational and Cultural Association ᱧᱩᱛᱩᱢ ᱛᱮ᱾ ᱟᱫᱚ ᱚᱱᱟ ᱜᱮ ᱛᱟᱭᱚᱢ ᱛᱮᱫᱚ ᱟᱥᱮᱠᱟ ᱵᱚᱱ ᱢᱮᱱᱮᱫᱼᱟ, ᱦᱮᱸ, ASECA᱾ ᱟᱫᱚ ᱱᱩᱠᱩ ᱟᱥᱮᱠᱟ ᱫᱚ ᱫᱟᱭᱤᱛᱛᱚ ᱜᱮ ᱛᱟᱦᱮᱸ ᱠᱟᱱᱟ ᱜᱚᱴᱟ ᱵᱷᱟᱨᱚᱛ ᱫᱤᱥᱚᱢ ᱨᱮ ᱱᱚᱣᱟ ᱠᱚ ᱟᱥᱮᱱᱟ᱾ ᱢᱮᱱᱠᱷᱟᱱ ᱪᱮᱫ ᱪᱤᱠᱟᱹᱭᱮᱱᱟ, ᱟᱵᱚ ᱱᱚᱣᱟ ᱵᱤᱦᱟᱨ, ᱩᱲᱤᱥᱥᱟ ᱨᱮᱱ ᱱᱚᱣᱟ ᱥᱟᱱᱛᱟᱲ ᱵᱚᱭᱦᱟ ᱱᱚᱣᱟ ᱠᱚ ᱟᱛᱮ ᱩᱱᱟᱹᱜ ᱠᱮᱴᱮᱡ ᱥᱟᱺᱦᱤᱡ ᱫᱚ ᱵᱟᱝ ᱠᱚ ᱟᱱᱫᱳᱞᱚᱱ ᱞᱮᱫ ᱛᱟᱵᱚᱱᱟ᱾ ᱪᱚᱨᱪᱟᱭ ᱫᱟᱠᱚ, ᱢᱤᱴᱤᱝ ᱫᱟᱠᱚ, ᱢᱮᱱᱠᱷᱟᱱ ᱥᱚᱨᱠᱟᱨ ᱯᱚᱨᱡᱟᱭ ᱨᱮ ᱚᱱᱠᱟᱱ ᱡᱟᱭᱜᱟ ᱴᱷᱮᱱ ᱵᱟᱝ ᱠᱚ ᱤᱫᱤ ᱫᱟᱲᱮ ᱠᱟᱣᱫᱟ᱾ ᱟᱨ ᱟᱵᱚ ᱥᱮᱢᱞᱮᱫ ᱨᱮᱱᱟᱜ ᱡᱮᱢᱚᱱ Socio Educational and Cultural Association ᱢᱮᱱᱟᱜᱼᱟ, ᱛᱚ ᱥᱳᱥᱤᱭᱳ ᱫᱚ ᱥᱳᱥᱟᱞ ᱥᱟᱭᱤᱰ ᱠᱟᱱ ᱛᱟᱵᱚᱱᱟ᱾ ᱚᱸᱰᱮ ᱫᱚ ᱟᱵᱚᱣᱟᱜ ᱥᱟᱱᱟᱢᱟᱜ ᱢᱟᱱᱮ ᱤᱭᱟᱹ ᱠᱚ, ᱫᱷᱚᱨᱚᱢ ᱯᱷᱚᱨᱚᱢ ᱡᱷᱚᱛᱚ ᱜᱮ ᱦᱤᱡᱩᱜᱼᱟ, ᱥᱟᱢᱟᱡᱤᱠ ᱵᱮᱯᱟᱨ ᱡᱷᱚᱛᱚ ᱜᱮ ᱦᱤᱡᱩᱜᱼᱟ᱾ ᱥᱤᱠᱷᱱᱟᱹᱛ, ᱮᱰᱩᱠᱮᱥᱚᱱ ᱫᱚ ᱥᱤᱠᱷᱱᱟᱹᱛ ᱠᱟᱱ ᱛᱟᱵᱚᱱᱟ, ᱟᱨ ᱠᱟᱞᱪᱟᱨ ᱢᱟ ᱞᱟᱠᱪᱟᱨ ᱡᱷᱚᱛᱚ᱾ ᱚᱱᱟᱛᱮ ᱥᱮᱢᱞᱮᱫ ᱫᱚ ᱱᱚᱣᱟ ᱞᱟᱹᱲᱦᱟᱹᱭ ᱨᱮ ᱩᱱᱤ ᱟᱵᱚᱣᱟᱜ ᱞᱟᱠᱪᱟᱨ ᱦᱟᱨᱟ ᱵᱩᱨᱩ, ᱠᱟᱨᱚᱱ ᱞᱟᱠᱪᱟᱨ ᱥᱟᱶᱛᱮ ᱯᱟᱹᱨᱥᱤ ᱨᱮᱱᱟᱜ ᱡᱚᱯᱲᱟᱣ ᱢᱮᱱᱟᱜᱼᱟ᱾ ᱚᱱᱟ ᱠᱟᱨᱚᱱ ᱛᱮᱜᱮ 1975 ᱥᱟᱞ ᱨᱮ ᱯᱚᱪᱷᱤᱢ ᱵᱟᱝᱞᱟ ᱥᱮᱢᱞᱮᱫ ᱞᱟᱹᱲᱦᱟᱹᱭ ᱛᱮ ᱟᱠᱟᱥᱵᱟᱱᱤ ᱠᱳᱞᱠᱟᱛᱟ ᱠᱮᱱᱫᱨᱚ ᱠᱷᱚᱱ ᱥᱟᱱᱛᱟᱲᱤ ᱞᱟᱠᱪᱟᱨ ᱟᱠᱷᱲᱟ ᱩᱪᱷᱟᱹᱱ ᱵᱚᱱ ᱧᱟᱢ ᱠᱮᱫᱟ 1975 ᱥᱟᱞ ᱨᱮᱱᱟᱜ 15 ᱟᱜᱚᱥᱴ ᱠᱷᱚᱱ᱾ ᱱᱚᱣᱟ ᱜᱮ ᱯᱨᱚᱛᱷᱚᱢ ᱵᱷᱟᱨᱚᱛ ᱫᱤᱥᱚᱢ ᱨᱮ ᱯᱚᱪᱷᱤᱢ ᱵᱟᱝᱞᱟ ᱥᱮᱢᱞᱮᱫᱟᱜ ᱢᱤᱫᱴᱟᱝ, ᱪᱮᱫ ᱤᱧ ᱞᱟᱹᱭᱟ, ᱚᱨᱡᱚ ᱥᱮ ᱟᱵᱚᱣᱟᱜ ᱮᱪᱤᱵᱷᱢᱮᱱᱴ᱾ ᱟᱫᱚ ᱦᱚᱸᱜᱼᱚ ᱱᱚᱣᱟ ᱠᱷᱚᱱ ᱮᱦᱚᱵ ᱮᱱᱟ᱾ ᱤᱱᱟᱹ ᱛᱟᱭᱚᱢ ᱟᱵᱚ ᱵᱚᱱ ᱧᱟᱢ ᱠᱮᱫᱟ 1979 ᱨᱮ ᱚᱞᱪᱤᱠᱤ ᱨᱮᱱᱟᱜ ᱥᱤᱠᱨᱤᱛᱤ᱾ ᱮᱵᱚᱝ ᱩᱱ ᱚᱠᱛᱚ ᱟᱵᱚ ᱯᱚᱪᱷᱤᱢ ᱵᱟᱝᱞᱟ ᱯᱚᱱᱚᱛ ᱨᱮ ᱢᱚᱱᱛᱨᱤ ᱛᱟᱦᱮᱸ ᱠᱟᱱᱟᱭ ᱰᱚᱠᱴᱚᱨ ᱥᱚᱢᱵᱷᱩ ᱢᱟᱱᱰᱤ᱾ ᱛᱚ ᱩᱱᱤ ᱜᱚᱢᱠᱮ ᱟᱹᱰᱤ ᱡᱳᱨᱮ ᱪᱷᱩᱴᱟᱹᱣ ᱞᱮᱱᱟ, ᱩᱱᱤ ᱟᱨ ᱩᱯᱮᱱ ᱠᱤᱥᱠᱩ ᱱᱩᱠᱤᱱᱟᱜ ᱠᱩᱨᱩᱢᱩᱴᱩ ᱛᱮ ᱵᱟᱢᱯᱷᱨᱚᱱᱴ ᱥᱚᱨᱠᱟᱨ ᱠᱤᱱ ᱵᱩᱡᱷᱟᱹᱣ ᱦᱚᱪᱚ ᱞᱮᱫᱮᱭᱟ ᱡᱮ ᱠᱟᱛᱷᱟᱡ ᱥᱟᱱᱛᱟᱲᱤ ᱯᱟᱹᱨᱥᱤ ᱫᱚ ᱚᱞ ᱞᱟᱹᱜᱤᱫ ᱛᱮ ᱚᱞᱪᱤᱠᱤ ᱜᱮ ᱞᱟᱹᱠᱛᱤᱭᱟ᱾ ᱠᱟᱨᱚᱱ ᱡᱮᱠᱳᱱᱳ ᱥᱚᱨᱠᱟᱨ ᱯᱚᱨᱤᱪᱟᱞᱤᱛᱚ ᱡᱟᱦᱟᱸ ᱤᱱᱥᱴᱤᱴᱤᱭᱩᱥᱚᱱ ᱠᱚ ᱢᱮᱱᱟᱜᱼᱟ, ᱱᱚᱰᱮ ᱡᱩᱫᱤ ᱥᱤᱠᱷᱱᱟᱹᱛ ᱮᱢ ᱮᱦᱚᱵᱟ, ᱛᱟᱦᱚᱞᱮ ᱠᱷᱟᱱ ᱫᱚ ᱯᱳᱭᱞᱳ ᱨᱩᱞᱤᱝ ᱯᱟᱨᱴᱤ ᱠᱚ ᱚᱱᱟ ᱠᱚ ᱵᱩᱡᱷᱟᱹᱣᱟ ᱡᱮ ᱱᱚᱣᱟ ᱫᱚᱞᱮ ᱵᱮᱵᱚᱦᱟᱨ ᱫᱟᱲᱮᱭᱟᱜᱼᱟ ᱥᱮ ᱵᱟᱝ, ᱜᱟᱱᱚᱜᱼᱟ ᱥᱮ ᱵᱟᱝ᱾ ᱟᱫᱚ ᱨᱩᱞᱤᱝ ᱯᱟᱨᱴᱤ ᱯᱳᱭᱞᱳ ᱠᱚᱱᱵᱷᱤᱱᱥᱚᱜᱼᱟᱭ, ᱛᱟᱨᱯᱚᱨᱮ ᱛᱚ ᱠᱮᱵᱤᱱᱮᱴ ᱨᱮ ᱚᱱᱟᱭ ᱯᱟᱥᱟ᱾ ᱟᱫᱚ ᱦᱚᱸᱜᱼᱚ ᱱᱚᱣᱟ ᱠᱟᱹᱢᱤ ᱟᱵᱚ ᱱᱩᱭ ᱰᱚᱠᱴᱚᱨ ᱥᱚᱢᱵᱷᱩᱱᱟᱛᱷ ᱢᱟᱱᱰᱤ ᱟᱨ ᱩᱯᱮᱱ ᱠᱤᱥᱠᱩ ᱠᱤᱱ ᱠᱟᱹᱢᱤ ᱫᱟᱲᱮᱭᱟᱜ ᱛᱟᱦᱮᱸᱫ, ᱡᱮ ᱠᱟᱛᱷᱟᱡ ᱥᱚᱨᱠᱟᱨ ᱠᱤᱱ ᱵᱩᱡᱷᱟᱹᱣ ᱞᱮᱫᱮᱭᱟ᱾ ᱚᱱᱟ ᱠᱷᱟᱹᱛᱤᱨ ᱛᱮᱜᱮ ᱡᱚᱠᱷᱚᱱ, ᱚᱱᱟ ᱫᱚ ᱤᱛᱤᱦᱟᱥ ᱨᱮᱱᱟᱜ ᱠᱟᱛᱷᱟ ᱯᱮ ᱩᱭᱦᱟᱹᱨ ᱛᱟᱵᱚᱱᱟ, 1978 ᱥᱟᱞ ᱨᱮ, ᱩᱱᱫᱚ ᱱᱟᱣᱟ ᱜᱮ ᱵᱟᱢᱯᱷᱨᱚᱱᱴ ᱥᱚᱨᱠᱟᱨ ᱮ ᱦᱮᱡ ᱟᱠᱟᱱᱟ᱾ ᱩᱱ ᱥᱚᱢᱚᱭ ᱛᱟᱦᱮᱸ ᱠᱟᱱᱟ ᱯᱷᱮᱵᱽᱨᱩᱣᱟᱨᱤ ᱪᱟᱸᱫᱳ, ᱩᱱ ᱥᱚᱢᱚᱭ ᱯᱷᱮᱵᱽᱨᱩᱣᱟᱨᱤ ᱪᱟᱸᱫᱳ ᱜᱮ ᱯᱚᱪᱷᱤᱢ ᱵᱟᱝᱞᱟ ᱥᱮᱢᱞᱮᱫ ᱫᱚ ᱚᱱᱟ ᱠᱳᱞᱠᱟᱛᱟ ᱦᱩᱞᱥᱟᱹᱭ ᱫᱚᱭ ᱤᱫᱤ ᱛᱟᱦᱮᱸᱫ᱾ ᱚᱱᱟ ᱫᱚ ᱱᱤᱛᱚᱜ ᱡᱟᱦᱟᱸ ᱥᱤᱫᱩ ᱠᱟᱹᱱᱩ ᱰᱟᱦᱟᱨ ᱵᱚᱱ ᱧᱮᱞ ᱮᱫᱟ, ᱩᱱᱫᱚ ᱚᱱᱟ ᱫᱚ ᱥᱤᱫᱩ ᱠᱟᱹᱱᱩ ᱰᱟᱦᱟᱨ ᱫᱚ ᱵᱟᱝ ᱛᱟᱦᱮᱸ ᱠᱟᱱᱟ, ᱩᱱᱫᱚ ᱚᱱᱟ ᱨᱮᱱᱟᱜ ᱧᱩᱛᱩᱢ ᱛᱟᱦᱮᱸ ᱠᱟᱱᱟ ᱮᱥᱯᱞᱟᱱᱮᱰ ᱤᱥᱴ᱾ ᱚᱸᱰᱮ ᱜᱮ ᱢᱤᱴᱤᱝ ᱠᱚᱫᱚ ᱦᱩᱭᱩᱜ ᱛᱟᱦᱮᱸᱫ᱾ ᱚᱱᱟ ᱫᱚ 1978 ᱥᱟᱞ᱾ ᱱᱚᱣᱟ ᱫᱚ ᱱᱟᱜᱟᱢ ᱠᱷᱚᱱ, ᱩᱱᱫᱚ ᱤᱧ ᱦᱚᱸ ᱥᱮᱢᱞᱮᱫ ᱨᱮ ᱥᱮᱞᱮᱫ ᱵᱟᱹᱧ ᱛᱟᱦᱮᱸ ᱠᱟᱱᱟ, ᱢᱮᱱᱠᱷᱟᱱ ᱱᱟᱜᱟᱢ ᱛᱮᱫ ᱤᱧ ᱧᱮᱞ ᱮᱫᱟ ᱡᱮ ᱦᱚᱸᱜᱼᱚ ᱱᱚᱣᱟ, ᱠᱟᱨᱚᱱ ᱩᱱᱫᱚ ᱤᱧ ᱫᱚ ᱥᱠᱩᱞ ᱨᱮᱜᱤᱧ ᱯᱟᱲᱦᱟᱜ ᱠᱟᱱ ᱛᱟᱦᱮᱸᱫ, ᱟᱫᱚ ᱱᱚᱣᱟ ᱟᱱᱫᱳᱞᱚᱱ ᱨᱮ ᱵᱟᱹᱧ ᱛᱟᱦᱮᱸ ᱠᱟᱱᱟ᱾ ᱛᱚ 78 ᱨᱮᱱᱟᱜ ᱚᱱᱟ ᱢᱤᱴᱤᱝ ᱨᱮ ᱩᱱᱠᱩ ᱩᱱ ᱚᱠᱛᱚ ᱨᱤᱱ ᱢᱩᱠᱠᱷᱚᱢᱚᱱᱛᱨᱤ ᱡᱳᱛᱤ ᱵᱚᱥᱩ ᱥᱮᱢᱞᱮᱫ ᱨᱮᱱᱟᱜ ᱚᱱᱟ ᱢᱤᱴᱤᱝ ᱨᱮᱠᱚ ᱦᱚᱦᱚᱣᱟᱫᱮ ᱛᱟᱦᱮᱸᱫ, ᱮᱵᱚᱝ ᱩᱱᱤ ᱦᱮᱡ ᱠᱟᱛᱮ ᱩᱱᱠᱩ ᱠᱚ ᱞᱟᱹᱭ ᱞᱮᱫᱼᱟ ᱡᱮ ᱩᱪᱷᱟᱹᱱ ᱢᱟᱭ ᱱᱚᱰᱮ᱾ ᱟᱫᱚ ᱩᱱᱤ ᱦᱮᱡ ᱠᱟᱛᱮ ᱩᱪᱷᱟᱹᱱ ᱞᱟᱜᱼᱟᱭ ᱡᱮ ᱦᱮᱸ, ᱥᱟᱱᱛᱟᱲᱤ ᱱᱚᱣᱟ ᱪᱤᱠᱤ ᱫᱚ ᱥᱚᱨᱠᱟᱨ ᱵᱟᱛᱟᱣ ᱛᱟᱯᱮᱭᱟ᱾ ᱮᱵᱚᱝ ᱚᱱᱟ ᱵᱟᱛᱟᱣ ᱞᱮᱫ ᱠᱷᱟᱱ ᱠᱚ ᱪᱮᱫ ᱪᱤᱠᱟᱹᱭᱮᱱᱟ, ᱚᱱᱟ 1979 ᱥᱟᱞ ᱨᱮ ᱜᱩᱨᱩ ᱜᱚᱢᱠᱮ ᱠᱚ ᱥᱟᱨᱦᱟᱣ ᱠᱮᱫᱮᱭᱟ᱾ ᱟᱵᱚᱭᱤᱡ ᱢᱩᱠᱠᱷᱚᱢᱚᱱᱛᱨᱤ ᱩᱱ ᱥᱚᱢᱚᱭ ᱡᱟᱦᱟᱸᱭ ᱡᱳᱛᱤ ᱵᱚᱥᱩᱭ ᱛᱟᱦᱮᱸ ᱠᱟᱱᱟ, ᱩᱱᱤ ᱜᱩᱨᱩ ᱜᱚᱢᱠᱮ ᱚᱱᱟᱭ ᱥᱟᱨᱦᱟᱣ ᱮ ᱪᱟᱞ ᱟᱫᱮᱭᱟ᱾ ᱟᱫᱚ ᱚᱱᱟ ᱠᱚᱦᱚᱸ ᱪᱤᱛᱟᱹᱨ ᱠᱚᱫᱚ ᱢᱮᱱᱟᱜ ᱛᱟᱵᱚᱱᱟ᱾ ᱟᱫᱚ ᱱᱟᱜ ᱠᱷᱟᱡ ᱛᱟᱭᱚᱢ ᱫᱟᱨᱟᱢ ᱨᱮ ᱩᱫᱩᱜ ᱫᱟᱲᱮᱭᱟᱜᱼᱟ, ᱱᱤᱛᱚᱜ ᱩᱫᱩᱜ ᱜᱟᱱᱚᱜ ᱛᱟᱵᱚᱱᱟ ᱥᱮ ᱵᱟᱝ, ᱚᱱᱟ ᱫᱚ ᱵᱟᱹᱧ ᱵᱟᱲᱟᱭᱟ ᱱᱟᱜ ᱠᱷᱟᱡ᱾ ᱟᱫᱚ ᱜᱩᱨᱩ ᱜᱚᱢᱠᱮ ᱠᱚ ᱥᱟᱨᱦᱟᱣᱮ ᱠᱟᱱᱟ ᱠᱳᱱᱳ ᱨᱟᱡᱽᱡᱚ ᱨᱤᱱᱤᱡ ᱢᱩᱠᱠᱷᱚᱢᱚᱱᱛᱨᱤ, ᱱᱚᱝᱠᱟᱱ ᱜᱷᱚᱴᱚᱱᱟ ᱫᱚ ᱵᱷᱟᱨᱚᱛ ᱫᱤᱥᱚᱢ ᱨᱮ ᱱᱚᱣᱟ ᱢᱟᱲᱟᱝ ᱫᱚ ᱵᱟᱝ ᱦᱩᱭ ᱠᱟᱱᱟ᱾ ᱪᱮᱫᱟᱜ ᱥᱮ ᱟᱭᱟᱜ ᱚᱱᱟ ᱜᱨᱮᱴ ᱮᱪᱤᱵᱷᱢᱮᱱᱴ ᱠᱷᱟᱹᱛᱤᱨ ᱛᱮ, ᱱᱚᱜᱼᱚᱭ ᱡᱮ ᱢᱤᱫᱴᱟᱝ ᱪᱤᱠᱤ ᱢᱤᱫᱴᱟᱝ ᱯᱟᱹᱨᱥᱤ ᱞᱟᱹᱜᱤᱫ ᱮ ᱛᱮᱭᱟᱨ ᱞᱟᱜᱼᱟ, ᱚᱱᱟ ᱠᱷᱟᱹᱛᱤᱨ ᱛᱮᱜᱮ ᱠᱤᱱᱛᱩ ᱱᱚᱜᱼᱚ ᱱᱚᱣᱟ ᱤᱭᱟᱹ ᱫᱚ, ᱚᱞᱪᱤᱠᱤ ᱥᱤᱠᱨᱤᱛᱤ ᱨᱮᱱᱟᱜ ᱢᱟᱹᱱ ᱫᱚ ᱜᱩᱨᱩ ᱜᱚᱢᱠᱮ ᱠᱚ ᱪᱟᱞ ᱟᱫᱮ ᱛᱟᱦᱮᱸᱫ᱾ ᱚᱱᱟ ᱛᱟᱦᱮᱸ ᱠᱟᱱᱟ 17 ᱱᱚᱵᱷᱮᱢᱵᱚᱨ 1979 ᱥᱟᱞ᱾ ᱞᱟᱹᱭ ᱜᱟᱱᱚᱜᱼᱟ, ᱱᱚᱣᱟ ᱜᱮ ᱟᱵᱚ ᱥᱟᱱᱛᱟᱲᱤ ᱯᱟᱹᱨᱥᱤ ᱡᱤᱛᱠᱟᱹᱨ ᱨᱮᱱᱟᱜ ᱯᱳᱭᱞᱳ ᱯᱟᱹᱣᱲᱤ ᱫᱚ᱾ ᱤᱧ ᱫᱚ ᱚᱱᱠᱟ ᱜᱤᱧ ᱢᱚᱱᱮᱭᱟ, ᱪᱮᱫᱟᱜ ᱥᱮ ᱱᱚᱜᱼᱚ ᱱᱚᱣᱟ ᱜᱮ ᱛᱟᱦᱮᱸ ᱠᱟᱱᱟ ᱯᱷᱟᱥᱴ ᱮᱵᱷᱟᱨ, ᱢᱟᱱᱮ, massive achievement of Santali language movement through its recognition of its script. ᱟᱫᱚ ᱦᱚᱸᱜᱼᱚ ᱱᱚᱣᱟ ᱠᱟᱹᱢᱤ ᱩᱱ ᱥᱚᱢᱚᱭ ᱥᱮᱢᱞᱮᱫ ᱯᱚᱪᱷᱤᱢ ᱵᱟᱝᱞᱟ ᱨᱤᱱᱤᱡ ᱮ ᱠᱟᱹᱢᱤ ᱞᱟᱜᱼᱟ᱾ ᱟᱫᱚ ᱚᱱᱟ ᱛᱟᱭᱚᱢ ᱯᱚᱪᱷᱤᱢ ᱵᱟᱝᱞᱟ ᱥᱚᱨᱠᱟᱨ ᱠᱚᱨᱟᱣ ᱛᱮ ᱵᱟᱫᱽᱫᱷᱚ ᱞᱮᱱᱟᱭ᱾ ᱩᱱ ᱚᱠᱛᱚ ᱫᱚ ᱟᱫᱚ ᱱᱟᱜ ᱠᱷᱟᱡ, ᱱᱤᱛᱚᱜ ᱩᱱ ᱥᱚᱢᱚᱭ ᱫᱚ, ᱱᱤᱛᱚᱜ ᱫᱚ ᱨᱤᱴᱟᱭᱟᱨ ᱟᱠᱟᱫ ᱛᱟᱵᱚᱱᱟ, ᱩᱯᱮᱱ ᱠᱤᱥᱠᱩ ᱮᱢᱮᱞᱮ ᱛᱟᱦᱮᱸ ᱠᱟᱱᱟᱭ᱾ ᱩᱱᱤ ᱚᱱᱟ SCERT ᱥᱟᱶᱛᱮ ᱴᱮᱠᱥᱴ ᱵᱩᱠ ᱠᱚᱢᱤᱴᱤ, ᱴᱟᱨᱢᱤᱱᱳᱞᱚᱡᱤ ᱠᱚᱢᱤᱴᱤ ᱟᱨ ᱢᱤᱫᱴᱟᱝ ᱫᱚ ᱛᱟᱦᱮᱸ ᱠᱟᱱᱟ, ᱵᱳᱫᱷᱚᱭ ᱚᱱᱟ ᱫᱚ ᱥᱠᱨᱤᱯᱴ, ᱚᱱᱟ ᱫᱚ ᱠᱚ ᱞᱟᱹᱭᱟ, ᱦᱮᱸ, ᱢᱮᱱᱩᱥᱠᱨᱤᱯᱴ ᱠᱚᱢᱤᱴᱤ, ᱦᱚᱸ ᱱᱚᱝᱠᱟᱱᱟᱜ ᱠᱚ ᱛᱮᱭᱟᱨ ᱠᱟᱛᱮ, ᱢᱟᱱᱮ, ᱥᱟᱱᱛᱟᱲᱤ ᱯᱟᱹᱨᱥᱤ ᱪᱚᱨᱪᱟ ᱨᱮᱱᱟᱜ ᱠᱚ ᱪᱮᱥᱴᱟ ᱞᱟᱜᱼᱟ ᱮᱵᱚᱝ ᱴᱤᱪᱟᱨᱥ ᱴᱨᱮᱱᱤᱝ ᱢᱮᱱᱩᱣᱟᱞ ᱦᱚᱸᱠᱚ ᱛᱮᱭᱟᱨ ᱞᱟᱜᱼᱟ ᱵᱟᱝᱞᱟ ᱵᱷᱟᱥᱟᱛᱮ᱾ ᱮᱵᱚᱝ ᱩᱱ ᱥᱚᱢᱚᱭ ᱫᱚ ᱠᱩᱥᱚᱞ ᱵᱟᱥᱠᱮ, ᱟᱵᱚᱭᱤᱡ ᱥᱮᱢᱞᱮᱫ ᱨᱤᱱᱤᱡ ᱮᱠᱫᱚᱢ, ᱡᱟᱦᱟᱸ ᱠᱚ ᱢᱮᱛᱟᱜᱼᱟ ᱯᱷᱟᱣᱩᱱᱰᱟᱨ ᱡᱮᱱᱟᱨᱮᱞ ᱥᱮᱠᱨᱮᱴᱟᱨᱤ, ᱟᱨ ᱥᱤᱨᱚᱱ ᱢᱩᱨᱢᱩ, ᱡᱟᱦᱟᱸᱭ ᱯᱷᱟᱣᱩᱱᱰᱟᱨ ᱮᱰᱩᱠᱮᱥᱚᱱ ᱵᱳᱨᱰ ᱪᱮᱭᱟᱨᱢᱮᱱ, ᱩᱱᱤ ᱟᱨ ᱜᱩᱨᱩ ᱜᱚᱢᱠᱮ, ᱱᱩᱠᱩ ᱯᱮ ᱦᱚᱲ ᱟᱨ ᱩᱯᱮᱱ ᱠᱤᱥᱠᱩ, ᱱᱩᱠᱩ ᱯᱩᱱ ᱦᱚᱲ ᱠᱚᱢᱤᱴᱤ ᱟᱛᱮ ᱚᱱᱟ ᱥᱴᱟᱰᱤ ᱢᱮᱴᱮᱨᱤᱭᱟᱞ ᱠᱚ ᱛᱮᱭᱟᱨ ᱞᱮᱫᱟ, ᱡᱮ ᱴᱤᱪᱟᱨᱥ ᱴᱨᱮᱱᱤᱝ ᱢᱮᱱᱩᱣᱟᱞ, ᱚᱞᱪᱤᱠᱤ ᱛᱮ ᱪᱮᱫ ᱞᱮᱠᱟ ᱵᱚᱱ ᱥᱮᱬᱟ ᱟᱠᱚᱣᱟ᱾ ᱚᱱᱟ ᱛᱟᱦᱮᱸ ᱠᱟᱱᱟ ᱯᱨᱚᱛᱷᱚᱢ ᱢᱤᱫᱴᱟᱝ ᱯᱚᱫᱚᱠᱷᱮᱯ᱾ ᱮᱵᱚᱝ ᱩᱱ ᱥᱚᱢᱚᱭ ᱫᱚ ᱟᱱᱫᱳᱞᱚᱱ ᱱᱚᱝᱠᱟ ᱜᱮ ᱡᱳᱨᱫᱟᱨ ᱛᱟᱦᱮᱸ ᱠᱟᱱᱟ, ᱦᱟᱣᱲᱟ ᱡᱮᱞᱟ ᱨᱮᱱᱟᱜ ᱥᱟᱸᱛᱨᱟᱜᱟᱪᱷᱤ ᱨᱮ ᱚᱞᱪᱤᱠᱤ ᱨᱮᱱᱟᱜ ᱡᱟᱦᱟᱸ ᱯᱨᱮᱥ ᱛᱟᱦᱮᱸ ᱠᱟᱱ ᱛᱟᱵᱚᱱᱟ, ᱦᱮᱸ, ᱦᱚᱸᱜᱼᱚ ᱱᱚᱣᱟᱴᱟᱜ ᱜᱮ ᱚᱸᱰᱮ ᱠᱷᱚᱱ ᱫᱚ ᱪᱷᱟᱯᱟᱜ ᱛᱟᱦᱮᱸᱫ᱾ ᱟᱫᱚ ᱩᱱ ᱚᱠᱛᱚ ᱨᱤᱱᱤᱡ ᱯᱚᱪᱷᱤᱢ ᱵᱚᱝᱜᱚ ᱥᱚᱨᱠᱟᱨ ᱨᱤᱱᱤᱡ ᱡᱟᱦᱟᱸᱭ ᱥᱤᱠᱠᱷᱟ ᱢᱚᱱᱛᱨᱤ ᱛᱟᱦᱮᱸ ᱠᱟᱱᱟ ᱯᱟᱨᱛᱷᱚ ᱫᱮ, ᱩᱱᱤ ᱚᱱᱟ ᱵᱷᱤᱡᱤᱴ ᱮ ᱥᱮᱱ ᱞᱮᱱ ᱛᱟᱦᱮᱸᱫᱼᱟ ᱯᱨᱮᱥ᱾ ᱚᱱᱟ ᱠᱚᱫᱚ ᱢᱤᱫᱴᱟᱝ ᱮᱪᱤᱵᱷᱢᱮᱱᱴ ᱱᱤᱭᱟᱹ ᱠᱟᱛᱮ ᱤᱧ ᱞᱟᱹᱭᱫᱟ, ᱱᱚᱣᱟ ᱫᱚ ᱩᱱ ᱥᱚᱢᱚᱭ ᱫᱚ ᱱᱚᱣᱟ ᱫᱚ ᱵᱟᱝ ᱵᱚᱱ ᱫᱤᱥᱟᱹ ᱫᱟᱲᱮ ᱠᱟᱣᱫᱟ ᱡᱮ ᱱᱚᱜᱼᱚ ᱱᱚᱝᱠᱟᱱ ᱠᱟᱹᱢᱤ ᱨᱮ ᱥᱚᱨᱠᱟᱨ ᱦᱚᱸᱭ ᱵᱟᱫᱽᱫᱷᱚᱜᱼᱟ, ᱠᱟᱨᱚᱱ ᱦᱚᱲ ᱱᱩᱱ ᱡᱳᱨ ᱚᱱᱟ ᱠᱚ ᱠᱷᱚᱡᱽ ᱠᱟᱱ ᱛᱟᱵᱚᱱ ᱛᱟᱦᱮᱸᱫ᱾ ᱟᱫᱚ ᱚᱱᱟᱛᱮ ᱥᱟᱫᱷᱤᱱ ᱵᱷᱟᱨᱚᱛ ᱫᱤᱥᱚᱢ ᱨᱮ 79 ᱨᱮᱱᱟᱜ ᱚᱞᱪᱤᱠᱤ ᱥᱤᱠᱨᱤᱛᱤ ᱫᱚ ᱢᱤᱫᱴᱟᱝ ᱵᱷᱟᱨᱚᱛ ᱫᱤᱥᱚᱢ ᱨᱮᱱ, ᱢᱟᱱᱮ, ᱞᱟᱛᱟᱨ ᱜᱟᱛᱟᱠ ᱢᱟᱹᱱᱢᱤ ᱠᱚᱣᱟᱜ ᱟᱭᱳ ᱟᱲᱟᱝ ᱨᱮᱱᱟᱜ ᱥᱤᱠᱨᱤᱛᱤ ᱨᱮᱱᱟᱜ ᱯᱳᱭᱞᱳ ᱫᱷᱟᱯ ᱠᱟᱱ ᱜᱮᱭᱟ᱾ ᱟᱫᱚ ᱚᱱᱟ ᱚᱸᱰᱮ ᱯᱨᱮᱥ ᱡᱮᱦᱮᱛᱩ ᱥᱚᱨᱠᱟᱨᱟᱜ ᱵᱟᱝ ᱛᱟᱦᱮᱸ ᱠᱟᱱᱟ, ᱟᱫᱚ ᱚᱱᱟ ᱥᱮᱢᱞᱮᱫᱟᱜ ᱯᱨᱮᱥ ᱨᱮᱜᱮ ᱚᱱᱟ ᱯᱩᱛᱷᱤ ᱠᱚ ᱪᱷᱟᱯᱟ ᱞᱟᱜᱼᱟ᱾ ᱱᱚᱜᱼᱚ ᱱᱚᱝᱠᱟ ᱠᱟᱛᱮ ᱟᱫᱚ ᱜᱩᱨᱩ ᱜᱚᱢᱠᱮ ᱵᱚᱸᱜᱟ ᱛᱟᱞᱟ ᱛᱟᱭᱚᱢ ᱟᱫᱚ ᱢᱤᱫᱴᱟᱝ ᱜᱮᱯ ᱛᱮᱭᱟᱨ ᱞᱮᱱᱟ᱾ ᱚᱱᱟ ᱡᱟᱦᱟᱸ ᱠᱟᱨᱚᱱ ᱛᱮᱜᱮ ᱩᱱ ᱚᱠᱛᱚ ᱨᱤᱱᱤᱡ ᱵᱟᱢᱯᱷᱨᱚᱱᱴ ᱥᱚᱨᱠᱟᱨ ᱥᱟᱶᱛᱮ ᱥᱤᱢᱞᱤᱫ ᱟᱜ ᱡᱟᱦᱟᱸ ᱠᱟᱨᱚᱱ ᱛᱮᱜᱮ ᱢᱤᱫᱴᱟᱝ ᱥᱟᱹᱜᱟᱹᱭ ᱪᱮᱫ ᱞᱮᱠᱟ ᱞᱮᱱ ᱪᱚ, ᱟᱫᱚ ᱟᱹᱰᱤ ᱫᱤᱱ ᱠᱟᱹᱢᱤ ᱛᱷᱤᱨ ᱛᱷᱟᱨ ᱞᱮᱱᱟ᱾ ᱟᱫᱚ ᱤᱱᱟᱹ ᱛᱟᱭᱚᱢ ᱛᱟᱭᱚᱢ ᱛᱮ 1990 ᱥᱟᱞ ᱥᱮᱫ ᱠᱷᱚᱱ ᱢᱟᱱᱮ ᱟᱞᱮ ᱟᱨᱦᱚᱸ ᱥᱮᱢᱞᱮᱫ ᱞᱮ ᱵᱚᱞᱚᱭᱮᱱᱟ᱾ ᱤᱧ ᱡᱚᱠᱷᱚᱱ ᱥᱮᱢᱞᱮᱫ ᱨᱤᱧ ᱦᱮᱡ ᱮᱱᱟ, ᱩᱱ ᱡᱚᱠᱷᱚᱡ ᱤᱧᱟᱹᱜ ᱫᱚ ᱠᱟᱹᱡ ᱱᱟᱴᱚᱠᱤᱭᱚ ᱵᱷᱟᱵᱮ ᱤᱧ ᱦᱮᱡ ᱮᱱᱟ᱾ ᱟᱫᱚ ᱱᱟᱴᱚᱠᱤᱭᱚ ᱫᱚ ᱱᱚᱣᱟ ᱠᱟᱱᱟ, ᱠᱩᱥᱟᱹᱞ ᱵᱟᱥᱠᱮ ᱟᱨᱠᱤ, ᱢᱤᱫᱴᱮᱡ ᱟᱵᱚᱭᱤᱡ ᱢᱟᱨᱟᱝ ᱞᱤᱰᱟᱨ ᱠᱟᱱᱟᱭ, ᱥᱟᱸᱛᱨᱟᱜᱟᱪᱷᱤᱧ ᱛᱟᱦᱮᱸ ᱠᱟᱱᱟ᱾ ᱩᱱᱤ ᱟᱫᱚᱭ ᱞᱟᱹᱭ ᱛᱟᱦᱮᱸᱫ, "ᱵᱟᱹᱵᱩ, ᱟᱢ ᱫᱚ ᱥᱮᱢᱞᱮᱫ ᱠᱚᱨᱮ ᱪᱮᱫᱟᱜ ᱵᱟᱢ ᱦᱤᱡᱩᱜ ᱠᱟᱱᱟ? ᱟᱢ ᱢᱟ ᱱᱚᱣᱟ ᱨᱮ ᱦᱮᱡ ᱞᱮᱱᱠᱷᱟᱱ ᱫᱚ ᱠᱷᱩᱵ ᱵᱷᱟᱜᱮ ᱠᱚᱜᱼᱟ, ᱱᱚᱣᱟ ᱯᱮ ᱠᱟᱹᱢᱤᱭᱟ᱾" ᱛᱚ ᱡᱟᱭᱦᱳᱠ, ᱟᱫᱚ ᱚᱱᱠᱟ ᱠᱟᱛᱮ ᱚᱸᱰᱮ ᱟᱞᱮ ᱞᱮ ᱦᱮᱡ ᱮᱱᱟ᱾ ᱟᱫᱚ ᱤᱧ ᱦᱮᱡ ᱮᱱᱟᱹᱧ, ᱢᱟᱱᱮ ᱤᱧ ᱫᱚ ᱩᱱ ᱥᱚᱢᱚᱭ ᱪᱤᱠᱟᱹᱭᱮᱱᱟ, ᱚᱱᱟ ᱫᱚ 1990 ᱥᱟᱞ ᱨᱮᱱᱟᱜ 28 ᱯᱷᱮᱵᱽᱨᱩᱣᱟᱨᱤ ᱛᱟᱦᱮᱸ ᱠᱟᱱᱟ᱾ ᱠᱳᱞᱠᱟᱛᱟ ᱨᱮ ᱦᱩᱞᱥᱟᱹᱭ ᱥᱮᱢᱞᱮᱫ ᱠᱚ ᱤᱫᱤᱭᱮᱫᱟ᱾ ᱟᱫᱚ ᱱᱚᱣᱟ ᱠᱷᱚᱵᱚᱨ ᱫᱚ ᱤᱧ ᱫᱚ ᱵᱟᱹᱧ ᱵᱟᱰᱟᱭ ᱠᱟᱱ ᱛᱟᱦᱮᱸᱫ, ᱠᱟᱨᱚᱱ ᱫᱚ ᱥᱮᱢᱞᱮᱫ ᱨᱮᱦᱚᱸ ᱚᱱᱠᱟ ᱵᱷᱟᱵ ᱛᱮᱫᱚ ᱡᱚᱯᱲᱟᱣ ᱫᱚ ᱵᱟᱹᱧ ᱛᱟᱦᱮᱸ ᱠᱟᱱᱟ᱾ ᱟᱫᱚ ᱥᱟᱸᱛᱨᱟᱜᱟᱪᱷᱤ ᱨᱮ ᱡᱮᱦᱮᱛᱩᱧ ᱛᱟᱦᱮᱱ ᱠᱟᱱ ᱛᱟᱦᱮᱸᱫ ᱪᱟᱹᱠᱨᱤ ᱥᱩᱛᱨᱮ, ᱟᱫᱚ ᱚᱱᱟ ᱯᱨᱮᱥ ᱨᱮ ᱨᱮᱜᱩᱞᱟᱨ ᱤᱧ ᱪᱟᱞᱟᱜ ᱛᱟᱦᱮᱸᱫ᱾ ᱟᱫᱚ ᱠᱩᱥᱟᱹᱞ ᱵᱟᱥᱠᱮ ᱜᱚᱢᱠᱮ ᱢᱮᱛᱟᱹᱧ ᱠᱟᱱᱟᱭ ᱡᱮ ᱠᱟᱛᱷᱟᱭ, "ᱵᱟᱹᱵᱩ, ᱟᱢ ᱫᱚ ᱡᱮᱦᱮᱛᱩ ᱱᱚᱣᱟ ᱠᱚᱢ ᱪᱚᱨᱪᱟᱭᱮᱫᱟ, ᱟᱢ ᱫᱚ ᱵᱟᱝᱞᱟ ᱛᱮ ᱠᱟᱹᱡ ᱵᱷᱟᱥᱚᱱ ᱮᱢ ᱦᱩᱭᱩᱜ ᱛᱟᱢᱟ, ᱟᱯᱮ ᱤᱭᱟᱝ ᱠᱚᱲᱟ ᱜᱤᱫᱽᱨᱟᱹ ᱠᱚ ᱯᱟᱦᱴᱟ ᱠᱷᱚᱱ, ᱱᱚᱣᱟ ᱠᱳᱞᱠᱟᱛᱟ ᱨᱮ ᱦᱩᱭᱩᱜ ᱠᱟᱱᱟ ᱢᱤᱪᱷᱤᱞ ᱚᱸᱰᱮ, ᱟᱨ ᱢᱤᱴᱤᱝ ᱠᱚ ᱦᱩᱭᱩᱜᱼᱟ, ᱪᱟᱞᱟᱜ ᱢᱮ᱾" ᱟᱫᱚᱧ ᱞᱟᱹᱭ, "ᱤᱧ ᱫᱚ ᱥᱮᱢᱞᱮᱫ ᱫᱚ ᱢᱮᱢᱵᱟᱨ ᱫᱚᱧ ᱵᱟᱝ ᱠᱟᱱ ᱫᱚ᱾" ᱟᱫᱚᱭ ᱞᱟᱹᱭᱫᱟ, "ᱡᱟᱦᱟᱸᱭ ᱦᱚᱲ ᱛᱮᱠᱚ ᱨᱚᱲᱟ, ᱚᱞᱪᱤᱠᱤ ᱠᱚ ᱠᱩᱥᱤᱭᱟᱜᱼᱟ, ᱥᱟᱱᱛᱟᱲᱤ ᱠᱚ ᱠᱩᱥᱤᱭᱟᱜᱼᱟ, ᱩᱱᱠᱩ ᱫᱚ ᱢᱟᱱᱮ ᱵᱟᱭ ᱵᱟᱨᱛᱷ ᱩᱱᱠᱩ ᱫᱚ ᱥᱮᱢᱞᱮᱫ ᱨᱮᱱ ᱢᱮᱢᱵᱟᱨ ᱠᱟᱱᱟ ᱠᱚ᱾ ᱩᱱᱠᱩ ᱫᱚ ᱢᱟᱱᱮ ᱡᱚᱱᱢᱚᱜᱚᱛᱚ ᱚᱫᱷᱤᱠᱟᱨ ᱛᱟᱠᱚ ᱥᱟᱱᱛᱟᱲᱤ ᱯᱟᱹᱨᱥᱤ ᱪᱮᱛᱟᱱ ᱨᱮ ᱠᱟᱹᱢᱤ ᱨᱮᱱᱟᱜ᱾" ᱟᱫᱚ ᱛᱟᱦᱚᱞᱮ ᱴᱷᱤᱠ ᱠᱟᱛᱷᱟ ᱜᱮ᱾ ᱟᱫᱚ ᱚᱸᱰᱮ ᱱᱟᱜ ᱠᱷᱟᱡ ᱤᱧ ᱵᱷᱟᱥᱚᱱ ᱞᱟᱹᱜᱤᱫ ᱡᱚᱠᱷᱚᱱ ᱠᱚ ᱢᱮᱛᱟ ᱫᱤᱧᱟ, ᱩᱱ ᱫᱚ ᱤᱧ ᱫᱚ ᱠᱩᱴᱷᱤᱱ ᱟᱫᱚ ᱵᱳᱭ ᱠᱚ ᱯᱟᱲᱦᱟᱣ ᱤᱧ ᱪᱷᱩᱴᱟᱹᱣ ᱠᱟᱱᱟ ᱡᱮ ᱚᱠᱟᱨᱮ ᱥᱚᱝᱵᱤᱫᱷᱟᱱ ᱨᱮ ᱢᱮᱱᱟᱜᱼᱟ ᱡᱮ ᱟᱵᱚᱣᱟᱜ ᱨᱮ ᱢᱟᱱᱮ ᱚᱞᱪᱤᱠᱤ ᱛᱮ ᱪᱚᱨᱪᱟ ᱜᱟᱱᱚᱜ ᱛᱟᱵᱚᱱᱟ, ᱟᱵᱚ ᱢᱟᱱᱮ ᱥᱟᱱᱛᱟᱲᱤ ᱢᱤᱰᱤᱭᱟᱢ ᱛᱮᱦᱚᱸ ᱜᱟᱱᱚᱜᱼᱟ᱾ ᱟᱫᱚ ᱤᱧ ᱠᱩᱴᱷᱤᱱ ᱯᱟᱲᱦᱟᱣ ᱯᱟᱲᱦᱟᱣ ᱛᱮ ᱦᱟᱱᱮ ᱯᱚᱨᱤᱠᱠᱷᱟ ᱥᱮᱴᱮᱨ ᱟᱹᱫᱤᱧ ᱞᱮᱠᱟ ᱦᱚᱸᱜᱼᱚ ᱱᱚᱝᱠᱟᱧ ᱪᱷᱩᱴᱟᱹᱣ ᱠᱟᱱᱟ᱾ ᱩᱱ ᱨᱮᱜᱤᱧ ᱧᱮᱞ ᱠᱮᱫᱟ ᱥᱟᱹᱨᱤᱜᱮ ᱟᱵᱚ ᱫᱚ ᱚᱞᱪᱤᱠᱤ ᱱᱟᱜ ᱠᱷᱟᱡ ᱵᱚᱱ ᱯᱟᱲᱦᱟᱜ ᱠᱟᱱᱟ ᱛᱚ, ᱥᱟᱱᱛᱟᱲᱤ ᱵᱚᱱ ᱚᱞ ᱞᱟᱹᱜᱤᱫ ᱚᱞᱪᱤᱠᱤ ᱛᱮ, ᱢᱮᱱᱠᱷᱟᱱ ᱚᱞᱪᱤᱠᱤ ᱫᱚ ᱥᱟᱝᱵᱤᱫᱷᱟᱱᱤᱠ ᱵᱷᱟᱵᱮ ᱚᱠᱟ ᱴᱷᱮᱱ ᱚᱱᱟ ᱨᱮᱱᱟᱜ ᱥᱚᱢᱚᱨᱛᱷᱚᱱ ᱢᱮᱱᱟᱜᱼᱟ ᱥᱮ ᱵᱟᱝ? ᱮᱠᱫᱚᱢ ᱥᱟᱹᱨᱤᱜᱤᱧ ᱯᱟᱸᱡᱟ ᱧᱟᱢ ᱠᱮᱫᱟ, ᱮᱛᱚᱦᱚᱵ ᱠᱷᱚᱱᱤᱧ ᱯᱟᱲᱦᱟᱣ ᱮᱫᱟ, ᱧᱮᱞ ᱫᱟᱹᱧ ᱥᱚᱝᱵᱤᱫᱷᱟᱱ ᱨᱮᱱᱟᱜ ᱟᱨᱴᱤᱠᱮᱞ 29(1), ᱢᱟᱱᱮ ᱟᱨᱴᱤᱠᱮᱞ 29 ᱥᱟᱵ ᱠᱞᱚᱡᱽ 1, ᱚᱸᱰᱮ ᱜᱮ ᱯᱚᱨᱤᱥᱠᱟᱨ ᱚᱞ ᱢᱮᱱᱟᱜᱼᱟ, ᱡᱮ ᱠᱳᱱᱳ ᱵᱷᱟᱨᱚᱛᱵᱟᱥᱤ ᱟᱭᱟᱜ ᱟᱭᱳ ᱟᱲᱟᱝ ᱪᱚᱨᱪᱟ ᱞᱟᱹᱜᱤᱫ ᱛᱮ ᱟᱨ ᱱᱤᱡᱚᱥᱥᱚ ᱞᱤᱯᱤ ᱠᱚ ᱰᱮᱵᱷᱞᱚᱯ ᱫᱟᱲᱮᱭᱟᱜᱼᱟ, ᱚᱱᱟ ᱚᱫᱷᱤᱠᱟᱨ ᱢᱮᱱᱟᱜ ᱛᱟᱠᱚᱣᱟ᱾ ᱮᱵᱚᱝ ᱟᱠᱚ ᱥᱤᱠᱠᱷᱟ ᱯᱨᱚᱛᱤᱥᱴᱷᱟᱱ ᱦᱚᱸᱠᱚ ᱛᱮᱭᱟᱨ ᱫᱟᱲᱮᱭᱟᱜᱼᱟ᱾ ᱟᱫᱚ ᱦᱚᱸᱜᱼᱚ ᱧᱮᱞ ᱠᱮᱫ ᱠᱷᱟᱱ ᱠᱷᱩᱵ ᱵᱷᱟᱹᱜᱤ, ᱛᱟᱦᱞᱮ ᱟᱨᱴᱤᱠᱮᱞ 29(1) ᱤᱧ ᱚᱞ ᱫᱚᱦᱚ ᱟᱱᱟ᱾ ᱟᱨᱦᱚᱸᱧ ᱪᱚᱨᱪᱟᱭᱮᱫᱟ ᱡᱮ ᱥᱚᱨᱠᱟᱨ ᱫᱚ ᱚᱠᱟ ᱴᱷᱮᱱ ᱟᱭᱟᱜ ᱫᱟᱭ ᱫᱟᱭᱤᱛᱛᱚ ᱠᱟᱱ ᱛᱟᱭᱟ, ᱡᱮ ᱥᱟᱱᱛᱟᱲ ᱥᱮ ᱡᱮᱠᱳᱱᱳ ᱟᱹᱫᱤᱵᱟᱹᱥᱤ ᱥᱮ ᱞᱟᱛᱟᱨ ᱜᱟᱛᱟᱠ ᱢᱟᱹᱱᱢᱤ ᱟᱡ ᱟᱠᱚᱣᱟᱜ ᱛᱮ ᱚᱞᱚᱜ ᱥᱮᱬᱟ ᱨᱮᱱᱟᱜ ᱟᱹᱭᱫᱟᱹᱨ ᱮ ᱮᱢᱟ ᱠᱚᱣᱟ᱾ ᱟᱫᱚ ᱚᱸᱰᱮᱧ ᱧᱮᱞ ᱮᱫᱟ ᱟᱨᱴᱤᱠᱮᱞ 46 ᱚᱱᱟ ᱚᱞ ᱛᱟᱦᱮᱸ ᱠᱟᱱᱟ, ᱡᱮ ᱦᱮᱸ, ᱱᱚᱜᱼᱚ ᱱᱚᱰᱮ ᱟᱨᱴᱤᱠᱮᱞ 46 ᱨᱮ ᱢᱮᱱᱟᱜᱼᱟ, ᱚᱸᱰᱮ ᱚᱞ ᱢᱮᱱᱟᱜᱼᱟ, "The state shall promote with special care the economical and educational interest of the weaker section of the people, and in particular of the scheduled caste and scheduled tribes, and to protect them from all forms of exploitation." ᱟᱫᱚ ᱦᱚᱸᱜᱼᱚ ᱱᱚᱣᱟ ᱛᱟᱹᱨᱤ ᱛᱮ ᱟᱵᱚ ᱤᱧ ᱟᱵᱮᱫᱚᱱ ᱞᱟᱜᱼᱟ, ᱥᱮᱢᱞᱮᱫ ᱨᱮ ᱯᱨᱚᱥᱛᱟᱵ ᱮᱢ ᱦᱩᱭ ᱞᱮᱱᱟ, ᱮᱵᱚᱝ ᱞᱟᱦᱟ ᱩᱱᱠᱩ 78 ᱥᱟᱞ ᱨᱮ ᱯᱨᱚᱛᱷᱚᱢ ᱯᱟᱹᱨᱥᱤ ᱥᱤᱠᱨᱤᱛᱤ ᱞᱟᱹᱜᱤᱫ ᱠᱚ ᱤᱭᱟᱹ ᱞᱮᱫᱟ, ᱚᱞᱪᱤᱠᱤ ᱨᱮᱱᱟᱜ ᱥᱤᱠᱨᱤᱛᱤ ᱮᱵᱚᱝ ᱥᱟᱱᱛᱟᱲᱤ ᱯᱟᱹᱨᱥᱤ ᱨᱮᱱᱟᱜ ᱥᱚᱝᱵᱤᱫᱷᱟᱱ ᱥᱮᱞᱮᱫ᱾ ᱢᱮᱱᱠᱷᱟᱱ 78 ᱥᱟᱞ ᱨᱮᱫᱚ ᱵᱟᱠᱚ ᱜᱨᱚᱦᱚᱱ ᱟᱠᱟᱫᱟ᱾ ᱤᱱᱟᱹ ᱯᱚᱨᱮ ᱱᱚᱣᱟ ᱫᱚ ᱵᱚᱱᱫᱚ ᱜᱮ ᱢᱤᱫ ᱨᱚᱠᱚᱢ ᱛᱟᱦᱮᱸ ᱠᱟᱱᱟ᱾ ᱟᱫᱚ 90 ᱥᱟᱞ ᱨᱮ ᱤᱧ ᱟᱨᱚ ᱥᱮᱢᱞᱮᱫ ᱨᱮ ᱱᱟᱣᱟ ᱠᱟᱛᱮ ᱚᱱᱟ ᱟᱨᱦᱚᱸᱧ ᱫᱟᱹᱵᱤ ᱠᱮᱫᱟ ᱡᱮ ᱟᱵᱚ ᱥᱟᱱᱛᱟᱲᱤ ᱡᱩᱫᱤ ᱥᱤᱠᱷᱱᱟᱹᱛ ᱨᱮᱵᱚᱱ ᱟᱹᱜᱩᱭ ᱠᱷᱟᱱ ᱫᱚ ᱱᱚᱣᱟ ᱫᱚ 8 ᱥᱤᱰᱩᱞ ᱦᱚᱪᱚ ᱦᱩᱭᱩᱜᱼᱟ᱾ ᱵᱟᱢ 8 ᱥᱤᱰᱩᱞ ᱦᱚᱪᱚ ᱠᱷᱟᱱ ᱪᱮᱫ ᱪᱤᱠᱟᱹᱜᱼᱟ? ᱱᱚᱣᱟ ᱥᱤᱠᱷᱱᱟᱹᱛ ᱨᱮ ᱵᱟᱝ ᱦᱤᱡᱩᱜᱼᱟ, ᱡᱮᱦᱮᱛᱩ ᱥᱤᱠᱷᱱᱟᱹᱛ ᱫᱚ ᱚᱱᱟ ᱫᱚ ᱠᱚᱱᱠᱟᱨᱮᱱᱴ ᱞᱤᱥᱴ ᱨᱮ ᱢᱮᱱᱟᱜᱼᱟ, ᱠᱮᱱᱫᱨᱚ ᱮᱵᱚᱝ ᱨᱟᱡᱽᱡᱚ ᱥᱚᱨᱠᱟᱨ ᱩᱵᱷᱚᱭ ᱞᱤᱥᱴ ᱨᱮ, ᱮᱵᱚᱝ ᱠᱮᱱᱫᱨᱚ ᱥᱚᱨᱠᱟᱨ ᱦᱚᱸ ᱱᱚᱣᱟ ᱨᱮ ᱯᱷᱟᱱᱰ ᱮᱢ ᱦᱩᱭᱩᱜ ᱛᱟᱭᱟ, ᱠᱤᱱᱛᱩ 8 ᱥᱤᱰᱩᱞ ᱪᱷᱟᱲᱟ ᱫᱚ ᱵᱟᱭ ᱜᱟᱱᱚᱜᱼᱟ᱾ ᱚᱱᱟᱛᱮ ᱟᱫᱚ ᱥᱮᱢᱞᱮᱫ ᱫᱚ ᱚᱞᱪᱤᱠᱤ ᱥᱤᱠᱨᱤᱛᱤ ᱥᱟᱶ ᱥᱟᱶᱛᱮ 8 ᱥᱤᱰᱩᱞ ᱞᱟᱹᱜᱤᱫ ᱞᱟᱹᱲᱦᱟᱹᱭ ᱞᱮ ᱮᱦᱚᱵ ᱠᱮᱫᱟ᱾ ᱮᱵᱚᱝ 8 ᱥᱤᱰᱩᱞ ᱨᱮᱱᱟᱜ ᱚᱱᱟ ᱞᱟᱹᱲᱦᱟᱹᱭ ᱦᱚᱸ ᱯᱨᱚᱪᱚᱱᱰᱚ ᱵᱷᱟᱵᱮ ᱢᱤᱫᱴᱟᱝ ᱴᱟᱯᱷ ᱛᱟᱦᱮᱸ ᱠᱟᱱᱟ᱾ ᱟᱫᱚ ᱚᱠᱛᱚ ᱦᱚᱸ ᱠᱚᱢ ᱜᱮ ᱛᱟᱵᱚᱱᱟ, ᱡᱟᱭᱦᱳᱠ ᱛᱚᱵᱩ ᱱᱚᱰᱮ ᱜᱮ ᱪᱚᱴᱯᱚᱴ ᱤᱧ ᱞᱟᱹᱭᱮᱫ ᱛᱟᱵᱚᱱᱟ ᱡᱮ ᱚᱱᱟ ᱞᱮᱝᱜᱩᱭᱮᱡᱽ 8 ᱥᱤᱰᱩᱞ ᱞᱟᱹᱜᱤᱫ ᱛᱮ ᱟᱭᱢᱟ ᱦᱚᱲ ᱟᱹᱰᱤ ᱡᱟᱭᱜᱟ ᱨᱮᱠᱚ ᱵᱤᱠᱠᱷᱤᱯᱛᱚ ᱵᱷᱟᱵᱮ ᱠᱚ ᱞᱟᱹᱲᱦᱟᱹᱭ ᱟᱠᱟᱫ ᱨᱮᱦᱚᱸ, ᱯᱚᱪᱷᱤᱢ ᱵᱟᱝᱞᱟ ᱨᱮᱫᱚ ᱥᱮᱢᱞᱮᱫ ᱫᱚ ᱟᱹᱰᱤ ᱥᱤᱥᱴᱮᱢᱮᱴᱤᱠ ᱳᱭᱮ ᱛᱮ ᱟᱞᱮ ᱫᱚᱞᱮ ᱞᱟᱹᱲᱦᱟᱹᱭ ᱟᱹᱜᱩᱭᱮᱫ ᱠᱟᱱ ᱛᱟᱦᱮᱸᱫᱼᱟ᱾ ᱯᱨᱚᱛᱷᱚᱢ ᱨᱮᱜᱮ ᱟᱞᱮ ᱫᱚ ᱪᱮᱫ ᱞᱮ ᱪᱤᱠᱟᱹ ᱞᱮᱜᱼᱟ ᱡᱮ ᱯᱚᱪᱷᱤᱢ ᱵᱟᱝᱞᱟ ᱨᱮ ᱡᱟᱛᱮ ᱱᱚᱣᱟ ᱮᱛᱚᱦᱚᱵᱚᱜ ᱢᱟ ᱥᱟᱱᱛᱟᱲᱤ ᱛᱮ ᱥᱤᱠᱷᱱᱟᱹᱛ, ᱚᱱᱟ ᱞᱟᱹᱜᱤᱫ ᱛᱮᱜᱮ ᱟᱞᱮ ᱯᱚᱪᱷᱤᱢ ᱵᱚᱝᱜᱚ ᱥᱚᱨᱠᱟᱨ ᱞᱮ ᱱᱮᱦᱚᱨ ᱟᱫᱮ ᱛᱟᱦᱮᱸᱫ, ᱟᱱᱫᱳᱞᱚᱱ ᱛᱟᱞᱟᱛᱮ ᱟᱨᱦᱚᱸ ᱠᱚᱠᱷᱚᱱᱳ ᱚᱱᱩᱨᱳᱫᱷ ᱠᱟᱛᱮ, ᱡᱮ ᱯᱚᱪᱷᱤᱢ ᱵᱟᱝᱞᱟ ᱯᱚᱱᱚᱛ ᱨᱮ ᱵᱤᱫᱷᱟᱱ ᱥᱚᱵᱷᱟ ᱨᱮ ᱫᱮᱱ ᱢᱤᱫᱴᱟᱝ ᱥᱚᱨᱵᱚᱫᱚᱞᱤᱭᱚ ᱵᱤᱞ ᱯᱟᱥ ᱯᱮ, ᱮᱸᱰᱮᱠᱷᱟᱱ ᱫᱚ ᱠᱮᱱᱫᱨᱚ ᱥᱚᱨᱠᱟᱨ ᱱᱚᱣᱟ ᱫᱚᱭ 8 ᱥᱤᱰᱩᱞ ᱛᱮ ᱵᱟᱫᱽᱫᱷᱚᱜᱼᱟᱭ᱾ ᱪᱮᱫᱟᱜ ᱥᱮ 1992 ᱥᱟᱞ ᱨᱮ ᱱᱮᱯᱟᱞᱤ ᱛᱮ ᱢᱟᱛᱨᱚ 10-11 ᱞᱟᱠᱷ ᱦᱚᱲ ᱠᱚ ᱨᱚᱲ ᱛᱟᱦᱮᱸᱫ, ᱢᱮᱱᱠᱷᱟᱱ ᱮᱱᱛᱮ ᱨᱮᱦᱚᱸ ᱚᱱᱟ 10-11 ᱵᱟᱝ, 9 ᱞᱟᱠᱷ ᱠᱚ ᱨᱚᱲ ᱛᱟᱦᱮᱸᱫ ᱩᱱ ᱥᱚᱢᱚᱭ, 9 ᱞᱟᱠᱷ ᱦᱚᱲ, ᱩᱱᱠᱩ ᱞᱟᱹᱜᱤᱫ ᱛᱮ ᱵᱤᱫᱷᱟᱱ ᱥᱚᱵᱷᱟ ᱨᱮ ᱩᱱ ᱥᱚᱢᱚᱭ ᱵᱟᱢᱯᱷᱨᱚᱱᱴ ᱥᱚᱨᱠᱟᱨ ᱥᱚᱨᱵᱚᱫᱚᱞᱤᱭᱚ ᱵᱤᱞᱮ ᱯᱟᱥ ᱠᱮᱫ ᱛᱮ ᱟᱫᱚ ᱚᱱᱟ 8 ᱥᱤᱰᱩᱞ ᱦᱚᱪᱚ ᱠᱮᱫᱟ 1992 ᱨᱮ᱾ ᱩᱱ ᱚᱠᱛᱚ ᱟᱵᱚ ᱥᱟᱱᱛᱟᱲ ᱫᱚ ᱵᱟᱠᱚ ᱫᱟᱹᱵᱤ ᱟᱠᱟᱫ ᱛᱟᱵᱚᱱᱟ᱾ ᱟᱫᱚ ᱫᱚᱢᱮ ᱤᱧ ᱦᱚᱸᱧ ᱪᱮᱥᱴᱟ ᱞᱮᱫᱼᱟ, ᱢᱮᱱᱠᱷᱟᱱ ᱚᱱᱟ ᱫᱟᱹᱵᱤ ᱫᱚ ᱵᱟᱝ ᱞᱟᱜᱟᱣ ᱞᱮᱱ ᱛᱤᱧᱟᱹ᱾ ᱩᱱ ᱫᱚ ᱵᱟᱠᱷᱟᱡ ᱚᱱᱠᱟ ᱤᱧ ᱦᱚᱸ ᱵᱟᱹᱧ ᱞᱤᱰᱟᱨ ᱦᱩᱭ ᱫᱟᱲᱮ ᱠᱟᱣᱫᱟ᱾ ᱟᱫᱚ ᱚᱱᱟᱛᱮ ᱟᱞᱮ ᱞᱮ ᱪᱤᱠᱟᱹ ᱠᱮᱫᱟ ᱡᱮ ᱱᱚᱣᱟ ᱞᱮᱝᱜᱩᱭᱮᱡᱽ 8 ᱥᱤᱰᱩᱞ ᱞᱟᱹᱜᱤᱫ ᱛᱮ ᱟᱵᱚ ᱫᱚ ᱞᱟᱹᱲᱦᱟᱹᱭ ᱠᱟᱹᱡ ᱚᱱᱟ ᱠᱮᱱᱫᱨᱚ ᱥᱮᱫ ᱦᱚᱸ ᱤᱫᱤ ᱦᱩᱭᱩᱜ ᱛᱟᱵᱚᱱᱟ᱾ ᱟᱫᱚ ᱚᱱᱟ ᱦᱚᱛᱮᱡ ᱛᱮᱜᱮ ᱟᱫᱚ 2000 ᱥᱟᱞ ᱨᱮᱱᱟᱜ 1 ᱟᱜᱚᱥᱴ, ᱩᱱ ᱚᱠᱛᱚ ᱨᱤᱱᱤᱡ ᱟᱵᱚᱭᱤᱡ ᱢᱚᱱᱛᱨᱤ ᱩᱯᱮᱱ ᱠᱤᱥᱠᱩᱣᱟᱜ ᱱᱮᱛᱨᱤᱛᱛᱚ ᱛᱮ ᱵᱟᱢᱯᱷᱨᱚᱱᱴ ᱥᱚᱨᱠᱟᱨ ᱥᱚᱨᱵᱚᱫᱚᱞᱤᱭᱚ ᱵᱤᱞ ᱵᱤᱫᱷᱟᱱ ᱥᱚᱵᱷᱟ ᱨᱮ ᱟᱹᱜᱩ ᱞᱟᱜᱼᱟᱭ ᱮᱵᱚᱝ ᱚᱱᱟ 1 ᱟᱜᱚᱥᱴ 2000 ᱥᱟᱞ ᱨᱮ ᱚᱱᱟ ᱵᱤᱞ ᱵᱤᱫᱷᱟᱱ ᱥᱚᱵᱷᱟ ᱠᱷᱚᱱ ᱯᱟᱥ ᱮᱱᱟ᱾ ᱮᱵᱚᱝ ᱚᱱᱟ ᱡᱚᱠᱷᱚᱱ ᱵᱤᱞ ᱯᱟᱥᱚᱜᱼᱟ, ᱚᱱᱟ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱛᱮ ᱚᱸᱰᱮ ᱤᱧ ᱯᱨᱮᱡᱮᱱᱴ ᱤᱧ ᱛᱟᱦᱮᱸ ᱠᱟᱱᱟ, ᱟᱵᱚᱭᱤᱡ ᱵᱚᱸᱜᱟ ᱛᱟᱞᱟ ᱟᱠᱟᱱ ᱡᱮᱱᱟᱨᱮᱞ ᱥᱮᱠᱨᱮᱴᱟᱨᱤ ᱫᱩᱠᱷᱤᱨᱟᱢ ᱦᱟᱸᱥᱫᱟᱭ ᱛᱟᱦᱮᱸ ᱠᱟᱱᱟ, ᱵᱚᱸᱜᱟ ᱛᱟᱞᱟ ᱟᱠᱟᱱ ᱵᱳᱭᱫᱚᱱᱟᱛᱷ ᱥᱚᱨᱮᱱ ᱚᱸᱰᱮ ᱛᱟᱦᱮᱸ ᱠᱟᱱᱟᱭ, ᱛᱟᱦᱮᱸ ᱠᱟᱱᱟ ᱟᱵᱚᱭᱤᱡ ᱵᱚᱨᱛᱚᱢᱟᱱ ᱯᱨᱮᱥᱤᱰᱮᱱᱴ ᱢᱚᱫᱚᱱ ᱵᱟᱥᱠᱮ, ᱵᱚᱨᱛᱚᱢᱟᱱ ᱮᱰᱩᱠᱮᱥᱚᱱ ᱵᱳᱨᱰ ᱪᱮᱭᱟᱨᱢᱮᱱ ᱥᱩᱫᱷᱤᱨ ᱥᱚᱨᱮᱱ, ᱯᱨᱚᱫᱷᱟᱱ ᱢᱩᱨᱢᱩ, ᱱᱚᱜᱼᱚ ᱱᱚᱝᱠᱟᱱ ᱟᱭᱢᱟ ᱠᱚᱜᱮ ᱱᱚᱣᱟ ᱨᱮ ᱥᱮᱞᱮᱫ ᱠᱚ ᱛᱟᱦᱮᱸ ᱠᱟᱱ ᱛᱟᱵᱚᱱᱟ᱾ ᱟᱫᱚ ᱢᱮᱫ ᱛᱮ ᱱᱤᱡᱮ ᱠᱚ ᱧᱮᱞ ᱠᱮᱫᱟ ᱡᱮ ᱵᱤᱫᱷᱟᱱ ᱥᱚᱵᱷᱟ ᱨᱮᱦᱚᱸ ᱛᱮᱦᱮᱧ ᱫᱚ ᱚᱱᱟ ᱚᱞᱪᱤᱠᱤ ᱫᱚ ᱪᱮᱫ ᱠᱟᱱᱟ, ᱟᱹᱫᱤᱵᱟᱹᱥᱤᱭᱟᱜ ᱢᱮᱫ ᱠᱟᱱᱟ, ᱟᱫᱚ ᱵᱟᱵᱚᱱ ᱵᱟᱛᱟᱣᱟ, ᱚᱞᱪᱤᱠᱤ ᱵᱚᱱ ᱦᱟᱛᱟᱣᱟ, ᱚᱱᱟ ᱥᱞᱳᱜᱟᱱ ᱠᱚ ᱚᱸᱰᱮ ᱮᱢᱮᱞᱮ ᱠᱚ ᱞᱟᱹᱭ ᱮᱫᱟ ᱮᱵᱚᱝ ᱚᱱᱟ ᱵᱤᱞ ᱯᱟᱥ ᱮᱱᱟ᱾ ᱮᱵᱚᱝ ᱯᱟᱥ ᱛᱟᱭᱚᱢ ᱜᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮᱱ 294 ᱡᱚᱱ ᱮᱢᱮᱞᱮ ᱜᱮ ᱟᱵᱚᱣᱟᱜ ᱱᱚᱣᱟ ᱠᱚ ᱥᱚᱢᱚᱨᱛᱷᱚᱱ ᱠᱮᱫᱟ᱾ ᱥᱚᱢᱚᱨᱛᱷᱚᱱ ᱥᱟᱶ ᱥᱟᱶᱛᱮ ᱪᱮᱫ ᱪᱤᱠᱟᱹᱭᱮᱱᱟ ᱡᱮ ᱯᱚᱪᱷᱤᱢ ᱵᱟᱝᱞᱟ ᱨᱮ 9 ᱠᱳᱴᱤ ᱡᱚᱱᱚᱜᱚᱱᱟᱜ ᱥᱚᱢᱚᱨᱛᱷᱚᱱ, ᱥᱟᱱᱛᱟᱲᱤ ᱯᱟᱹᱨᱥᱤ 8 ᱥᱤᱰᱩᱞᱚᱜ ᱢᱟ, ᱚᱱᱟ ᱫᱟᱹᱵᱤ ᱨᱮᱱᱟᱜ ᱥᱚᱢᱚᱨᱛᱷᱚᱱ ᱵᱚᱱ ᱧᱟᱢ ᱠᱮᱫᱟ᱾ ᱮᱵᱚᱝ 22 ᱟᱜᱚᱥᱴ 2000 ᱥᱟᱞ ᱨᱮ ᱥᱚᱨᱵᱚᱫᱚᱞᱤᱭᱚ ᱯᱨᱚᱛᱤᱱᱤᱫᱷᱤ ᱫᱚᱞ ᱵᱤᱫᱷᱟᱱ ᱥᱚᱵᱷᱟ ᱨᱮᱱᱟᱜ ᱱᱮᱛᱟ ᱠᱚ ᱵᱮᱱᱟᱣ ᱠᱮᱫᱮᱭᱟ ᱢᱚᱱᱛᱨᱤ ᱩᱯᱮᱱ ᱠᱤᱥᱠᱩ᱾ ᱟᱫᱚ ᱩᱱᱤᱭᱟᱜ ᱱᱮᱛᱨᱤᱛᱛᱚ ᱛᱮ ᱡᱷᱚᱛᱚ ᱨᱟᱡᱽᱱᱤᱛᱤᱠ ᱫᱚᱞ ᱨᱮᱱ ᱮᱢᱮᱞᱮ ᱠᱚ ᱵᱷᱟᱨᱚᱛ ᱥᱚᱨᱠᱟᱨ ᱨᱤᱱᱤᱡ ᱥᱚᱨᱟᱥᱴᱨᱚ ᱢᱚᱱᱛᱨᱤ ᱛᱟᱦᱮᱸ ᱠᱟᱱᱟ ᱮᱞ ᱠᱮ ᱟᱫᱵᱟᱱᱤ ᱩᱱ ᱚᱠᱛᱚ, ᱩᱱᱤᱭᱟᱜ ᱛᱤᱨᱮ ᱚᱱᱟ ᱠᱚ ᱪᱟᱞ ᱠᱮᱫᱟ᱾ ᱱᱚᱜᱼᱚᱭ ᱱᱤᱛ ᱜᱮ ᱪᱷᱚᱵᱤ ᱨᱮᱯᱮ ᱧᱮᱞ ᱠᱮᱫ ᱛᱟᱵᱚᱱᱟ, ᱢᱤᱫᱴᱷᱮᱱ ᱮᱞ ᱠᱮ ᱟᱫᱵᱟᱱᱤ ᱴᱷᱮᱱ ᱩᱯᱮᱱ ᱠᱤᱥᱠᱩ ᱜᱚᱢᱠᱮ ᱦᱮᱱᱰᱥᱮᱠ ᱮᱫᱟᱭ᱾ ᱱᱚᱣᱟ ᱫᱚ ᱚᱱᱟ ᱥᱚᱨᱵᱚᱫᱚᱞᱤᱭᱚ ᱵᱤᱞ, ᱚᱱᱮ ᱚᱱᱟᱭ ᱩᱱᱠᱩ ᱠᱚ ᱥᱟᱵᱢᱤᱴ ᱠᱮᱫᱟ᱾ ᱢᱟᱱᱮ ᱱᱚᱣᱟ ᱡᱩᱫᱤ ᱵᱟᱝ ᱥᱟᱵᱢᱤᱴ ᱠᱚᱜᱼᱟ ᱠᱮᱱᱫᱨᱚ ᱥᱚᱨᱠᱟᱨ ᱴᱷᱮᱱ, ᱱᱚᱣᱟ ᱵᱤᱞ ᱡᱩᱫᱤ ᱯᱚᱪᱷᱤᱢ ᱵᱟᱝᱞᱟ ᱵᱟᱝ ᱯᱟᱥ ᱠᱚᱜᱼᱟ, ᱛᱮᱦᱮᱧ ᱠᱤᱱᱛᱩ ᱱᱚᱣᱟ ᱯᱟᱹᱨᱥᱤ ᱫᱚ ᱵᱟᱝᱜᱮ ᱥᱮᱞᱮᱫ ᱠᱚᱜ ᱛᱟᱵᱚᱱᱟ᱾ ᱟᱫᱚ ᱚᱱᱟ ᱡᱚᱠᱷᱚᱱ ᱦᱩᱭᱱᱟ, ᱤᱱᱟᱹ ᱛᱟᱭᱚᱢ ᱟᱫᱚ 2003 ᱥᱟᱞ ᱨᱮ ᱱᱟᱜ ᱠᱷᱟᱡ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱟᱞᱮ ᱞᱮ ᱥᱮᱱᱚᱜ ᱠᱟᱱᱟ᱾ ᱢᱮᱱᱠᱷᱟᱱ ᱚᱱᱟ ᱢᱟᱲᱟᱝ ᱨᱮ ᱟᱹᱰᱤ ᱢᱟᱨᱟᱝ ᱢᱤᱫᱴᱟᱝ ᱜᱷᱚᱴᱚᱱᱟ ᱜᱷᱚᱴᱟᱣ ᱞᱮᱱᱟ, ᱠᱟᱹᱡ ᱱᱚᱣᱟ ᱫᱚ ᱞᱟᱹᱭ ᱫᱚᱨᱠᱟᱨᱚᱜ ᱠᱟᱱ ᱜᱮᱭᱟ᱾ ᱚᱱᱟ ᱫᱚ ᱱᱚᱣᱟ ᱠᱟᱱᱟ ᱡᱮ ᱡᱚᱠᱷᱚᱱ ᱟᱵᱚ ᱱᱚᱣᱟ ᱯᱟᱹᱨᱥᱤ ᱞᱟᱲᱟᱣᱱᱟ ᱵᱚᱱ ᱮᱦᱚᱵ ᱟᱠᱟᱫᱟ, ᱯᱨᱚᱛᱷᱚᱢ ᱱᱚᱣᱟ ᱨᱮ ᱪᱮᱫ ᱪᱤᱠᱟᱹᱭᱮᱱ ᱛᱟᱵᱚᱱᱟ, 31 ᱡᱩᱞᱟᱭ 2003 ᱥᱟᱞ ᱢᱤᱫᱴᱟᱝ ᱠᱷᱚᱵᱚᱨ ᱚᱸᱰᱮ ᱧᱮᱞ ᱮᱱᱟ᱾ ᱚᱱᱟ ᱠᱷᱚᱵᱚᱨ ᱨᱮ ᱧᱮᱞ ᱮᱱᱟ ᱡᱮ ᱵᱳᱰᱳ ᱞᱮᱝᱜᱩᱭᱮᱡᱽ ᱠᱚ 8 ᱥᱤᱰᱩᱞᱟ᱾ ᱟᱫᱚ 2003 ᱨᱮᱱᱟᱜ 31 ᱡᱩᱞᱟᱭ ᱱᱚᱣᱟ ᱧᱟᱢ ᱠᱟᱛᱮ ᱜᱮ ᱥᱮᱢᱞᱮᱫ ᱫᱚ ᱟᱨᱦᱚᱸ ᱴᱟᱝ ᱢᱟᱸᱜᱟᱣ ᱮᱱᱟ, ᱯᱚᱪᱷᱤᱢ ᱵᱟᱝᱞᱟ ᱥᱮᱢᱞᱮᱫ᱾ ᱯᱨᱚᱪᱚᱱᱰᱚ ᱟᱞᱮ ᱱᱚᱣᱟ ᱠᱚᱨᱮ ᱞᱮ ᱤᱭᱟᱹ ᱠᱮᱫᱟ ᱡᱮ ᱵᱟᱝ, ᱱᱚᱣᱟ ᱫᱚ ᱟᱵᱚᱣᱟᱜ ᱞᱟᱹᱲᱦᱟᱹᱭ ᱦᱩᱭᱩᱜ ᱜᱮ ᱛᱟᱵᱚᱱᱟ, ᱱᱚᱣᱟ ᱵᱚᱱ ᱟᱹᱫᱟᱹᱭᱟ᱾ ᱟᱫᱚ ᱚᱱᱟ ᱦᱚᱛᱮᱡ ᱛᱮ ᱩᱱ ᱥᱚᱢᱚᱭ ᱪᱮᱫ ᱪᱤᱠᱟᱹ ᱦᱩᱭᱱᱟ, ᱟᱞᱮ ᱡᱮ ᱱᱚᱣᱟ 24 ᱥᱮᱯᱴᱮᱢᱵᱚᱨ ᱚᱱᱟ ᱢᱤᱫᱴᱟᱝ ᱦᱩᱞᱥᱟᱹᱭ ᱢᱤᱴᱤᱝ ᱦᱚᱦᱚ ᱦᱩᱭ ᱞᱮᱱᱟ ᱠᱳᱞᱠᱟᱛᱟ ᱨᱮ᱾ ᱚᱱᱟ ᱦᱩᱞᱥᱟᱹᱭ ᱢᱤᱴᱤᱝ ᱨᱮ ᱪᱮᱫ ᱪᱤᱠᱟᱹ ᱦᱩᱭᱱᱟ, ᱚᱱᱟ ᱟᱞᱮ ᱞᱮ ᱠᱚᱨᱟᱣ ᱠᱮᱫᱟ ᱡᱮ ᱥᱟᱱᱛᱟᱲᱤ 8 ᱥᱤᱰᱩᱞ ᱦᱩᱭᱩᱜᱼᱟ, ᱚᱱᱟ ᱵᱚᱱ ᱫᱟᱹᱵᱤᱭᱟ᱾ ᱟᱫᱚ ᱱᱚᱣᱟ ᱢᱟᱲᱟᱝ ᱨᱮ ᱢᱤᱫᱴᱟᱝ ᱪᱮᱫ ᱪᱤᱠᱟᱹ ᱠᱟᱱᱟ, ᱱᱚᱣᱟ ᱢᱟᱲᱟᱝ ᱨᱮᱜᱮ, ᱱᱚᱣᱟ ᱫᱚ 1997 ᱥᱟᱞ ᱨᱮᱱᱟᱜ ᱢᱤᱫᱴᱟᱝ ᱜᱷᱚᱴᱚᱱᱟᱧ ᱞᱟᱹᱭ ᱟᱯᱮᱭᱟ᱾ ᱥᱟᱱᱛᱟᱲ ᱛᱮ ᱮᱰᱩᱠᱮᱥᱚᱱ ᱯᱚᱞᱤᱥᱤ ᱯᱨᱚᱛᱷᱚᱢ ᱟᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱞᱮ ᱩᱰᱩᱠ ᱠᱮᱫᱟ 1997 ᱥᱟᱞ᱾ ᱟᱫᱚ 1997 ᱥᱟᱞ ᱨᱮ ᱥᱮᱢᱞᱮᱫᱟᱜ ᱮᱱᱩᱣᱟᱞ ᱠᱚᱱᱯᱷᱟᱨᱮᱱᱥ ᱨᱮ ᱱᱟᱜ ᱠᱷᱟᱡ ᱚᱸᱰᱮ ᱥᱤᱵ ᱪᱚᱨᱚᱱ ᱥᱚᱨᱮᱱ ᱞᱮ ᱪᱤᱯ ᱜᱮᱥᱴ ᱟᱠᱟᱫᱮᱭᱟ ᱥᱮᱢᱞᱮᱫ ᱠᱷᱚᱱ᱾ ᱟᱫᱚ ᱩᱱ ᱚᱠᱛᱚ ᱥᱟᱞᱠᱷᱟᱱ ᱢᱩᱨᱢᱩ ᱜᱚᱢᱠᱮ ᱦᱚᱸ ᱱᱟᱜ ᱠᱷᱟᱡ ᱮ ᱥᱮᱱ ᱟᱠᱟᱱᱟ ᱥᱤᱵ ᱪᱚᱨᱚᱱ ᱢᱩᱨᱢᱩ ᱥᱟᱶᱛᱮ ᱦᱚᱞᱫᱤᱭᱟ᱾ ᱟᱫᱚ ᱚᱸᱰᱮ ᱫᱩᱠᱷᱤᱨᱟᱢ ᱵᱟᱵᱩᱭ ᱢᱮᱛᱟᱭ ᱠᱟᱱᱟ, ᱡᱮᱱᱟᱨᱮᱞ ᱥᱮᱠᱨᱮᱴᱟᱨᱤ, ᱡᱮ, "ᱫᱩᱠᱷᱤᱨᱟᱢ ᱵᱟᱵᱩ, ᱤᱧ ᱫᱚ ᱥᱟᱞᱠᱷᱟᱱ ᱢᱩᱨᱢᱩ ᱠᱟᱹᱱᱟᱹᱧ, ᱤᱧ ᱢᱤᱫᱴᱟᱝ ᱮᱢᱯᱤ ᱠᱟᱹᱱᱟᱹᱧ, ᱛᱚ ᱤᱧ ᱦᱚᱸ ᱠᱟᱹᱡ ᱱᱚᱣᱟ ᱠᱚᱨᱮ ᱱᱮᱣᱛᱟᱧ ᱯᱮᱥᱮ, ᱤᱧ ᱮᱸᱰᱮᱠᱷᱟᱱ ᱟᱯᱮ ᱪᱮᱫ ᱯᱮ ᱠᱷᱚᱡ ᱠᱟᱱᱟ ᱤᱧ ᱵᱮᱵᱚᱥᱛᱷᱟ ᱟᱯᱮᱭᱟ᱾" ᱟᱫᱚ ᱫᱩᱠᱷᱤᱨᱟᱢ ᱵᱟᱵᱩᱭ ᱢᱮᱛᱟᱭ ᱠᱟᱱᱟ, "ᱟᱞᱮ ᱫᱚᱞᱮ ᱠᱷᱚᱡ ᱠᱟᱱᱟ ᱥᱟᱱᱛᱟᱲᱤ 8 ᱥᱤᱰᱩᱞᱚᱜ ᱢᱟ, ᱚᱱᱟ ᱞᱟᱹᱜᱤᱫ ᱛᱮ ᱟᱢ ᱡᱩᱫᱤᱢ ᱤᱫᱤ ᱞᱮᱭᱟ ᱥᱚᱨᱠᱟᱨ ᱴᱷᱮᱱ, ᱚᱵᱚᱥᱥᱳᱭ ᱞᱮ ᱪᱤᱯ ᱜᱮᱥᱴ ᱢᱮᱭᱟ᱾" ᱟᱫᱚ ᱩᱱᱤ ᱨᱮᱵᱮᱱ ᱮᱱᱟ, "ᱦᱮᱸ, ᱛᱟᱦᱚᱞᱮ ᱞᱮ ᱪᱟᱞᱟᱜᱼᱟ᱾" ᱟᱫᱚ ᱚᱱᱟ ᱦᱚᱛᱮᱡ ᱛᱮ ᱚᱱᱟ ᱩᱱᱤ ᱡᱟᱦᱟᱸ ᱠᱟᱛᱷᱟᱭ ᱮᱢ ᱠᱮᱫᱟ, ᱟᱫᱚ 1999 ᱥᱟᱞ ᱨᱮᱱᱟᱜ ᱯᱷᱮᱵᱽᱨᱩᱣᱟᱨᱤ ᱪᱟᱸᱫᱳ ᱨᱮ ᱩᱱ ᱫᱚ ᱥᱤᱫᱩ ᱠᱟᱹᱱᱦᱩ ᱰᱟᱦᱟᱨ ᱨᱮ ᱢᱤᱫᱴᱟᱝ ᱢᱟᱨᱟᱝ ᱢᱤᱴᱤᱝ ᱞᱮ ᱠᱚᱨᱟᱣ ᱞᱮᱫᱟ᱾ ᱮᱵᱚᱝ ᱚᱱᱟ ᱢᱟᱨᱟᱝ ᱢᱤᱴᱤᱝ ᱡᱟᱦᱟᱸ ᱠᱚᱨᱟᱣ ᱦᱩᱭᱱᱟ ᱚᱱᱟ ᱠᱳᱞᱠᱟᱛᱟ ᱨᱮ, ᱚᱸᱰᱮ ᱟᱢᱫᱟ ᱦᱚᱲ ᱧᱮᱞᱛᱮ ᱟᱫᱚ ᱥᱟᱞᱠᱷᱟᱱ ᱵᱟᱵᱩᱭ ᱞᱟᱹᱭ ᱞᱮᱫᱼᱟ ᱡᱮ ᱱᱩᱱᱟᱹᱜ ᱦᱚᱲ ᱠᱚ ᱦᱤᱡᱩᱜ ᱠᱟᱱᱟ, ᱛᱟᱦᱚᱞᱮ ᱟᱯᱮ ᱥᱮᱢᱞᱮᱫ ᱫᱚ ᱨᱟᱡᱽᱱᱳᱭᱛᱤᱠ ᱫᱚᱞ ᱞᱮᱠᱟᱛᱮ ᱪᱮᱫᱟᱜ ᱵᱟᱯᱮ ᱯᱚᱨᱤᱱᱚᱛᱚᱭᱮᱫᱟ, ᱮᱸᱰᱮᱠᱷᱟᱱ ᱛᱚ ᱫᱟᱹᱵᱤ ᱟᱹᱫᱟᱹᱭᱚᱜᱼᱟ᱾ ᱟᱫᱚ ᱚᱱᱟ ᱟᱞᱮ ᱵᱟᱞᱮ ᱨᱮᱵᱮᱱ ᱞᱮᱱᱟ᱾ ᱢᱮᱱᱫᱟ ᱯᱳᱭᱞᱳ ᱯᱨᱚᱫᱷᱟᱱ ᱢᱚᱱᱛᱨᱤ ᱴᱷᱮᱱ ᱤᱫᱤ ᱞᱮᱢ, ᱟᱨ ᱨᱟᱡᱽᱱᱤᱛᱤ ᱫᱚ ᱵᱟᱞᱮ ᱠᱚᱨᱟᱣ ᱫᱟᱲᱮᱭᱟᱜᱼᱟ ᱱᱤᱭᱟᱹ ᱠᱟᱨᱚᱱ ᱛᱮ, ᱱᱚᱣᱟ ᱫᱚ ᱡᱷᱚᱛᱚ ᱨᱚᱠᱚᱢ ᱦᱚᱲ ᱱᱚᱰᱮ ᱫᱚ ᱢᱮᱱᱟᱜ ᱠᱚᱣᱟ᱾ ᱦᱮᱸ, ᱱᱚᱜᱼᱚᱭ ᱱᱤᱛᱚᱜ ᱡᱟᱦᱟᱸ ᱪᱷᱚᱵᱤ ᱯᱮ ᱧᱮᱞᱮᱫ ᱛᱟᱵᱚᱱᱟ, ᱱᱚᱣᱟ ᱫᱚ 1999 ᱥᱟᱞ ᱨᱮ ᱯᱨᱚᱫᱷᱟᱱ ᱢᱚᱱᱛᱨᱤ ᱥᱟᱶ, ᱥᱟᱞᱠᱷᱟᱱ ᱢᱩᱨᱢᱩ ᱥᱟᱶᱛᱮ ᱟᱞᱮ ᱞᱮ ᱧᱟᱯᱟᱢ ᱞᱮ ᱥᱮᱱ ᱞᱮᱱᱟ᱾ ᱱᱚᱰᱮ 17 ᱡᱚᱱ ᱞᱮ ᱥᱮᱱ ᱞᱮᱱ ᱛᱟᱦᱮᱸᱫᱼᱟ ᱩᱱ ᱥᱚᱢᱚᱭ, ᱱᱚᱣᱟ ᱫᱚ 1999 ᱨᱮᱱᱟᱜ ᱱᱚᱣᱟ ᱫᱚ 17 ᱰᱤᱥᱮᱢᱵᱚᱨ ᱛᱟᱦᱮᱸ ᱠᱟᱱᱟ ᱫᱤᱱᱴᱟᱜ ᱫᱚ᱾ ᱟᱫᱚ ᱦᱚᱸᱜᱼᱚ ᱱᱚᱣᱟ ᱠᱟᱱᱟ ᱯᱨᱚᱛᱷᱚᱢ ᱥᱟᱞᱠᱷᱟᱱ ᱢᱩᱨᱢᱩ ᱥᱟᱶᱛᱮ ᱟᱞᱮ ᱚᱸᱰᱮ ᱞᱮ ᱧᱟᱯᱟᱢ ᱞᱮ ᱥᱮᱱ ᱮᱱᱟ᱾ ᱟᱫᱚ ᱚᱸᱰᱮ ᱵᱟᱝ ᱦᱩᱭ ᱞᱮᱱᱟ᱾ ᱯᱨᱚᱫᱷᱟᱱ ᱢᱚᱱᱛᱨᱤ ᱚᱱᱟ ᱪᱮᱫ ᱮ ᱪᱤᱠᱟᱹ ᱠᱮᱫᱟ, ᱩᱱ ᱥᱚᱢᱚᱭ ᱟᱹᱰᱤ ᱢᱟᱨᱟᱝ ᱜᱷᱚᱴᱚᱱᱟ ᱜᱷᱚᱴᱟᱣ ᱞᱮᱱᱟ᱾ ᱚᱱᱮ ᱡᱟᱦᱟᱸ ᱢᱮᱢᱳᱨᱮᱱᱰᱟᱢ ᱞᱮ ᱥᱟᱵᱢᱤᱴᱟ, ᱚᱱᱟᱨᱮ ᱯᱨᱚᱛᱷᱚᱢ ᱫᱚ ᱚᱱᱟ ᱚᱞᱪᱤᱠᱤ ᱨᱮᱱᱟᱜ ᱠᱟᱛᱷᱟ ᱵᱟᱝ ᱛᱟᱦᱮᱸ ᱠᱟᱱᱟ᱾ ᱟᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱛᱮ ᱤᱧ ᱦᱚᱸᱧ ᱟᱯᱚᱛᱛᱤ ᱞᱮᱫ ᱛᱟᱞᱮᱭᱟ ᱡᱮ ᱠᱟᱛᱷᱟ ᱚᱱᱟ ᱢᱮᱢᱳᱨᱮᱱᱰᱟᱢ ᱨᱮ ᱛᱟᱦᱮᱱ ᱢᱟ ᱡᱮ ᱥᱟᱱᱛᱟᱲᱤ ᱫᱚ ᱡᱟᱦᱟᱸ ᱚᱞᱪᱤᱠᱤ ᱢᱮᱱᱟᱜ ᱛᱟᱭᱟ ᱥᱠᱨᱤᱯᱴ, ᱚᱱᱟ ᱫᱚ ᱯᱚᱪᱷᱤᱢ ᱵᱟᱝᱞᱟ ᱥᱚᱨᱠᱟᱨᱮ ᱥᱤᱠᱨᱤᱛᱤ ᱠᱟᱫᱟ᱾ ᱟᱫᱚ ᱦᱚᱸᱜᱼᱚ ᱱᱚᱣᱟ ᱠᱟᱛᱷᱟ ᱚᱸᱰᱮ ᱩᱞᱞᱮᱠᱷ ᱵᱟᱝ ᱛᱟᱦᱮᱸ ᱠᱟᱱᱟ᱾ ᱟᱫᱚ ᱛᱟᱭᱚᱢ ᱛᱮ ᱚᱱᱟ ᱞᱮ ᱩᱞᱞᱮᱠᱷ ᱠᱟᱫᱟ᱾ ᱟᱫᱚ ᱩᱞᱞᱮᱠᱷ ᱠᱟᱛᱮ ᱢᱟᱱᱮ ᱡᱮ ᱦᱤᱞᱳᱜ ᱞᱮ ᱪᱟᱞᱟᱜ ᱠᱟᱱᱟ ᱯᱨᱚᱫᱷᱟᱱ ᱢᱚᱱᱛᱨᱤ ᱴᱷᱮᱱ 17 ᱰᱤᱥᱮᱢᱵᱚᱨ, ᱚᱱᱟ 16 ᱰᱤᱥᱮᱢᱵᱚᱨ ᱧᱤᱫᱟᱹ ᱵᱮᱲᱟ ᱚᱱᱟ ᱞᱮ ᱟᱹᱨᱩ ᱯᱷᱮᱨᱟᱣ ᱠᱮᱫᱟ ᱚᱱᱟ ᱢᱮᱢᱳᱨᱮᱱᱰᱟᱢ᱾ ᱟᱫᱚ ᱮᱢᱚᱱ ᱜᱮ ᱵᱮᱯᱟᱨ, ᱡᱚᱠᱷᱚᱱ ᱯᱨᱚᱫᱷᱟᱱ ᱢᱚᱱᱛᱨᱤ ᱥᱟᱞᱟᱜ ᱧᱟᱯᱟᱢ ᱠᱟᱱᱟ, ᱟᱫᱚ ᱥᱟᱞᱠᱷᱟᱱ ᱢᱩᱨᱢᱩ ᱠᱚ ᱠᱩᱞᱤᱭᱮ ᱠᱟᱱᱟ, "बोलिए मुर्मू जी, क्या समाचार?" ᱟᱫᱚ ᱩᱱᱤ ᱞᱟᱹᱭ ᱫᱟᱭ, "ᱦᱮᱸ, ᱥᱟᱱᱛᱟᱞᱤ ᱞᱳᱜ ᱛᱚ ᱪᱟᱦᱛᱟ ᱦᱮ ᱥᱟᱱᱛᱟᱞᱤ ᱠᱚ 8ᱣᱟ ᱥᱩᱪᱤ ᱢᱮ ᱥᱟᱢᱤᱞ ᱠᱤᱭᱟ ᱡᱟᱭ᱾" ᱛᱚᱠᱷᱚᱱᱮ ᱞᱟᱹᱭ ᱠᱮᱫᱟ, "ᱥᱟᱱᱛᱟᱞᱤ ᱠᱟ ᱠᱳᱭ ᱥᱠᱨᱤᱯᱴ ᱦᱮ?" ᱟᱫᱚ ᱞᱟᱹᱭ ᱠᱮᱫᱟ, "ᱦᱮ ᱥᱟᱨ, ᱠᱭᱟ ᱦᱮ ᱩᱥᱠᱟ ᱱᱟᱢ?" "ᱩᱥᱠᱟ ᱱᱟᱢ ᱦᱮ ᱚᱞ ᱪᱤᱠᱤ᱾" ᱟᱫᱚ ᱚᱱᱟ ᱞᱟᱹᱭ ᱥᱟᱶ ᱥᱟᱶ ᱛᱮᱜᱮ ᱤᱧ ᱟᱫᱚᱧ ᱞᱟᱹᱭ ᱠᱮᱫᱟ, ᱯᱨᱚᱫᱷᱟᱱ ᱢᱚᱱᱛᱨᱤ ᱢᱮᱛᱟᱭ ᱠᱟᱱᱟ, "Yes sir, that Ol Chiki has already been recognized by the government of West Bengal on 2nd June 1979, and the inventor of Ol Chiki, Pandit Raghunath Murmu, have been given a grand reception by the government of West Bengal. This is the evidence." ᱞᱟᱹᱭ ᱞᱟᱹᱭᱛᱮ ᱚᱱᱟ ᱡᱟᱦᱟᱸ ᱞᱤᱯᱷᱞᱮᱴ ᱞᱮ ᱪᱷᱟᱯᱟ ᱤᱫᱤᱭᱮᱫᱟ, ᱚᱱᱟ ᱯᱨᱚᱫᱷᱟᱱ ᱢᱚᱱᱛᱨᱤᱭᱟᱜ ᱛᱤᱨᱮᱧ ᱪᱟᱞ ᱞᱟᱜᱼᱟ᱾ ᱟᱫᱚ ᱚᱸᱰᱮ ᱠᱷᱚᱱ ᱩᱰᱩᱠ ᱡᱚᱠᱷᱟᱡ, ᱟᱫᱚ ᱟᱞᱮ, ᱤᱧ ᱟᱫᱚ ᱯᱨᱚᱫᱷᱟᱱ ᱢᱚᱱᱛᱨᱤ ᱠᱟᱱᱟ, "ᱥᱟᱨ, ᱟᱢᱜᱮ ᱠᱟᱱᱟᱢ ᱯᱨᱚᱛᱷᱚᱢ ᱯᱨᱚᱫᱷᱟᱱ ᱢᱚᱱᱛᱨᱤ, ᱡᱟᱦᱟᱸᱭ ᱫᱚ ᱥᱟᱱᱛᱟᱲᱟᱜ ᱠᱟᱛᱷᱟ ᱱᱤᱡᱮᱛᱮ, ᱱᱤᱡᱮᱨᱟᱜ ᱞᱩᱛᱩᱨ ᱛᱮᱢ ᱟᱸᱡᱚᱢ ᱮᱫᱟ᱾" ᱚᱱᱟ ᱠᱟᱛᱷᱟᱧ ᱢᱮᱛᱟ ᱫᱮᱭᱟ᱾ ᱟᱫᱚ ᱚᱱᱟᱛᱮ ᱟᱫᱚ ᱤᱝᱞᱤᱥ ᱛᱮᱜᱤᱧ ᱢᱮᱛᱟᱭ ᱠᱟᱱᱟ, "Sir, you are the first Prime Minister of India who is listening the grievances of the Santals personally. So we are very much optimistic that you will give your favorable consideration in favor of Santali." ᱟᱫᱚ ᱱᱚᱣᱟ ᱞᱟᱹᱭ ᱠᱷᱟᱱ ᱩᱱᱤ ᱞᱟᱹᱭᱫᱟ, "ᱛᱚᱵ ᱛᱚ ᱦᱟᱢ ᱤᱛᱤᱦᱟᱥ ᱢᱮ ᱨᱮᱠᱚᱨᱰ ᱠᱤᱭᱟ ᱦᱟᱭ᱾" ᱱᱚᱜᱼᱚ ᱱᱚᱝᱠᱟ ᱯᱨᱚᱫᱷᱟᱱ ᱢᱚᱱᱛᱨᱤ ᱞᱟᱹᱭ ᱜᱚᱫ ᱠᱮᱫᱟ ᱚᱴᱚᱞ ᱵᱤᱦᱟᱨᱤ ᱵᱟᱡᱽᱯᱮᱭᱤ᱾ ᱟᱫᱚ, "Yes sir, you have made this record." ᱟᱫᱚ ᱤᱱᱠᱟᱹ ᱠᱟᱛᱮ ᱚᱱᱟ ᱫᱚ ᱪᱟᱵᱟ ᱞᱮᱱᱟ᱾ ᱟᱫᱚ ᱚᱱᱟ ᱫᱚ ᱵᱟᱝ ᱦᱩᱭ ᱞᱮᱱ ᱛᱟᱵᱚᱱᱟ᱾ ᱢᱮᱱᱠᱷᱟᱱ ᱤᱱᱟᱹ ᱛᱟᱭᱚᱢ, ᱚᱱᱟ ᱫᱚ 99 ᱥᱟᱞ ᱨᱮᱱᱟᱜ 17 ᱰᱤᱥᱮᱢᱵᱚᱨ ᱛᱟᱦᱮᱸ ᱠᱟᱱᱟ᱾ ᱚᱸᱰᱮ ᱠᱷᱚᱱ ᱩᱰᱩᱠ ᱦᱮᱡ ᱠᱟᱛᱮ ᱟᱞᱮ ᱟᱫᱚ ᱥᱟᱞᱠᱷᱟᱱ ᱵᱟᱹᱵᱩ ᱥᱟᱶᱛᱮ ᱚᱱᱟ ᱨᱮᱞ ᱨᱳᱠᱳ ᱦᱟᱹᱵᱤ ᱡᱟᱹᱵᱤ ᱱᱚᱣᱟ ᱠᱚ ᱡᱚᱠᱷᱚᱱ ᱞᱮ ᱠᱚᱨᱟᱣ ᱮᱫᱟ, ᱩᱱ ᱡᱚᱠᱷᱟᱡ ᱥᱟᱞᱠᱷᱟᱱ ᱵᱟᱹᱵᱩ ᱪᱤᱠᱟᱹ ᱠᱮᱫ ᱞᱮᱭᱟ, ᱥᱮᱢᱞᱮᱫ ᱨᱮᱱᱟᱜ ᱯᱚᱛᱟᱠᱟ ᱵᱟᱭ ᱩᱫᱩᱜ ᱦᱚᱪᱚᱣᱟᱜ ᱞᱮᱭᱟ, ᱱᱚᱣᱟ ᱡᱟᱦᱟᱸᱭ ᱨᱮᱞ ᱨᱳᱠᱳ ᱦᱩᱭ ᱞᱮᱱ ᱛᱟᱦᱮᱸᱫᱼᱟ᱾ ᱚᱱᱟ ᱫᱚ ᱚᱱᱟ 2000 ᱥᱟᱞ ᱨᱮᱜᱮ ᱥᱚᱢᱵᱷᱚᱵᱚᱛᱚ ᱮᱯᱨᱤᱞ ᱥᱮᱫ ᱦᱩᱭᱩᱜᱼᱟ ᱚᱱᱟ ᱫᱚ᱾ ᱟᱫᱚ ᱠᱷᱟᱱ ᱪᱮᱫ ᱪᱤᱠᱟᱹᱭᱮᱱᱟ, ᱵᱟᱹᱭ ᱵᱟᱹᱭ ᱛᱮ ᱚᱱᱮ ᱡᱚᱠᱷᱚᱱ ᱩᱱᱤ ᱡᱷᱟᱲᱠᱷᱚᱸᱰ ᱫᱤᱥᱚᱢ ᱯᱟᱨᱴᱤ ᱛᱮᱭᱟᱨ ᱞᱟᱹᱜᱤᱫ ᱛᱮ ᱥᱤᱢᱞᱮᱫ ᱮ ᱢᱮᱥᱟᱭ ᱞᱟᱹᱜᱤᱫ, ᱟᱫᱚ ᱚᱱᱟ ᱫᱚ ᱥᱤᱢᱞᱮᱫ ᱠᱷᱚᱱ ᱟᱵᱚᱣᱟᱜ ᱠᱚᱨᱢᱚ ᱥᱚᱢᱤᱛᱤ ᱵᱟᱭ ᱵᱟᱛᱟᱣ ᱞᱟᱜᱼᱟ᱾ ᱟᱫᱚ ᱚᱱᱟᱛᱮ ᱵᱷᱟᱥᱟ ᱢᱳᱨᱪᱟ ᱥᱟᱶ ᱥᱟᱹᱜᱟᱹᱭ ᱦᱚᱸ ᱛᱚᱯᱟᱜ ᱩᱛᱟᱹᱨ ᱮᱱᱟ, ᱥᱟᱞᱠᱷᱟᱱ ᱵᱟᱹᱵᱩ ᱥᱟᱶ ᱦᱚᱸ ᱥᱟᱹᱜᱟᱹᱭ ᱫᱚ ᱛᱚᱯᱟᱜ ᱮᱱᱟ᱾ ᱟᱫᱚ ᱢᱮᱱᱠᱷᱟᱱ ᱯᱟᱹᱨᱥᱤ ᱞᱟᱲᱟᱣᱱᱟ ᱫᱚ ᱵᱟᱝ ᱛᱷᱤᱨ ᱞᱮᱱᱟ᱾ ᱱᱚᱛᱮ ᱟᱫᱚ ᱥᱤᱢᱞᱮᱫ ᱠᱷᱚᱱ, ᱯᱚᱪᱷᱤᱢ ᱵᱟᱝᱞᱟ ᱥᱤᱢᱞᱮᱫ ᱠᱷᱚᱱ ᱩᱯᱮᱱ ᱵᱟᱹᱵᱩ ᱜᱮ ᱥᱟᱵ ᱦᱩᱭᱩᱜ ᱠᱟᱱᱟ ᱡᱮ ᱟᱯᱮ ᱫᱮᱱ ᱱᱚᱣᱟ ᱤᱭᱟᱹᱭ ᱛᱟᱵᱚᱱ ᱯᱮ, 8ᱛᱷ ᱥᱤᱰᱩᱞ ᱞᱟᱹᱜᱤᱫ ᱢᱤᱫᱴᱟᱝ ᱱᱚᱰᱮ ᱵᱤᱞ ᱯᱟᱥ ᱯᱮ᱾ ᱟᱫᱚ ᱱᱚᱰᱮ ᱱᱚᱝᱠᱟ ᱢᱤᱫᱴᱟᱝ ᱦᱩᱭᱱᱟ, ᱥᱟᱞᱠᱷᱟᱱ ᱵᱟᱹᱵᱩ ᱟᱡ ᱚᱸᱰᱮ ᱵᱟᱭ ᱫᱟᱲᱮᱭᱟᱜ ᱨᱮᱦᱚᱸ, ᱢᱮᱱᱠᱷᱟᱱ ᱚᱱᱮ ᱡᱮ ᱩᱱᱤ ᱥᱟᱶᱛᱮ ᱥᱤᱢᱞᱮᱫ ᱮ ᱛᱟᱲᱟᱢ ᱞᱮᱫᱟ, ᱵᱟᱢᱯᱷᱨᱚᱱᱴ ᱫᱚ ᱠᱟᱹᱡ ᱠᱚ ᱵᱚᱛᱚᱨ ᱞᱮᱱᱟ᱾ ᱞᱟᱹᱭ ᱫᱟᱠᱚ ᱛᱟᱭ ᱛᱚ, ᱥᱤᱢᱞᱮᱫ ᱫᱚ ᱡᱩᱫᱤ ᱚᱱᱛᱮ ᱠᱚ ᱛᱟᱲᱟᱢᱟ, ᱠᱟᱨᱚᱱ ᱯᱚᱪᱷᱤᱢ ᱵᱟᱝᱞᱟ ᱥᱚᱨᱠᱟᱨ ᱜᱮ ᱚᱞᱪᱤᱠᱤ ᱥᱤᱠᱨᱤᱛᱤ ᱮᱢ ᱠᱟᱫᱟ, ᱟᱨ ᱚᱠᱚᱭ ᱦᱚᱸ ᱥᱚᱨᱠᱟᱨ ᱵᱟᱠᱚ ᱮᱢ ᱠᱟᱫᱟ ᱵᱷᱟᱨᱚᱛ ᱫᱤᱥᱚᱢ ᱨᱮ᱾ ᱛᱟᱦᱚᱞᱮ ᱱᱤᱛᱚᱜ ᱱᱚᱣᱟ ᱪᱮᱫᱟᱜ ᱟᱵᱚ ᱵᱚᱱ ᱛᱟᱭᱚᱢᱚᱜᱼᱟ? ᱠᱟᱱᱟ ᱠᱚ ᱛᱟᱭᱚᱢᱚᱜ ᱞᱮᱠᱟ ᱠᱚ ᱵᱩᱡᱷᱟᱹᱣ ᱞᱮᱫᱟ᱾ ᱚᱱᱟᱛᱮ ᱥᱤᱢᱞᱮᱫ ᱟᱜ ᱪᱟᱯ ᱛᱮ 2000 ᱥᱟᱞ ᱨᱮᱱᱟᱜ 1 ᱟᱜᱚᱥᱴ ᱠᱤᱱᱛᱩ ᱩᱯᱮᱱ ᱵᱟᱹᱵᱩ ᱚᱱᱟ ᱵᱤᱞ ᱮ ᱟᱹᱜᱩ ᱞᱮᱫ ᱛᱟᱵᱚᱱᱟ ᱮᱵᱚᱝ ᱚᱱᱟ ᱯᱟᱥ ᱮᱱᱛᱮ ᱥᱚᱨᱠᱟᱨ ᱴᱷᱮᱱ ᱥᱮᱱ ᱮᱱᱟ᱾ ᱟᱫᱚ ᱚᱱᱟ ᱜᱮ ᱢᱤᱫᱴᱟᱝ ᱟᱹᱰᱤ ᱢᱟᱨᱟᱝ ᱢᱟᱥᱴᱟᱨ ᱥᱴᱨᱳᱠ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱯᱚᱪᱷᱤᱢ ᱵᱟᱝᱞᱟ ᱥᱚᱨᱠᱟᱨ ᱡᱟᱦᱟᱸ ᱢᱟᱨᱟᱝ ᱠᱟᱹᱢᱤ ᱢᱤᱫᱴᱟᱝ ᱠᱚᱨᱟᱣ ᱞᱮᱫᱟ ᱩᱯᱮᱱ ᱵᱟᱹᱵᱩᱣᱟᱜ ᱱᱮᱛᱨᱤᱛᱛᱚ ᱛᱮ, ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱮ ᱛᱮᱭᱟᱨ ᱞᱮᱫᱟ᱾ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱡᱟᱦᱟᱸᱭ ᱛᱮᱭᱟᱨ ᱞᱮᱫᱟ, ᱚᱱᱟ ᱫᱚ ᱯᱨᱚᱯᱷᱮᱥᱚᱨ ᱯᱚᱵᱤᱛᱨᱚ ᱥᱚᱨᱠᱟᱨ ᱮ ᱛᱟᱦᱮᱸ ᱠᱟᱱᱟ ᱚᱱᱟ ᱨᱤᱱᱤᱡ ᱪᱮᱭᱟᱨᱢᱮᱱ᱾ ᱟᱨ ᱢᱮᱢᱵᱟᱨ ᱞᱮᱠᱟᱛᱮ ᱫᱚ ᱛᱟᱦᱮᱸ ᱠᱟᱱᱟ ᱟᱨ ᱢᱤᱫᱴᱟᱝ ᱮᱠᱥ ᱵᱷᱟᱭᱤᱥ ᱪᱟᱱᱥᱮᱞᱚᱨ ᱯᱨᱚᱯᱷᱮᱥᱚᱨ ᱚᱢᱤᱭᱚ ᱫᱮᱵ ᱛᱟᱦᱮᱸ ᱠᱟᱱᱟ, ᱟᱨ ᱢᱤᱫᱴᱟᱝ ᱨᱤᱥᱟᱨᱪ ᱥᱠᱚᱞᱟᱨ ᱮ ᱛᱟᱦᱮᱸ ᱠᱟᱱᱟ ᱯᱨᱚᱯᱷᱮᱥᱚᱨ ᱵᱷᱚᱠᱛᱤ ᱯᱨᱚᱥᱟᱫᱽ ᱢᱚᱞᱞᱤᱠ, ᱛᱟᱦᱮᱸ ᱠᱟᱱᱟ ᱫᱷᱤᱨᱮᱱ ᱵᱟᱥᱠᱮ, ᱟᱨ ᱤᱧ ᱛᱟᱦᱮᱸ ᱠᱟᱹᱱᱟᱹᱧ ᱤᱧ ᱱᱤᱡᱮ, ᱥᱩᱵᱳᱫᱷ ᱦᱟᱸᱥᱫᱟ᱾ ᱟᱫᱚ ᱚᱱᱟ ᱠᱚᱢᱤᱴᱤ ᱢᱟᱱᱮ 31 ᱢᱮ 2002 ᱥᱟᱞ ᱟᱭᱟᱜ ᱨᱤᱯᱳᱨᱴ ᱮ ᱮᱢ ᱠᱮᱫ ᱛᱟᱭᱟ᱾ ᱮᱢ ᱠᱮᱫ ᱛᱮ ᱡᱮ ᱚᱞᱪᱤᱠᱤ ᱛᱮ ᱵᱤᱥᱥᱚᱵᱤᱫᱽᱫᱟᱞᱚᱭ ᱥᱛᱚᱨ ᱯᱚᱨᱡᱚᱱᱛᱚ ᱚᱞᱚᱜ ᱯᱟᱲᱦᱟᱣ ᱜᱟᱱᱚᱜᱼᱟ᱾ ᱟᱫᱚ ᱩᱱ ᱥᱚᱢᱚᱭ ᱡᱟᱦᱟᱸ ᱠᱚᱢᱤᱴᱤ ᱠᱚ ᱛᱮᱭᱟᱨ ᱞᱮᱫᱟ ᱜᱚᱵᱷᱚᱨᱱᱚᱨᱟᱜ ᱚᱨᱰᱟᱨ ᱛᱮ, ᱚᱱᱟ ᱠᱚᱢᱤᱴᱤ ᱫᱚ ᱦᱩᱭᱩᱜ ᱠᱟᱱᱟ ᱢᱟᱱᱮ ᱨᱟᱡᱽᱡᱚ ᱥᱚᱨᱠᱟᱨᱟᱜ ᱥᱤᱫᱽᱫᱷᱟᱱᱛᱚ ᱞᱮᱠᱟᱛᱮ ᱚᱱᱟ ᱫᱚ ᱦᱩᱭ ᱞᱮᱱᱟ᱾ ᱚᱱᱟ ᱫᱚ ᱨᱮᱜᱩᱞᱮᱥᱚᱱ ᱱᱟᱢᱵᱟᱨ ᱛᱟᱦᱮᱸ ᱠᱟᱱᱟ 57 CMS of 5/3/2001, ᱱᱚᱜᱼᱚ ᱱᱚᱝᱠᱟ ᱚᱱᱟ ᱨᱮᱱᱟᱜ ᱤᱭᱟᱹ ᱫᱚ ᱰᱮᱴ ᱫᱚ ᱛᱟᱦᱮᱸ ᱠᱟᱱᱟ᱾ ᱟᱫᱚ ᱦᱚᱸᱜᱼᱚ ᱱᱚᱣᱟ ᱠᱚ ᱠᱟᱹᱢᱤ ᱠᱤᱱᱛᱩ ᱩᱱ ᱥᱚᱢᱚᱭ ᱚᱱᱟ ᱫᱚ ᱦᱩᱭ ᱞᱮᱱ ᱛᱟᱦᱮᱸᱫᱼᱟ᱾ ᱟᱫᱚ 22 ᱰᱤᱥᱮᱢᱵᱚᱨ 2003 ᱪᱟᱞᱟᱜ ᱢᱟᱲᱟᱝ ᱨᱮ ᱟᱨ ᱢᱤᱫᱴᱟᱝ ᱜᱷᱚᱴᱚᱱᱟ ᱜᱷᱚᱴᱟᱣ ᱮᱱᱟ, ᱚᱱᱟ 24 ᱥᱮᱯᱴᱮᱢᱵᱚᱨ ᱡᱟᱦᱟᱸᱧ ᱞᱟᱹᱭᱮᱫ ᱛᱟᱵᱚᱱ ᱛᱟᱦᱮᱸᱫ, 24 ᱥᱮᱯᱴᱮᱢᱵᱚᱨ ᱡᱟᱦᱟᱸ ᱢᱤᱴᱤᱝ ᱦᱚᱦᱚ ᱦᱩᱭ ᱞᱮᱱᱟ, 2003 ᱥᱟᱞ ᱨᱮᱱᱟᱜ 24 ᱥᱮᱯᱴᱮᱢᱵᱚᱨ, ᱚᱱᱟ ᱫᱚ ᱦᱟᱱᱮ ᱡᱮ 31 ᱡᱩᱞᱟᱭ 2003 ᱨᱮ ᱥᱴᱮᱴᱥᱢᱮᱱ ᱠᱟᱜᱚᱡᱽ ᱨᱮ ᱢᱤᱫᱴᱟᱝ ᱠᱷᱚᱵᱚᱨ ᱦᱮᱡ ᱞᱮᱱᱟ ᱡᱮ ᱵᱳᱰᱳ ᱞᱮᱝᱜᱩᱭᱮᱡᱽ ᱫᱚᱠᱚ ᱮᱭᱤᱴ ᱥᱤᱰᱩᱞᱟ, ᱟᱫᱚ ᱮᱴᱟᱜ ᱠᱚᱫᱚ ᱵᱟᱝ᱾ ᱟᱫᱚ ᱚᱱᱟ ᱞᱟᱹᱜᱤᱫ ᱛᱮᱜᱮ ᱟᱱᱫᱳᱞᱚᱱ ᱫᱚ ᱪᱟᱞᱟᱜ ᱠᱟᱱ ᱜᱮ ᱛᱟᱦᱮᱸᱫ, ᱢᱤᱴᱤᱝ ᱢᱤᱪᱷᱤᱞ ᱠᱚ᱾ ᱟᱫᱚ ᱱᱚᱣᱟ ᱛᱟᱞᱟ ᱨᱮᱜᱮ ᱡᱚᱠᱷᱚᱱ ᱚᱱᱟ ᱢᱤᱴᱤᱝ ᱢᱤᱪᱷᱤᱞ ᱟᱞᱮ ᱞᱮ ᱮᱦᱚᱵ ᱠᱮᱫᱟ, ᱩᱱ ᱥᱚᱢᱚᱭ ᱮᱢᱚᱱ ᱢᱤᱫᱴᱟᱝ ᱜᱷᱚᱴᱚᱱᱟ ᱜᱷᱚᱴᱟᱣᱮᱱ ᱛᱟᱵᱚᱱᱟ᱾ ᱠᱳᱞᱠᱟᱛᱟ ᱦᱟᱭᱠᱳᱨᱴ ᱨᱮ ᱢᱤᱫᱴᱟᱝ ᱵᱤᱪᱟᱨᱯᱚᱛᱤ ᱪᱟᱞᱟᱜ ᱠᱟᱱ ᱛᱟᱦᱮᱸᱜᱼᱟᱭ ᱦᱟᱭᱠᱳᱨᱴ, ᱟᱨ ᱟᱥᱮᱠᱟ ᱨᱮᱱ ᱢᱤᱪᱷᱤᱞ ᱠᱚᱠᱚ ᱦᱤᱡᱩᱜ ᱠᱟᱱ ᱛᱟᱦᱮᱸᱫ ᱦᱟᱣᱲᱟ ᱥᱴᱮᱥᱚᱱ ᱠᱷᱚᱱ ᱱᱚᱣᱟ ᱨᱟᱱᱤ ᱨᱟᱥᱢᱩᱱᱤ᱾ ᱟᱫᱚ ᱚᱱᱟ ᱦᱟᱭᱠᱳᱨᱴ ᱫᱷᱟᱨᱮ ᱛᱮᱠᱚ ᱛᱟᱲᱟᱢ ᱤᱫᱤᱭᱮᱫ ᱛᱟᱦᱮᱸᱫ, ᱚᱱᱟ ᱨᱟᱥᱛᱟ ᱡᱟᱢ ᱮᱱᱟ᱾ ᱟᱫᱚ ᱠᱚ ᱢᱮᱛᱟᱜ ᱠᱚᱣᱟ ᱠᱟᱹᱡ ᱥᱟᱦᱟᱜ ᱯᱮ, ᱟᱫᱚ ᱱᱩᱠᱩ ᱠᱚ ᱥᱟᱦᱟᱜ ᱠᱟᱱᱟ᱾ ᱢᱮᱱᱠᱷᱟᱱ ᱢᱤᱫᱴᱟᱝ ᱯᱩᱞᱤᱥ ᱦᱟᱯᱟ ᱤᱯᱤᱞ ᱠᱟᱛᱮ ᱟᱫᱚ ᱩᱱᱠᱩ ᱞᱟᱜᱟ ᱞᱟᱹᱜᱤᱫ ᱛᱮ ᱥᱮᱱ ᱮᱱᱛᱮ ᱟᱫᱚ ᱞᱟᱹᱭ ᱫᱟᱭ, "ᱡᱚᱝᱞᱤ ᱠᱟᱦᱤ ᱠᱟ, ᱦᱟᱴ ᱡᱟᱭᱭᱮ᱾" ᱱᱚᱜᱼᱚᱭ ᱡᱮ ᱱᱚᱜᱼᱚ ᱱᱚᱝᱠᱟᱱ ᱚᱯᱚᱢᱟᱱᱡᱚᱱᱚᱠ ᱠᱟᱛᱷᱟ ᱩᱱᱤ ᱯᱩᱞᱤᱥᱮ ᱞᱟᱹᱭ ᱞᱟᱜᱼᱟ, ᱚᱱᱟ ᱠᱷᱟᱹᱛᱤᱨ ᱛᱮ ᱥᱟᱱᱛᱟᱲ ᱠᱚ ᱨᱟᱹᱜᱤᱭᱮᱱ ᱛᱮ ᱚᱸᱰᱮ ᱜᱮᱠᱚ ᱫᱩᱲᱩᱵ ᱮᱱ ᱛᱟᱵᱚᱱᱟ᱾ ᱟᱫᱚ ᱵᱤᱪᱟᱨᱯᱚᱛᱤ ᱯᱨᱟᱭ 45 ᱢᱤᱱᱤᱴ ᱮ ᱟᱴᱚᱠ ᱮᱱᱟ᱾ ᱟᱴᱚᱠ ᱮᱱ ᱠᱷᱟᱱ ᱫᱚ ᱵᱤᱪᱟᱨᱯᱚᱛᱤ ᱢᱤᱫᱴᱟᱝ ᱥᱩᱳ ᱢᱳᱴᱳ ᱨᱟᱭ ᱮ ᱮᱢ ᱠᱮᱫᱟ᱾ ᱥᱩᱳ ᱢᱳᱴᱳ ᱢᱟᱱᱮ ᱥᱚᱛᱚᱯᱨᱚᱱᱳᱫᱤᱛᱚ ᱦᱩᱭ ᱟᱨᱠᱤ, ᱦᱮᱸ᱾ ᱥᱩᱳ ᱢᱳᱴᱳ ᱨᱟᱭ ᱮ ᱮᱢ ᱠᱮᱫᱟ ᱡᱮ ᱢᱤᱴᱤᱝ ᱢᱤᱪᱷᱤᱞ ᱫᱚ ᱠᱳᱞᱠᱟᱛᱟ ᱨᱮ ᱳᱣᱟᱨᱠᱤᱝ ᱰᱮ ᱨᱮ ᱵᱟᱝ ᱜᱟᱱᱚᱜᱼᱟ᱾ ᱱᱚᱜᱼᱚ ᱱᱚᱝᱠᱟ ᱢᱤᱫᱴᱟᱝ ᱨᱩᱞᱤᱝ ᱮ ᱮᱢ ᱠᱮᱫ ᱠᱷᱟᱱ ᱜᱚᱴᱟ ᱵᱷᱟᱨᱚᱛ ᱫᱤᱥᱚᱢ ᱛᱳᱞᱯᱟᱲ ᱮᱱᱟ ᱚᱱᱟ ᱠᱷᱟᱹᱛᱤᱨ ᱛᱮ᱾ ᱛᱳᱞᱯᱟᱲ ᱮᱱ ᱠᱷᱟᱱ ᱫᱚ ᱟᱫᱚ ᱪᱮᱫ ᱪᱤᱠᱟᱹᱭᱮᱱᱟ? ᱚᱱᱟᱛᱮ ᱢᱟᱱᱮ ᱥᱮᱢᱞᱮᱫ ᱯᱨᱚᱛᱷᱚᱢ ᱯᱨᱮᱥ ᱠᱚᱱᱯᱷᱟᱨᱮᱱᱥ ᱮ ᱠᱚᱨᱟᱣ ᱞᱮᱫᱼᱟ ᱱᱚᱣᱟ ᱠᱟᱞᱠᱟᱴᱟ ᱯᱨᱮᱥ ᱠᱞᱟᱵ ᱨᱮ, ᱮᱵᱚᱝ ᱞᱟᱹᱭ ᱦᱩᱭ ᱞᱮᱱᱟ ᱡᱮ ᱱᱚᱣᱟ ᱫᱚ ᱤᱪᱪᱷᱟᱹᱠᱨᱤᱛᱚ ᱵᱷᱟᱵᱮ ᱛᱚ ᱩᱱᱤ ᱫᱚ ᱵᱟᱞᱮ ᱜᱷᱮᱨᱟᱣ ᱟᱠᱟᱫᱮᱭᱟ ᱟᱞᱮ ᱫᱚ᱾ ᱥᱮᱢᱞᱮᱫ ᱫᱚ ᱵᱤᱪᱟᱨᱯᱚᱛᱤ ᱜᱷᱮᱨᱟᱣ ᱞᱟᱹᱜᱤᱫ ᱢᱤᱪᱷᱤᱞ ᱫᱚ ᱵᱟᱭ ᱟᱹᱜᱩ ᱟᱠᱟᱫᱟ, ᱩᱱᱤ ᱫᱚ ᱥᱟᱱᱛᱟᱲᱤ ᱯᱟᱹᱨᱥᱤ ᱮᱭᱤᱴ ᱥᱤᱰᱩᱞ ᱞᱟᱹᱜᱤᱫ ᱛᱮ ᱱᱚᱣᱟ ᱢᱤᱪᱷᱤᱞ ᱫᱚᱭ ᱟᱹᱜᱩ ᱞᱮᱫᱼᱟ᱾ ᱢᱮᱱᱠᱷᱟᱱ ᱩᱱᱤ ᱟᱫᱚ ᱚᱸᱰᱮ ᱤᱭᱟᱹᱭᱮᱱᱟᱭ, ᱟᱴᱚᱠ ᱮᱱᱟᱭ᱾ ᱠᱟᱡᱮ ᱱᱚᱣᱟ ᱫᱚ ᱴᱷᱤᱠ ᱵᱷᱟᱵᱮ ᱫᱚ ᱵᱟᱯᱮ ᱞᱟᱹᱭ ᱫᱟ ᱡᱮ ᱟᱹᱫᱤᱵᱟᱹᱥᱤ ᱫᱚ ᱱᱚᱣᱟ ᱠᱳᱞᱠᱟᱛᱟ ᱚᱧᱪᱚᱞ ᱞᱟᱹᱜᱤᱫ ᱠᱚ ᱦᱮᱡ ᱟᱠᱟᱱᱟ᱾ ᱱᱚᱜᱼᱚ ᱱᱚᱣᱟ ᱠᱚ ᱜᱷᱚᱴᱚᱱᱟ ᱜᱷᱚᱴᱟᱣ ᱟᱠᱟᱱᱟ᱾ ᱮᱵᱚᱝ ᱚᱱᱟᱛᱮ ᱩᱱᱠᱩ ᱫᱚᱠᱚ ᱞᱟᱹᱭ ᱛᱟᱦᱮᱸᱫ ᱱᱚᱣᱟ ᱟᱫᱟᱞᱚᱛ ᱚᱵᱚᱢᱟᱱᱚᱱᱟ ᱚᱱᱟ ᱠᱟᱱᱟ ᱥᱮ ᱵᱟᱝ, ᱟᱯᱮ ᱡᱮ ᱱᱚᱣᱟ ᱯᱮ ᱵᱤᱨᱳᱫᱷᱤᱛᱟ ᱮᱫᱟ᱾ ᱟᱞᱮ ᱞᱟᱹᱭ ᱫᱟ ᱵᱟᱝ, ᱟᱫᱟᱞᱚᱛ ᱚᱵᱚᱢᱟᱱᱚᱱᱟ ᱪᱤᱠᱟᱹᱛᱮ ᱦᱩᱭᱩᱜᱼᱟ? ᱟᱞᱮ ᱢᱟ ᱟᱫᱟᱞᱚᱛ ᱫᱚ ᱵᱟᱞᱮ ᱜᱷᱮᱨᱟᱣ ᱮᱫᱟ, ᱵᱤᱪᱟᱨᱯᱚᱛᱤ ᱦᱚᱸ ᱵᱟᱞᱮ ᱜᱷᱮᱨᱟᱣ ᱠᱟᱱᱟ᱾ ᱢᱮᱱᱠᱷᱟᱱ ᱜᱷᱚᱴᱚᱱᱟ ᱪᱚᱠᱨᱮ ᱩᱱᱤ ᱫᱚᱭ ᱜᱷᱮᱨᱟᱣ ᱟᱠᱟᱱᱟ᱾ ᱚᱸᱰᱮ ᱱᱚᱣᱟ ᱠᱟᱛᱷᱟ ᱞᱮ ᱞᱟᱹᱭ ᱞᱮᱫᱼᱟ, ᱡᱚᱠᱷᱚᱱ ᱠᱚ ᱞᱟᱹᱭ ᱮᱫᱟ ᱡᱮ ᱟᱯᱮ ᱡᱮ ᱱᱚᱣᱟ ᱨᱟᱭ ᱯᱮ ᱵᱟᱯᱮ ᱵᱟᱛᱟᱣ ᱮᱫᱟ, ᱪᱮᱫᱟᱜ? ᱟᱫᱚ ᱞᱟᱹᱭ ᱫᱟ ᱱᱚᱣᱟ ᱫᱚ ᱨᱟᱭ ᱫᱚ ᱱᱤᱭᱟᱹ ᱠᱟᱨᱚᱱ ᱛᱮ ᱵᱟᱞᱮ ᱵᱟᱛᱟᱣ ᱮᱫᱟ, ᱠᱟᱨᱚᱱ ᱟᱞᱮ ᱫᱚ ᱢᱟᱱᱮ ᱤᱭᱟᱹ ᱫᱚ ᱚᱱᱟ ᱠᱳᱨᱴ ᱥᱮ ᱵᱤᱪᱟᱨᱯᱚᱛᱤ ᱟᱴᱚᱠ ᱞᱟᱹᱜᱤᱫ ᱫᱚ ᱵᱟᱞᱮ ᱦᱮᱡ ᱟᱠᱟᱱᱟ᱾ ᱟᱞᱮᱭᱟᱜ ᱤᱱᱴᱮᱱᱥᱚᱱ ᱛᱟᱦᱮᱸ ᱠᱟᱱ ᱛᱟᱞᱮᱭᱟ ᱱᱚᱣᱟ ᱮᱭᱤᱴ ᱥᱤᱰᱩᱞ ᱞᱟᱹᱜᱤᱫ᱾ ᱟᱫᱚ ᱡᱟᱭᱦᱳᱠ, ᱟᱫᱚ ᱱᱚᱝᱠᱟ ᱱᱚᱣᱟ ᱠᱚᱫᱚ ᱦᱩᱭᱱᱟ᱾ ᱤᱱᱟᱹ ᱛᱟᱭᱚᱢ ᱜᱮ ᱟᱫᱚ 11 ᱰᱤᱥᱮᱢᱵᱚᱨ 2003 ᱥᱟᱞ, ᱰᱤᱥᱮᱢᱵᱚᱨ ᱨᱮᱱᱟᱜ 11 ᱛᱟᱹᱨᱤᱠᱷ, ᱚᱱᱟ ᱫᱚ ᱩᱭᱦᱟᱹᱨ ᱛᱟᱵᱚᱱ ᱯᱮ, ᱢᱤᱫᱴᱟᱝ ᱯᱷᱮᱠᱥ ᱦᱮᱡ ᱮᱱ ᱛᱟᱵᱚᱱᱟ ᱩᱱ ᱚᱠᱛᱚ ᱨᱤᱱᱤᱡ ᱥᱟᱝᱥᱚᱫ ᱵᱟᱥᱩᱫᱮᱵ ᱟᱪᱟᱨᱭᱟ ᱴᱷᱮᱱ ᱠᱷᱚᱱ, ᱫᱤᱞᱞᱤ ᱠᱷᱚᱱ ᱛᱮ᱾ ᱟᱫᱚ ᱢᱚᱱᱛᱨᱤ ᱩᱯᱮᱱ ᱠᱤᱥᱠᱩ ᱴᱷᱮᱱ᱾ ᱚᱱᱟ ᱯᱷᱮᱠᱥ ᱫᱚ ᱛᱟᱦᱮᱸ ᱠᱟᱱᱟ ᱢᱤᱫᱴᱟᱝ ᱥᱟᱠᱟᱢ, ᱚᱱᱟᱨᱮ ᱚᱞ ᱛᱟᱦᱮᱸ ᱠᱟᱱᱟ ᱡᱮ ᱱᱮᱥ ᱫᱚ ᱥᱟᱱᱛᱟᱲᱤ ᱫᱚ ᱮᱭᱤᱴ ᱥᱤᱰᱩᱞ ᱵᱟᱝ ᱦᱩᱭᱩᱜᱼᱟ᱾ ᱱᱚᱣᱟ ᱫᱚ Standing Committee on Home Affairs ᱟᱜ ᱢᱤᱫᱴᱟᱝ ᱨᱤᱯᱳᱨᱴ ᱠᱟᱱᱟ᱾ Standing Committee on Home Affairs ᱫᱚ ᱩᱱ ᱥᱚᱢᱚᱭ ᱫᱚ ᱯᱨᱚᱱᱚᱵ ᱢᱩᱠᱷᱟᱨᱡᱤ ᱛᱟᱦᱮᱸ ᱠᱟᱱᱟ ᱚᱱᱟ ᱨᱤᱱᱤᱡ ᱦᱮᱰ, ᱮᱵᱚᱝ ᱮᱴᱟᱜ ᱮᱴᱟᱜ ᱢᱟᱱᱮ ᱨᱟᱡᱽᱱᱳᱭᱛᱤᱠ ᱫᱚᱞ ᱠᱚᱨᱮᱱ ᱮᱢᱯᱤ ᱠᱚ ᱚᱱᱟᱨᱮ ᱢᱮᱢᱵᱟᱨ ᱠᱚ ᱛᱟᱦᱮᱸ ᱠᱟᱱᱟ᱾ ᱟᱥᱚᱞᱮ ᱱᱤᱭᱚᱢ ᱫᱚ ᱱᱚᱝᱠᱟ ᱠᱟᱱᱟ, ᱡᱟᱦᱟᱱᱟᱜ ᱜᱮ ᱡᱚᱠᱷᱚᱱ ᱥᱮᱱᱥᱤᱴᱤᱵᱷ ᱤᱥᱩ ᱡᱚᱠᱷᱚᱱ ᱥᱤᱫᱽᱫᱷᱟᱱᱛᱚ ᱥᱚᱨᱠᱟᱨᱮ ᱦᱟᱛᱟᱣᱟ, ᱚᱱᱟ ᱥᱴᱮᱱᱰᱤᱝ ᱠᱚᱢᱤᱴᱤ ᱴᱷᱮᱱ ᱠᱚ ᱠᱳᱞᱟ᱾ ᱟᱨ ᱥᱴᱮᱱᱰᱤᱝ ᱠᱚᱢᱤᱴᱤ ᱫᱚ ᱯᱨᱚᱛᱛᱮᱠᱴᱤ ᱢᱚᱱᱛᱨᱚᱠ ᱟᱱᱰᱟᱨ ᱨᱮ, ᱢᱚᱱᱛᱨᱚᱠ ᱢᱟᱱᱮ ᱱᱚᱣᱟ ᱫᱚ ᱥᱚᱨᱟᱥᱴᱨᱚ ᱢᱚᱱᱛᱨᱚᱠ ᱟᱱᱰᱟᱨ ᱨᱮ ᱠᱟᱱᱟ ᱱᱚᱣᱟ ᱮᱭᱤᱴ ᱥᱤᱰᱩᱞ ᱨᱮᱱᱟᱜ ᱜᱷᱚᱴᱚᱱᱟ ᱫᱚ᱾ ᱟᱫᱚ ᱩᱱᱠᱩ ᱴᱷᱮᱱ ᱚᱱᱟ ᱚᱯᱤᱱᱤᱭᱚᱱ ᱠᱚ ᱠᱷᱚᱡ ᱞᱟᱜᱼᱟ᱾ ᱩᱱᱠᱩ ᱚᱸᱰᱮ ᱠᱚ ᱞᱟᱹᱭ ᱞᱮᱫᱟ, ᱥᱟᱱᱛᱟᱲᱤ ᱫᱚ ᱵᱟᱝᱢᱟ ᱦᱤᱱᱫᱤ ᱪᱷᱟᱛᱟ ᱩᱢᱩᱞ ᱨᱮᱱᱟᱜ ᱯᱟᱹᱨᱥᱤ ᱠᱟᱱᱟ, ᱠᱟᱡᱮ ᱱᱚᱣᱟ ᱞᱟᱹᱠᱛᱤ ᱵᱟᱹᱱᱩᱜᱼᱟ, ᱱᱚᱣᱟ ᱠᱚᱫᱚ ᱵᱟᱵᱚᱱ ᱮᱭᱤᱴ ᱥᱤᱰᱩᱞᱟ, ᱟᱨ ᱥᱩᱫᱷᱩ ᱢᱟᱛᱨᱚ ᱜᱮ ᱮᱭᱤᱴ ᱥᱤᱰᱩᱞ ᱦᱩᱭᱩᱜᱼᱟ ᱵᱳᱰᱳ᱾ ᱡᱮᱦᱮᱛᱩ ᱵᱳᱰᱳ ᱠᱚᱫᱚ ᱠᱚ ᱞᱟᱹᱭ ᱠᱟᱫᱟ ᱡᱮ ᱩᱱᱠᱩ ᱫᱚ ᱢᱟᱱᱮ ᱵᱳᱰᱳᱞᱮᱱᱰ ᱵᱟᱠᱚ ᱦᱟᱛᱟᱣᱟ ᱡᱩᱫᱤ ᱞᱮᱝᱜᱩᱭᱮᱡᱽ ᱠᱚ ᱮᱭᱤᱴ ᱥᱤᱰᱩᱞᱟ᱾ ᱟᱫᱚ ᱦᱚᱸᱜᱼᱚ ᱱᱚᱣᱟ ᱜᱷᱚᱴᱚᱱᱟ ᱛᱟᱦᱮᱸ ᱠᱟᱱᱟ᱾ ᱟᱫᱚ ᱱᱚᱣᱟ ᱛᱟᱦᱮᱸ ᱠᱟᱱ ᱦᱚᱛᱮᱡ ᱛᱮᱜᱮ ᱢᱟᱱᱮ ᱵᱳᱰᱳ ᱫᱚ ᱦᱩᱭᱩᱜ ᱜᱮ ᱛᱟᱠᱚᱣᱟ, ᱱᱚᱣᱟ ᱫᱚ ᱵᱟᱲᱟᱭ ᱛᱟᱦᱮᱸ ᱠᱟᱱᱟ, ᱢᱮᱱᱠᱷᱟᱱ ᱥᱟᱱᱛᱟᱲᱤ ᱫᱚ ᱱᱟᱠᱷᱟᱡ ᱵᱟᱝ ᱦᱩᱭᱩᱜᱼᱟ᱾ ᱟᱫᱚ ᱚᱱᱟ ᱦᱚᱛᱮᱡ ᱛᱮ ᱩᱱᱟᱹᱜ 11 ᱛᱟᱹᱨᱤᱠᱷ ᱚᱱᱟ ᱯᱷᱮᱠᱥ ᱧᱟᱢ ᱥᱟᱶᱛᱮ ᱩᱯᱮᱱ ᱠᱤᱥᱠᱩ ᱜᱚᱢᱠᱮ ᱤᱧ ᱴᱷᱮᱱᱮ ᱯᱷᱳᱱ ᱠᱮᱫᱟ᱾ ᱤᱧ ᱫᱚ ᱵᱮᱝᱠ ᱨᱮ ᱡᱮᱦᱮᱛᱩᱧ ᱠᱟᱹᱢᱤᱭᱟ, ᱡᱷᱟᱹᱞ ᱨᱮ ᱨᱟᱱᱟᱜᱷᱟᱴ ᱨᱮ ᱯᱳᱥᱴᱤᱝ ᱤᱧ ᱛᱟᱦᱮᱸ ᱠᱟᱱᱟ᱾ ᱯᱷᱳᱱ ᱠᱟᱛᱮ ᱢᱮᱛᱟᱹᱧ ᱠᱟᱱᱟ, "ᱟᱹᱰᱤ ᱫᱩᱠ ᱠᱷᱚᱵᱚᱨ ᱢᱮᱱᱟᱜᱼᱟ, ᱥᱟᱱᱛᱟᱲᱤ ᱱᱮᱥ ᱫᱚ ᱵᱟᱝ ᱮᱭᱤᱴ ᱥᱤᱰᱩᱞᱚᱜᱼᱟ, ᱟᱯᱮ ᱥᱮᱢᱞᱮᱫ ᱠᱷᱚᱱ ᱡᱩᱫᱤ ᱡᱟᱦᱟᱱᱟᱜ ᱯᱮ ᱫᱟᱲᱮᱭᱟᱜ ᱠᱷᱟᱱ ᱫᱚ ᱠᱚᱨᱟᱣ ᱯᱮ, ᱫᱩᱠᱷᱤᱨᱟᱢ ᱵᱟᱹᱵᱩ ᱞᱟᱹᱭᱟᱭ ᱢᱮ, ᱠᱟᱹᱡ ᱢᱤᱴᱤᱝ ᱯᱮ᱾" ᱟᱫᱚ ᱤᱱᱟᱹ ᱦᱤᱞᱳᱜ ᱜᱮ ᱤᱧ ᱫᱩᱠᱷᱤᱨᱟᱢ ᱵᱟᱹᱵᱩ ᱯᱷᱳᱱ ᱠᱟᱛᱮᱧ ᱢᱮᱛᱟ ᱫᱮᱭᱟ, ᱤᱧ ᱫᱚ ᱚᱱᱟ 2ᱴᱟ ᱥᱮᱫ ᱤᱧ ᱧᱟᱢ ᱟᱠᱟᱫᱟ ᱯᱷᱳᱱ ᱩᱯᱮᱱ ᱠᱤᱥᱠᱩᱣᱟᱜ᱾ ᱟᱫᱚᱧ ᱢᱮᱛᱟ ᱫᱮᱭᱟ ᱫᱩᱠᱷᱤᱨᱟᱢ ᱵᱟᱹᱵᱩ ᱯᱷᱳᱱ ᱠᱟᱛᱮ ᱡᱮ, "ᱛᱮᱦᱮᱧ ᱜᱮ ᱟᱹᱭᱩᱵ ᱵᱮᱲᱟ ᱢᱤᱴᱤᱝ ᱦᱚᱦᱚᱭ ᱢᱮ, ᱟᱹᱰᱤ ᱡᱚᱨᱩᱨᱤ ᱢᱤᱫᱴᱟᱝ ᱠᱟᱛᱷᱟ ᱢᱮᱱᱟᱜᱼᱟ, ᱟᱵᱚᱣᱟᱜ ᱞᱮᱝᱜᱩᱭᱮᱡᱽ ᱵᱟᱝ ᱮᱭᱤᱴ ᱥᱤᱰᱩᱞ ᱱᱚᱝᱠᱟ ᱠᱚ ᱢᱮᱱ ᱟᱠᱟᱫᱟ᱾" ᱟᱫᱚ ᱤᱱᱟᱹ ᱦᱤᱞᱳᱜ ᱜᱮ ᱠᱩᱱᱰᱩᱞ ᱨᱮ ᱟᱞᱮ ᱢᱤᱴᱤᱝ ᱞᱮ ᱧᱟᱯᱟᱢ ᱮᱱᱟ, ᱡᱷᱚᱛᱚ ᱢᱟᱛᱛᱮ ᱠᱚ 10-15 ᱡᱚᱱ ᱞᱮ ᱧᱟᱯᱟᱢ ᱮᱱᱛᱮ ᱥᱤᱫᱽᱫᱷᱟᱱᱛᱚ ᱠᱮᱫᱟᱞᱮ, ᱪᱚᱞᱚ ᱢᱚᱱᱛᱨᱤ ᱠᱤᱥᱠᱩ ᱴᱷᱮᱱ ᱵᱚᱱ ᱪᱟᱞᱟᱜᱼᱟ᱾ ᱟᱫᱚ ᱩᱯᱮᱱ ᱠᱤᱥᱠᱩ ᱴᱷᱮᱱ ᱱᱚᱣᱟ ᱯᱷᱮᱠᱥ ᱵᱟᱨᱛᱟ ᱟᱹᱜᱩ ᱵᱚᱞᱮ, ᱢᱟᱱᱮ ᱯᱷᱮᱠᱥ ᱵᱟᱨᱛᱟ ᱛᱮᱜᱮ ᱞᱮ ᱥᱮᱱ ᱮᱱᱟ᱾ ᱟᱹᱞᱤᱧ ᱫᱚ ᱯᱳᱭᱞᱳ ᱚᱯᱷᱤᱥ ᱠᱷᱚᱱ ᱦᱮᱡ ᱠᱟᱛᱮ ᱩᱯᱮᱱ ᱵᱟᱹᱵᱩ ᱴᱷᱮᱱ ᱯᱷᱮᱠᱥ ᱵᱟᱨᱛᱟ ᱤᱫᱤ ᱠᱟᱛᱮ ᱠᱩᱱᱰᱩᱞᱮᱱ ᱞᱮ ᱢᱤᱴᱤᱝ ᱠᱟᱫᱟ᱾ ᱟᱫᱚ ᱠᱩᱱᱰᱩᱞᱮᱱ ᱠᱷᱚᱱ ᱩᱯᱮᱱ ᱵᱟᱹᱵᱩᱣᱟᱜ ᱵᱟᱥᱟ ᱫᱚ ᱥᱩᱨ ᱜᱮ ᱛᱟᱦᱮᱸ ᱠᱟᱱᱟ᱾ ᱟᱫᱚ ᱚᱸᱰᱮ ᱞᱮ ᱦᱮᱡ ᱮᱱᱛᱮ ᱡᱷᱚᱛᱚ ᱞᱮ ᱜᱟᱞᱢᱟᱨᱟᱣ ᱮᱱᱟ᱾ ᱜᱟᱞᱢᱟᱨᱟᱣ ᱮᱱ ᱠᱷᱟᱱ ᱱᱚᱣᱟ ᱜᱮᱞᱮ ᱜᱚᱴᱟ ᱠᱮᱫᱟ ᱡᱮ ᱫᱚᱥᱟᱨ ᱦᱤᱞᱳᱜ ᱟᱵᱚ ᱟᱞᱤᱢᱩদ্ᱫᱤᱱ ᱥᱴᱨᱤᱴ ᱵᱚᱱ ᱪᱟᱞᱟᱜᱼᱟ, ᱪᱮᱫᱟᱜ ᱥᱮ ᱵᱟᱢᱯᱷᱨᱚᱱᱴ ᱫᱚ ᱩᱱ ᱫᱚ ᱵᱷᱟᱨᱚᱛ ᱨᱮᱱᱟᱜ ᱥᱚᱝᱥᱚᱫ ᱨᱮ ᱛᱷᱟᱨᱰ ᱞᱟᱨᱡᱮᱥᱴ ᱯᱟᱨᱴᱤ ᱠᱚ ᱛᱟᱦᱮᱸ ᱠᱟᱱᱟ, ᱛᱨᱤᱛᱤᱭᱚ ᱵᱨᱤᱦᱚᱛᱛᱚᱢᱚ ᱫᱚᱞ᱾ ᱟᱫᱚ ᱚᱱᱟᱛᱮ ᱩᱱᱠᱩ ᱫᱚ ᱵᱤᱨᱳᱫᱷᱤ ᱫᱚᱞ ᱞᱮᱠᱟᱛᱮ ᱱᱚᱣᱟ ᱵᱚᱱ ᱨᱟᱠᱟᱵ ᱦᱚᱪᱚ ᱠᱚᱣᱟ᱾ ᱟᱨ ᱩᱱ ᱥᱚᱢᱚᱭ ᱫᱚ ᱵᱤᱡᱮᱯᱤ ᱫᱚ ᱠᱟᱱᱟ ᱠᱚ ᱥᱟᱥᱚᱠ ᱫᱚᱞ, ᱮᱵᱚᱝ ᱱᱩᱭ ᱚᱴᱚᱞ ᱵᱤᱦᱟᱨᱤ ᱵᱟᱡᱽᱯᱮᱭᱤ ᱛᱟᱦᱮᱸ ᱠᱟᱱᱟ ᱯᱨᱚᱫᱷᱟᱱ ᱢᱚᱱᱛᱨᱤ᱾ ᱟᱫᱚ ᱚᱱᱟ ᱦᱚᱛᱮᱡ ᱛᱮ ᱟᱞᱮ ᱞᱮ ᱥᱮᱱ ᱞᱮᱱᱟ, ᱵᱤᱢᱟᱱ ᱵᱳᱥ ᱞᱮ ᱢᱮᱛᱟᱭ ᱠᱟᱱᱟ, ᱩᱯᱮᱱ ᱵᱟᱹᱵᱩ ᱦᱚᱸᱭ ᱢᱮᱱ ᱟᱠᱟᱫ ᱞᱮᱭᱟ ᱡᱮ ᱥᱟᱱᱛᱟᱲᱤ ᱮᱭᱤᱴ ᱥᱤᱰᱩᱞ ᱞᱟᱹᱜᱤᱫ ᱛᱮ ᱵᱟᱢᱯᱷᱨᱚᱱᱴ ᱨᱮᱱ ᱮᱢᱯᱤ ᱡᱟᱛᱮ ᱚᱸᱰᱮ ᱠᱚ ᱫᱚᱨᱵᱟᱨ ᱢᱟ᱾ ᱟᱫᱚ ᱚᱱᱟ ᱠᱟᱛᱷᱟ ᱠᱚ ᱟᱫᱚ ᱚᱸᱰᱮ ᱜᱟᱞᱢᱟᱨᱟᱣ ᱞᱟᱹᱜᱤᱫ ᱞᱮ ᱥᱮᱱ ᱮᱱᱟ᱾ ᱜᱟᱞᱢᱟᱨᱟᱣ ᱨᱮ ᱟᱫᱚ ᱱᱤᱭᱟᱹ ᱟᱞᱮ ᱵᱤᱢᱟᱱ ᱵᱳᱥ ᱱᱚᱣᱟ ᱞᱮ ᱢᱮᱛᱟᱭ ᱠᱟᱱᱟ ᱡᱮ ᱱᱩᱱᱫᱤᱱ ᱛᱚ ᱚᱞᱪᱤᱠᱤ ᱥᱤᱠᱨᱤᱛᱤ ᱦᱩᱭᱱᱟ, ᱱᱩᱱᱟᱹᱜ ᱫᱮᱨᱤᱭᱮᱱᱟ, ᱱᱤᱛ ᱦᱚᱸ ᱡᱩᱫᱤ ᱵᱟᱯᱮ ᱠᱚᱨᱟᱣᱟ, ᱟᱞᱮ ᱠᱤᱱᱛᱩ ᱟᱫᱚ ᱡᱚᱱᱚᱜᱚᱱ ᱞᱮ ᱢᱮᱛᱟ ᱠᱚᱣᱟ, ᱱᱚᱣᱟ ᱫᱚ ᱟᱭᱳᱣᱟᱥ ᱞᱟᱹᱜᱤᱫ ᱟᱯᱮ ᱫᱚᱯᱮ ᱥᱤᱠᱨᱤᱛᱤ ᱠᱟᱫᱟ, ᱟᱞᱮᱭᱟᱜ ᱵᱷᱟᱹᱞᱟᱹᱭ ᱫᱚ ᱵᱟᱯᱮ ᱠᱷᱚᱡ ᱠᱟᱱᱟ᱾ ᱟᱫᱚ ᱩᱱᱨᱮ ᱚᱱᱟᱭ ᱞᱟᱹᱭ ᱞᱟᱜᱼᱟ, ᱵᱟᱝ ᱵᱟᱝ, ᱚᱱᱠᱟ ᱠᱟᱛᱷᱟ ᱫᱚ ᱵᱟᱝ, ᱤᱧ ᱵᱤᱢᱟᱱ ᱵᱳᱥ, ᱵᱟᱢᱯᱷᱨᱚᱱᱴ ᱪᱮᱭᱟᱨᱢᱮᱱ, ᱠᱟᱛᱷᱟᱧ ᱮᱢᱟ ᱯᱮ ᱠᱟᱱᱟ ᱡᱮ ᱵᱳᱰᱳ ᱡᱩᱫᱤ ᱮᱭᱤᱴ ᱥᱤᱰᱩᱞᱚᱜᱼᱟ, ᱥᱟᱱᱛᱟᱲᱤ ᱦᱚᱸ ᱮᱭᱤᱴ ᱥᱤᱰᱩᱞᱚᱜᱼᱟ, ᱟᱨ ᱥᱟᱱᱛᱟᱲᱤ ᱵᱟᱝ ᱮᱭᱤᱴ ᱥᱤᱰᱩᱞᱚᱜ ᱠᱷᱟᱱ ᱵᱳᱰᱳ ᱦᱚᱸ ᱵᱟᱞᱮ ᱮᱭᱤᱴ ᱥᱤᱰᱩᱞ ᱦᱚᱪᱚᱣᱟᱜᱼᱟ᱾ ᱟᱫᱚ ᱦᱚᱸᱜᱼᱚ ᱱᱚᱝᱠᱟᱱ ᱠᱟᱛᱷᱟ ᱞᱮ ᱟᱹᱫᱟᱹᱭ ᱟᱹᱜᱩ ᱠᱮᱫᱟ᱾ ᱟᱫᱚ ᱥᱟᱹᱨᱤᱜᱮ ᱚᱱᱟ ᱠᱟᱨᱚᱱ ᱛᱮᱜᱮ ᱟᱫᱚ ᱩᱱ ᱥᱚᱢᱚᱭ ᱚᱱᱟ ᱟᱞᱤᱯᱩᱨ ᱰᱤᱥᱴᱨᱤᱠᱴ ᱨᱮ ᱡᱷᱚᱛᱚ ᱦᱚᱲ ᱞᱮ ᱥᱮᱱ ᱞᱮᱱ ᱛᱟᱦᱮᱸᱜᱼᱟ᱾ ᱟᱵᱚ ᱵᱚᱸᱜᱟ ᱛᱟᱞᱟ ᱟᱠᱟᱱ ᱢᱟᱱᱮ ᱯᱨᱮᱥᱤᱰᱮᱱᱴ ᱮ ᱛᱟᱦᱮᱸ ᱠᱟᱱᱟ ᱩᱱᱫᱚ ᱵᱳᱭᱫᱚ ᱥᱚᱨᱮᱱ, ᱩᱱᱤ ᱥᱮᱱ ᱞᱮᱱᱟᱭ᱾ ᱵᱚᱸᱜᱟ ᱛᱟᱞᱟ ᱟᱠᱟᱱ ᱫᱩᱠᱷᱤᱨᱟᱢ ᱦᱟᱸᱥᱫᱟᱭ ᱥᱮᱱ ᱞᱮᱱᱟ, ᱟᱵᱚᱭᱤᱡ ᱵᱚᱨᱛᱚᱢᱟᱱ ᱯᱨᱮᱥᱤᱰᱮᱱᱴ ᱢᱚᱫᱚᱱ ᱢᱳᱦᱚᱱ ᱵᱟᱥᱠᱮ ᱦᱚᱸᱭ ᱥᱮᱱ ᱞᱮᱱᱟ, ᱵᱚᱨᱛᱚᱢᱟᱱ ᱮᱰᱩᱠᱮᱥᱚᱱ ᱵᱳᱨᱰ ᱪᱮᱭᱟᱨᱢᱮᱱ ᱥᱩᱫᱷᱤᱨ ᱥᱚᱨᱮᱱ ᱮ ᱛᱟᱦᱮᱸ ᱠᱟᱱᱟ, ᱯᱨᱚᱫᱷᱟᱱ ᱢᱩᱨᱢᱩᱭ ᱛᱟᱦᱮᱸ ᱠᱟᱱᱟ, ᱤᱧᱤᱧ ᱛᱟᱦᱮᱸ ᱠᱟᱱᱟ᱾ ᱟᱞᱮ ᱡᱷᱚᱛᱚ ᱠᱚᱛᱮ ᱚᱱᱟ ᱟᱞᱤᱯᱩᱨ ᱰᱤᱥᱴᱨᱤᱠᱴ ᱨᱮ ᱚᱱᱟ ᱞᱮ ᱜᱟᱞᱢᱟᱨᱟᱣ ᱵᱟᱲᱟ ᱠᱮᱫᱟ᱾ ᱟᱫᱚ ᱞᱮ ᱜᱚᱴᱟ ᱠᱮᱫᱟ ᱡᱮ ᱫᱤᱞᱞᱤ ᱪᱟᱞᱟᱜ ᱦᱩᱭᱩᱜᱼᱟ᱾ ᱟᱫᱚ ᱫᱤᱞᱞᱤ ᱪᱟᱞᱟᱜ ᱞᱟᱹᱜᱤᱫ ᱫᱚ ᱟᱫᱚ 15 ᱛᱟᱹᱨᱤᱠᱷ, ᱤᱧ ᱫᱚ ᱜᱷᱚᱱᱚ ᱜᱷᱚᱱᱚ ᱤᱧ ᱫᱚ ᱵᱟᱥᱩᱫᱮᱵ ᱟᱪᱟᱨᱭᱚ ᱥᱟᱶ ᱤᱧ ᱜᱟᱞᱢᱟᱨᱟᱜ ᱠᱟᱱ ᱛᱟᱦᱮᱸᱫ ᱯᱷᱳᱱ ᱛᱮ᱾ ᱩᱯᱮᱱ ᱵᱟᱹᱵᱩᱭ ᱞᱟᱹᱭ ᱠᱟᱫᱤᱧᱟ, "ᱟᱢ ᱫᱚ ᱥᱚᱵ ᱥᱚᱢᱚᱭ ᱵᱟᱥᱩᱫᱮᱵ ᱟᱪᱟᱨᱭᱚ ᱥᱟᱶ ᱠᱷᱚᱵᱚᱨ ᱦᱟᱛᱟᱣ ᱢᱮ, ᱛᱤᱥ ᱫᱤᱞᱞᱤ ᱨᱮ ᱯᱮ ᱪᱟᱞᱟᱜᱼᱟ?" ᱟᱫᱚ ᱩᱱ ᱥᱚᱢᱚᱭ ᱨᱩᱯᱪᱟᱸᱫᱽ ᱢᱩᱨᱢᱩ ᱫᱚ ᱢᱮᱱ ᱞᱮᱫ ᱛᱟᱦᱮᱸᱜ ᱟᱭ, ᱠᱟᱛᱷᱟ ᱤᱭᱟᱹ ᱦᱩᱭᱩᱜᱼᱟ, ᱢᱟᱱᱮ ᱟᱯᱮ ᱫᱚ ᱥᱟᱸᱜᱮ ᱧᱚᱜ ᱦᱚᱲ ᱤᱫᱤ ᱯᱮ, ᱨᱮᱞ ᱜᱤᱧ ᱵᱩᱠ ᱟᱯᱮᱭᱟ᱾ ᱟᱫᱚ ᱩᱱ ᱥᱚᱢᱚᱭ ᱟᱫᱚ ᱩᱯᱮᱱ ᱵᱟᱹᱵᱩᱭ ᱞᱟᱹᱭ ᱠᱚᱣᱟ, ᱩᱱᱟᱹᱜ ᱨᱮᱞ ᱯᱷᱮᱞ ᱵᱩᱠ ᱨᱮᱱᱟᱜ ᱫᱚᱨᱠᱟᱨ ᱵᱟᱝ, ᱟᱵᱚ ᱫᱚ ᱟᱥᱚᱞ ᱠᱟᱹᱢᱤ ᱫᱚᱨᱠᱟᱨ᱾ ᱞᱮᱠᱷᱟ ᱥᱩᱢᱩᱝ ᱜᱮ ᱟᱯᱮ 8-10 ᱡᱚᱱ ᱪᱟᱞᱟᱜ ᱯᱮ, ᱤᱱᱟᱹ ᱛᱮᱜᱮ ᱦᱩᱭᱩᱜᱼᱟ᱾ ᱟᱫᱚ ᱟᱞᱮ ᱛᱟᱦᱞᱮ ᱟᱞᱮ ᱟᱴ ᱡᱚᱱ, ᱢᱟᱱᱮ ᱥᱟᱛ ᱡᱚᱱ ᱞᱮ ᱡᱚᱴᱟᱣ ᱮᱱᱟ, ᱪᱟᱞᱟᱜ ᱟᱵᱚᱱ᱾ ᱠᱤᱱᱛᱩ ᱚᱱᱟ ᱞᱟᱦᱟᱨᱮ ᱢᱤᱫᱴᱟᱝ ᱟᱹᱰᱤ ᱥᱚᱢᱚᱥᱥᱟ ᱛᱤᱸᱜᱩᱭᱮᱱ ᱛᱟᱵᱚᱱᱟ᱾ ᱪᱮᱫ ᱞᱮᱠᱟ? ᱦᱮᱸ, ᱱᱚᱜᱼᱚᱭ ᱱᱤᱛᱚᱜ ᱡᱟᱦᱟᱸ ᱠᱟᱜᱚᱡᱽ ᱧᱮᱞᱚᱜ ᱠᱟᱱᱟ, ᱱᱚᱣᱟ ᱫᱚ ᱩᱱ ᱥᱚᱢᱚᱭ ᱡᱟᱦᱟᱸ ᱯᱨᱚᱫᱷᱟᱱ ᱢᱚᱱᱛᱨᱤ ᱥᱟᱶ ᱨᱚᱯᱚᱲ ᱨᱮ ᱟᱞᱮ ᱞᱮ ᱥᱮᱴᱮᱨ ᱞᱮᱱ ᱛᱟᱦᱮᱸᱜᱼᱟ, ᱟᱫᱚ ᱦᱚᱸᱜᱼᱚ ᱱᱩᱠᱩ ᱠᱚ ᱚᱸᱰᱮ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱛᱚ ᱚᱱᱟ 22 ᱰᱤᱥᱮᱢᱵᱚᱨ 2003 ᱥᱟᱞ ᱨᱮ᱾ ᱟᱫᱚ ᱡᱚᱠᱷᱚᱱ ᱱᱟᱜ ᱠᱷᱟᱡ ᱟᱞᱮ ᱚᱱᱠᱟ ᱞᱮ ᱜᱟᱞᱢᱟᱨᱟᱣ ᱠᱮᱫᱟ, 15 ᱰᱤᱥᱮᱢᱵᱚᱨ ᱵᱟᱞᱮ ᱪᱟᱞᱟᱣ ᱫᱟᱲᱮᱭᱟᱫᱟ᱾ ᱢᱟᱱᱮ ᱥᱮᱢᱞᱮᱫ ᱠᱟᱹᱡ ᱫᱚᱦᱟ ᱵᱚᱦᱟᱭ ᱵᱩᱡᱷᱟᱹᱣ ᱠᱮᱫᱟ, ᱪᱤᱠᱟᱹ ᱛᱮᱵᱚᱱ ᱪᱟᱞᱟᱜᱼᱟ, ᱪᱟᱞᱟᱜ ᱟᱵᱚᱱ ᱥᱮ ᱵᱟᱝ, ᱱᱚᱣᱟ ᱫᱚᱦᱟ ᱵᱚᱦᱟ ᱛᱮᱜᱮ ᱥᱚᱢᱚᱭ ᱫᱚ ᱯᱟᱨᱚᱢᱮᱱᱟ᱾ ᱟᱫᱚ 22 ᱰᱤᱥᱮᱢᱵᱚᱨ ᱟᱫᱚ ᱚᱱᱟ ᱨᱮᱱᱟᱜ ᱫᱤᱱ ᱜᱚᱴᱟᱭᱮᱱᱟ᱾ ᱟᱫᱚ ᱚᱱᱟᱛᱮ 20 ᱰᱤᱥᱮᱢᱵᱚᱨ ᱟᱫᱚ ᱫᱤᱞᱞᱤ ᱠᱟᱞᱠᱟ ᱢᱮᱱᱛᱮ ᱟᱫᱚ ᱫᱤᱞᱞᱤ ᱞᱮ ᱥᱮᱱ ᱮᱱᱟ᱾ ᱟᱞᱮᱭᱟᱜ ᱫᱚ ᱨᱤᱡᱟᱨᱵᱷᱮᱥᱚᱱ ᱫᱚ ᱵᱟᱝ ᱛᱟᱦᱮᱸ ᱠᱟᱱᱟ, ᱠᱷᱟᱹᱞᱤ ᱢᱤᱫᱴᱟᱝ ᱜᱮ ᱦᱮᱱᱰᱤᱠᱮᱯᱟᱜ ᱥᱟᱨᱴᱤᱯᱷᱤᱠᱮᱴ ᱛᱟᱦᱮᱸ ᱠᱟᱱᱟ᱾ ᱱᱚᱣᱟ ᱜᱨᱩᱯ ᱨᱮ ᱢᱤᱫᱴᱟᱝ ᱢᱮᱱᱟᱭᱟ ᱥᱩᱥᱟᱱᱛᱚ ᱦᱟᱸᱥᱫᱟ ᱧᱩᱛᱩᱢᱟᱱ, ᱩᱱᱤ ᱫᱚ ᱢᱟᱱᱮ ᱦᱮᱱᱰᱤᱠᱮᱯ ᱮ ᱛᱟᱦᱮᱸ ᱠᱟᱱ ᱛᱮ, ᱟᱫᱚ ᱩᱱᱤᱭᱟᱜ ᱴᱤᱠᱤᱴ ᱛᱮᱜᱮ ᱮᱴᱮᱱᱰᱮᱱᱴ ᱟᱜ ᱴᱤᱠᱤᱴ ᱞᱮᱠᱟᱛᱮ ᱵᱟᱨᱭᱟ ᱴᱤᱠᱤᱴ ᱠᱚᱱᱯᱷᱟᱨᱢ ᱞᱮᱱᱟ᱾ ᱟᱨ ᱵᱟᱹᱠᱤ ᱢᱚᱬᱮ ᱦᱚᱲ ᱫᱚ ᱣᱮᱴᱤᱝ ᱞᱤᱥᱴ ᱨᱮᱭᱟᱜ ᱴᱤᱠᱤᱴ ᱛᱮᱜᱮ ᱚᱸᱰᱮ ᱞᱮ ᱥᱮᱴᱮᱨ ᱮᱱᱟ ᱫᱤᱞᱞᱤ᱾ ᱟᱫᱚ ᱚᱸᱰᱮ ᱵᱟᱥᱩᱫᱮᱵ ᱟᱪᱟᱨᱭᱟ ᱚᱲᱟᱜ ᱨᱮ ᱚᱸᱰᱮ ᱞᱮ ᱥᱮᱴᱮᱨ ᱮᱱᱟ᱾ ᱚᱸᱰᱮ ᱥᱮᱴᱮᱨ ᱠᱟᱛᱮ ᱫᱚᱥᱟᱨ ᱦᱤᱞᱳᱜ ᱱᱟᱜ ᱠᱷᱟᱡ ᱟᱞᱮ ᱟᱫᱚ ᱥᱮᱴᱮᱨ ᱥᱟᱶ ᱛᱮᱜᱮ ᱠᱚ ᱢᱮᱛᱟᱞᱮ ᱠᱟᱱᱟ ᱡᱮ ᱟᱯᱮ ᱫᱚ ᱯᱨᱚᱫᱷᱟᱱ ᱢᱚᱱᱛᱨᱤ ᱥᱟᱶ ᱨᱚᱯᱚᱲ ᱨᱮᱱᱟᱜ ᱤᱭᱟᱹ ᱜᱚᱴᱟ ᱟᱠᱟᱱ ᱛᱟᱯᱮᱭᱟ᱾ ᱠᱟᱨᱚᱱ ᱠᱟᱛᱷᱟ ᱫᱚ ᱛᱟᱦᱮᱸ ᱠᱟᱱᱟ ᱞᱟᱦᱟ ᱮᱯᱚᱭᱮᱱᱴᱢᱮᱱᱴ ᱥᱚᱨᱟᱥᱴᱨᱚ ᱢᱚᱱᱛᱨᱤ ᱜᱮ ᱧᱟᱯᱟᱢᱟᱭ ᱟᱞᱮ ᱥᱟᱶ, ᱟᱨ ᱠᱤᱱᱛᱩ ᱱᱚᱰᱮ ᱪᱮᱥᱴᱟ ᱫᱚ ᱪᱟᱞᱟᱜ ᱠᱟᱱ ᱛᱟᱦᱮᱸᱫ ᱡᱮ ᱯᱨᱚᱫᱷᱟᱱ ᱢᱚᱱᱛᱨᱤ ᱥᱟᱶ ᱵᱚᱱ ᱧᱟᱯᱟᱢᱟ᱾ ᱟᱫᱚ ᱯᱨᱚᱫᱷᱟᱱ ᱢᱚᱱᱛᱨᱤ ᱮᱯᱚᱭᱮᱱᱴᱢᱮᱱᱴ ᱮ ᱮᱢ ᱟᱠᱟᱣᱟᱫ ᱞᱮᱭᱟ᱾ ᱟᱫᱚ ᱦᱚᱸᱜᱼᱚᱭ ᱡᱮ ᱯᱨᱚᱫᱷᱟᱱ ᱢᱚᱱᱛᱨᱤ ᱮᱯᱚᱭᱮᱱᱴᱢᱮᱱᱴ ᱮ ᱮᱢ ᱟᱠᱟᱣᱟᱫ ᱞᱮᱭᱟ, ᱱᱚᱣᱟ ᱠᱷᱚᱵᱚᱨ ᱧᱟᱢ ᱥᱟᱶᱛᱮ ᱟᱞᱮ ᱞᱮ ᱵᱩᱡᱷᱟᱹᱣ ᱠᱮᱫᱟ ᱡᱮ ᱵᱳᱫᱷᱚᱭ ᱵᱚᱱ ᱡᱤᱛᱠᱟᱹᱨᱚᱜ ᱜᱮᱭᱟ, ᱦᱚᱸᱜᱼᱚ ᱱᱚᱝᱠᱟ ᱢᱤᱫᱴᱟᱝ ᱠᱟᱛᱷᱟ᱾ ᱱᱚᱜᱼᱚᱭ ᱡᱮ ᱱᱚᱰᱮ ᱢᱤᱫᱴᱟᱝ ᱴᱤᱠᱤᱴ ᱱᱤᱛᱚᱜ ᱩᱫᱩᱜ ᱠᱮᱫ ᱛᱟᱵᱚᱱᱟ, ᱱᱚᱣᱟ ᱫᱚ ᱚᱱᱟ ᱞᱳᱠᱥᱚᱵᱷᱟ ᱨᱮᱞᱮ ᱵᱚᱞᱚ ᱞᱮᱱᱟ, ᱚᱱᱟ 22 ᱰᱤᱥᱮᱢᱵᱚᱨ 2003 ᱥᱟᱞ ᱨᱮ ᱟᱨᱠᱤ᱾ ᱟᱫᱚ ᱯᱨᱚᱫᱷᱟᱱ ᱢᱚᱱᱛᱨᱤ ᱴᱷᱮᱱ ᱠᱷᱚᱱ ᱩᱰᱩᱠ ᱦᱮᱡ ᱠᱟᱛᱮ ᱱᱚᱣᱟ ᱫᱚ ᱞᱳᱠᱥᱚᱵᱷᱟ ᱵᱷᱚᱵᱚᱱ ᱥᱮᱫ ᱞᱮ ᱵᱚᱞᱚᱱ ᱠᱟᱱᱟ᱾ ᱟᱨ ᱱᱚᱜᱼᱚ ᱱᱚᱣᱟ ᱠᱚᱫᱚ ᱨᱮᱠᱚᱢᱮᱱᱰ ᱛᱮᱫ ᱠᱟᱱᱟ, ᱱᱚᱣᱟ ᱡᱟᱦᱟᱸ ᱠᱚᱫᱚ ᱡᱟᱦᱟᱸᱭ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱟᱜ ᱨᱮᱠᱚᱢᱮᱱᱰ ᱛᱮᱫ ᱠᱚ, ᱱᱚᱣᱟ ᱠᱚ ᱱᱚᱰᱮ ᱥᱨᱤᱯᱚᱛᱤ ᱵᱟᱵᱩ ᱩᱫᱩᱜ ᱟᱵᱚᱱ ᱠᱟᱱ ᱛᱟᱵᱚᱱᱟ᱾ ᱱᱚᱜᱼᱚ ᱱᱚᱣᱟ ᱠᱚᱦᱚᱸ ᱟᱵᱚᱣᱟᱜ ᱳᱭᱛᱤᱦᱟᱥᱤᱠ ᱫᱚᱞᱤᱞ ᱢᱤᱫ ᱜᱚᱴᱟᱝ᱾ ᱟᱫᱚ ᱡᱟᱭᱦᱳᱠ, 22 ᱰᱤᱥᱮᱢᱵᱚᱨ 2003 ᱥᱟᱞ ᱨᱮ ᱡᱚᱠᱷᱚᱱ ᱟᱞᱮ ᱜᱟᱞᱢᱟᱨᱟᱣ ᱞᱮ ᱥᱮᱱ ᱮᱱᱟ, ᱚᱸᱰᱮ ᱥᱟᱛ ᱡᱚᱱ ᱞᱮ ᱥᱮᱴᱮᱨ ᱟᱠᱟᱱᱟ ᱯᱨᱚᱫᱷᱟᱱ ᱢᱚᱱᱛᱨᱤᱭᱟᱜ ᱚᱯᱷᱤᱥ ᱥᱩᱨ ᱨᱮ᱾ ᱟᱫᱚ ᱯᱨᱚᱫᱷᱟᱱ ᱢᱚᱱᱛᱨᱤᱭᱟᱜ ᱫᱚᱯᱛᱚᱨ ᱠᱷᱚᱱ ᱟᱡ ᱥᱮᱠᱨᱮᱴᱟᱨᱤ ᱢᱮᱛᱟᱫ ᱞᱮᱭᱟ ᱡᱮ ᱯᱨᱚᱫᱷᱟᱱ ᱢᱚᱱᱛᱨᱤ ᱫᱚ ᱠᱷᱟᱹᱞᱤ ᱮᱢᱯᱤ ᱠᱚ ᱥᱟᱶ ᱜᱮ ᱨᱚᱯᱚᱲᱟᱭ, ᱟᱫᱚ ᱮᱴᱟᱜ ᱠᱚ ᱥᱟᱶ ᱫᱚ ᱵᱟᱭ ᱨᱚᱯᱚᱲᱟ᱾ ᱦᱮᱸ, ᱟᱫᱚ ᱡᱚᱠᱷᱚᱱ ᱚᱱᱟ ᱠᱟᱛᱷᱟ ᱦᱩᱭᱱᱟ, ᱛᱟᱦᱚᱞᱮ ᱠᱷᱟᱱ ᱢᱟ ᱟᱹᱰᱤ ᱦᱟᱦᱟᱲᱟ ᱦᱩᱭᱱᱟ, ᱡᱷᱚᱛᱚ ᱟᱞᱮ ᱞᱮ ᱵᱮᱡᱟᱨ ᱮᱱᱟ᱾ ᱵᱟᱥᱩᱫᱮᱵ ᱟᱪᱟᱨᱭᱟ ᱞᱟᱹᱭ ᱮᱫᱟ ᱡᱮ ᱚᱱᱠᱟ ᱠᱟᱛᱮ ᱫᱚ ᱵᱟᱝ ᱜᱟᱱᱚᱜᱼᱟ, ᱡᱮ ᱮᱢᱯᱤ ᱫᱚ ᱥᱚᱵ ᱥᱚᱢᱚᱭ ᱟᱢ ᱥᱟᱶ ᱞᱮ ᱨᱚᱯᱚᱲ ᱠᱟᱱᱟ᱾ ᱠᱟᱡᱮ ᱟᱯᱮ ᱫᱚ, ᱟᱢ ᱫᱚ ᱵᱟᱨᱭᱟ ᱥᱟᱱᱛᱟᱲ ᱚᱱᱛᱚᱛᱚ ᱮᱞᱟᱣ ᱠᱤᱱ ᱢᱮ᱾ ᱟᱫᱚ ᱱᱚᱜᱼᱚ ᱱᱚᱣᱟ ᱪᱷᱚᱵᱤ ᱯᱮ ᱧᱮᱞ ᱮᱫᱟ, ᱱᱩᱠᱩ ᱜᱚᱢᱟᱨ ᱛᱟᱠᱚ ᱡᱷᱚᱛᱚ ᱠᱚ ᱪᱟᱞᱟᱣ ᱞᱮᱱ ᱛᱟᱵᱚᱱ ᱛᱟᱦᱮᱸᱫᱼᱟ ᱚᱸᱰᱮ ᱧᱟᱯᱟᱢ, ᱟᱫᱚ ᱯᱨᱚᱫᱷᱟᱱ ᱢᱚᱱᱛᱨᱤ ᱥᱟᱶᱛᱮ᱾ ᱟᱫᱚ ᱵᱟᱨ ᱦᱚᱲ ᱟᱫᱚ ᱠᱚ ᱮᱞᱟᱣ ᱠᱮᱫ ᱞᱮᱭᱟ, ᱞᱟᱹᱭ ᱫᱟᱠᱚ ᱮᱢᱯᱤ ᱥᱟᱶ ᱛᱟᱦᱚᱞᱮ ᱵᱟᱨ ᱦᱚᱲ ᱜᱮ ᱦᱤᱡᱩᱜ ᱵᱤᱱ᱾ ᱟᱫᱚ ᱚᱱᱟᱛᱮ ᱫᱩᱠᱷᱤᱨᱟᱢ ᱦᱟᱸᱥᱫᱟ ᱟᱨ ᱤᱧ, ᱟᱹᱞᱤᱧ ᱞᱤᱧ ᱵᱚᱞᱚᱭᱮᱱᱟ᱾ ᱟᱵᱚ ᱮᱢᱯᱤ ᱱᱩᱠᱩ ᱵᱟᱥᱩᱫᱮᱵ ᱟᱪᱟᱨᱭᱟ, ᱨᱟᱢᱪᱚᱸᱫᱽᱨᱚ ᱰᱚᱢ, ᱚᱞᱚᱠᱮᱥ ᱫᱟᱥ ᱟᱨ ᱨᱩᱯᱪᱟᱸᱫᱽ ᱢᱩᱨᱢᱩ᱾ ᱟᱫᱚ ᱚᱱᱮ ᱡᱮ ᱯᱨᱚᱫᱷᱟᱱ ᱢᱚᱱᱛᱨᱤ ᱥᱟᱶ ᱡᱟᱦᱟᱸ ᱞᱮ ᱨᱚᱯᱚᱲ ᱞᱮᱱᱟ, ᱚᱱᱟ ᱪᱷᱚᱵᱤ ᱦᱚᱭᱛᱳ ᱠᱟᱹᱡ ᱱᱚᱰᱮ ᱩᱫᱩᱜ ᱛᱟᱵᱚᱱᱟᱭ ᱱᱩᱭ ᱤᱭᱟᱹ ᱵᱟᱹᱵᱩ ᱦᱚᱸ, ᱥᱨᱤᱯᱚᱛᱤ ᱵᱟᱹᱵᱩ, ᱡᱮ ᱚᱸᱰᱮ ᱯᱮ ᱧᱮᱞᱟ ᱢᱤᱫᱴᱟᱝ ᱪᱮᱭᱟᱨ ᱫᱚ ᱠᱟᱹᱡ ᱯᱷᱟᱸᱠᱟ ᱧᱚᱜ ᱛᱟᱦᱮᱸ ᱠᱟᱱᱟ᱾ ᱚᱱᱟ ᱫᱚ ᱪᱤᱠᱟᱹᱭᱮᱱᱟ, ᱯᱨᱚᱫᱷᱟᱱ ᱢᱚᱱᱛᱨᱤᱭᱟᱜ ᱱᱚᱣᱟ ᱫᱚ ᱟᱱᱥᱤᱰᱩᱞ ᱢᱤᱴᱤᱝ ᱛᱟᱦᱮᱸ ᱠᱟᱱᱟ, ᱚᱱᱟᱛᱮ ᱟᱡ ᱨᱮᱱ ᱥᱮᱠᱨᱮᱴᱟᱨᱤ ᱠᱚᱫᱚ ᱵᱟᱭ ᱫᱚᱦᱚ ᱟᱠᱟᱫ ᱠᱚᱣᱟ᱾ ᱚᱸᱰᱮ ᱫᱚ ᱠᱷᱟᱹᱞᱤ ᱟᱫᱚ ᱟᱡ ᱢᱚᱛᱚ ᱜᱮ ᱛᱟᱦᱮᱸ ᱠᱟᱱᱟᱭ᱾ ᱚᱱᱟᱛᱮ ᱚᱱᱟ ᱢᱤᱫᱴᱟᱝ ᱡᱟᱦᱟᱸ ᱯᱷᱟᱸᱠᱟ ᱪᱮᱭᱟᱨ, ᱨᱩᱯᱪᱟᱸᱫᱽ ᱴᱩᱰᱩ ᱫᱚ ᱚᱸᱰᱮ ᱦᱮᱡ ᱠᱟᱛᱮ ᱫᱩᱲᱩᱵ ᱞᱮᱱᱟᱭ, ᱚᱱᱟ ᱯᱷᱳᱴᱳ ᱛᱩᱞᱟᱹᱣ ᱛᱟᱭᱚᱢ᱾ ᱠᱟᱨᱚᱱ ᱯᱷᱳᱴᱳ ᱛᱩᱞᱟᱹᱣ ᱠᱟᱛᱮ ᱯᱷᱳᱴᱳᱜᱨᱟᱯᱷᱟᱨ ᱦᱚᱸᱭ ᱚᱪᱚᱜ ᱮᱱᱟ᱾ ᱟᱫᱚ ᱱᱚᱜᱼᱚ ᱱᱚᱣᱟ ᱞᱮ ᱚᱸᱰᱮ ᱞᱮ ᱜᱟᱞᱢᱟᱨᱟᱣ ᱮᱱᱟ᱾ ᱟᱫᱚ ᱯᱨᱚᱫᱷᱟᱱ ᱢᱚᱱᱛᱨᱤ ᱥᱟᱢᱟᱝ ᱨᱮ ᱡᱟᱦᱟᱸ ᱠᱟᱜᱚᱡᱽ ᱯᱮ ᱧᱮᱞ ᱮᱫᱟ, ᱢᱟᱱᱮ ᱤᱧᱟᱹᱜ ᱡᱤᱵᱚᱱ ᱨᱮᱱᱟᱜ ᱟᱹᱰᱤ ᱢᱟᱨᱟᱝ ᱨᱟᱹᱥᱠᱟᱹ ᱡᱮ ᱚᱱᱟ ᱪᱤᱴᱷᱤ ᱠᱚᱫᱚ ᱤᱧᱟᱹᱜ ᱜᱮ ᱰᱨᱟᱯᱷᱴ ᱠᱚᱨᱟ ᱪᱤᱴᱷᱤ ᱛᱟᱦᱮᱸ ᱠᱟᱱᱟ, ᱮᱵᱚᱝ ᱥᱮᱢᱞᱮᱫᱟᱜ ᱯᱮᱰ ᱨᱮ ᱚᱱᱟ ᱥᱳᱭ ᱠᱟᱛᱮ ᱚᱱᱟ ᱨᱮ ᱮᱢ ᱟᱠᱟᱫᱟ᱾ ᱫᱩᱠᱷᱤᱨᱟᱢ ᱵᱟᱵᱩᱣᱟᱜ ᱥᱳᱭ ᱚᱱᱟ ᱨᱮᱫᱚ ᱢᱮᱱᱟᱜᱼᱟ, ᱚᱵᱚᱥᱥᱳᱭ ᱡᱮᱱᱟᱨᱮᱞ ᱥᱮᱠᱨᱮᱴᱟᱨᱤ ᱞᱮᱠᱟᱛᱮ᱾ ᱟᱫᱚ ᱯᱨᱚᱫᱷᱟᱱ ᱢᱚᱱᱛᱨᱤ ᱞᱮ ᱪᱟᱞ ᱟᱫᱮᱭᱟ᱾ ᱢᱟᱱᱮ ᱱᱤᱛᱚᱜ ᱡᱟᱦᱟᱸᱭ ᱡᱩᱫᱤ RTI ᱠᱟᱛᱮ ᱵᱟᱲᱟᱭ ᱥᱟᱱᱟᱭᱮᱭᱟ ᱡᱮ ᱯᱨᱚᱫᱷᱟᱱ ᱢᱚᱱᱛᱨᱤ 22 ᱰᱤᱥᱮᱢᱵᱚᱨ 2003 ᱥᱟᱞ ᱦᱤᱞᱳᱜ ᱚᱠᱚᱭ ᱥᱚᱝᱜᱚᱴᱷᱚᱱ ᱪᱮᱫ ᱢᱮᱢᱳᱨᱮᱱᱰᱟᱢ ᱠᱚ ᱮᱢ ᱞᱮᱫᱟ, ᱚᱱᱟ ᱫᱚ ᱠᱤᱱᱛᱩ ᱱᱚᱜᱼᱚ ᱱᱚᱣᱟ ᱨᱮᱜᱮ ᱦᱮᱡ ᱠᱚᱜᱼᱟ᱾ ᱢᱟᱱᱮ ᱡᱟᱦᱟᱸᱭ ᱜᱮ ᱱᱚᱣᱟᱴᱟᱜ ᱜᱮᱠᱚ ᱧᱟᱢ ᱠᱮᱛᱟ ᱵᱚᱱᱟ᱾ ᱟᱫᱚ ᱚᱱᱟᱛᱮ ᱤᱧ ᱫᱩᱧ ᱞᱟᱹᱭᱫᱟ, ᱛᱮᱦᱮᱧ ᱚᱱᱟ ᱡᱚᱠᱷᱚᱱ 8 ᱥᱤᱰᱩᱞ ᱚᱱᱠᱟ ᱠᱟᱛᱮ ᱦᱩᱭᱮᱱ ᱛᱟᱵᱚᱱᱟ, ᱱᱚᱣᱟ ᱟᱞᱮ ᱫᱚ ᱯᱨᱚᱫᱷᱟᱱ ᱢᱚᱱᱛᱨᱤ ᱥᱟᱶ ᱨᱚᱯᱚᱲ ᱫᱚᱞᱮ ᱵᱚᱞᱚᱭᱮᱱᱟ 12ᱴᱟ 45 ᱨᱮ᱾ ᱟᱞᱮᱭᱟᱜ ᱫᱚ ᱴᱟᱭᱤᱢ ᱫᱚ ᱛᱟᱦᱮᱸ ᱠᱟᱱ ᱛᱟᱞᱮᱭᱟ 12:30 ᱨᱮ᱾ ᱟᱫᱚ ᱤᱱᱟᱹ ᱦᱤᱞᱳᱜ ᱱᱚᱝᱠᱟ ᱥᱚᱢᱚᱥᱥᱟ ᱛᱟᱦᱮᱸ ᱠᱟᱱᱟ, ᱠᱩᱴᱷᱤᱱ ᱠᱩᱣᱟᱹᱥᱟ ᱛᱟᱦᱮᱸ ᱠᱟᱱᱟ, ᱚᱱᱟ ᱠᱟᱨᱚᱱ ᱛᱮ ᱡᱷᱚᱛᱚ ᱜᱮᱠᱚ ᱞᱮᱴ ᱞᱮᱫ ᱛᱟᱦᱮᱸᱜᱼᱟ᱾ ᱟᱫᱚ ᱯᱨᱚᱫᱷᱟᱱ ᱢᱚᱱᱛᱨᱤ ᱡᱚᱠᱷᱚᱱ ᱟᱭᱟᱜ ᱚᱯᱷᱤᱥ ᱛᱮ ᱦᱮᱡ ᱛᱮ ᱞᱮᱴ ᱮᱱᱟᱭ, ᱟᱫᱚ ᱡᱚᱠᱷᱚᱱ ᱠᱚ ᱦᱚᱦᱚᱣᱟᱫ ᱞᱮᱭᱟ ᱩᱱ ᱫᱚ ᱵᱟᱡᱟᱜ ᱠᱟᱱᱟ 12ᱴᱟ 45᱾ ᱟᱫᱚ ᱛᱟᱦᱚᱞᱮ ᱱᱩᱠᱩ ᱛᱩᱨᱩᱭ ᱦᱚᱲ ᱮᱢᱯᱤ, ᱢᱟᱱᱮ ᱯᱩᱱ ᱦᱚᱲ ᱮᱢᱯᱤ ᱟᱨ ᱟᱹᱞᱤᱧ ᱵᱟᱨ ᱦᱚᱲ, ᱫᱩᱠᱷᱤᱨᱟᱢ ᱵᱟᱵᱩ ᱟᱨ ᱤᱧ, ᱟᱫᱚ ᱞᱮ ᱵᱚᱞᱚᱭᱮᱱᱟ ᱚᱸᱰᱮ᱾ ᱚᱸᱰᱮ ᱡᱚᱠᱷᱚᱱ ᱞᱮ ᱜᱟᱞᱢᱟᱨᱟᱣ ᱮᱱᱟ, ᱟᱞᱮ ᱫᱚ ᱱᱟᱜ ᱠᱷᱟᱡ ᱠᱚ ᱴᱟᱭᱤᱢ ᱫᱚᱠᱚ ᱮᱢᱟᱫ ᱞᱮ ᱛᱟᱦᱮᱸᱫ 2 ᱢᱤᱱᱤᱴ, ᱠᱤᱱᱛᱩ ᱟᱫᱚ ᱜᱟᱞᱢᱟᱨᱟᱣ ᱜᱟᱞᱢᱟᱨᱟᱣ ᱛᱮ 14 ᱢᱤᱱᱤᱴ ᱫᱷᱟᱹᱨᱤᱡ ᱞᱮ ᱜᱟᱞᱢᱟᱨᱟᱣ ᱮᱱᱟ᱾ ᱟᱫᱚ ᱴᱷᱤᱠ 1ᱴᱟ ᱵᱟᱡᱟᱜ 1 ᱢᱤᱱᱤᱴ ᱢᱟᱲᱟᱝ ᱚᱸᱰᱮ ᱠᱷᱚᱱ ᱞᱮ ᱩᱰᱩᱠ ᱦᱮᱡ ᱮᱱᱟ ᱱᱟᱜ ᱠᱷᱟᱡ᱾ ᱟᱫᱚ ᱩᱱ ᱥᱚᱢᱚᱭ ᱡᱮ ᱚᱸᱰᱮ ᱞᱮ ᱜᱟᱞᱢᱟᱨᱟᱜ ᱠᱟᱱ ᱛᱟᱦᱮᱸᱫ, ᱟᱹᱰᱤ ᱠᱟᱛᱷᱟ ᱜᱮᱞᱮ ᱨᱚᱯᱚᱲ ᱮᱱᱟ ᱚᱸᱰᱮ᱾ ᱢᱮᱱᱠᱷᱟᱱ ᱯᱨᱚᱫᱷᱟᱱ ᱢᱚᱱᱛᱨᱤ ᱠᱷᱟᱹᱞᱤ ᱜᱮ ᱞᱟᱹᱭ ᱠᱮᱫᱟ, "ᱟᱹᱰᱤ ᱵᱤᱞᱚᱢ ᱟᱠᱟᱱᱟ, ᱟᱹᱰᱤ ᱵᱤᱞᱚᱢ ᱟᱠᱟᱱᱟ᱾" ᱟᱫᱚ ᱤᱧ ᱪᱮᱫ ᱠᱚᱧ ᱜᱟᱞᱢᱟᱨᱟᱣ ᱞᱮᱫᱟ, ᱚᱱᱟ ᱰᱟᱭᱞᱚᱜ ᱠᱚ ᱱᱟᱜ ᱠᱷᱟᱡ ᱚᱱᱟ ᱯᱩᱛᱷᱤ ᱠᱚᱨᱮ ᱚᱞ ᱫᱚᱧ ᱚᱞ ᱟᱠᱟᱫ ᱜᱮᱭᱟ ᱛᱟᱵᱚᱱᱟ, ᱚᱱᱟ ᱟᱨᱦᱚᱸ ᱨᱤᱨᱟᱭᱤᱴ ᱦᱩᱭᱩᱜᱼᱟ, ᱢᱟᱱᱮ ᱩᱱ ᱥᱚᱢᱚᱭ ᱫᱚ ᱦᱩᱰᱤᱧ ᱥᱟᱺᱦᱤᱡ ᱜᱮ ᱚᱞ ᱦᱩᱭ ᱞᱮᱱᱟ, ᱟᱫᱚ ᱚᱱᱟ ᱤᱞᱟᱵᱳᱨᱮᱴᱞᱤ ᱚᱞ ᱫᱚ ᱦᱩᱭᱩᱜ ᱜᱮᱭᱟ᱾ ᱟᱫᱚ ᱚᱱᱟᱨᱮ ᱨᱚᱯᱚᱲ ᱠᱟᱛᱷᱟ ᱠᱚᱫᱚ ᱢᱮᱱᱟᱜᱼᱟ, ᱢᱮᱱᱠᱷᱟᱱ ᱪᱮᱫ ᱪᱮᱫ ᱠᱚᱞᱮ ᱨᱚᱯᱚᱲ ᱞᱮᱫᱟ, ᱚᱱᱟ ᱠᱚ ᱢᱚᱫᱽᱫᱷᱮ ᱢᱤᱫᱴᱟᱝ ᱵᱟᱨᱭᱟ ᱫᱚᱧ ᱞᱟᱹᱭᱟ ᱱᱚᱝᱠᱟ᱾ ᱯᱨᱚᱫᱷᱟᱱ ᱢᱚᱱᱛᱨᱤ ᱡᱚᱠᱷᱚᱱᱮ ᱞᱟᱹᱭᱫᱟ, ᱯᱷᱟᱥᱴ ᱵᱟᱥᱩᱫᱮᱵ ᱟᱪᱟᱨᱭᱟ ᱠᱩᱞᱤ ᱠᱟᱱᱟ ᱡᱮ ᱪᱮᱫ ᱞᱟᱹᱜᱤᱫ ᱯᱮ ᱦᱮᱡ ᱮᱱᱟ? ᱟᱫᱚ ᱩᱱᱤ ᱞᱟᱹᱭᱫᱟ, ᱟᱞᱮ ᱫᱚ ᱥᱤᱫᱩ ᱠᱟᱹᱱᱩᱣᱟᱜ ᱡᱟᱱᱟᱢ ᱟᱲᱟᱝ ᱨᱮᱱᱟᱜ ᱥᱤᱠᱨᱤᱛᱤ ᱧᱟᱢ ᱞᱟᱹᱜᱤᱫ ᱞᱮ ᱦᱮᱡ ᱟᱠᱟᱱᱟ᱾ ᱡᱟᱦᱟᱸᱭ ᱥᱤᱫᱩ ᱠᱟᱹᱱᱩ ᱫᱚ ᱵᱷᱟᱨᱚᱛ ᱫᱤᱥᱚᱢ ᱨᱮᱱ ᱯᱨᱚᱛᱷᱚᱢ ᱥᱟᱫᱷᱤᱱᱚᱛᱟ ᱥᱚᱝᱜᱨᱟᱢ ᱠᱤᱱ ᱛᱟᱦᱮᱸ ᱠᱟᱱᱟ, ᱪᱮᱫᱟᱜ ᱥᱮ ᱱᱩᱠᱤᱱ ᱥᱤᱠᱨᱤᱛᱤ ᱮᱠᱷᱚᱱᱳ ᱵᱟᱹᱠᱤᱱ ᱧᱟᱢ ᱟᱠᱟᱫᱟ᱾ ᱱᱚᱜᱼᱚ ᱱᱚᱝᱠᱟᱱᱟᱜ ᱢᱤᱫᱴᱟᱝ ᱠᱟᱛᱷᱟ᱾ ᱟᱫᱚ ᱚᱸᱰᱮ ᱡᱚᱠᱷᱚᱱᱮ ᱞᱟᱹᱭᱫᱟ ᱵᱚᱦᱩᱛ ᱫᱮᱨ ᱦᱳ ᱜᱮᱭᱟ, ᱟᱫᱚ ᱵᱟᱥᱩᱫᱮᱵ ᱟᱪᱟᱨᱭᱟ ᱚᱱᱟ ᱠᱟᱛᱷᱟ ᱛᱮ ᱚᱱᱠᱟ ᱡᱚᱠᱷᱚᱱ ᱛᱮᱞᱟᱭᱮᱫᱟᱭ, ᱜᱩᱨᱩᱪᱟᱸᱫ ᱵᱟᱹᱵᱩᱭ ᱞᱟᱹᱭᱫᱟ, "ᱥᱟᱨ, ᱠᱟᱦᱟᱸ ᱫᱮᱨ ᱦᱳ ᱜᱮᱭᱟ?" ᱟᱫᱚ ᱢᱮᱛᱟᱭ ᱠᱟᱱᱟᱭ, ᱟᱢ ᱩᱭᱦᱟᱹᱨ ᱢᱮ, 1992 ᱥᱟᱞ ᱨᱮ ᱡᱚᱠᱷᱚᱱ ᱢᱚᱱᱤᱯᱩᱨᱤ ᱟᱨ ᱠᱳᱝᱠᱚᱱᱤ 8 ᱥᱤᱰᱩᱞᱚᱜ ᱠᱟᱱᱟ, ᱩᱱ ᱫᱚ ᱠᱚᱝᱜᱨᱮᱥ ᱠᱟᱱᱟᱭ ᱠᱮᱱᱫᱨᱚ ᱥᱚᱨᱠᱟᱨ, ᱟᱢ ᱫᱚᱢ ᱛᱟᱦᱮᱸ ᱠᱟᱱᱟ ᱵᱤᱨᱳᱫᱷᱤ ᱫᱚᱞ ᱱᱮᱛᱟ᱾ ᱩᱱ ᱥᱚᱢᱚᱭ ᱟᱞᱮ ᱵᱟᱢᱯᱷᱨᱚᱱᱴ ᱠᱷᱚᱱ ᱞᱮ ᱞᱟᱹᱭ ᱞᱮᱫᱟ, ᱥᱟᱱᱛᱟᱞᱤ ᱠᱚ ᱵᱷᱤ ᱟᱴᱷᱣᱟ ᱥᱩᱪᱤ ᱢᱮ ᱥᱟᱢᱤᱞ ᱠᱟᱨᱱᱟ ᱦᱟᱭ᱾ ᱢᱟᱱᱮ ᱩᱥ ᱥᱚᱢᱚᱭ ᱟᱯ ᱴᱮᱵᱤᱞ ᱵᱟᱡᱟ ᱠᱮ ᱞᱮᱯᱷᱴ ᱯᱷᱨᱚᱱᱴ ᱠᱚ ᱥᱟᱯᱳᱨᱴ ᱠᱤᱭᱟ ᱛᱷᱟ, ᱦᱮᱸ, ᱥᱟᱱᱛᱟᱞᱤ ᱠᱚ ᱟᱴᱷᱣᱟ ᱥᱩᱪᱤ ᱢᱮ ᱥᱟᱢᱤᱞ ᱠᱟᱨᱱᱟ ᱦᱟᱭ, ᱱᱚᱜᱼᱚ ᱱᱚᱝᱠᱟᱢ ᱞᱟᱹᱭ ᱞᱮᱫᱟ᱾ ᱟᱨ ᱛᱮᱦᱮᱧ ᱯᱨᱚᱫᱷᱟᱱ ᱢᱚᱱᱛᱨᱤ ᱪᱮᱭᱟᱨ ᱨᱮ ᱫᱩᱲᱩᱵ ᱠᱟᱛᱮᱢ ᱞᱟᱹᱭ ᱫᱟ ᱫᱮᱨᱤ ᱜᱚᱫ ᱱᱟ, ᱱᱚᱜᱼᱚ ᱱᱚᱝᱠᱟ ᱩᱱᱤ ᱢᱮᱛᱟ ᱫᱮᱭᱟ᱾ ᱟᱫᱚ ᱪᱮᱫ ᱦᱚᱸ ᱯᱨᱚᱫᱷᱟᱱ ᱢᱚᱱᱛᱨᱤ ᱵᱟᱭ ᱨᱚᱲ ᱫᱟᱲᱮᱭᱟᱜ ᱠᱟᱱᱟ᱾ ᱟᱫᱚ ᱩᱱ ᱠᱷᱚᱱ ᱜᱮ ᱤᱧ ᱦᱚᱸ ᱠᱟᱛᱷᱟᱧ ᱥᱟᱵ ᱠᱮᱫᱟ ᱡᱮ, sir, this Santali, the mother tongue of Sidhu and Kanhu, ᱱᱚᱜᱼᱚ ᱱᱚᱣᱟ ᱪᱷᱚᱵᱤ ᱨᱮᱯᱮ ᱧᱮᱞᱟ, ᱞᱟᱛᱟᱨ ᱰᱤᱴᱮᱞᱥ ᱛᱮ ᱚᱞ ᱢᱮᱱᱟᱜᱼᱟ ᱡᱮ ᱚᱱᱮ ᱚᱠᱚᱭ ᱠᱚ ᱪᱮᱫ ᱠᱚᱞᱮ ᱜᱟᱞᱢᱟᱨᱟᱣᱮᱫ ᱠᱟᱱ ᱛᱟᱦᱮᱸᱫ, ᱪᱮᱫ ᱠᱚ ᱢᱟᱱᱮ ᱢᱮᱱ ᱚᱠᱚᱭ ᱠᱚ ᱚᱠᱟ ᱠᱟᱛᱷᱟ ᱠᱚ ᱞᱟᱹᱭᱮᱫ ᱛᱟᱦᱮᱸᱫ, ᱚᱱᱟ ᱴᱟᱜ ᱚᱯᱷ ᱣᱟᱨ ᱨᱮᱱᱟᱜ ᱠᱟᱛᱷᱟ ᱞᱟᱹᱭ ᱦᱩᱭ ᱠᱟᱱᱟ᱾ ᱚᱱᱟ ᱟᱹᱰᱤ ᱜᱷᱟᱹᱲᱤᱡ ᱠᱟᱛᱷᱟ ᱨᱟᱯᱟᱪᱟᱜ ᱞᱮᱠᱟ ᱜᱮ ᱦᱩᱭ ᱞᱮᱱᱟ᱾ ᱤᱧ ᱯᱨᱚᱫᱷᱟᱱ ᱢᱚᱱᱛᱨᱤ ᱱᱚᱣᱟ ᱠᱟᱛᱷᱟ ᱱᱤᱡᱮ ᱛᱮᱧ ᱢᱮᱛᱟᱭ ᱠᱟᱱ ᱛᱟᱦᱮᱸᱫ ᱡᱮ, ᱥᱟᱨ, my mother tongue is ᱢᱟᱱᱮ most ancient ᱢᱟᱱᱮ language, and it is more ancient than your mother tongue Hindi. ᱚᱱᱟ ᱦᱚᱸᱧ ᱢᱮᱛᱟᱫᱮ ᱠᱟᱱ ᱛᱟᱦᱮᱸᱫ ᱡᱮ, ᱮᱵᱚᱝ ᱟᱹᱰᱤ ᱠᱤᱪᱷᱩ ᱵᱷᱳᱠᱟᱵᱩᱞᱟᱨᱤ᱾ ᱟᱨ ᱱᱚᱣᱟ ᱯᱮ ᱧᱮᱞ ᱮᱫᱟ ᱱᱤᱛᱚᱜ ᱡᱟᱦᱟᱸᱭ ᱩᱫᱩᱜ ᱮᱫ ᱛᱟᱵᱚᱱᱟ ᱥᱨᱤᱯᱚᱛᱤ ᱵᱟᱹᱵᱩ, ᱱᱚᱣᱟ ᱫᱚ ᱦᱩᱭᱩᱜ ᱠᱟᱱᱟ ᱜᱚᱵᱷᱚᱨᱱᱢᱮᱱᱴ ᱜᱮᱡᱮᱴ, ᱡᱟᱦᱟᱸ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱠᱚ ᱛᱮᱭᱟᱨ ᱞᱟᱜᱼᱟ, ᱚᱱᱟ ᱨᱮᱱᱟᱜ ᱱᱚᱣᱟ ᱫᱚ ᱠᱟᱱᱟ ᱪᱤᱛᱟᱹᱨ ᱮ ᱩᱫᱩᱜ ᱮᱫᱟ᱾ ᱟᱫᱚ 22 ᱰᱤᱥᱮᱢᱵᱚᱨ ᱦᱤᱞᱳᱜ ᱡᱚᱠᱷᱚᱱ ᱯᱨᱚᱫᱷᱟᱱ ᱢᱚᱱᱛᱨᱤ ᱥᱟᱶ ᱱᱚᱝᱠᱟ ᱞᱮ ᱨᱚᱯᱚᱲ ᱠᱟᱱ ᱛᱟᱦᱮᱸᱫ, ᱩᱱ ᱥᱚᱢᱚᱭ ᱯᱨᱚᱫᱷᱟᱱ ᱢᱚᱱᱛᱨᱤ ᱥᱟᱶ ᱱᱚᱜᱼᱚ ᱱᱚᱣᱟ ᱠᱟᱛᱷᱟ ᱤᱧ ᱢᱮᱛᱟᱭ ᱠᱟᱱᱟ ᱡᱮ, sir, the freedom of speech which is given in all Constitution of India, that freedom of speech is not at all enjoyed by Santal community, because the MLAs and MPs are not allowed to speak in their mother tongue in the house of people, क्योंकि ये आठवां सूची में शामिल नहीं हुआ। And although they are allowed to speak, but their speech is not at all recorded. ᱚᱱᱟᱧ ᱢᱮᱛᱟᱭ ᱠᱟᱱᱟ ᱡᱮ ᱟᱞᱮ ᱨᱮᱱ ᱮᱢᱮᱞᱮ ᱮᱢᱯᱤ ᱠᱚ ᱵᱤᱫᱷᱟᱱ ᱥᱚᱵᱷᱟ ᱞᱳᱠ ᱥᱚᱵᱷᱟ ᱨᱮ ᱥᱟᱱᱛᱟᱲ ᱛᱮ ᱵᱟᱠᱚ ᱨᱚᱲ ᱫᱟᱲᱮᱭᱟᱜᱼᱟ, ᱡᱩᱫᱤ ᱠᱚ ᱨᱚᱲ ᱨᱮᱦᱚᱸ ᱚᱱᱟ ᱠᱟᱛᱷᱟ ᱫᱚ ᱤᱭᱟᱹᱜ ᱛᱟᱠᱚᱣᱟ, ᱢᱟᱱᱮ ᱵᱟᱠᱚ ᱨᱮᱠᱚᱨᱰ ᱛᱟᱠᱚᱣᱟ, ᱪᱮᱫᱟᱜ ᱥᱮ ᱮᱭᱤᱴ ᱥᱤᱰᱩᱞ ᱵᱟᱝ ᱦᱩᱭ ᱠᱟᱱᱟ᱾ ᱛᱟᱨ ᱢᱟᱱᱮ is it not denial of freedom of speech? ᱱᱚᱣᱟ ᱠᱤ ᱵᱟᱠ ᱥᱟᱫᱷᱤᱱᱚᱛᱟ ᱚᱥᱥᱤᱠᱟᱨ ᱨᱮᱱᱟᱜ ᱜᱷᱚᱴᱚᱱᱟ ᱵᱟᱝ ᱠᱟᱱᱟ? ᱱᱚᱝᱠᱟᱱ ᱠᱟᱛᱷᱟ ᱟᱫᱚ ᱯᱨᱚᱫᱷᱟᱱ ᱢᱚᱱᱛᱨᱤ ᱱᱤᱡᱮᱨᱟᱜ ᱢᱚᱪᱟ ᱛᱮᱧ ᱢᱮᱛᱟᱭ ᱠᱟᱱ ᱛᱟᱦᱮᱸᱫ᱾ ᱩᱱᱤ ᱛᱷᱤᱨ ᱠᱟᱛᱮ ᱟᱸᱡᱚᱢ ᱫᱟᱭ, ᱴᱷᱤᱠ ᱵᱟᱫ ᱢᱮ ᱫᱮᱠᱷᱟ ᱡᱟᱭᱮᱜᱟ, ᱠᱷᱟᱹᱞᱤ ᱵᱟᱫ ᱢᱮ ᱫᱮᱠᱷᱟ ᱡᱟᱭᱮᱜᱟ, ᱚᱱᱠᱟ ᱜᱮ ᱞᱟᱹᱭ ᱠᱮᱫᱟᱭ᱾ ᱟᱫᱚ ᱵᱟᱥᱩᱫᱮᱵ ᱟᱪᱟᱨᱭᱟ ᱩᱰᱩᱠ ᱦᱤᱡᱩᱜ ᱥᱚᱢᱚᱭ ᱢᱮᱛᱟᱭ ᱠᱟᱱᱟ, sir, whether you will accept our demand or not, it doesn't matter, but we have sought for division, ᱱᱚᱣᱟ ᱠᱟᱛᱷᱟᱭ ᱞᱟᱹᱭ ᱠᱮᱫᱟ᱾ ᱚᱱᱟ ᱰᱤᱵᱷᱤᱥᱚᱱ ᱠᱟᱛᱷᱟᱭ ᱞᱟᱹᱭ ᱠᱮᱫ ᱠᱷᱟᱱ ᱜᱮ ᱯᱨᱚᱫᱷᱟᱱ ᱢᱚᱱᱛᱨᱤ ᱮᱠᱫᱚᱢᱮ ᱱᱚᱲᱮ ᱪᱚᱲᱮ ᱫᱩᱲᱩᱵ ᱜᱚᱫ ᱮᱱᱟ, ᱟᱹᱰᱤ ᱠᱚᱴᱷᱤᱱ ᱠᱟᱛᱷᱟ ᱠᱟᱱᱟ ᱛᱚ ᱱᱚᱣᱟ ᱫᱚ᱾ क्योंकि आप डिवीजन क्यों मांगा? Sir, if you do not allow Santali to be included in the Eighth Schedule of Constitution, then we have to publish this fact to the people. The government is denying the legitimate demand of Santal community. ᱞᱟᱹᱭᱫᱟᱭ, ᱱᱚᱣᱟ ᱰᱤᱵᱷᱤᱥᱚᱱ ᱪᱮᱫᱟᱜ ᱮᱢ ᱠᱷᱚᱡ ᱠᱮᱫᱟ? ᱟᱫᱚ ᱱᱚᱰᱮ ᱠᱤ ᱰᱤᱵᱷᱤᱥᱚᱱ ᱛᱮᱧ ᱵᱟᱠᱷᱟ ᱞᱮ ᱛᱟᱵᱚᱱ ᱜᱮ, ᱰᱤᱵᱷᱤᱥᱚᱱ ᱫᱚ ᱪᱮᱫ ᱠᱟᱱᱟ? ᱰᱤᱵᱷᱤᱥᱚᱱ ᱫᱚ ᱚᱱᱟ ᱠᱚ ᱢᱮᱱ ᱮᱫᱟ, ᱵᱤᱫᱷᱟᱱ ᱥᱚᱵᱷᱟ, ᱢᱟᱱᱮ ᱞᱳᱠᱥᱚᱵᱷᱟ ᱨᱮ ᱡᱚᱠᱷᱚᱱ ᱡᱟᱦᱟᱱᱟᱜ ᱵᱤᱞ ᱥᱚᱨᱠᱟᱨᱮ ᱟᱹᱜᱩᱭᱟ, ᱟᱫᱚ ᱚᱱᱟ ᱵᱤᱞ ᱪᱮᱛᱟᱱ ᱨᱮ ᱥᱚᱝᱥᱳᱫᱷᱚᱱᱤ ᱡᱩᱫᱤ ᱡᱟᱦᱟᱸᱭ ᱮᱢᱯᱤ ᱠᱷᱚᱡᱟᱭ, ᱟᱫᱚ ᱚᱱᱟ ᱫᱚ ᱩᱱᱤᱭᱟᱜ ᱥᱚᱝᱥᱳᱫᱷᱚᱱᱤ ᱠᱚ ᱦᱟᱛᱟᱣ ᱛᱟᱭᱟ ᱥᱮ ᱵᱟᱠᱚ ᱦᱟᱛᱟᱣ ᱛᱟᱭᱟ, ᱱᱚᱣᱟ ᱫᱚ ᱤᱱᱟᱹ ᱦᱤᱞᱳᱜᱟᱜ ᱥᱚᱝᱥᱚᱫ ᱨᱮ ᱩᱯᱚᱥᱛᱷᱤᱛ ᱮᱢᱯᱤ ᱠᱚ ᱢᱚᱫᱽᱫᱷᱮ ᱨᱮ ᱵᱷᱳᱴᱟᱵᱷᱩᱴᱤ ᱦᱩᱭᱩᱜᱼᱟ᱾ ᱵᱷᱳᱴ ᱠᱟᱛᱮ ᱩᱱᱠᱩ ᱠᱚ ᱧᱮᱞᱟ ᱛᱤᱱᱟᱹᱜ ᱦᱚᱲ ᱠᱚ ᱠᱷᱚᱡ ᱠᱟᱱᱟ ᱡᱮ ᱱᱚᱣᱟ ᱚᱨᱤᱡᱤᱱᱟᱞ ᱵᱤᱞ ᱚᱱᱟ ᱵᱚᱱ ᱯᱟᱞᱴᱟᱣᱟ ᱥᱮ ᱤᱱᱟᱹ ᱜᱮᱵᱚᱱ ᱫᱚᱦᱚᱭᱟ᱾ ᱚᱱᱟ ᱜᱮᱠᱚ ᱞᱟᱹᱭᱫᱟ ᱰᱤᱵᱷᱤᱥᱚᱱ, ᱢᱟᱱᱮ ᱵᱷᱳᱴᱟᱵᱷᱩᱴᱤ ᱦᱩᱭᱩᱜᱼᱟ᱾ ᱟᱫᱚ ᱚᱱᱮ ᱡᱮ ᱜᱚᱵᱷᱢᱮᱱᱴᱟᱜ ᱵᱤᱞ ᱨᱮᱱᱟᱜ ᱢᱩᱞ ᱵᱚᱠᱛᱚᱵᱵᱚ ᱛᱟᱦᱮᱸ ᱠᱟᱱᱟ ᱡᱮ ᱵᱳᱰᱳ ᱞᱮᱝᱜᱩᱭᱮᱡᱽ ᱜᱮ ᱮᱭᱤᱴ ᱥᱤᱰᱩᱞᱚᱜᱼᱟ, ᱱᱤᱭᱟᱹ ᱜᱮ ᱚᱞ ᱠᱟᱛᱮ ᱡᱷᱚᱛᱚ ᱮᱢᱯᱤᱭᱟᱜ ᱰᱮᱥᱠ ᱨᱮᱠᱚ ᱫᱚᱦᱚ ᱟᱠᱟᱫᱟ᱾ ᱠᱟᱨᱚᱱ ᱞᱳᱠᱥᱚᱵᱷᱟ ᱵᱤᱫᱷᱟᱱ ᱥᱚᱵᱷᱟ ᱫᱚ ᱱᱚᱝᱠᱟ ᱱᱤᱭᱚᱢ ᱠᱟᱱᱟ, ᱡᱚᱠᱷᱚᱱ ᱡᱟᱦᱟᱸ ᱵᱤᱞ ᱜᱚᱵᱷᱢᱮᱱᱴ ᱮ ᱯᱟᱥᱟ, ᱚᱱᱟ ᱵᱤᱞ ᱠᱚ ᱪᱷᱟᱯᱟ ᱠᱟᱛᱮ ᱜᱮ ᱩᱱᱠᱩ ᱯᱨᱚᱛᱛᱮᱠ ᱮᱢᱯᱤᱭᱟᱜ ᱱᱤᱨᱫᱤᱥᱴᱚ ᱥᱤᱴ ᱴᱷᱮᱱ ᱠᱚ ᱫᱚᱦᱚ ᱠᱟᱜᱼᱟ᱾ ᱟᱫᱚ ᱱᱚᱣᱟ ᱫᱚ ᱚᱱᱠᱟ ᱜᱮ ᱫᱚᱦᱚ ᱛᱟᱦᱮᱸ ᱠᱟᱱᱟ᱾ ᱢᱮᱱᱠᱷᱟᱱ ᱚᱱᱟ ᱟᱫᱚ ᱩᱱᱠᱩ ᱠᱚ ᱪᱤᱠᱟᱹ ᱠᱮᱫᱟ, ᱚᱱᱮ ᱡᱮ ᱵᱤᱞ ᱥᱚᱝᱥᱳᱫᱷᱚᱱᱤ ᱠᱷᱚᱡ ᱟᱠᱟᱫᱟᱭ ᱱᱟᱜ ᱠᱷᱟᱡ ᱵᱟᱥᱩᱫᱮᱵ ᱟᱪᱟᱨᱭᱟ, ᱱᱚᱣᱟ ᱧᱮᱞ ᱠᱟᱛᱮ ᱯᱨᱤᱭᱚᱨᱚᱧᱡᱚᱱ ᱫᱟᱥ ᱢᱩᱱᱥᱤ ᱦᱚᱸᱭ ᱪᱤᱠᱟᱹ ᱠᱮᱫᱟ, ᱩᱱᱤ ᱟᱫᱚ ᱡᱮᱦᱮᱛᱩ ᱚᱱᱟ ᱫᱚ ᱤᱱᱟᱹ ᱦᱤᱞᱳᱜ ᱫᱚ ᱛᱟᱦᱮᱸ ᱠᱟᱱᱟ ᱥᱮᱥ ᱞᱳᱠᱥᱚᱵᱷᱟ ᱚᱫᱷᱤᱵᱮᱥᱚᱱ, ᱪᱮᱫᱟᱜ ᱥᱮ ᱤᱱᱟᱹ ᱦᱤᱞᱳᱜ ᱚᱫᱷᱤᱵᱮᱥᱚᱱ ᱦᱩᱭ ᱠᱟᱛᱮ ᱜᱮ ᱞᱳᱠᱥᱚᱵᱷᱟ ᱫᱚ ᱟᱫᱚ ᱰᱤᱡᱚᱞᱵᱚᱜᱼᱟ, ᱢᱟᱱᱮ ᱱᱟᱣᱟ ᱤᱞᱮᱠᱥᱚᱱ ᱟᱨᱦᱚᱸ ᱦᱩᱭᱩᱜᱼᱟ᱾ ᱚᱱᱟᱛᱮ ᱞᱟᱥᱴ ᱰᱮ ᱨᱮ ᱱᱚᱣᱟ ᱫᱚ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱛᱮ ᱵᱟᱥᱩᱫᱮᱵ ᱟᱪᱟᱨᱭᱟ ᱥᱟᱶ ᱥᱟᱶᱛᱮ ᱯᱨᱤᱭᱚᱨᱚᱧᱡᱚᱱ ᱫᱟᱥ ᱢᱩᱱᱥᱤ ᱫᱚ ᱫᱟᱹᱵᱤ ᱠᱮᱫᱟ, Maithili and Dogri to be included in the Eighth Schedule. ᱟᱫᱚ ᱚᱱᱟᱛᱮ ᱜᱚᱵᱷᱢᱮᱱᱴ ᱴᱷᱮᱱ ᱟᱫᱚ ᱵᱟᱛᱟᱣ ᱨᱮᱱᱟᱜ ᱪᱷᱟᱲᱟ ᱩᱯᱟᱹᱭ ᱵᱟᱝ ᱛᱟᱦᱮᱸ ᱠᱟᱱᱟ᱾ ᱚᱸᱰᱮ ᱡᱩᱫᱤ ᱟᱨᱚ ᱵᱟᱨᱭᱟ ᱯᱮᱭᱟ ᱞᱮᱝᱜᱩᱭᱮᱡᱽ ᱡᱟᱦᱟᱸᱭ ᱠᱚ ᱟᱹᱜᱩᱭᱟ, ᱚᱱᱟ ᱦᱚᱸ ᱵᱟᱛᱟᱣ ᱛᱮ ᱵᱟᱫᱽᱫᱷᱚ ᱠᱚᱣᱟᱭ, ᱪᱮᱫᱟᱜ ᱥᱮ ᱩᱱ ᱫᱚ ᱜᱚᱵᱷᱢᱮᱱᱴ ᱯᱟᱹᱪᱩᱜ ᱨᱮᱱᱟᱜ ᱦᱚᱨ ᱵᱟᱝ ᱛᱟᱦᱮᱸ ᱠᱟᱱ ᱛᱟᱭᱟ᱾ ᱱᱚᱜᱼᱚ ᱱᱚᱝᱠᱟ ᱮᱠᱫᱚᱢᱮ ᱠᱚᱬ ᱴᱷᱟᱥᱟᱣ ᱩᱛᱟᱹᱨ ᱞᱮᱱ ᱛᱟᱦᱮᱸ ᱠᱟᱱᱟ᱾ ᱚᱱᱟᱛᱮ ᱟᱫᱚ ᱵᱳᱰᱳ ᱡᱟᱭᱜᱟ ᱥᱟᱶᱛᱮ, ᱵᱳᱰᱳ ᱥᱟᱶᱛᱮ ᱥᱟᱱᱛᱟᱲᱤ, ᱢᱚᱭᱛᱷᱤᱞᱤ ᱟᱨ ᱰᱳᱜᱽᱨᱤ ᱦᱚᱸ ᱮᱭᱤᱴ ᱥᱤᱰᱩᱞ ᱮᱱᱟ᱾ ᱟᱫᱚ ᱚᱱᱟ ᱮᱭᱤᱴ ᱥᱤᱰᱩᱞ ᱞᱟᱹᱜᱤᱫ ᱛᱮ ᱞᱳᱠᱥᱚᱵᱷᱟ ᱨᱮᱫᱚ ᱢᱤᱫᱴᱟᱝ ᱟᱫᱚ ᱵᱷᱳᱴ ᱦᱩᱭᱱᱟ ᱡᱮ ᱜᱚᱵᱷᱢᱮᱱᱴ ᱡᱚᱠᱷᱚᱱ ᱱᱚᱣᱟᱭ ᱠᱷᱚᱡ ᱠᱮᱫᱟ, ᱚᱱᱟ ᱵᱤᱞ ᱫᱚ ᱱᱟᱜ ᱠᱷᱟᱡ 4-15 ᱨᱮᱠᱚ ᱯᱟᱥ ᱮᱫᱟ᱾ ᱠᱤᱱᱛᱩ ᱚᱱᱟ ᱵᱤᱞ ᱯᱟᱥ ᱢᱟᱲᱟᱝ ᱨᱮᱜᱮ ᱟᱞᱮ ᱟᱥᱮᱠᱟ ᱮᱵᱚᱝ ᱵᱟᱢᱯᱷᱨᱚᱱᱴ ᱯᱟᱦᱴᱟ ᱠᱷᱚᱱ ᱫᱚ 3ᱴᱟ ᱥᱚᱢᱚᱭ ᱯᱩᱨᱟᱹ ᱯᱨᱮᱥ ᱠᱚᱱᱯᱷᱟᱨᱮᱱᱥ ᱠᱟᱛᱮ ᱚᱱᱟᱞᱮ ᱞᱟᱹᱭ ᱠᱮᱫᱟ ᱟᱨᱠᱤ᱾ ᱚᱱᱟ ᱫᱚ ᱪᱮᱫ ᱞᱮᱠᱟᱭᱮᱱᱟ, ᱴᱷᱤᱠ ᱟᱞᱮ 1ᱴᱟ ᱵᱟᱡᱟᱜ 1 ᱢᱤᱱᱤᱴ ᱢᱟᱲᱟᱝ ᱚᱸᱰᱮ ᱯᱨᱚᱫᱷᱟᱱ ᱢᱚᱱᱛᱨᱤ ᱚᱯᱷᱤᱥ ᱠᱷᱚᱱ ᱩᱰᱩᱠ ᱦᱮᱡ ᱮᱱᱟ᱾ ᱮᱨᱯᱚᱨ ᱟᱫᱚ ᱞᱳᱠᱥᱚᱵᱷᱟ ᱵᱷᱤᱛᱨᱤ ᱨᱮᱜᱮ ᱚᱱᱟ ᱚᱯᱷᱤᱥ ᱨᱮ, ᱵᱟᱢᱯᱷᱨᱚᱱᱴ ᱚᱯᱷᱤᱥ ᱨᱮ ᱫᱩᱲᱩᱵ ᱠᱟᱱᱟ ᱞᱳᱠᱥᱚᱵᱷᱟ ᱵᱷᱚᱵᱚᱱ ᱵᱷᱤᱛᱨᱤ ᱨᱮᱜᱮ᱾ ᱟᱫᱚ ᱚᱸᱰᱮ ᱴᱷᱤᱠ 1:45ᱴᱟ ᱥᱮᱫ ᱠᱚ ᱠᱷᱚᱵᱚᱨᱟᱫ ᱞᱮᱭᱟ ᱡᱮ ᱱᱚᱜᱼᱚ ᱱᱚᱝᱠᱟ ᱟᱯᱮᱭᱟᱜ ᱞᱮᱝᱜᱩᱭᱮᱡᱽ ᱫᱚ ᱮᱠᱥᱮᱯᱴ ᱟᱠᱟᱫᱟ ᱠᱚ᱾ ᱢᱟᱱᱮ ᱩᱱ ᱥᱚᱢᱚᱭ ᱫᱚ ᱛᱟᱦᱮᱸ ᱠᱟᱱᱟᱭ ᱦᱟᱱᱱᱟᱱ ᱢᱳᱞᱞᱟ, ᱢᱟᱱᱮ ᱤᱭᱟᱹ ᱨᱤᱱᱤᱡ ᱮᱢᱯᱤ, ᱩᱞᱩᱵᱮᱲᱤᱭᱟ ᱨᱤᱱᱤᱡ ᱮᱢᱯᱤ᱾ ᱩᱱᱤ ᱦᱚᱴᱟᱛ ᱟᱹᱰᱤ ᱡᱳᱨ ᱛᱮ ᱫᱚᱱ ᱵᱮᱨᱮᱫ ᱜᱚᱫ ᱮᱱᱟ ᱡᱮ ᱟᱯᱱᱟᱨ ᱫᱚ, "আচ্ছা, আপনারা কে এসছেন সাঁওতালি ভাষা নিয়ে?" "আমরা এসছি।" আদো ᱞᱟᱹᱭᱫᱟᱭ, "আরে, আপনারা জিতে গেছেন, ভারত সরকার সাঁওতালিকে এইট শিডিউলে অন্তর্ভুক্ত করে নিচ্ছে, তা আপনারা এক্ষুনি সোমনাথ চ্যাটার্জির কাছে যান।" ᱟᱫᱚ ᱩᱱ ᱥᱚᱢᱚᱭ ᱫᱚ ᱛᱟᱦᱮᱸ ᱮᱢᱯᱤ ᱥᱳᱢᱱᱟᱛᱷ ᱪᱮᱴᱟᱨᱡᱤ ᱛᱟᱦᱮᱸ ᱠᱟᱱᱟᱭ ᱵᱟᱢᱯᱷᱨᱚᱱᱴ ᱫᱚᱞ ᱨᱤᱱᱤᱡ ᱪᱤᱯ ᱦᱩᱭᱤᱯ ᱞᱳᱠᱥᱚᱵᱷᱟ ᱨᱮ᱾ ᱟᱫᱚ ᱩᱱᱤ ᱴᱷᱮᱱ ᱠᱚ ᱠᱳᱞ ᱠᱮᱫ ᱞᱮᱭᱟ᱾ ᱟᱫᱚ ᱵᱟᱥᱩᱫᱮᱵ ᱵᱷᱚᱴᱴᱟᱪᱟᱨᱡᱚ ᱦᱮᱡ ᱮᱱ ᱛᱮ ᱟᱞᱮ ᱴᱷᱮᱱ, ᱟᱡ ᱴᱷᱮᱱ ᱞᱮ ᱥᱮᱱ ᱮᱱᱟ᱾ ᱟᱫᱚ ᱩᱱᱤ ᱞᱟᱹᱭᱫᱟᱭ, ᱱᱚᱜᱼᱚᱭ ᱥᱩᱥᱚᱢᱟ ᱥᱣᱚᱨᱟᱡᱽ ᱠᱟᱱᱟᱭ ᱤᱭᱟᱹ, ᱢᱟᱱᱮ ᱥᱚᱝᱥᱚᱫᱤᱭᱚ ᱵᱤᱥᱚᱭᱚᱠ ᱢᱚᱱᱛᱨᱤ, ᱩᱱᱤ ᱱᱚᱣᱟᱭ ᱞᱟᱹᱭ ᱠᱟᱫᱟ ᱡᱮ ᱵᱷᱟᱨᱚᱛ ᱥᱚᱨᱠᱟᱨ ᱫᱚᱭ ᱢᱟᱱᱟᱣ ᱠᱮᱫ ᱛᱟᱯᱮᱭᱟ, ᱱᱚᱣᱟ ᱫᱚ ᱟᱫᱚ ᱮᱭᱤᱴ ᱥᱤᱰᱩᱞ ᱨᱮᱱᱟᱜ 4ᱴᱟ 15 ᱨᱮ ᱵᱤᱞ ᱫᱚ ᱱᱟᱠᱷᱟᱡ ᱯᱟᱥᱚᱜᱼᱟ᱾ ᱟᱫᱚ ᱟᱞᱮ ᱞᱮ ᱪᱤᱠᱟᱹ ᱠᱮᱫᱟ, ᱥᱳᱢᱱᱟᱛᱷ ᱪᱮᱴᱟᱨᱡᱤ ᱞᱟᱹᱭ ᱠᱮᱫᱟᱭ, ᱟᱯᱮ ᱫᱚ 4ᱴᱟ 15 ᱦᱟᱹᱵᱤᱡ ᱫᱚ ᱟᱞᱚᱯᱮ ᱛᱟᱸᱜᱤᱭᱟ, ᱩᱱ ᱫᱚ ᱜᱚᱵᱷᱢᱮᱱᱴ ᱮ ᱯᱨᱮᱥ ᱠᱚᱱᱯᱷᱟᱨᱮᱱᱥᱟ, ᱟᱯᱮ ᱫᱚ ᱱᱤᱛ ᱜᱮ ᱯᱨᱮᱥ ᱠᱚᱱᱯᱷᱟᱨᱮᱱᱥ ᱯᱮ᱾ ᱠᱟᱨᱚᱱ ᱜᱚᱵᱷᱢᱮᱱᱴ ᱡᱚᱠᱷᱚᱱ ᱛᱚᱠᱷᱚᱱ ᱡᱩᱫᱤ ᱥᱤᱫᱽᱫᱷᱟᱱᱛᱚᱭ ᱵᱚᱫᱚᱞ ᱛᱟᱭᱟ, ᱛᱟᱦᱚᱞᱮ ᱵᱤᱯᱚᱫᱚᱜᱼᱟ᱾ ᱠᱟᱡᱮ ᱱᱤᱛ ᱜᱮ ᱫᱤᱥᱚᱢ ᱦᱚᱲ ᱵᱟᱲᱟᱭ ᱦᱚᱪᱚ ᱠᱚᱯᱮ᱾ ᱟᱫᱚ ᱚᱱᱟᱛᱮ ᱟᱞᱮ 3ᱴᱟ ᱥᱚᱢᱚᱭ ᱚᱱᱟ ᱞᱳᱠᱥᱚᱵᱷᱟ ᱵᱷᱚᱵᱚᱱ ᱨᱮᱱᱟᱜ ᱚᱯᱷᱤᱥ ᱠᱷᱚᱱ, ᱥᱤᱯᱤᱟᱭᱮᱢ ᱚᱯᱷᱤᱥ ᱠᱷᱚᱱ ᱟᱞᱮ ᱞᱮ ᱤᱭᱟᱹ ᱠᱮᱫᱟ, ᱯᱨᱮᱥ ᱠᱚᱱᱯᱷᱟᱨᱮᱱᱥ ᱞᱮ ᱠᱚᱨᱟᱣ ᱠᱮᱫᱟ᱾ ᱚᱱᱟ ᱫᱤᱞᱞᱤ ᱨᱮᱱ ᱡᱷᱚᱛᱚ ᱚᱱᱟ ᱨᱟᱡᱽᱱᱳᱭᱛᱤᱠ ᱤᱭᱟᱹ ᱱᱮᱛᱟ ᱠᱚᱣᱟᱜ ᱠᱚᱵᱷᱟᱨ ᱞᱟᱹᱜᱤᱫ ᱛᱮ ᱫᱤᱞᱞᱤ ᱨᱮᱱ ᱥᱚᱝᱵᱟᱫ ᱯᱚᱛᱨᱚ ᱨᱮᱱ ᱠᱚᱨᱛᱨᱤᱯᱚᱠᱠᱷᱚ ᱠᱚ ᱡᱷᱚᱛᱚ ᱠᱚ ᱦᱮᱡ ᱮᱱᱟ᱾ ᱟᱫᱚ ᱚᱸᱰᱮ ᱚᱱᱟᱞᱮ ᱥᱚᱫᱚᱨ ᱠᱮᱫᱟ᱾ ᱚᱱᱟ ᱯᱨᱮᱥ ᱠᱚᱱᱯᱷᱟᱨᱮᱱᱥ ᱨᱮ ᱡᱟᱦᱟᱸᱴᱟᱜ ᱠᱟᱜᱚᱡᱽ ᱞᱮ ᱮᱢ ᱞᱮᱫᱟ, ᱯᱨᱮᱥ ᱨᱤᱞᱤᱡᱽ, ᱚᱱᱟ ᱫᱚ ᱚᱱᱮ ᱡᱟᱦᱟᱸᱭ ᱡᱟᱦᱟᱸᱭ ᱦᱚᱲ ᱟᱞᱮ ᱞᱮ ᱧᱟᱯᱟᱢ ᱞᱮ ᱥᱮᱱ ᱞᱮᱱᱟ ᱯᱨᱚᱫᱷᱟᱱ ᱢᱚᱱᱛᱨᱤ ᱥᱟᱶ, ᱚᱱᱟ ᱠᱟᱛᱷᱟ ᱢᱤᱫ ᱜᱷᱟᱹᱲᱤ ᱢᱟᱲᱟᱝ ᱟᱵᱚ ᱥᱨᱤᱯᱚᱛᱤ ᱵᱟᱹᱵᱩ ᱡᱟᱦᱟᱸᱭ ᱩᱫᱩᱜ ᱠᱮᱫ ᱛᱟᱵᱚᱱᱟ, ᱦᱮᱸ, ᱚᱱᱟᱴᱟᱜ ᱠᱟᱜᱚᱡᱽ ᱨᱮ ᱟᱞᱮ ᱠᱚᱣᱟᱜ ᱧᱩᱛᱩᱢ ᱠᱚ ᱢᱮᱱᱟᱜᱼᱟ, ᱱᱚᱣᱟ ᱚᱸᱰᱮ ᱞᱮ ᱮᱢ ᱠᱮᱫᱟ᱾ ᱩᱱᱠᱩ ᱱᱚᱣᱟ ᱠᱚ ᱞᱟᱹᱭ ᱮᱫᱟ, ᱪᱮᱫ ᱪᱤᱠᱟᱹᱛᱮ ᱥᱚᱢᱵᱷᱚᱵ ᱮᱱᱟ ᱛᱮᱦᱮᱧ ᱱᱚᱰᱮ? ᱟᱫᱚ ᱩᱱ ᱥᱚᱢᱚᱭ ᱯᱨᱮᱥ ᱠᱚᱱᱯᱷᱟᱨᱮᱱᱥ ᱨᱮ ᱚᱱᱟᱜᱮ ᱵᱟᱥᱩᱫᱮᱵ ᱟᱪᱟᱨᱭᱟ ᱞᱟᱹᱭ ᱠᱮᱫᱟᱭ ᱡᱮ ᱵᱷᱟᱨᱚᱛ ᱫᱤᱥᱚᱢ ᱨᱮᱱᱟᱜ ᱡᱷᱚᱛᱚ ᱠᱷᱚᱱ ᱢᱟᱨᱟᱝ ᱥᱚᱝᱥᱛᱷᱟ ᱠᱟᱱᱟ ᱟᱥᱮᱠᱟ, ᱱᱚᱣᱟ ᱳᱭᱮᱥᱴ ᱵᱮᱝᱜᱚᱞ, ᱮᱵᱚᱝ ᱡᱷᱚᱛᱚ ᱠᱷᱚᱱ ᱫᱤᱨᱜᱷᱚ ᱥᱚᱢᱚᱭ ᱫᱷᱚᱨᱮ, ᱯᱨᱟᱭ 50 ᱵᱚᱪᱷᱚᱨ ᱠᱷᱚᱱ ᱦᱚᱸ ᱵᱮᱥᱤ ᱥᱚᱢᱚᱭ ᱫᱷᱚᱨᱮ ᱱᱩᱭ ᱞᱟᱹᱲᱦᱟᱹᱭ ᱟᱹᱜᱩᱭᱮᱫᱟᱭ ᱱᱚᱣᱟ ᱯᱟᱹᱨᱥᱤ ᱥᱮᱞᱮᱫ ᱞᱟᱹᱜᱤᱫ ᱛᱮ᱾ ᱟᱫᱚ ᱦᱚᱸᱜᱼᱚ ᱱᱚᱝᱠᱟ ᱠᱟᱛᱮ ᱤᱱᱟᱹ ᱦᱤᱞᱳᱜ ᱵᱷᱳᱴ ᱮ ᱧᱟᱢ ᱠᱮᱫ ᱛᱟᱵᱚᱱᱟ 380ᱴᱤ ᱵᱷᱳᱴ᱾ 4ᱴᱟ 15 ᱡᱚᱠᱷᱚᱱ ᱦᱩᱭᱱᱟ, ᱟᱞᱮ ᱞᱮ ᱯᱨᱮᱥ ᱠᱚᱱᱯᱷᱟᱨᱮᱱᱥ ᱠᱮᱫᱟ 3ᱴᱟ ᱥᱚᱢᱚᱭ, ᱟᱨ 3:30ᱴᱟ ᱥᱚᱢᱚᱭ ᱫᱚ ᱠᱳᱞᱠᱟᱛᱟ ᱨᱮ ᱩᱯᱮᱱ ᱠᱤᱥᱠᱩᱭ ᱯᱨᱮᱥ ᱠᱚᱱᱯᱷᱟᱨᱮᱱᱥ ᱠᱮᱫᱟ ᱡᱮ ᱥᱟᱱᱛᱟᱲᱤ ᱮᱭᱤᱴ ᱥᱤᱰᱩᱞ ᱟᱠᱟᱱᱟ᱾ ᱟᱨ ᱞᱳᱠᱥᱚᱵᱷᱟ ᱨᱮᱫᱚ ᱵᱤᱞ ᱫᱚ ᱯᱟᱥᱚᱜ ᱠᱟᱱᱟ 4:15 ᱥᱚᱢᱚᱭ, ᱠᱟᱨᱚᱱ 4:15 ᱨᱮ ᱛᱟᱨᱟᱥᱤᱧ ᱚᱱᱟ ᱵᱤᱞ ᱮᱞ ᱠᱮ ᱟᱫᱵᱟᱱᱤ ᱚᱱᱟ ᱞᱳᱠᱥᱚᱵᱷᱟ ᱵᱷᱚᱵᱚᱱ ᱨᱮ ᱟᱹᱜᱩ ᱠᱮᱫᱟᱭ᱾ ᱟᱫᱚ ᱱᱚᱣᱟ ᱞᱳᱠᱥᱚᱵᱷᱟ ᱵᱷᱚᱵᱚᱱ ᱨᱮ 4:15 ᱨᱮ ᱡᱚᱠᱷᱚᱱ ᱚᱱᱟ ᱵᱤᱞ ᱦᱮᱡ ᱮᱱᱟ, ᱚᱱᱟ 338 ᱵᱷᱳᱴ ᱛᱮ ᱚᱸᱰᱮ ᱚᱱᱟ ᱤᱭᱟᱹᱭᱮᱱᱟ, ᱯᱟᱥ ᱮᱱᱟ᱾ ᱩᱱ ᱚᱠᱛᱚ ᱫᱚ ᱠᱤᱱᱛᱩ ᱱᱚᱰᱮ ᱟᱵᱚ ᱥᱟᱞᱠᱷᱟᱱ ᱵᱟᱹᱵᱩ ᱫᱚ ᱤᱱᱟᱹ ᱦᱤᱞᱳᱜ ᱢᱤᱴᱤᱝ ᱨᱮᱫᱚ ᱥᱮᱴᱮᱨ ᱜᱮ ᱵᱟᱭ ᱛᱟᱦᱮᱸ ᱠᱟᱱ ᱛᱟᱦᱮᱸᱫ᱾ ᱠᱷᱟᱹᱞᱤ ᱚᱫᱷᱤᱵᱮᱥᱚᱱ ᱪᱚᱞᱟᱠᱟᱞᱤᱱ 4:15 ᱥᱚᱢᱚᱭ ᱩᱱᱤ ᱟᱫᱚᱭ ᱦᱮᱡ ᱮᱱᱟ᱾ ᱟᱫᱚ ᱚᱸᱰᱮ ᱡᱚᱠᱷᱚᱱ ᱟᱫᱚ ᱠᱚ ᱥᱟᱱᱛᱟᱲ ᱮᱢᱯᱤ ᱞᱮᱠᱟᱛᱮ ᱯᱨᱚᱛᱷᱚᱢ ᱨᱩᱯᱪᱟᱸᱫᱽ ᱢᱩᱨᱢᱩ ᱠᱚ ᱨᱚᱲ ᱦᱚᱪᱚ ᱠᱮᱫᱮᱭᱟ ᱡᱮ, "ᱢᱟ ᱟᱢ ᱱᱚᱣᱟ ᱪᱮᱛᱟᱱ ᱨᱚᱲ ᱢᱮ᱾" ᱟᱫᱚ ᱩᱱᱤ ᱫᱚ ᱥᱟᱱᱛᱟᱲ ᱛᱮᱜᱮ ᱫᱚᱢᱮ ᱨᱚᱲ ᱠᱮᱫᱟᱭ, ᱟᱨ ᱛᱟᱭᱚᱢ ᱛᱮ ᱦᱤᱱᱫᱤ ᱛᱮ ᱡᱩᱴᱤᱡ ᱮᱫᱟᱭ᱾ ᱟᱫᱚ ᱩᱱ ᱥᱚᱢᱚᱭ ᱡᱟᱦᱟᱸᱭ ᱥᱯᱤᱠᱟᱨ ᱮ ᱛᱟᱦᱮᱸ ᱠᱟᱱᱟ, ᱩᱱᱤ ᱞᱟᱹᱭ ᱠᱮᱫᱟᱭ ᱡᱮ, "रूपचंद मुर्मू जी, आप किस भाषा से बात कर रहा है, हमको तो कुछ समझ में नहीं आता है।" ᱩᱱ ᱥᱚᱢᱚᱭ ᱟᱫᱚ ᱥᱳᱢᱱᱟᱛᱷ ᱪᱮᱴᱟᱨᱡᱤ ᱜᱮ ᱞᱟᱹᱭ ᱠᱮᱫᱟᱭ, "Sir, this is Santali language, and that is why now I request the honorable speaker to appoint a interpreter for Santali language." ᱪᱮᱫᱟᱜ ᱥᱮ ᱥᱟᱱᱛᱟᱲᱤ ᱨᱮᱱ ᱚᱱᱩᱵᱟᱫᱚᱠ ᱱᱤᱛᱚᱜ ᱫᱚᱦᱚ ᱦᱩᱭᱩᱜ ᱛᱟᱯᱮᱭᱟ, ᱱᱚᱣᱟ ᱫᱚ ᱡᱟᱹᱛᱤᱭᱚ ᱵᱷᱟᱥᱟ ᱮᱱᱟ᱾ ᱟᱫᱚ ᱤᱱᱟᱹ ᱯᱚᱨᱮ ᱟᱫᱚ ᱥᱩᱥᱚᱢᱟ ᱥᱣᱚᱨᱟᱡᱽ ᱦᱚᱸᱭ ᱞᱟᱹᱭᱫᱟ, ᱥᱯᱤᱠᱟᱨ ᱠᱚ ᱢᱮᱛᱟᱭ ᱠᱟᱱᱟ, "सर, सालखान मुर्मू को भी थोड़ा बोलने दीजिए।" ᱟᱫᱚ ᱥᱟᱞᱠᱷᱟᱱ ᱢᱩᱨᱢᱩ ᱠᱚ ᱮᱢᱟᱫᱮᱭᱟ, ᱩᱱᱤ ᱦᱚᱸ 2 ᱢᱤᱱᱤᱴ ᱨᱚᱲ ᱠᱮᱫ ᱛᱮ ᱟᱫᱚ ᱟᱲᱟᱜ ᱠᱮᱫᱟᱭ᱾ ᱛᱚ ᱩᱱᱤ ᱫᱚ ᱢᱤᱫᱴᱟᱝ ᱦᱚᱸ ᱥᱟᱱᱛᱟᱲ ᱠᱟᱛᱷᱟ ᱠᱤᱱᱛᱩ ᱚᱸᱰᱮ ᱫᱚ ᱟᱫᱚ ᱵᱟᱭ ᱨᱚᱲ ᱞᱮᱫᱟ ᱤᱱᱟᱹ ᱦᱤᱞᱳᱜ ᱚᱱᱟ ᱢᱤᱴᱤᱝ ᱨᱮᱫᱚ᱾ ᱟᱫᱚ ᱱᱚᱜᱼᱚ ᱱᱚᱣᱟ ᱠᱚ ᱠᱟᱱᱟ ᱠᱟᱛᱷᱟ᱾ ᱟᱫᱚ ᱚᱸᱰᱮ ᱵᱷᱳᱴᱟᱵᱷᱩᱴᱤ ᱦᱩᱭᱱᱟ᱾ ᱵᱷᱳᱴᱟᱵᱷᱩᱴᱤ ᱨᱮ ᱚᱸᱰᱮ ᱠᱚ ᱤᱱᱟᱹ ᱦᱤᱞᱳᱜ ᱯᱨᱮᱡᱮᱱᱴ ᱠᱚ ᱛᱟᱦᱮᱸ ᱠᱟᱱᱟ 338 ᱡᱚᱱ ᱮᱢᱯᱤ᱾ ᱟᱫᱚ 338 ᱡᱚᱱ ᱜᱮ ᱥᱟᱱᱛᱟᱲᱤ ᱯᱟᱦᱴᱟ ᱨᱮ ᱠᱚ ᱮᱢ ᱠᱮᱫᱟ, ᱚᱱᱟ ᱮᱜᱮᱱᱥᱴ ᱨᱮᱫᱚ ᱚᱠᱚᱭ ᱦᱚᱸ ᱵᱟᱠᱚ ᱮᱢ ᱞᱮᱫᱟ᱾ ᱚᱱᱟᱛᱮ ᱞᱳᱠᱥᱚᱵᱷᱟ ᱨᱮ ᱱᱚᱣᱟ ᱫᱚ ᱢᱤᱫᱴᱟᱝ ᱳᱭᱛᱤᱦᱟᱥᱤᱠ ᱛᱚᱛᱛᱷᱚ, ᱪᱷᱟᱛᱨᱚ ᱪᱷᱟᱛᱨᱤ ᱠᱚ ᱱᱚᱣᱟ ᱯᱮ ᱚᱞ ᱫᱚᱦᱚ ᱫᱟᱲᱮᱭᱟᱜᱼᱟ ᱡᱮ ᱠᱟᱛᱷᱟ 338 ᱴᱤ ᱵᱷᱳᱴ ᱛᱮ ᱱᱚᱣᱟ ᱫᱚ ᱡᱤᱛᱠᱟᱹᱨ ᱮᱱ ᱛᱟᱵᱚᱱᱟ, 338 ᱮᱜᱮᱱᱥᱴ ᱨᱮᱫᱚ 0᱾ ᱟᱫᱚ ᱱᱚᱜᱼᱚ ᱱᱚᱝᱠᱟ ᱠᱟᱛᱮ ᱥᱟᱱᱛᱟᱲᱤ 8 ᱥᱤᱰᱩᱞ ᱮᱱᱟ ᱚᱱᱟ 4:15 ᱨᱮ᱾ ᱟᱫᱚ ᱱᱚᱜᱼᱚ ᱱᱚᱣᱟ ᱠᱟᱱ ᱛᱟᱵᱚᱱᱟ ᱟᱵᱚᱣᱟᱜ ᱢᱤᱫᱴᱟᱝ ᱤᱛᱤᱦᱟᱥ, ᱯᱟᱹᱨᱥᱤ ᱪᱮᱫ ᱞᱮᱠᱟ ᱠᱟᱛᱮ 8 ᱥᱤᱰᱩᱞ ᱮᱱᱟ᱾ ᱟᱫᱚ ᱟᱨᱦᱚᱸ ᱟᱹᱰᱤ ᱜᱚᱴᱟᱝ ᱠᱟᱛᱷᱟ ᱦᱚᱭᱛᱳ ᱵᱚᱱ ᱞᱟᱹᱭ ᱫᱟᱲᱮ ᱠᱮᱭᱟ, ᱢᱮᱱᱠᱷᱟᱱ ᱩᱱᱟᱹᱜ ᱫᱚ ᱞᱟᱹᱭ ᱨᱮᱱᱟᱜ ᱥᱠᱳᱯ ᱫᱚ ᱵᱟᱹᱱᱩᱜ ᱟᱱᱟᱝ᱾ ᱢᱮᱱᱠᱷᱟᱱ ᱱᱚᱣᱟ ᱫᱚ ᱠᱟᱱᱟ ᱠᱷᱩᱵ ᱪᱤᱥᱴ, ᱚᱱᱟ ᱦᱩᱰᱤᱧ ᱢᱟᱪᱷᱟ ᱛᱤᱧ ᱞᱟᱹᱭ ᱠᱮᱫᱟ, ᱚᱱᱟ ᱠᱚᱫᱚ ᱯᱨᱟᱢᱟᱱᱱᱚ ᱫᱚᱞᱤᱞ ᱟᱛᱮ ᱟᱵᱚ ᱴᱷᱮᱱ ᱢᱮᱱᱟᱜᱼᱟ᱾ ᱟᱫᱚ ᱚᱱᱟ ᱜᱮ ᱡᱩᱫᱤ ᱥᱟᱢ ᱟᱯᱟᱢ ᱡᱮ ᱜᱩᱨᱩ ᱜᱚᱢᱠᱮ 25 ᱥᱟᱞ ᱨᱮ ᱚᱞᱪᱤᱠᱤ ᱟᱵᱤᱥᱠᱟᱨ ᱠᱮᱫᱟ, 1979 ᱥᱟᱞ ᱨᱮ ᱚᱞᱪᱤᱠᱤ ᱱᱚᱣᱟ ᱯᱚᱪᱷᱤᱢ ᱵᱟᱝᱞᱟ ᱯᱚᱱᱚᱛ ᱥᱮᱢᱞᱮᱫ ᱛᱮ ᱱᱚᱰᱮ ᱵᱚᱱ ᱥᱤᱠᱨᱤᱛᱤ ᱦᱚᱪᱚ ᱠᱮᱫᱟ᱾ ᱛᱟᱨᱯᱚᱨᱮ ᱵᱤᱫᱷᱟᱱ ᱥᱚᱵᱷᱟ ᱨᱮ, ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱵᱤᱞ ᱯᱟᱥ ᱮᱱᱟ 1 ᱟᱜᱚᱥᱴ 2000 ᱥᱟᱞ ᱨᱮ᱾ ᱛᱟᱨᱯᱚᱨᱮ 2003 ᱥᱟᱞ ᱨᱮ ᱱᱚᱣᱟ 8 ᱥᱤᱰᱩᱞ ᱮᱱᱟ᱾ ᱠᱷᱩᱵ ᱠᱚᱢ ᱠᱟᱛᱷᱟ ᱛᱮ ᱞᱟᱹᱭ ᱞᱮᱠᱷᱟᱱ ᱱᱮᱜᱼᱮ ᱱᱤᱭᱟᱹ ᱠᱚ ᱠᱟᱱᱟ᱾ ᱟᱫᱚ ᱛᱟᱞᱟᱨᱮ ᱡᱟᱦᱟᱸ ᱠᱚ ᱜᱷᱚᱴᱚᱱᱟ ᱟᱭᱢᱟ ᱜᱮ ᱜᱷᱚᱴᱟᱣ ᱠᱟᱱᱟ, ᱢᱮᱱᱠᱷᱟᱱ ᱚᱱᱟ ᱠᱚ ᱞᱮᱠᱷᱟᱱ ᱟᱨᱦᱚᱸ ᱟᱹᱰᱤ ᱜᱮ ᱡᱮᱞᱮᱧ ᱜᱮ ᱡᱮᱞᱮᱧᱚᱜᱼᱟ᱾ ᱢᱮᱱᱠᱷᱟᱱ ᱚᱱᱟ ᱠᱟᱱᱟ ᱢᱮᱱ, ᱵᱷᱟᱨᱚᱛ ᱫᱤᱥᱚᱢ ᱨᱮ ᱚᱠᱟ ᱨᱟᱡᱽᱡᱚ ᱨᱮᱦᱚᱸ ᱠᱤᱱᱛᱩ ᱚᱞᱪᱤᱠᱤ ᱥᱤᱠᱨᱤᱛᱤ ᱵᱟᱠᱚ ᱮᱢ ᱠᱟᱣᱫᱟ, ᱟᱨ ᱵᱤᱫᱷᱟᱱ ᱥᱚᱵᱷᱟ ᱨᱮᱦᱚᱸ ᱵᱤᱞ ᱵᱟᱠᱚ ᱯᱟᱥ ᱟᱠᱟᱫᱟ᱾ ᱠᱟᱡᱮ ᱡᱟᱦᱟᱸᱭ ᱞᱤᱰᱟᱨ ᱠᱚ ᱫᱟᱹᱵᱤᱭᱟ, ᱤᱧ ᱠᱚᱨᱟᱣ ᱦᱚᱪᱚ ᱠᱟᱹᱫᱟᱹᱧ, ᱤᱧ ᱠᱚᱨᱟᱣ ᱦᱚᱪᱚ ᱠᱟᱹᱫᱟᱹᱧ, ᱱᱚᱣᱟ ᱫᱚ ᱦᱚᱲ ᱠᱚ ᱮᱲᱮᱭᱮᱫ ᱠᱚᱣᱟ ᱢᱮᱱᱛᱮ ᱤᱧ ᱫᱩᱧ ᱢᱚᱱᱮᱭᱟ᱾ ᱠᱟᱨᱚᱱ ᱡᱷᱚᱛᱚ ᱦᱚᱲᱟᱜ ᱠᱟᱹᱡ ᱠᱟᱹᱡ ᱚᱵᱚᱫᱟᱱ ᱫᱚ ᱢᱮᱱᱟᱜ ᱜᱮᱭᱟ, ᱴᱷᱤᱠ ᱴᱷᱤᱠ, ᱢᱮᱱᱠᱷᱟᱱ ᱟᱥᱚᱞ ᱥᱚᱢᱚᱭ ᱨᱮ, ᱟᱥᱚᱞ ᱡᱟᱭᱜᱟ ᱨᱮ, ᱟᱥᱚᱞ ᱠᱟᱹᱢᱤ ᱫᱚ ᱯᱚᱪᱷᱤᱢ ᱵᱟᱝᱞᱟ ᱥᱮᱢᱞᱮᱫ ᱮ ᱠᱚᱨᱟᱣ ᱠᱟᱫᱟ, ᱟᱨ ᱵᱟᱢᱯᱷᱨᱚᱱᱴ ᱥᱚᱨᱠᱟᱨ ᱨᱮ ᱱᱩᱠᱩ ᱩᱯᱮᱱ ᱵᱟᱹᱵᱩ ᱛᱟᱠᱚ, ᱥᱚᱢᱵᱷᱩ ᱢᱟᱱᱰᱤ ᱛᱟᱠᱚ ᱠᱚ ᱠᱟᱹᱢᱤ ᱠᱟᱫᱟ᱾ ᱱᱚᱣᱟ ᱫᱚ ᱤᱛᱤᱦᱟᱥ ᱠᱟᱱᱟ᱾ ᱟᱫᱚ ᱤᱱᱟᱹ ᱯᱚᱨᱮ ᱜᱮ ᱡᱚᱠᱷᱚᱱ ᱟᱵᱚ ᱯᱚᱪᱷᱤᱢ ᱵᱟᱝᱞᱟ ᱨᱮ ᱩᱱ ᱥᱚᱢᱚᱭ ᱟᱫᱚ 2004 ᱥᱟᱞ ᱨᱮ ᱯᱚᱥᱪᱤᱢ ᱵᱚᱝᱜᱚ ᱥᱟᱱᱛᱟᱞᱤ ᱮᱠᱟᱰᱮᱢᱤ ᱚᱱᱟ ᱛᱮᱭᱟᱨ ᱮᱱᱟ᱾ ᱯᱚᱪᱷᱤᱢ ᱵᱚᱝᱜᱚ ᱥᱟᱱᱛᱟᱞᱤ ᱮᱠᱟᱰᱮᱢᱤ ᱚᱱᱟ 13 ᱚᱠᱴᱳᱵᱚᱨ 2004 ᱥᱟᱞ ᱨᱮ ᱛᱮᱭᱟᱨ ᱮᱱ ᱛᱟᱵᱚᱱᱟ᱾ ᱱᱚᱣᱟ ᱫᱚ ᱵᱷᱟᱨᱚᱛ ᱫᱤᱥᱚᱢ ᱨᱮ ᱯᱨᱚᱛᱷᱚᱢ ᱥᱚᱨᱠᱟᱨᱟᱜ ᱢᱤᱫᱴᱟᱝ ᱥᱚᱝᱥᱛᱷᱟ ᱞᱮᱠᱟᱛᱮ ᱥᱟᱱᱛᱟᱞᱤ ᱮᱠᱟᱰᱮᱢᱤ ᱫᱚ ᱛᱮᱭᱟᱨ ᱮᱱᱟ᱾ ᱮᱴᱟᱜ ᱫᱚ ᱱᱤᱛ ᱦᱚᱸ ᱚᱠᱟ ᱨᱮᱦᱚᱸ ᱟᱹᱣᱨᱤ ᱛᱮᱭᱟᱨᱚᱜᱼᱟ, ᱱᱚᱣᱟ ᱥᱚᱨᱠᱟᱨᱤ ᱮᱠᱟᱰᱮᱢᱤ᱾ ᱛᱚ ᱱᱚᱣᱟ, ᱚᱱᱟ ᱨᱤᱱᱤᱡ ᱯᱨᱚᱛᱷᱚᱢ ᱥᱚᱵᱷᱟᱯᱚᱛᱤ, ᱯᱷᱟᱣᱩᱱᱰᱟᱨ ᱯᱨᱮᱥᱤᱰᱮᱱᱴ ᱫᱚ ᱛᱟᱦᱮᱸ ᱠᱟᱱᱟ ᱩᱯᱮᱱ ᱠᱤᱥᱠᱩ ᱜᱚᱢᱠᱮ ᱜᱮ᱾ ᱩᱱᱤ ᱱᱤᱡᱮ ᱦᱚᱭᱛᱳ ᱚᱱᱚᱞᱤᱭᱟᱹ ᱦᱚᱸᱭ ᱛᱟᱦᱮᱸ ᱠᱟᱱᱟ, ᱟᱨ ᱟᱭᱟᱜ ᱫᱚᱯᱛᱚᱨ ᱨᱮᱜᱮ ᱱᱚᱣᱟ ᱛᱟᱦᱮᱸᱭᱮᱱᱟ, ᱵᱮᱠᱣᱟᱨᱰ ᱠᱞᱟᱥᱮᱥ ᱣᱮᱞᱯᱷᱮᱭᱟᱨ ᱰᱤᱯᱟᱨᱴᱢᱮᱱᱴ᱾ ᱟᱫᱚ ᱩᱱ ᱥᱚᱢᱚᱭ 99 ᱡᱚᱱ ᱚᱸᱰᱮ ᱠᱚ ᱛᱟᱦᱮᱸ ᱠᱟᱱ ᱛᱟᱵᱚᱱᱟ ᱢᱮᱢᱵᱟᱨ᱾ ᱱᱚᱜᱼᱚ ᱱᱚᱝᱠᱟ ᱠᱟᱛᱮ ᱚᱱᱟ ᱫᱚ ᱦᱩᱭᱱᱟ᱾ ᱟᱨ 2005 ᱨᱮᱫᱚ ᱯᱨᱚᱛᱷᱚᱢ ᱵᱚᱨᱫᱷᱚᱢᱟᱱ ᱵᱤᱥᱥᱚᱵᱤᱫᱽᱫᱟᱞᱚᱭ ᱨᱮᱠᱚ ᱮᱦᱚᱵ ᱠᱮᱫ ᱛᱟᱵᱚᱱᱟ ᱥᱟᱱᱛᱟᱲᱤ ᱮᱡ ᱮ ᱞᱮᱝᱜᱩᱭᱮᱡᱽ ᱥᱟᱵᱡᱮᱠᱴ᱾ ᱟᱨ 2008 ᱨᱮᱫᱚ ᱮᱦᱚᱵ ᱮᱱ ᱛᱟᱵᱚᱱᱟ ᱮᱡ ᱮ, ᱚᱱᱟ ᱫᱚ ᱤᱭᱟᱹ ᱞᱮᱠᱟᱛᱮ, ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ᱾ ᱟᱨ 2008 ᱨᱮᱜᱮ ᱥᱟᱱᱛᱟᱲᱤ ᱮᱢ.ᱮ. ᱦᱚᱸ ᱮᱦᱚᱵ ᱮᱱᱟ᱾ ᱱᱤᱭᱟᱹ ᱤᱱᱠᱟᱹ ᱠᱟᱛᱮ ᱟᱵᱚ ᱛᱮᱦᱮᱧ ᱱᱚᱣᱟ ᱡᱟᱭᱜᱟ ᱨᱮᱵᱚᱱ ᱥᱮᱴᱮᱨ ᱟᱠᱟᱱᱟ᱾ ᱟᱨ 2008 ᱠᱷᱚᱱ ᱥᱟᱱᱛᱟᱲᱤ ᱢᱤᱰᱤᱭᱟᱢ ᱞᱮᱠᱟᱛᱮ ᱮᱦᱚᱵ ᱮᱱ ᱛᱟᱵᱚᱱ ᱠᱷᱟᱱ, 2018 ᱨᱮᱠᱚ ᱮᱢ ᱠᱮᱫ ᱛᱟᱵᱚᱱᱟ ᱟᱵᱚᱨᱮᱱ ᱜᱤᱫᱽᱨᱟᱹ ᱯᱷᱟᱥᱴ ᱢᱟᱫᱽᱫᱷᱚᱢᱤᱠ, ᱟᱨ 2020 ᱨᱮ ᱯᱨᱚᱛᱷᱚᱢ ᱠᱚ ᱮᱢ ᱠᱮᱫ ᱛᱟᱵᱚᱱᱟ ᱟᱵᱚ ᱛᱮᱦᱮᱧ ᱦᱟᱭᱟᱨ ᱥᱮᱠᱮᱱᱰᱟᱨᱤ᱾ ᱟᱫᱚ ᱱᱤᱛᱚᱜ ᱫᱚ ᱥᱟᱱᱛᱟᱲᱤ ᱢᱤᱰᱤᱭᱟᱢ ᱛᱮ ᱥᱟᱱᱛᱟᱲᱤ ᱛᱮ ᱠᱚᱞᱮᱡᱽ ᱨᱮᱦᱚᱸ ᱯᱟᱲᱦᱟᱜ ᱨᱮᱱᱟᱜ ᱥᱩᱡᱳᱜᱽ ᱵᱚᱱ ᱧᱟᱢ ᱠᱮᱫᱟ᱾ ᱱᱚᱜᱼᱚᱭ ᱱᱤᱭᱟᱹ ᱜᱮ ᱠᱟᱹᱡ ᱠᱷᱟᱴᱚ ᱢᱟᱪᱷᱟᱛᱮ ᱤᱧᱟᱹᱜ ᱠᱟᱛᱷᱟ ᱫᱚᱧ ᱞᱟᱹᱭ ᱠᱮᱫ ᱛᱟᱵᱚᱱᱟ᱾ ᱱᱤᱭᱟᱹ ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ ᱥᱩᱵᱳᱫᱷ ᱵᱟᱹᱵᱩ᱾ ᱟᱹᱰᱤ ᱫᱟᱢᱟᱱ ᱠᱟᱛᱷᱟ ᱠᱷᱟᱴᱚ ᱢᱟᱪᱷᱟᱛᱮ ᱞᱟᱹᱭ ᱥᱚᱫᱚᱨ ᱠᱟᱫ ᱛᱟᱵᱚᱱᱟᱢ᱾ ᱟᱨ ᱟᱹᱰᱤ ᱵᱷᱤᱛᱨᱤ ᱠᱷᱟᱸᱫᱽᱨᱤ ᱨᱮᱱᱟᱜ ᱠᱟᱛᱷᱟ ᱠᱚ, ᱡᱟᱦᱟᱸ ᱠᱚᱫᱚ ᱦᱚᱭᱛᱳ ᱟᱞᱮ ᱠᱚᱫᱚ ᱩᱱᱟᱹᱜ ᱵᱷᱤᱛᱤᱨ ᱠᱟᱛᱷᱟ ᱫᱚ ᱵᱟᱞᱮ ᱥᱚᱜ ᱧᱟᱢ ᱠᱟᱫᱟ᱾ ᱟᱨ ᱟᱢ ᱡᱟᱦᱟᱸ ᱠᱚ ᱯᱩᱛᱷᱤᱢ ᱚᱞ ᱠᱟᱫᱟ, ᱤᱱᱟᱹ ᱠᱚ, ᱟᱨ ᱚᱱᱟ ᱠᱷᱚᱱ ᱵᱟᱦᱨᱮ ᱞᱟᱹᱭ ᱠᱮᱫ ᱛᱟᱵᱚᱱᱟ, ᱟᱹᱰᱤ ᱟᱹᱰᱤ ᱥᱟᱨᱦᱟᱣ ᱚᱱᱟ ᱠᱷᱟᱹᱛᱤᱨ ᱛᱮ᱾ ᱟᱨᱦᱚᱸ ᱡᱟᱹᱱᱤᱡ ᱠᱷᱟᱱ ᱟᱹᱰᱤ ᱞᱟᱹᱭ ᱛᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱛᱟᱦᱮᱸ ᱠᱟᱱ ᱜᱮᱭᱟ᱾ ᱟᱢ ᱫᱚ ᱚᱠᱛᱚ ᱵᱟᱞᱮ ᱮᱢ ᱫᱟᱲᱮᱭᱟᱜ ᱢᱮᱭᱟ, ᱠᱟᱨᱚᱱ 1 ᱜᱷᱚᱱᱴᱟ ᱨᱮᱱᱟᱜ ᱚᱠᱛᱚ ᱛᱟᱦᱮᱸ ᱠᱟᱱᱟ, ᱚᱠᱛᱚ ᱠᱚ ᱯᱟᱨᱚᱢ ᱞᱮᱱᱠᱷᱟᱱ ᱟᱸᱡᱚᱢ ᱛᱮ ᱵᱟᱝ ᱵᱩᱡᱷᱟᱹᱣ ᱞᱮᱱ ᱚᱱᱟ ᱢᱮᱱᱛᱮ᱾ ᱦᱮᱸ, ᱩᱱᱟᱹᱜ ᱱᱟᱯᱟᱭ ᱟᱢᱮᱢ ᱥᱟᱵ ᱨᱟᱠᱟᱵ ᱠᱮᱫᱟ, ᱡᱟᱦᱟᱸ ᱠᱷᱟᱹᱛᱤᱨ ᱛᱮ ᱢᱟᱱᱮ ᱤᱧ ᱟᱸᱡᱚᱢᱮᱫ ᱛᱚ ᱟᱸᱡᱚᱢᱮᱫ, ᱡᱟᱹᱱᱤᱡ ᱠᱷᱟᱱ ᱢᱚᱱᱮ ᱦᱩᱭᱩᱜ ᱠᱟᱱᱟ ᱡᱮ ᱟᱹᱰᱤ ᱠᱚᱢ ᱥᱚᱢᱚᱭ ᱧᱟᱢ ᱮᱱᱟ, ᱟᱨᱦᱚᱸ ᱡᱩᱫᱤ ᱡᱟᱹᱥᱛᱤ ᱠᱚᱢ ᱧᱟᱢ ᱠᱚᱜᱼᱟ, ᱛᱟᱦᱚᱞᱮ ᱟᱢ ᱴᱷᱮᱱ ᱠᱷᱚᱱ ᱡᱟᱹᱥᱛᱤ ᱠᱟᱛᱷᱟ ᱧᱟᱢ ᱠᱚᱜᱼᱟ᱾ ᱟᱨ ᱛᱟᱭᱚᱢ ᱱᱟᱦᱟᱜ ᱜᱟᱞᱢᱟᱨᱟᱣ ᱨᱮ ᱛᱟᱭᱚᱢ ᱫᱟᱨᱟᱢ ᱨᱮ ᱟᱨᱦᱚᱸ ᱯᱮ ᱯᱨᱳᱜᱨᱟᱢ ᱞᱮᱠᱷᱟᱱ ᱜᱟᱱᱚᱜᱼᱟ᱾ ᱮᱠᱫᱚᱢ, ᱯᱨᱳᱜᱨᱟᱢ ᱦᱩᱭᱩᱜᱼᱟ ᱟᱨ ᱚᱱᱟ ᱞᱮᱠᱟᱛᱮ ᱠᱟᱹᱢᱤ ᱦᱚᱨᱟ ᱞᱟᱦᱟ ᱤᱫᱤ ᱦᱩᱭᱩᱜᱼᱟ᱾ ᱟᱢᱟᱜ ᱡᱟᱦᱟᱸ ᱫᱟᱢᱟᱱ ᱫᱟᱢᱟᱱ ᱠᱟᱛᱷᱟ ᱮᱠᱫᱚᱢ ᱚᱠᱟ ᱞᱮᱠᱟᱛᱮ ᱢᱤᱫᱴᱟᱝ ᱯᱚᱥᱪᱤᱢ ᱵᱚᱝᱜᱚ ᱚᱠᱟ ᱞᱮᱠᱟᱛᱮ ᱢᱤᱫᱴᱟᱝ ᱟᱭᱟᱜ ᱜᱟᱞᱢᱟᱨᱟᱣ ᱞᱟᱦᱟ ᱤᱫᱤ ᱠᱮᱫᱟ, ᱱᱚᱣᱟ ᱥᱟᱱᱛᱟᱲᱤ ᱯᱟᱹᱨᱥᱤ ᱱᱚᱣᱟ ᱚᱥᱴᱚᱢ ᱛᱚᱯᱚᱥᱤᱞ ᱨᱮ ᱥᱮᱞᱮᱫ ᱞᱟᱹᱜᱤᱫ, ᱥᱟᱶᱛᱮ ᱚᱠᱟ ᱞᱮᱠᱟᱛᱮ ᱚᱞᱚᱜ ᱯᱟᱲᱦᱟᱣ ᱨᱮ ᱞᱟᱦᱟᱱᱛᱤ ᱞᱟᱹᱜᱤᱫ ᱛᱮ ᱚᱠᱟ ᱞᱮᱠᱟ ᱟᱯᱮ ᱡᱟᱦᱟᱸ ᱛᱤᱱᱟᱹᱜ ᱤᱱᱟᱹ ᱚᱠᱛᱚ ᱨᱮᱯᱮ ᱛᱟᱦᱮᱸ ᱠᱟᱱᱟ, ᱟᱨᱦᱚᱸ ᱱᱩᱠᱩ ᱡᱟᱦᱟᱸᱭ ᱨᱟᱡᱽᱟᱹᱨᱤ ᱨᱮᱱ ᱩᱱᱠᱩ ᱡᱟᱦᱟᱸᱭ ᱥᱚᱫᱚᱥᱥᱚ ᱠᱚᱦᱚᱸ ᱚᱠᱟ ᱞᱮᱠᱟᱛᱮ ᱯᱮ ᱠᱚᱱᱵᱷᱤᱱᱥ ᱠᱚᱣᱟ, ᱚᱱᱟ ᱨᱮᱱᱟᱜ ᱠᱟᱛᱷᱟ ᱟᱹᱰᱤ ᱜᱟᱹᱦᱤᱨ ᱥᱟᱞᱟᱜ ᱞᱟᱹᱭ ᱠᱟᱛᱮ ᱟᱹᱰᱤ ᱥᱟᱨᱦᱟᱣ᱾ ᱚᱱᱟ ᱱᱚᱰᱮ ᱡᱟᱦᱟᱸᱭ ᱠᱚᱣᱟ, ᱢᱤᱫ ᱵᱟᱨ ᱩᱱᱠᱩ ᱴᱷᱮᱱ ᱠᱷᱚᱱ ᱦᱟᱸᱜ ᱢᱤᱫᱴᱟᱝ ᱵᱟᱨᱭᱟ ᱠᱩᱠᱞᱤ, ᱩᱱᱠᱩ ᱢᱟᱱᱮ ᱢᱤᱫ ᱵᱟᱨ ᱵᱟᱲᱟᱭ ᱨᱮᱱᱟᱜ ᱢᱮᱱᱟᱜ ᱛᱟᱠᱚᱣᱟ, ᱚᱸᱰᱮ ᱠᱷᱚᱱ ᱦᱟᱛᱟᱣ ᱦᱩᱭᱩᱜᱼᱟ᱾ ᱦᱮᱸ, ᱚᱱᱟ ᱨᱮᱱᱟᱜ ᱠᱟᱹᱴᱤᱡ ᱛᱮᱞᱟ ᱮᱢ ᱛᱟᱵᱚᱱ ᱢᱮ᱾ ᱜᱚᱢᱠᱮ ᱠᱚ ᱡᱟᱦᱟᱸᱭ ᱠᱚ ᱠᱩᱠᱞᱤ ᱟᱨ ᱧᱩᱛᱩᱢ ᱢᱟᱥᱮ ᱞᱟᱹᱭ ᱠᱟᱛᱮ ᱜᱚᱢᱠᱮ ᱠᱚ ᱠᱩᱠᱞᱤ ᱠᱚ ᱫᱚᱦᱚ ᱫᱟᱲᱮᱭᱟᱜᱼᱟ᱾ ᱡᱚᱦᱟᱨ ᱜᱮ᱾ ᱦᱮᱞᱳ, ᱦᱮᱞᱳ, ᱡᱚᱦᱟᱨ ᱜᱮ᱾ ᱦᱮᱸ, ᱡᱚᱦᱟᱨ᱾ ᱦᱮᱸ, ᱡᱚᱦᱟᱨ ᱜᱮ ᱜᱚᱢᱠᱮ, ᱥᱩᱵᱳᱫᱷ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ, ᱱᱤᱛ, ᱦᱮᱸ, ᱞᱟᱹᱭᱫᱟᱹᱧ, ᱱᱚᱜᱼᱚᱭ ᱵᱚᱱ ᱧᱟᱢ ᱟᱠᱟᱫᱟ, ᱠᱷᱩᱵ ᱵᱷᱟᱞᱮ ᱠᱟᱛᱷᱟ᱾ ᱛᱚ ᱱᱤᱛ ᱦᱟᱹᱵᱤᱡ ᱛᱮ ᱟᱵᱚᱨᱮᱱ ᱜᱤᱫᱽᱨᱟᱹ ᱯᱤᱫᱽᱨᱟᱹ ᱠᱚ ᱴᱷᱤᱠ ᱴᱷᱟᱠ ᱵᱳᱭ ᱠᱚ ᱵᱟᱵᱚᱱ ᱮᱢ ᱫᱟᱲᱮ ᱟᱠᱟᱫ ᱠᱚᱣᱟ᱾ ᱦᱮᱸᱥᱮ, ᱯᱟᱲᱦᱟᱣ ᱞᱟᱹᱜᱤᱫ ᱟᱭᱢᱟ ᱟᱭᱢᱟ ᱥᱟᱵᱡᱮᱠᱴ ᱨᱮᱱᱟᱜ᱾ ᱚᱠᱟᱨᱮ ᱮᱴᱠᱮᱴᱚᱬᱮ ᱢᱮᱱᱟᱜ ᱞᱮᱠᱟᱢ ᱵᱩᱡᱷᱟᱹᱣ ᱮᱫᱟ ᱡᱮ ᱵᱟᱵᱚ ᱫᱟᱲᱮᱭᱟᱜ ᱠᱟᱣᱫᱟ ᱱᱤᱛ ᱦᱚᱸ ᱵᱳᱭ ᱠᱚ ᱛᱮᱭᱟᱨ? ᱱᱚᱣᱟ ᱫᱚ ᱮᱴᱠᱮᱴᱚᱬᱮ ᱱᱚᱜᱼᱚ ᱱᱚᱝᱠᱟ ᱠᱟᱱᱟ, ᱞᱟᱹᱲᱦᱟᱹᱭ ᱠᱟᱛᱮ ᱯᱟᱹᱨᱥᱤ ᱵᱚᱱ ᱡᱤᱛᱠᱟᱹᱨ ᱦᱚᱪᱚ ᱠᱮᱫᱟ, ᱥᱤᱠᱷᱱᱟᱹᱛ ᱨᱮᱦᱚᱸ ᱵᱚᱱ ᱮᱦᱚᱵ ᱦᱚᱪᱚ ᱠᱮᱫᱟ, ᱢᱮᱱᱠᱷᱟᱱ ᱜᱚᱵᱷᱢᱮᱱᱴ ᱯᱟᱦᱴᱟ ᱠᱷᱚᱱ ᱡᱟᱦᱟᱸ ᱡᱟᱦᱟᱸ ᱠᱚᱢᱤᱴᱤ ᱠᱚ ᱛᱮᱭᱟᱨ ᱠᱟᱛᱷᱟ, ᱚᱱᱟ ᱱᱤᱛ ᱦᱚᱸ ᱠᱤᱱᱛᱩ ᱜᱚᱴᱟ ᱥᱟᱺᱦᱤᱡ ᱵᱟᱭ ᱛᱮᱭᱟᱨ ᱟᱠᱟᱫᱟ᱾ ᱱᱚᱜᱼᱚᱭ ᱡᱮ ᱟᱵᱚ ᱯᱨᱟᱭᱢᱟᱨᱤ ᱨᱮ ᱡᱷᱚᱛᱚ ᱥᱠᱩᱞ ᱨᱮ ᱯᱟᱨᱢᱟᱱᱮᱱᱴ ᱴᱤᱪᱟᱨ ᱠᱤᱱᱛᱩ ᱟᱹᱣᱨᱤ ᱮᱢ ᱟᱠᱚᱣᱟᱭ ᱯᱨᱟᱭᱢᱟᱨᱤ ᱞᱮᱵᱮᱞ ᱨᱮ᱾ ᱚᱱᱠᱟᱜᱮ ᱥᱮᱠᱮᱱᱰᱟᱨᱤ ᱞᱮᱵᱮᱞ ᱨᱮᱦᱚᱸ ᱛᱤᱱᱟᱹᱜ ᱜᱟᱱ ᱯᱟᱨᱢᱟᱱᱮᱱᱴ ᱴᱤᱪᱟᱨ ᱫᱚᱨᱠᱟᱨ, ᱩᱱᱟᱹᱜ ᱵᱟᱭ ᱮᱢ ᱟᱠᱟᱫ ᱠᱚᱣᱟ᱾ ᱟᱫᱚ ᱪᱮᱫ ᱪᱤᱠᱟᱹᱭᱮᱱᱟ, ᱵᱳᱭ ᱫᱚ ᱱᱟᱜ ᱠᱷᱟᱡ ᱥᱠᱩᱞ ᱞᱮᱵᱮᱞ ᱨᱮᱫᱚ ᱜᱚᱵᱷᱢᱮᱱᱴ ᱜᱮᱠᱚ ᱛᱮᱭᱟᱨᱟ ᱛᱚ᱾ ᱟᱫᱚ ᱥᱠᱩᱞ ᱨᱮᱱ ᱴᱤᱪᱟᱨ ᱠᱚ ᱟᱛᱮ ᱯᱟᱨᱢᱟᱱᱮᱱᱴ ᱚᱱᱟ ᱠᱚᱢᱤᱴᱤ ᱠᱤᱱᱛᱩ ᱵᱟᱭ ᱛᱮᱭᱟᱨ ᱟᱠᱟᱫᱼᱟ᱾ ᱱᱤᱛᱚᱜ ᱡᱟᱦᱟᱸ ᱵᱚᱱ ᱪᱷᱩᱴᱟᱹᱣ ᱠᱟᱱᱟ, ᱤᱧ ᱟᱢ ᱞᱮᱠᱟᱱ ᱦᱚᱲ ᱟᱵᱚ ᱛᱮᱵᱚᱱ ᱪᱷᱩᱴᱟᱹᱣ ᱠᱟᱱᱟ ᱟᱨ ᱥᱚᱨᱠᱟᱨ ᱴᱷᱮᱱ ᱵᱚᱱ ᱥᱮᱱᱚᱜ ᱠᱟᱱᱟ, ᱱᱚᱣᱟ ᱵᱳᱭ ᱠᱚ ᱵᱟᱝ ᱦᱩᱭ ᱠᱟᱱᱟ, ᱟᱫᱚ ᱦᱮᱸ ᱛᱟᱦᱚᱞᱮ ᱢᱟ ᱛᱮᱭᱟᱨ ᱯᱮ᱾ ᱟᱫᱚ ᱟᱵᱚ ᱛᱮᱜᱮ ᱵᱚᱱ ᱪᱷᱩᱴᱟᱹᱣ ᱠᱟᱱ ᱛᱮᱵᱚᱱ ᱡᱩᱛ ᱮᱫᱟ᱾ ᱱᱚᱣᱟ ᱫᱚ ᱢᱤᱫᱴᱟᱝ ᱤᱱᱰᱤᱵᱷᱤᱡᱩᱣᱟᱞ ᱠᱮᱯᱟᱥᱤᱴᱤ, ᱠᱤᱱᱛᱩ ᱥᱚᱨᱠᱟᱨᱤ ᱵᱷᱟᱵᱮ ᱫᱚ ᱱᱩᱠᱩ ᱟᱠᱚ ᱯᱟᱦᱴᱟ ᱨᱮ ᱠᱟᱹᱢᱤ ᱨᱮ ᱢᱤᱫᱴᱟᱝ, ᱪᱮᱫ ᱤᱧ ᱞᱟᱹᱭᱟ, ᱢᱤᱫᱴᱟᱝ ᱜᱷᱟᱴᱛᱤ ᱢᱮᱱᱟᱜᱼᱟ᱾ ᱚᱱᱟ ᱠᱟᱨᱚᱱ ᱛᱮ ᱯᱩᱛᱷᱤ ᱠᱚ ᱠᱤᱱᱛᱩ ᱚᱱᱠᱟ ᱵᱟᱝ ᱡᱩᱛᱚᱜ ᱠᱟᱱᱟ᱾ ᱚᱱᱟ ᱢᱤᱫᱴᱟᱝ ᱥᱟᱭᱤᱰ᱾ ᱟᱨ ᱢᱤᱫᱴᱟᱝ ᱥᱟᱭᱤᱰ ᱫᱚ ᱪᱮᱫ ᱪᱤᱠᱟᱹᱜ ᱠᱟᱱᱟ, ᱟᱵᱚᱨᱮᱱ ᱡᱟᱦᱟᱸ ᱪᱮᱛᱟᱱ ᱞᱮᱵᱮᱞ ᱥᱮᱱᱟᱜ ᱵᱳᱭ ᱠᱚᱫᱚ ᱯᱨᱟᱭᱵᱷᱮᱴ ᱡᱟᱦᱟᱸ ᱯᱟᱵᱽᱞᱤᱥᱟᱨᱥ ᱩᱰᱩᱠ ᱠᱟᱛᱷᱟ, ᱚᱱᱟ ᱠᱚᱦᱚᱸ ᱠᱤᱱᱛᱩ ᱵᱟᱵᱚᱱ ᱫᱟᱲᱮ ᱠᱟᱣᱫᱟ᱾ ᱢᱤᱫᱴᱟᱝ ᱜᱮ ᱠᱟᱨᱚᱱ, ᱱᱚᱣᱟ ᱯᱩᱛᱷᱤ ᱛᱮᱭᱟᱨ ᱞᱟᱹᱜᱤᱫ ᱛᱮ ᱡᱟᱦᱟᱸ ᱡᱟᱦᱟᱸ ᱠᱚ ᱠᱟᱹᱢᱤ ᱦᱚᱨᱟ ᱦᱟᱛᱟᱣ ᱫᱚᱨᱠᱟᱨ ᱠᱟᱱ ᱛᱟᱦᱮᱸᱫ ᱟᱵᱚ ᱯᱟᱦᱴᱟ ᱥᱮᱫ, ᱟᱵᱚ ᱡᱟᱦᱟᱸ ᱥᱤᱠᱷᱱᱟᱹᱛ ᱨᱮ ᱥᱮᱞᱮᱫ ᱢᱮᱱᱟᱜ ᱠᱚ ᱛᱟᱵᱚᱱᱟ ᱱᱩᱠᱩ ᱯᱷᱟᱹᱫ ᱠᱚ, ᱢᱟᱱᱮ ᱢᱟᱪᱮᱛ ᱠᱚ, ᱱᱩᱠᱩ ᱠᱚᱦᱚᱸ ᱟᱨᱦᱚᱸ ᱡᱟᱹᱥᱛᱤ ᱠᱟᱭ ᱱᱚᱣᱟ ᱛᱮ ᱩᱭᱦᱟᱹᱨ ᱵᱷᱟᱵᱽᱱᱟ ᱫᱚᱨᱠᱟᱨ᱾ ᱱᱚᱜᱼᱚᱭ ᱡᱮᱢᱚᱱ ᱱᱤᱛᱚᱜ ᱜᱤᱫᱽᱨᱟᱹ ᱠᱚᱞᱮᱡᱽ ᱨᱮᱠᱚ ᱨᱟᱠᱟᱵ ᱮᱱᱟ, ᱟᱫᱚ ᱱᱤᱛᱚᱜ ᱟᱵᱚ ᱯᱩᱛᱷᱤ ᱡᱩᱫᱤ ᱚᱞ ᱵᱚᱱ ᱮᱦᱚᱵᱟ, ᱱᱤᱛᱚᱜ ᱡᱩᱫᱤ ᱚᱱᱩᱵᱟᱫ ᱵᱚᱱ ᱮᱦᱚᱵᱟ, ᱛᱤᱥ ᱵᱚᱱ ᱮᱢᱟ ᱠᱚᱣᱟ? ᱱᱚᱣᱟ ᱠᱚᱫᱚ ᱟᱹᱰᱤ ᱞᱟᱦᱟ ᱠᱷᱚᱱ ᱜᱮ ᱠᱤᱱᱛᱩ ᱠᱟᱹᱢᱤ ᱦᱚᱨᱟ ᱫᱚ ᱮᱛᱚᱦᱚᱵ ᱫᱚᱨᱠᱟᱨ ᱛᱟᱦᱮᱸ ᱠᱟᱱᱟ᱾ ᱱᱚᱰᱮ ᱢᱟᱱᱮ ᱢᱤᱫ ᱠᱟᱛᱷᱟ ᱛᱮ ᱞᱟᱹᱭ ᱞᱮᱠᱷᱟᱱ, ᱥᱚᱨᱠᱟᱨ ᱯᱟᱦᱴᱟ ᱨᱮᱱᱟᱜ ᱢᱟᱱᱮ ᱵᱷᱩᱞ ᱥᱮ ᱜᱷᱟᱴᱛᱤ ᱫᱚ ᱱᱚᱣᱟ ᱠᱟᱱᱟ, ᱩᱱᱠᱩ ᱛᱤᱱᱟᱹᱜ ᱢᱟᱪᱮᱛ ᱠᱚ ᱫᱚᱨᱠᱟᱨ, ᱩᱱᱟᱹᱜ ᱢᱟᱪᱮᱛ ᱵᱟᱝ ᱠᱚ ᱵᱚᱦᱟᱞ ᱟᱠᱟᱫ ᱠᱚᱣᱟ ᱱᱤᱛ ᱦᱟᱹᱵᱤᱡ ᱦᱚᱸ᱾ ᱟᱨ ᱚᱱᱟ ᱯᱩᱛᱷᱤ ᱛᱮᱭᱟᱨ ᱞᱟᱹᱜᱤᱫ ᱦᱚᱸ ᱠᱳᱱᱳ ᱠᱚᱢᱤᱴᱤ ᱦᱚᱸ ᱵᱟᱭ ᱛᱮᱭᱟᱨ ᱟᱠᱟᱫᱟ᱾ ᱟᱫᱚ ᱚᱱᱟ ᱠᱷᱟᱹᱛᱤᱨ ᱛᱮ ᱟᱵᱚ ᱫᱚ ᱟᱯᱱᱟᱨᱟᱜ ᱠᱩᱨᱩᱢᱩᱴᱩ ᱛᱮᱵᱚᱱ ᱪᱷᱩᱴᱟᱹᱣ ᱟᱠᱟᱱᱟ᱾ ᱱᱚᱜᱼᱚ ᱱᱟ ᱜᱮ ᱠᱟᱱᱟ ᱠᱟᱨᱚᱱ᱾ ᱪᱤᱠᱟᱹ ᱛᱮᱵᱚᱱ ᱠᱚᱨᱟᱣ ᱦᱚᱪᱚ ᱠᱚᱣᱟ? ᱜᱚᱵᱷᱚᱨᱱᱢᱮᱱᱴ ᱪᱤᱠᱟᱹ ᱛᱮᱵᱚᱱ ᱠᱚᱨᱟᱣ ᱦᱚᱪᱚᱭᱮᱭᱟ? ᱪᱤᱠᱟᱹ ᱛᱮᱵᱚᱱ ᱠᱚᱨᱟᱣ ᱦᱚᱪᱚᱭᱟ? ᱦᱳᱭ, ᱠᱟᱛᱷᱟ ᱫᱚ ᱱᱚᱣᱟ ᱜᱮ᱾ ᱦᱳᱭ, ᱟᱵᱚ ᱜᱚᱵᱷᱚᱨᱱᱢᱮᱱᱴ ᱴᱷᱮᱱ ᱱᱚᱣᱟ ᱫᱚ ᱯᱨᱚᱯᱳᱡᱟᱞ ᱟᱨᱦᱚᱸ ᱮᱢ ᱦᱩᱭᱩᱜ ᱛᱟᱵᱚᱱᱟ᱾ ᱱᱚᱜᱼᱚᱭ ᱥᱮᱢᱞᱮᱫ ᱯᱟᱦᱴᱟ ᱠᱷᱚᱱ ᱫᱚ ᱨᱮᱜᱩᱞᱟᱨ ᱜᱮᱞᱮ ᱚᱞ ᱮᱫᱟ, ᱚᱞ ᱠᱟᱛᱮ ᱧᱟᱯᱟᱢ ᱦᱚᱸ ᱧᱟᱯᱟᱢ ᱦᱩᱭᱩᱜ ᱠᱟᱱᱟ᱾ ᱟᱫᱚ ᱜᱷᱚᱴᱚᱱᱟ ᱪᱮᱫ ᱪᱤᱠᱟᱹᱜ ᱠᱟᱱᱟ, ᱱᱚᱜᱼᱚᱭ ᱡᱮᱢᱚᱱ ᱛᱮᱦᱮᱧ ᱠᱚᱞᱮᱡᱽ ᱨᱮᱠᱚ ᱨᱟᱠᱟᱵ ᱮᱱ ᱛᱟᱵᱚᱱᱟ, ᱟᱫᱚ ᱱᱩᱠᱩ ᱱᱟᱠᱷᱟᱡ ᱜᱚᱵᱷᱚᱨᱱᱢᱮᱱᱴ ᱞᱟᱹᱭᱫᱟ ᱱᱚᱣᱟ ᱥᱮ ᱚᱱᱟ ᱠᱚᱞᱮᱡᱽ ᱨᱤᱧ ᱯᱟᱲᱦᱟᱣ ᱠᱚᱣᱟ᱾ ᱟᱵᱚᱨᱮᱱ ᱡᱟᱦᱟᱸᱭ ᱠᱚ ᱢᱚᱱᱛᱨᱤ ᱥᱟᱶ ᱧᱟᱯᱟᱢ ᱠᱟᱛᱮ ᱦᱚᱸᱠᱚ ᱦᱤᱡᱩᱜ ᱠᱟᱱᱟ, ᱠᱤᱱᱛᱩ ᱡᱟᱦᱟᱸᱭ ᱠᱚ ᱧᱟᱯᱟᱢ ᱦᱮᱡ ᱮᱱᱟ, ᱩᱱᱠᱩ ᱦᱚᱸ ᱱᱚᱣᱟ ᱠᱟᱛᱷᱟ ᱩᱴᱤ ᱩᱴᱤ ᱛᱮ ᱵᱟᱠᱚ ᱞᱟᱹᱭ ᱠᱟᱣᱫᱮᱭᱟ, ᱢᱚᱱᱛᱨᱤ ᱦᱚᱸ ᱱᱤᱛᱚᱜ ᱚᱱᱟ ᱠᱟᱛᱷᱟ ᱫᱚᱭ ᱛᱷᱤᱨ ᱮᱱᱟ᱾ ᱱᱚᱜᱼᱚᱭ ᱡᱮᱢᱚᱱ ᱡᱟᱦᱟᱸ ᱡᱟᱦᱟᱸ ᱠᱚᱞᱮᱡᱽ ᱨᱮ ᱥᱟᱱᱛᱟᱲᱤ ᱱᱤᱛᱚᱜ ᱮᱢ ᱯᱟᱲᱦᱟᱣ ᱠᱚᱣᱟ, ᱡᱟᱦᱟᱸ ᱡᱟᱦᱟᱸ ᱥᱟᱵᱡᱮᱠᱴ ᱮᱢ ᱯᱟᱲᱦᱟᱣ ᱠᱚ ᱞᱟᱹᱜᱤᱫ, ᱟᱫᱚ ᱚᱱᱟ ᱥᱟᱵᱡᱮᱠᱴ ᱨᱮᱱ ᱴᱤᱪᱟᱨ ᱨᱤᱠᱨᱩᱴᱢᱮᱱᱴ ᱫᱚ ᱱᱤᱛᱚᱜ ᱫᱚ ᱪᱮᱫᱟᱜ ᱮᱢ ᱩᱭᱦᱟᱹᱨ ᱮᱫᱟ? ᱱᱚᱣᱟ ᱢᱟ ᱜᱤᱫᱽᱨᱟᱹ ᱡᱚᱠᱷᱚᱱ HS ᱠᱚ ᱨᱟᱠᱟᱵ ᱟᱠᱟᱱᱟ, ᱡᱚᱠᱷᱚᱱ 11, 12, ᱩᱱ ᱠᱷᱚᱱ ᱜᱮᱛᱚ ᱩᱭᱦᱟᱹᱨ ᱫᱚᱨᱠᱟᱨ ᱛᱟᱦᱮᱸ ᱠᱟᱱᱟ᱾ ᱪᱮᱫᱟᱜ ᱥᱮ ᱥᱤᱞᱮᱵᱟᱥ ᱠᱚᱢᱤᱴᱤ ᱫᱚ ᱥᱟᱱᱛᱟᱲᱤ ᱵᱟᱲᱟᱭᱟᱱ ᱢᱟᱪᱮᱫ ᱠᱚ ᱟᱛᱮ ᱛᱮᱭᱟᱨ ᱦᱩᱭᱩᱜᱼᱟ᱾ ᱟᱨ ᱠᱚᱞᱮᱡᱽ ᱨᱮᱱᱟᱜ ᱥᱤᱞᱮᱵᱟᱥ ᱫᱚ ᱡᱟᱦᱟᱸ ᱠᱚᱢᱤᱴᱤ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ under graduate board of studies. ᱚᱱᱟ ᱟᱱᱰᱟᱨ ᱜᱨᱮᱡᱩᱭᱮᱴ ᱵᱳᱨᱰ ᱚᱯᱷ ᱥᱴᱟᱰᱤᱡ ᱫᱚ ᱥᱟᱱᱛᱟᱲ ᱴᱤᱪᱟᱨ, ᱥᱟᱱᱛᱟᱲ ᱥᱠᱚᱞᱟᱨ ᱠᱚ ᱟᱛᱮ ᱜᱮᱛᱚ ᱛᱮᱭᱟᱨ ᱦᱩᱭᱩᱜᱼᱟ᱾ ᱜᱚᱵᱷᱚᱨᱱᱢᱮᱱᱴ ᱚᱱᱟ ᱟᱹᱣᱨᱤ ᱛᱮᱭᱟᱨᱟ᱾ ᱛᱟᱦᱚᱞᱮ ᱱᱚᱜᱼᱚᱭ ᱱᱤᱛᱚᱜ ᱜᱤᱫᱽᱨᱟᱹᱣᱟᱜ ᱮᱰᱢᱤᱥᱚᱱ ᱮᱛᱚᱦᱚᱵ ᱟᱠᱟᱱᱟ, ᱜᱚᱵᱷᱚᱨᱱᱢᱮᱱᱴ ᱚᱱᱟ ᱵᱟᱭ ᱛᱮᱭᱟᱨ ᱞᱮᱠᱷᱟᱱ ᱫᱚ ᱤᱧ ᱟᱢ ᱛᱮᱫᱚ ᱵᱟᱝ, ᱟᱞᱟᱝ ᱪᱮᱥᱴᱟ ᱠᱟᱛᱮ ᱦᱚᱸ ᱵᱟᱢ ᱫᱟᱲᱮᱭᱟᱜᱼᱟ᱾ ᱤᱧ ᱟᱢ ᱪᱮᱥᱴᱟ ᱠᱟᱛᱮ ᱦᱚᱸ ᱚᱦᱚᱵᱚᱱ ᱪᱮᱥᱴᱟ ᱠᱮᱭᱟ ᱡᱚᱛᱚ ᱠᱷᱚᱱ ᱜᱚᱵᱷᱚᱨᱱᱢᱮᱱᱴ ᱚᱱᱟ ᱵᱟᱭ ᱛᱮᱭᱟᱨᱟ᱾ ᱟᱨ ᱱᱚᱣᱟ ᱫᱚ ᱤᱭᱩᱱᱤᱵᱷᱟᱨᱥᱤᱴᱤ ᱜᱮ ᱠᱚᱨᱟᱣ ᱦᱩᱭᱩᱜ ᱛᱟᱭᱟ᱾ ᱤᱭᱩᱱᱤᱵᱷᱟᱨᱥᱤᱴᱤ ᱨᱮ ᱵᱳᱨᱰ ᱚᱯᱷ ᱥᱴᱟᱰᱤ ᱛᱮᱭᱟᱨᱚᱜᱼᱟ, ᱩᱱᱠᱩ ᱜᱮ ᱥᱤᱞᱮᱵᱟᱥ ᱠᱚ ᱛᱮᱭᱟᱨᱟ, ᱚᱱᱟ ᱥᱤᱞᱮᱵᱟᱥ ᱞᱮᱠᱟᱛᱮ ᱠᱚᱞᱮᱡᱽ ᱨᱮ ᱯᱟᱲᱦᱟᱜ ᱪᱟᱞᱟᱜᱼᱟ᱾ ᱚᱱᱟ ᱠᱟᱱᱟ ᱠᱟᱛᱷᱟ᱾ ᱠᱟᱡᱮ ᱟᱵᱚ ᱱᱚᱣᱟᱛᱮ ᱟᱨᱦᱚᱸ ᱜᱚᱵᱷᱚᱨᱱᱢᱮᱱᱴ ᱟᱨᱦᱚᱸ ᱵᱮᱥᱤ ᱠᱟᱭᱛᱮ ᱪᱟᱯ ᱮᱢᱟᱭ ᱦᱩᱭᱩᱜ ᱛᱟᱵᱚᱱᱟ᱾ ᱦᱚᱸᱜᱼᱚ ᱱᱚᱣᱟ ᱠᱚ ᱤᱧ ᱫᱩᱧ ᱞᱟᱹᱭᱟ, ᱱᱚᱣᱟ ᱯᱨᱚᱯᱷᱮᱥᱟᱨ ᱮᱥᱳᱥᱤᱭᱮᱥᱚᱱ ᱠᱷᱚᱱ ᱦᱚᱸ ᱡᱮᱢᱚᱱ ᱯᱮ ᱚᱞ ᱛᱟᱵᱚᱱᱟ, ᱚᱱᱠᱟᱜᱮ ᱮᱴᱟᱜ ᱡᱟᱦᱟᱸ ᱩᱰᱟᱹᱝ ᱥᱚᱝᱜᱚᱴᱷᱚᱱ ᱢᱮᱱᱟᱜ ᱜᱮ ᱛᱟᱵᱚᱱᱟ, ᱡᱟᱦᱟᱸ ᱛᱤᱱᱟᱹᱜ ᱜᱮ, ᱥᱮᱢᱞᱮᱫ ᱦᱚᱸᱭ ᱚᱞᱟᱭ, ᱨᱟᱭᱴᱟᱨᱥ ᱮᱥᱳᱥᱤᱭᱮᱥᱚᱱ ᱮ ᱚᱞᱟ, ᱢᱟᱹᱡᱷᱤ ᱯᱟᱨᱜᱟᱱᱟ ᱢᱚᱦᱚᱞ ᱦᱚᱸᱭ ᱚᱞᱟ, ᱟᱨ ᱟᱵᱚ ᱴᱤᱪᱟᱨᱥ ᱮᱥᱳᱥᱤᱭᱮᱥᱚᱱ ᱡᱟᱦᱟᱸ ᱢᱮᱱᱟᱜᱼᱟ, ᱱᱟᱣᱟ ᱜᱮᱯᱮ ᱛᱮᱭᱟᱨ ᱟᱠᱟᱫ ᱛᱟᱵᱚᱱᱟ, ᱡᱮ ᱥᱟᱱᱛᱟᱲ ᱯᱨᱚᱯᱷᱮᱥᱟᱨ ᱮᱥᱳᱥᱤᱭᱮᱥᱚᱱ, ᱱᱩᱠᱩ ᱦᱚᱸ ᱱᱚᱣᱟ ᱠᱚ ᱮᱠᱫᱚᱢ ᱴᱩ the point ᱚᱱᱟ ᱚᱞ ᱠᱟᱛᱮ ᱵᱚᱱ ᱮᱢᱟ᱾ ᱠᱟᱨᱚᱱ ᱚᱞ ᱠᱟᱛᱮ ᱮᱢ ᱠᱟᱛᱮ ᱟᱫᱚ ᱟᱵᱚ ᱡᱟᱦᱟᱱᱟᱜ ᱵᱚᱱ ᱮᱡᱩᱠᱮᱥᱚᱱ ᱵᱚᱱ ᱠᱚᱨᱟᱣᱟ, ᱮᱸᱰᱮᱠᱷᱟᱡ ᱫᱚ ᱠᱟᱹᱢᱤ ᱠᱤᱪᱷᱩ ᱞᱟᱦᱟᱜᱼᱟ᱾ ᱵᱟᱠᱷᱟᱡ ᱫᱚ ᱜᱚᱵᱷᱚᱨᱱᱢᱮᱱᱴ ᱠᱤᱱᱛᱩ ᱟᱵᱚᱣᱟᱜ ᱠᱟᱛᱷᱟ ᱵᱟᱭ ᱵᱩᱡᱽ ᱫᱟᱲᱮᱭᱟᱜ ᱠᱟᱱ ᱜᱮᱭᱟ ᱱᱤᱛ ᱦᱚᱸ, ᱢᱟᱱᱮ ᱵᱩᱡᱷᱟᱹᱣ ᱨᱮᱱᱟᱜ ᱵᱟᱭ ᱪᱮᱥᱴᱟᱭᱮᱫᱟ, ᱚᱱᱟ ᱤᱧ ᱫᱩᱧ ᱢᱚᱱᱮᱭᱮᱫᱟ᱾ ᱟᱨᱦᱚᱸ? Thank you. ᱦᱮᱸ, thank you. ᱦᱮᱸ᱾ ᱟᱪᱪᱷᱟ, ᱥᱟᱨᱦᱟᱣ᱾ ᱟᱨ ᱡᱟᱦᱟᱸᱭ ᱜᱚᱢᱠᱮ ᱠᱚ ᱢᱮᱱᱟᱜ ᱠᱚ ᱛᱟᱵᱚᱱᱟ, ᱡᱟᱦᱟᱸᱭ ᱫᱚ ᱠᱩᱠᱞᱤ ᱯᱮ ᱫᱚᱦᱚᱭ ᱛᱟᱵᱚᱱᱟ, ᱛᱟᱦᱚᱞᱮ ᱟᱯᱮᱭᱟᱜ ᱢᱟᱭᱠᱨᱳᱯᱷᱳᱱ ᱚᱱ ᱠᱟᱛᱮ ᱚᱱᱟ ᱠᱩᱠᱞᱤ ᱫᱚᱦᱚᱭ ᱛᱟᱵᱚᱱ ᱯᱮ ᱢᱟ᱾ ᱦᱮᱸ, ᱤᱧ ᱢᱤᱫᱴᱮᱱ ᱠᱩᱠᱞᱤᱧ ᱞᱟᱹᱭᱫᱟ, ᱥᱩᱵᱳᱫᱷ ᱜᱚᱢᱠᱮ᱾ ᱦᱮᱸ, ᱟᱪᱪᱷᱟ, ᱡᱚᱦᱟᱨ ᱜᱮ᱾ ᱦᱮᱸ᱾ ᱮᱥᱮᱠᱟ ᱞᱟᱦᱟ ᱨᱮᱠᱤ ᱥᱟᱱᱛᱟᱲᱤ ᱯᱟᱹᱨᱥᱤ ᱞᱟᱲᱟ ᱨᱮᱱᱟᱜ ᱵᱟᱝ, ᱵᱟᱹᱧ ᱟᱸᱡᱚᱢ ᱧᱟᱢ ᱞᱮᱫᱟ᱾ ᱪᱮᱫ, ᱪᱮᱫ? ᱦᱮᱸ, ᱞᱟᱹᱭᱫᱟᱹᱧ ᱜᱚᱢᱠᱮ, ᱱᱚᱜᱼᱚᱭ ᱡᱮ ᱡᱟᱦᱟᱸ ᱮᱥᱮᱠᱟ ᱯᱟᱹᱨᱥᱤ ᱞᱟᱲᱟ ᱨᱮᱱᱟᱜ ᱮᱛᱚᱦᱚᱵ ᱞᱮᱫᱟᱭ, ᱦᱮᱸ᱾ ᱯᱨᱚᱛᱷᱚᱢ ᱫᱚ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱛᱤ ᱛᱮ ᱡᱩᱛ ᱮᱱᱟ ᱛᱚ ᱮᱥᱮᱠᱟ ᱫᱚ᱾ ᱟᱫᱚ ᱱᱚᱣᱟ ᱞᱟᱦᱟ ᱨᱮᱠᱤ ᱡᱟᱦᱟᱱᱟᱜ ᱱᱚᱝᱠᱟᱱᱟᱜ ᱛᱟᱦᱮᱸ ᱠᱟᱱᱟ ᱠᱤ? ᱱᱚᱣᱟ ᱯᱟᱹᱨᱥᱤ ᱞᱟᱲᱟ ᱨᱮᱱᱟᱜ ᱵᱟᱠᱷᱨᱟ ᱛᱮ, ᱡᱮᱢᱚᱱ ᱟᱹᱫᱤᱵᱟᱹᱥᱤ ᱢᱚᱦᱟᱥᱚᱵᱷᱟ ᱨᱮᱱᱟᱜ ᱢᱤᱫᱴᱮᱱ ᱠᱟᱛᱷᱟ ᱵᱚᱱ ᱟᱸᱡᱚᱢ ᱟᱠᱟᱫᱼᱟ᱾ ᱟᱨ ᱱᱩᱭ ᱠᱤ ᱯᱟᱹᱨᱥᱤ ᱞᱟᱲᱟ ᱨᱮ ᱡᱟᱦᱟᱱᱟᱜ ᱵᱷᱩᱢᱤᱠᱟ ᱛᱟᱦᱮᱸ ᱠᱟᱱᱟ? ᱵᱟᱝ, ᱱᱚᱣᱟ ᱫᱚ ᱛᱟᱦᱚᱞᱮ ᱮᱠᱫᱚᱢ ᱨᱩᱣᱟᱹᱲ ᱦᱩᱭᱩᱜ ᱛᱟᱵᱚᱱᱟ ᱥᱟᱫᱷᱤᱱᱚᱛᱟ ᱟᱱᱫᱳᱞᱚᱱ ᱥᱮᱫ᱾ ᱢᱟᱱᱮ ᱟᱹᱫᱤᱵᱟᱹᱥᱤ ᱢᱚᱦᱟᱥᱚᱵᱷᱟ ᱫᱚ 1938 ᱥᱟᱞ ᱨᱮ ᱱᱤᱛᱚᱜ ᱡᱟᱦᱟᱸ ᱵᱷᱤᱢᱯᱩᱨ ᱠᱚ ᱢᱮᱱ ᱮᱫᱟ, ᱵᱷᱤᱢᱯᱩᱨ ᱥᱟᱱᱛᱟᱞ ᱢᱤᱥᱚᱱ ᱦᱟᱭ ᱥᱠᱩᱞ ᱢᱮᱱᱟᱜᱼᱟ ᱡᱟᱦᱟᱸ ᱨᱮ, ᱚᱱᱮ ᱵᱷᱤᱢᱯᱩᱨ ᱨᱮ ᱱᱚᱣᱟ ᱫᱚ ᱢᱟᱱᱮ ᱟᱹᱫᱤᱵᱟᱹᱥᱤ ᱢᱚᱦᱟᱥᱚᱵᱷᱟ 1938 ᱥᱟᱞ ᱨᱮ ᱛᱮᱭᱟᱨ ᱞᱮᱱᱟ᱾ ᱮᱵᱚᱝ ᱱᱚᱣᱟ ᱨᱮᱫᱚ ᱡᱚᱭᱯᱨᱚᱠᱟᱥ ᱥᱤᱝ ᱟᱜ ᱱᱮᱛᱨᱤᱛᱛᱚ ᱛᱮ ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱢᱤᱫ ᱥᱟᱶ ᱛᱮᱠᱚ ᱞᱟᱹᱲᱦᱟᱹᱭᱮᱫ ᱠᱟᱱ ᱛᱟᱦᱮᱸᱫ᱾ ᱟᱫᱚ ᱱᱚᱰᱮ ᱫᱚ ᱯᱨᱚᱛᱷᱚᱢ ᱟᱵᱚᱣᱟᱜ ᱢᱟᱱᱮ ᱩᱱᱫᱚ ᱫᱤᱥᱚᱢ ᱥᱟᱫᱷᱤᱱᱚᱜᱼᱟ ᱞᱮᱠᱟ ᱵᱩᱡᱷᱟᱹᱜ ᱠᱟᱱ ᱛᱟᱦᱮᱸᱫ, ᱪᱮᱫᱟᱜ ᱥᱮ ᱩᱱ ᱥᱚᱢᱚᱭ ᱫᱚ ᱚᱱᱮ 1931-32 ᱠᱷᱚᱱ 35 ᱥᱟᱞ ᱦᱟᱹᱵᱤᱡ ᱵᱷᱟᱨᱚᱛ ᱫᱤᱥᱚᱢ ᱥᱟᱫᱷᱤᱱᱚᱜᱼᱟ ᱥᱮ ᱵᱟᱝ, ᱥᱟᱫᱷᱤᱱ ᱠᱟᱛᱮ ᱪᱮᱫ ᱞᱮᱠᱟᱛᱮ ᱪᱟᱞᱟᱜᱼᱟ, ᱚᱱᱟ ᱵᱟᱠᱷᱨᱟ ᱛᱮᱜᱮ ᱚᱱᱟ ᱨᱟᱣᱩᱱᱰ ᱴᱮᱵᱤᱞ ᱠᱚᱱᱯᱷᱟᱨᱮᱱᱥ ᱤᱝᱞᱮᱱᱰ ᱨᱮ ᱦᱩᱭᱩᱜ ᱠᱟᱱ ᱛᱟᱦᱮᱸᱫ, ᱡᱟᱦᱟᱸᱨᱮ ᱟᱢᱵᱮᱫᱠᱚᱨ ᱮ ᱥᱮᱱ ᱞᱮᱱᱟ ᱜᱟᱱᱫᱷᱤ ᱛᱟᱠᱚ ᱥᱟᱶ ᱛᱮᱦᱚᱸ᱾ ᱩᱱᱤ ᱚᱸᱰᱮ ᱞᱟᱹᱭ ᱠᱮᱫᱟ ᱡᱮ ᱞᱟᱛᱟᱨ ᱜᱟᱛᱟᱠ ᱢᱟᱹᱱᱢᱤ ᱠᱚᱣᱟᱜ ᱚᱫᱷᱤᱠᱟᱨ ᱫᱚ ᱪᱮᱫ ᱞᱮᱠᱟᱛᱮ ᱛᱟᱦᱮᱱᱟ, ᱚᱸᱰᱮ ᱚᱱᱟ ᱩᱱᱤ ᱫᱟᱹᱵᱤ ᱞᱟᱹᱜᱤᱫ ᱮ ᱥᱮᱱ ᱞᱮᱱᱟ᱾ ᱟᱫᱚ ᱚᱱᱟ ᱜᱳᱞ ᱴᱮᱵᱤᱞ ᱵᱳᱭᱴᱷᱚᱠ ᱯᱚᱨᱚᱵᱚᱨᱛᱤ ᱜᱮ 1938 ᱥᱟᱞ ᱨᱮ ᱟᱹᱫᱤᱵᱟᱹᱥᱤ ᱢᱚᱦᱟᱥᱚᱵᱷᱟ ᱫᱚ ᱛᱮᱭᱟᱨ ᱞᱮᱱᱟ᱾ ᱟᱫᱚ ᱩᱱᱠᱩ ᱫᱚ ᱢᱮᱱᱞᱤ ᱟᱵᱚᱣᱟᱜ ᱨᱟᱡᱽᱱᱳᱭᱛᱤᱠ ᱫᱟᱹᱵᱤ ᱞᱟᱹᱜᱤᱫ ᱜᱮᱠᱚ ᱛᱮᱭᱟᱨ ᱞᱮᱱᱟ᱾ ᱚᱱᱟᱛᱮ ᱚᱱᱮ 1946 ᱥᱟᱞ ᱨᱮ ᱡᱚᱠᱷᱚᱱ ᱤᱱᱴᱟᱨᱤᱢ ᱤᱞᱮᱠᱥᱚᱱ ᱦᱩᱭ ᱞᱮᱱᱟ, ᱫᱤᱥᱚᱢ ᱥᱟᱫᱷᱤᱱᱚᱜ ᱢᱟᱲᱟᱝ ᱨᱮ ᱢᱤᱫᱴᱟᱝ, ᱚᱱᱟ ᱫᱚ ᱚᱱᱛᱚᱨᱵᱚᱨᱛᱤᱠᱟᱞᱤᱱ ᱢᱤᱫᱴᱟᱝ ᱱᱤᱨᱵᱟᱪᱚᱱ ᱦᱩᱭ ᱞᱮᱱᱟ᱾ ᱚᱸᱰᱮ ᱦᱚᱸ ᱠᱤᱱᱛᱩ ᱱᱩᱠᱩ ᱟᱠᱚ ᱠᱮᱱᱰᱤᱰᱮᱴ ᱠᱚ ᱛᱤᱸᱜᱩ ᱞᱮᱫ ᱠᱚ ᱛᱟᱵᱚᱱᱟ ᱟᱹᱫᱤᱵᱟᱹᱥᱤ ᱢᱚᱦᱟᱥᱚᱵᱷᱟ᱾ ᱤᱱᱟᱹ ᱯᱚᱨᱮ ᱫᱤᱥᱚᱢ ᱥᱟᱹᱫᱷᱤᱱ ᱠᱟᱛᱮ ᱨᱮᱦᱚᱸ ᱟᱹᱫᱤᱵᱟᱹᱥᱤ ᱢᱚᱦᱟᱥᱚᱵᱷᱟ ᱫᱚ ᱠᱤᱱᱛᱩ ᱯᱩᱨᱟᱹᱯᱩᱨᱤ ᱴᱷᱤᱠ ᱢᱟᱱᱮ ᱥᱟᱱᱛᱟᱲᱤ ᱯᱟᱹᱨᱥᱤ ᱞᱟᱲᱟᱣᱱᱟ ᱞᱟᱹᱜᱤᱫ ᱫᱚ ᱚᱱᱠᱟ ᱫᱚ ᱵᱟᱭ ᱠᱚᱨᱟᱣ ᱠᱟᱫᱟ᱾ ᱛᱚᱵᱮ ᱟᱸᱡᱚᱢᱚᱜᱼᱟ ᱱᱚᱣᱟ ᱠᱟᱛᱷᱟ, ᱢᱮᱱᱠᱷᱟᱱ ᱟᱸᱡᱚᱢ ᱠᱟᱛᱷᱟ ᱠᱟᱱᱟ ᱡᱮ ᱡᱚᱭᱯᱟᱞ ᱥᱤᱝ ᱟᱨ ᱜᱩᱨᱩ ᱜᱚᱢᱠᱮ ᱱᱩᱠᱤᱱᱟᱜ ᱢᱤᱫᱴᱟᱝ ᱟᱹᱠᱤᱱ ᱢᱚᱫᱽᱫᱷᱮ ᱨᱮ ᱵᱟᱝᱢᱟ ᱢᱤᱫᱴᱟᱝ ᱵᱚᱡᱷᱟᱯᱚᱲᱟ ᱦᱩᱭ ᱞᱮᱱᱟ᱾ ᱱᱚᱣᱟ ᱟᱹᱰᱤ ᱦᱚᱲ ᱜᱮᱠᱚ ᱞᱟᱹᱭ ᱠᱟᱫᱟ᱾ ᱡᱮ ᱠᱟᱛᱷᱟ ᱡᱮ ᱟᱹᱫᱤᱵᱟᱹᱥᱤ ᱛᱟᱦᱞᱮ ᱟᱞᱮ ᱥᱠᱨᱤᱯᱴ ᱞᱮ ᱦᱟᱛᱟᱣᱟ, ᱛᱟᱦᱞᱮ ᱟᱯᱮ ᱟᱞᱮᱭᱟᱜ ᱚᱱᱟ ᱥᱟᱨᱱᱟ ᱫᱷᱚᱨᱚᱢ ᱦᱟᱛᱟᱣ ᱯᱮ, ᱠᱟᱨᱚᱱ ᱥᱟᱨᱱᱟ ᱫᱚ ᱱᱟᱜ ᱠᱷᱟᱡ ᱢᱩᱸᱰᱟᱹ ᱠᱚᱣᱟᱜ ᱠᱟᱱᱟ᱾ ᱦᱚᱸᱜᱼᱚ ᱱᱚᱣᱟ ᱠᱟᱛᱷᱟ ᱫᱚ ᱠᱤᱱᱛᱩ ᱟᱹᱰᱤ ᱦᱚᱲ ᱴᱷᱮᱱ ᱜᱮ ᱟᱸᱡᱚᱢ ᱦᱩᱭ ᱠᱟᱱᱟ᱾ ᱢᱮᱱᱠᱷᱟᱱ ᱱᱚᱣᱟ ᱠᱚᱫᱚ ᱮᱢᱚᱱ ᱡᱤᱱᱤᱥ ᱠᱟᱱᱟ, ᱟᱵᱚ ᱫᱚ ᱡᱷᱚᱛᱚ ᱠᱤᱪᱷᱩ ᱨᱮᱠᱚᱨᱰ ᱵᱟᱵᱚᱱ ᱫᱚᱦᱚᱭᱟ ᱛᱚ, ᱟᱫᱚ ᱱᱚᱣᱟ ᱰᱚᱠᱩᱢᱮᱱᱴ ᱵᱟᱵᱚᱱ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱫᱚ ᱟᱹᱰᱤ ᱢᱟᱨᱮ ᱦᱚᱲ ᱠᱚᱴᱷᱮᱱ ᱱᱚᱣᱟ ᱟᱸᱡᱚᱢ ᱦᱩᱭ ᱠᱟᱱᱟ᱾ ᱢᱮᱱᱠᱷᱟᱱ ᱮᱴᱟᱜ ᱟᱹᱫᱤᱵᱟᱹᱥᱤ ᱠᱚᱫᱚ ᱱᱚᱣᱟ ᱚᱞᱪᱤᱠᱤ ᱵᱟᱠᱚ ᱜᱨᱚᱦᱚᱱ ᱞᱟᱜᱼᱟ᱾ ᱟᱫᱚ ᱠᱤᱪᱷᱩ ᱠᱤᱪᱷᱩ ᱥᱟᱱᱛᱟᱲ ᱫᱚ ᱥᱟᱨᱱᱟ ᱠᱚ ᱜᱨᱚᱦᱚᱱ ᱫᱚᱠᱚ ᱜᱨᱚᱦᱚᱱ ᱟᱠᱟᱫᱟ᱾ ᱟᱫᱚ ᱤᱱᱟᱹ ᱴᱩᱠᱩ ᱜᱮ ᱟᱸᱡᱚᱢ ᱞᱮᱱᱟ, ᱢᱮᱱᱠᱷᱟᱱ ᱯᱟᱹᱨᱥᱤ ᱞᱟᱲᱟᱣᱱᱟ ᱫᱚ ᱱᱚᱝᱠᱟ ᱫᱚ ᱩᱱᱠᱩ ᱫᱚ ᱵᱟᱠᱚ, ᱢᱟᱱᱮ ᱟᱹᱫᱤᱵᱟᱹᱥᱤ ᱢᱚᱦᱟᱥᱚᱵᱷᱟ ᱫᱚ ᱵᱟᱭ ᱞᱟᱦᱟ ᱦᱮᱡ ᱟᱠᱟᱱᱟ᱾ ᱟᱨ ᱟᱹᱫᱤᱵᱟᱹᱥᱤ ᱢᱚᱦᱟᱥᱚᱵᱷᱟ ᱦᱚᱸ ᱛᱟᱭᱚᱢ ᱛᱮᱫᱚ ᱤᱱᱮᱠᱴᱤᱵᱷ ᱮᱱᱟ᱾ ᱯᱚᱨᱚᱵᱚᱨᱛᱤ ᱠᱟᱞᱮ ᱛᱮᱭᱟᱨ ᱞᱮᱱᱟ ᱟᱫᱚ ᱡᱷᱟᱲᱠᱷᱚᱸᱰ ᱢᱩᱵᱷᱢᱮᱱᱴ, ᱡᱷᱟᱲᱠᱷᱚᱸᱰ ᱯᱟᱨᱴᱤ ᱛᱮᱭᱟᱨ ᱞᱮᱱᱟ᱾ ᱠᱟᱨᱚᱱ ᱡᱚᱭᱯᱟᱞ ᱥᱤᱝ ᱱᱤᱡᱮ ᱜᱮ ᱟᱹᱫᱤᱵᱟᱹᱥᱤ ᱢᱚᱦᱟᱥᱚᱵᱷᱟ ᱵᱟᱫ ᱠᱟᱛᱮ ᱡᱷᱟᱲᱠᱷᱚᱸᱰ ᱯᱟᱨᱴᱤ ᱛᱮᱭᱟᱨ ᱞᱮᱫᱟᱭ᱾ ᱩᱱ ᱥᱚᱢᱚᱭ ᱠᱷᱚᱱ ᱜᱮ ᱩᱱᱤ ᱞᱟᱹᱭᱮᱜᱼᱟ, "ᱟᱞᱟᱜᱽ ᱡᱷᱟᱲᱠᱷᱚᱸᱰ ᱯᱨᱟᱱᱛ ᱪᱟᱦᱤᱭᱮ", ᱱᱚᱜᱼᱚ ᱱᱚᱣᱟ ᱢᱤᱫᱴᱟᱝ ᱫᱟᱹᱵᱤ ᱞᱮᱫᱼᱟ᱾ ᱟᱫᱚ ᱚᱱᱟ ᱡᱷᱟᱲᱠᱷᱚᱸᱰ ᱢᱩᱵᱷᱢᱮᱱᱴ ᱫᱚ ᱱᱩᱭ ᱡᱚᱭᱯᱟᱞ ᱥᱤᱝ ᱴᱷᱮᱱ ᱠᱷᱚᱱ ᱛᱮ ᱦᱮᱡ ᱮᱱᱟ ᱵᱟᱜᱷᱩᱱ ᱥᱟᱢᱨᱟᱭ, ᱛᱟᱨᱯᱚᱨᱮ ᱮᱱ ᱤ ᱦᱳᱨᱳ, ᱱᱚᱜᱼᱚ ᱱᱚᱝᱠᱟ ᱠᱟᱛᱮ ᱯᱚᱨᱚᱵᱚᱨᱛᱤ ᱠᱟᱞᱮ ᱢᱩᱞ ᱥᱩᱨ ᱫᱚ ᱱᱤᱭᱟᱹ ᱵᱚᱨᱛᱚᱢᱟᱱ ᱨᱤᱱᱤᱡ ᱥᱤᱵᱩ ᱥᱚᱨᱮᱱ ᱨᱮᱱᱟᱜ ᱛᱤᱨᱮ ᱱᱚᱣᱟ ᱫᱚ ᱦᱮᱡ ᱮᱱᱟ᱾ ᱟᱨ ᱟᱵᱚ ᱯᱚᱥᱪᱤᱢ ᱵᱟᱝᱞᱟ ᱨᱮᱫᱚ ᱫᱟᱹᱠᱷᱤᱱ ᱢᱩᱨᱢᱩ ᱫᱷᱟᱹᱨᱤᱡ ᱥᱮᱴᱮᱨ ᱞᱮᱱᱟ᱾ ᱛᱟᱭᱚᱢ ᱛᱮ ᱫᱚᱢᱮ ᱦᱟᱹᱴᱤᱧ ᱦᱟᱹᱴᱤᱧ ᱮᱱᱛᱮ ᱞᱟᱥᱴ ᱨᱮ ᱱᱚᱨᱮᱱ ᱦᱟᱸᱥᱫᱟ ᱛᱟᱠᱚ, ᱪᱩᱱᱤᱵᱟᱞᱟ ᱦᱟᱸᱥᱫᱟ ᱛᱟᱠᱚ ᱡᱷᱟᱲᱠᱷᱚᱸᱰ ᱨᱮᱱ ᱥᱮᱥ ᱤᱭᱟᱹ ᱠᱚ ᱛᱟᱦᱮᱸ ᱠᱟᱱᱟ ᱟᱨᱠᱤ, ᱱᱤᱫᱚᱨᱥᱚᱱ᱾ ᱛᱟᱨᱯᱚᱨᱮ ᱡᱷᱟᱲᱠᱷᱚᱸᱰ ᱯᱟᱨᱴᱤ ᱫᱚ ᱱᱤᱛᱚᱜ ᱛᱷᱤᱨ ᱛᱷᱟᱨ ᱮᱱᱟ᱾ ᱛᱟᱨ ᱢᱟᱱᱮ ᱵᱩᱡᱷᱟᱹᱣ ᱮᱱᱟ, ᱟᱹᱫᱤᱵᱟᱹᱥᱤ ᱢᱚᱦᱟᱥᱚᱵᱷᱟ 38 ᱥᱟᱞ ᱨᱮ ᱡᱟᱦᱟᱸ ᱛᱮᱭᱟᱨ ᱞᱮᱱᱟ, ᱯᱚᱨᱚᱵᱚᱨᱛᱤ ᱠᱟᱞᱮ ᱚᱱᱟ ᱫᱚ ᱡᱷᱟᱲᱠᱷᱚᱸᱰ ᱯᱟᱨᱴᱤ ᱨᱮ ᱩᱱᱤ ᱡᱚᱭᱯᱟᱞ ᱥᱤᱝ ᱮ ᱥᱮᱱ ᱮᱱᱟ, ᱛᱟᱦᱞᱮ ᱚᱱᱟ ᱦᱚᱸ ᱦᱟᱹᱯᱤᱫ ᱮᱱᱟ᱾ ᱤᱱᱟᱹ ᱛᱟᱭᱚᱢ ᱛᱟᱭᱚᱢ ᱛᱮ ᱡᱷᱟᱲᱠᱷᱚᱸᱰ ᱯᱟᱨᱴᱤ ᱨᱮ ᱚᱱᱟ ᱨᱮᱱᱟᱜ ᱯᱚᱨᱤᱥᱚᱢᱟᱯᱛᱤ, ᱢᱮᱱᱠᱷᱟᱱ JMM ᱫᱚ ᱴᱤᱠᱟᱹᱣ ᱨᱮᱜᱮ ᱛᱟᱦᱮᱸᱭᱮᱱᱟ ᱚᱱᱟ ᱯᱷᱨᱮᱠᱥᱮᱱ ᱠᱷᱚᱱ᱾ ᱱᱤᱭᱟᱹ ᱠᱟᱱᱟ ᱤᱛᱤᱦᱟᱥ ᱫᱚ᱾ ᱢᱮᱱᱠᱷᱟᱱ ᱯᱟᱹᱨᱥᱤ ᱞᱟᱲᱟᱣᱱᱟ ᱨᱮᱫᱚ ᱞᱟᱹᱭ ᱞᱮᱠᱷᱟᱱ ᱫᱚ ᱮᱠᱢᱟᱛᱨᱚ ᱥᱤᱢᱞᱮᱫ ᱜᱮ ᱩᱱᱟᱹᱜ ᱥᱮᱫᱟᱭ ᱠᱷᱚᱱ ᱱᱤᱛ ᱦᱚᱸ ᱱᱚᱣᱟ ᱫᱚ ᱠᱚᱱᱴᱤᱱᱤᱭᱩ ᱫᱚᱦᱚ ᱟᱠᱟᱫ ᱜᱮᱭᱟ᱾ ᱠᱟᱡᱮ ᱯᱟᱹᱨᱥᱤ ᱞᱟᱲᱟᱣᱱᱟ ᱨᱮᱫᱚ ᱮᱴᱟᱜ ᱥᱚᱝᱜᱚᱴᱷᱚᱱ ᱫᱚ ᱚᱱᱠᱟ ᱫᱚ ᱠᱟᱹᱢᱤ ᱵᱟᱝ ᱧᱮᱞ ᱟᱠᱟᱱ ᱛᱟᱠᱚᱣᱟ᱾ ᱱᱤᱭᱟᱹ ᱜᱮ ᱠᱟᱛᱷᱟ ᱫᱚ᱾ ᱟᱪᱪᱷᱟ, ᱜᱚᱝᱠᱮ, ᱟᱨ ᱢᱤᱫᱴᱮᱱ ᱠᱩᱠᱞᱤ᱾ ᱦᱮᱸ᱾ ᱟᱨ ᱢᱤᱫᱴᱮᱱ ᱠᱩᱠᱞᱤ ᱫᱚ ᱦᱩᱭᱩᱜ ᱠᱟᱱᱟ, ᱡᱚᱭᱯᱟᱞ ᱥᱤᱝ ᱜᱮᱛᱚ ᱯᱚᱱᱰᱤᱛ ᱨᱚᱜᱷᱩᱱᱟᱛᱷ ᱢᱩᱨᱢᱩ ᱢᱟ ᱯᱚᱱᱰᱤᱛ ᱥᱚᱵᱫᱚᱴᱟᱜ ᱮᱢ ᱟᱠᱟᱣᱟᱫᱮᱭᱟᱭ᱾ ᱪᱮᱫ ᱥᱚᱵᱫᱚ? ᱟᱫᱚ ᱱᱚᱜᱼᱚ ᱱᱚᱣᱟ ᱚ, ᱯᱚᱱᱰᱤᱛ, ᱦᱮᱸ, ᱦᱮᱸ᱾ ᱯᱚᱱᱰᱤᱛ᱾ ᱟᱫᱚ ᱱᱚᱜᱼᱚ ᱱᱚᱣᱟ ᱯᱚᱱᱰᱤᱛ ᱪᱮᱫᱟᱜ ᱮ ᱢᱮᱛᱟ ᱫᱮᱭᱟ? ᱱᱚᱣᱟ ᱨᱮᱱᱟᱜ ᱠᱤ ᱡᱟᱦᱟᱱᱟᱜ ᱵᱟᱲᱟᱭ ᱢᱮᱱᱟᱜᱼᱟ? ᱟᱫᱚ ᱚᱱᱟ ᱨᱮᱱᱟᱜ ᱮᱵᱷᱤᱰᱮᱱᱥ ᱢᱟ, ᱚᱱᱟ ᱫᱚ, ᱱᱚᱣᱟ ᱦᱚᱸ ᱠᱤᱱᱛᱩ ᱟᱸᱡᱚᱢ ᱠᱟᱛᱷᱟ ᱜᱮ, ᱡᱮ ᱩᱱᱤ ᱫᱚ ᱡᱚᱭᱯᱟᱞ ᱥᱤᱝ ᱮᱵᱚᱝ ᱟᱨ ᱢᱤᱫᱴᱟᱝ ᱢᱟᱨᱴᱤᱱ ᱳᱨᱟᱣ ᱢᱮᱱᱛᱮ ᱢᱤᱫ ᱦᱚᱲ, ᱩᱱᱤ ᱫᱚ ᱚᱱᱟ ᱜᱩᱨᱩ ᱠᱟᱛᱷᱟ, ᱜᱩᱨᱩ ᱜᱚᱢᱠᱮ ᱠᱟᱛᱷᱟ ᱫᱚ ᱢᱟᱨᱴᱤᱱ ᱳᱨᱟᱣ ᱟᱨᱦᱚᱸ ᱩᱯᱟᱫᱷᱤ ᱮᱢᱟᱫᱮ ᱛᱟᱦᱮᱸᱜᱼᱟᱭ᱾ ᱦᱮᱸ, ᱟᱫᱚ ᱚᱱᱟᱴᱟᱜ ᱦᱚᱸ ᱟᱸᱡᱚᱢᱟᱜ ᱠᱟᱱᱟ ᱜᱮ ᱱᱚᱣᱟ ᱠᱚᱫᱚ᱾ ᱟᱫᱚ ᱩᱱᱤ ᱯᱚᱱᱰᱤᱛ ᱨᱚᱜᱷᱩᱱᱟᱛᱷ ᱢᱩᱨᱢᱩ ᱯᱚᱱᱰᱤᱛ ᱫᱚ ᱱᱟᱜ ᱠᱷᱟᱡ ᱡᱚᱭᱯᱟᱞ ᱥᱤᱝ ᱱᱩᱭᱮ ᱮᱢ ᱟᱠᱟᱣᱟᱫᱮᱭᱟ, ᱟᱨ ᱩᱱᱤ ᱫᱚ ᱜᱩᱨᱩ ᱜᱚᱢᱠᱮ ᱠᱟᱛᱷᱟ ᱡᱟᱦᱟᱸ ᱵᱚᱱ ᱢᱮᱛᱟᱭ ᱠᱟᱱᱟ, ᱩᱱᱤ ᱫᱚ ᱚᱸᱰᱮ ᱢᱟᱱᱮ ᱵᱤᱞᱟᱵᱷ ᱴᱤᱪᱟᱨ, ᱱᱚᱜᱼᱚ ᱱᱚᱣᱟ ᱠᱟᱛᱷᱟ ᱫᱚ ᱱᱚᱣᱟ ᱢᱟᱨᱴᱤᱱ ᱳᱨᱟᱣ ᱮ ᱮᱢᱟᱫᱮ ᱛᱟᱦᱮᱸᱫᱼᱟ᱾ ᱠᱟᱡᱮ ᱱᱚᱣᱟ ᱠᱤᱱ ᱫᱚ ᱵᱟᱱᱟᱨ ᱜᱮ ᱟᱸᱡᱚᱢ ᱠᱟᱛᱷᱟ ᱠᱟᱱ ᱜᱮᱭᱟ, ᱟᱫᱚ ᱱᱚᱣᱟ ᱜᱮ ᱟᱵᱚ ᱫᱚᱵᱚᱱ ᱵᱟᱛᱟᱣᱮᱫ ᱜᱮᱭᱟ, ᱪᱮᱫᱟᱜ ᱥᱮ ᱱᱚᱣᱟ ᱨᱮᱱᱟᱜ ᱵᱤᱨᱩᱫᱽᱫᱷᱮ ᱫᱚ ᱪᱮᱫ ᱦᱚᱸ ᱚᱱᱠᱟᱱᱟᱜ ᱫᱚ ᱵᱟᱵᱚᱱ ᱧᱟᱢ ᱟᱠᱟᱫᱟ᱾ ᱚᱱᱟᱛᱮ ᱠᱟᱡᱮ ᱩᱯᱟᱫᱷᱤ ᱫᱚ ᱚᱱᱟ ᱫᱚ ᱴᱷᱤᱠ ᱜᱮ ᱛᱟᱵᱚᱱᱟ᱾ ᱟᱫᱚ ᱱᱚᱣᱟ ᱠᱟᱛᱷᱟ ᱟᱨ ᱢᱤᱫᱴᱟᱝ ᱟᱸᱡᱚᱢᱚᱜᱼᱟ, 1977 ᱥᱟᱞ ᱨᱮ ᱵᱮᱛᱠᱩᱸᱫᱽᱨᱤ ᱨᱮ ᱟᱵᱚ ᱜᱩᱨᱩ ᱜᱚᱢᱠᱮ ᱡᱟᱦᱟᱸ ᱡᱮᱜᱮᱛ ᱵᱤᱨᱫᱟᱹᱜᱟᱲ ᱨᱮᱱᱟᱜ ᱫᱷᱤᱨᱤ ᱵᱤᱫᱟᱭ, ᱩᱱ ᱥᱚᱢᱚᱭ ᱚᱸᱰᱮ ᱥᱤᱵᱩ ᱥᱚᱨᱮᱱ ᱦᱚᱸ ᱚᱸᱰᱮ ᱥᱮᱴᱮᱨ ᱮ ᱛᱟᱦᱮᱸ ᱠᱟᱱᱟ᱾ ᱟᱫᱚ ᱩᱱ ᱥᱚᱢᱚᱭ ᱵᱟᱝᱢᱟ ᱱᱚᱣᱟ ᱠᱟᱛᱷᱟ ᱟᱸᱡᱚᱢᱚᱜᱼᱟ, ᱜᱩᱨᱩ ᱜᱚᱢᱠᱮ ᱫᱚ ᱢᱟᱱᱮ ᱚᱱᱟ ᱜᱩᱨᱩ ᱜᱚᱢᱠᱮ ᱠᱟᱛᱷᱟ ᱫᱚ ᱚᱸᱰᱮ ᱠᱚ ᱮᱢᱟᱫᱮ ᱛᱟᱦᱮᱸᱫ᱾ ᱱᱚᱜᱼᱚ ᱱᱟ ᱵᱟᱨᱭᱟ ᱠᱟᱛᱷᱟ ᱢᱤᱫᱴᱟᱝ ᱟᱸᱡᱚᱢ ᱟᱠᱟᱱᱟ ᱟᱨᱠᱤ᱾ ᱟᱨ ᱥᱤᱵᱩ ᱥᱚᱨᱮᱱ ᱫᱚ ᱫᱤᱥᱚᱢ ᱜᱩᱨᱩ ᱢᱤᱫᱴᱟᱝ ᱠᱚ ᱤᱭᱟᱹ ᱠᱮᱫᱮᱭᱟ ᱩᱯᱟᱫᱷᱤ, ᱟᱨ ᱨᱚᱜᱷᱩᱱᱟᱛᱷ ᱢᱩᱨᱢᱩ ᱫᱚ ᱜᱩᱨᱩ ᱜᱚᱢᱠᱮ ᱠᱚ ᱮᱢᱟᱫᱮᱭᱟ᱾ ᱱᱚᱜᱼᱚ ᱱᱚᱝᱠᱟᱱ ᱵᱟᱨᱭᱟ ᱠᱟᱛᱷᱟ ᱟᱸᱡᱚᱢ ᱟᱠᱟᱱᱟ ᱟᱨᱠᱤ᱾ ᱱᱚᱣᱟ ᱫᱚ ᱤᱧ ᱴᱷᱮᱱ ᱫᱚ ᱠᱤᱱᱛᱩ ᱴᱷᱤᱠ ᱯᱨᱚᱢᱟᱱ ᱫᱚ ᱵᱟᱹᱱᱩᱜᱼᱟ, ᱢᱮᱱᱠᱷᱟᱱ ᱟᱹᱰᱤ ᱦᱚᱲ ᱴᱷᱮᱱ ᱟᱸᱡᱚᱢ ᱠᱟᱛᱷᱟ, ᱥᱤᱱᱤᱭᱟᱨ ᱴᱷᱮᱱ, ᱱᱚᱜᱼᱚ ᱱᱚᱝᱠᱟ᱾ ᱟᱪᱪᱷᱟ, ᱤᱱᱟᱹᱜᱮ᱾ ᱜᱚᱢᱠᱮ, ᱱᱚᱣᱟ ᱨᱮᱱᱟᱜ ᱥᱟᱞ ᱫᱚ ᱚᱱᱟ ᱤᱫᱤ ᱠᱟᱛᱮ ᱦᱮᱸ, ᱢᱟ ᱞᱟᱹᱭ ᱫᱟᱢ᱾ ᱚᱱᱟ ᱨᱮᱱᱟᱜ ᱥᱟᱞ ᱡᱚᱜᱮᱱ ᱵᱟᱹᱵᱩ᱾ ᱥᱟᱞ, ᱥᱟᱞ᱾ ᱚᱠᱟ ᱥᱟᱞ? ᱡᱚᱜᱮᱱ ᱵᱟᱹᱵᱩ᱾ ᱥᱟᱞ ᱫᱚ ᱦᱩᱭᱩᱜ ᱠᱟᱱᱟ 1977 ᱥᱟᱞ᱾ ᱱᱚᱣᱟ ᱡᱟᱦᱟᱸ 1977 ᱥᱟᱞ ᱨᱮᱱᱟᱜ, ᱚᱱᱟ ᱫᱚ 20, 21, 22, ᱯᱮ ᱢᱟᱦᱟ ᱥᱚᱢᱢᱮᱞᱚᱱ ᱦᱩᱭ ᱞᱮᱱᱟ ᱡᱷᱟᱲᱜᱨᱟᱢ ᱨᱮᱱᱟᱜ ᱵᱮᱛᱠᱩᱸᱫᱽᱨᱤ ᱨᱮ᱾ 1977 ᱥᱟᱞ ᱨᱮᱱᱟᱜ 20, 21, 22᱾ ᱦᱳᱭ᱾ ᱦᱮᱸ, ᱡᱟᱹᱱᱤᱡ ᱠᱷᱟᱱ ᱟᱭᱟᱜ ᱠᱩᱠᱞᱤ ᱨᱮᱱᱟᱜ ᱛᱮᱞᱟ ᱱᱟᱯᱟᱭ ᱛᱮᱜᱮ ᱧᱟᱢ ᱠᱟᱜᱼᱟᱭ᱾ ᱟᱫᱚ ᱜᱚᱢᱠᱮ, ᱮᱠᱫᱚᱢ ᱠᱟᱛᱷᱟ ᱠᱟᱛᱷᱟ ᱛᱮ ᱟᱹᱰᱤ ᱚᱠᱛᱚ ᱨᱮᱱᱟᱜ ᱮᱠᱫᱚᱢ ᱞᱟᱯᱷᱟᱝ ᱫᱟᱹᱲ ᱨᱮᱵᱚᱱ ᱥᱮᱴᱮᱨ ᱟᱠᱟᱱᱟ᱾ ᱟᱫᱚ ᱡᱟᱹᱥᱛᱤ ᱥᱚᱢᱚᱭ ᱱᱟᱦᱟᱜ ᱜᱟᱞᱢᱟᱨᱟᱣ ᱨᱮᱱᱟᱜ ᱡᱟᱹᱱᱤᱡ ᱠᱷᱟᱱ ᱵᱟᱹᱧ ᱡᱮᱞᱮᱧ ᱫᱟᱲᱮᱭᱟᱛᱟᱞᱟᱝᱟ᱾ ᱟᱨ ᱱᱚᱛᱮ ᱠᱷᱚᱱ ᱟᱨᱦᱚᱸ ᱠᱟᱛᱷᱟ ᱦᱤᱡᱩᱜ ᱠᱟᱱᱟ᱾ ᱛᱚ ᱱᱤᱛᱚᱜ ᱜᱟᱞᱢᱟᱨᱟᱣ ᱞᱮᱠᱷᱟᱱ ᱫᱚ ᱟᱨᱦᱚᱸ ᱜᱟᱞᱢᱟᱨᱟᱣ ᱫᱚ ᱡᱮᱞᱮᱧ ᱞᱟᱹᱭ ᱠᱟᱫᱟ ᱡᱮ ᱵᱟᱝ ᱪᱟᱵᱟᱜᱼᱟ, ᱱᱚᱝᱠᱟᱱᱟᱜ ᱠᱟᱛᱷᱟ ᱱᱤᱛᱚᱜ ᱢᱮᱱᱟᱜᱼᱟ ᱡᱟᱦᱟᱸ ᱠᱚᱫᱚ ᱵᱟᱝ ᱪᱟᱵᱟ ᱟᱠᱟᱱᱟ, ᱟᱹᱰᱤ ᱠᱷᱟᱴᱚ ᱛᱮᱢ ᱪᱟᱵᱟ ᱟᱠᱟᱫᱟ᱾ ᱟᱫᱚ ᱱᱤᱛᱚᱜ ᱫᱚ ᱚᱱᱟ ᱠᱚᱫᱚ ᱵᱟᱵᱚᱱ ᱪᱟᱵᱟ ᱤᱭᱟᱹᱭᱟ, ᱱᱟᱥᱮ ᱱᱟᱥᱮ ᱡᱟᱦᱟᱸ ᱠᱚ ᱞᱟᱹᱭᱟ ᱪᱮᱛᱟᱱ ᱪᱮᱛᱟᱱ ᱫᱚ ᱵᱟᱵᱚᱱ ᱟᱸᱡᱚᱢᱟ, ᱚᱱᱟ ᱨᱮᱱᱟᱜ ᱠᱷᱟᱱᱛᱤ ᱠᱟᱛᱷᱟ ᱫᱟᱨᱟᱭ ᱛᱮ ᱟᱨᱦᱚᱸ ᱵᱚᱱ ᱟᱸᱡᱚᱢᱟ ᱫᱟᱨᱟᱭ ᱜᱟᱞᱢᱟᱨᱟᱣ ᱨᱮ᱾ ᱚᱱᱟ ᱠᱷᱟᱹᱛᱤᱨ ᱛᱮ ᱟᱨᱦᱚᱸ ᱡᱩᱫᱤ ᱡᱟᱦᱟᱸᱭ ᱡᱩᱫᱤ ᱮᱠᱫᱚᱢ ᱠᱷᱟᱴᱚ ᱛᱮ ᱡᱟᱦᱟᱸᱭᱟᱜ ᱡᱩᱫᱤ ᱢᱤᱫᱴᱟᱝ ᱜᱟᱱ ᱠᱩᱠᱞᱤ ᱚᱱᱠᱟᱱᱟᱜ ᱮᱠᱫᱚᱢ ᱜᱮ ᱞᱟᱹᱠᱛᱤ ᱞᱮᱠᱟ ᱯᱮ ᱢᱚᱱᱮᱭᱮᱫᱟ, ᱮᱸᱰᱮᱠᱷᱟᱱ ᱢᱤᱫᱴᱟᱝ ᱠᱩᱠᱞᱤ ᱟᱨᱤᱧ ᱮᱞᱟᱣᱟ, ᱟᱨ ᱢᱩᱪᱟᱹᱫ ᱞᱟᱹᱜᱤᱫ ᱛᱮ ᱤᱭᱟᱹᱧ ᱫᱚᱦᱚᱭᱟ᱾ ᱵᱟᱹᱧ ᱟᱸᱡᱚᱢ ᱴᱷᱟᱹᱣᱠᱟᱹ ᱞᱮᱫᱟ, ᱟᱨ ᱢᱤᱫ ᱪᱷᱚᱴ ᱞᱟᱹᱭ ᱢᱮ᱾ ᱦᱮᱸ, ᱞᱟᱹᱭᱫᱟᱹᱧ ᱡᱟᱦᱟᱸᱭ ᱡᱩᱫᱤ ᱠᱷᱩᱵ ᱜᱮ ᱮᱠᱫᱚᱢ ᱠᱩᱠᱞᱤ ᱨᱮᱱᱟᱜ ᱤᱪᱪᱷᱟᱹ ᱠᱚ ᱯᱨᱚᱠᱟᱥ ᱮᱫᱟ, ᱛᱟᱦᱚᱞᱮ ᱟᱨ ᱢᱤᱫᱴᱟᱝ ᱠᱩᱠᱞᱤ ᱦᱟᱛᱟᱣ ᱟᱞᱟᱝ, ᱟᱫᱚ ᱵᱟᱝᱠᱷᱟᱱ ᱫᱚ ᱱᱚᱣᱟ ᱥᱮᱥᱚᱱ ᱞᱟᱝ ᱢᱩᱪᱟᱹᱫᱟ᱾ ᱦᱮᱸ, ᱴᱷᱤᱠ ᱜᱮᱭᱟ, ᱦᱮᱸ, ᱦᱮᱸ, ᱠᱩᱞᱤᱧ ᱪᱚ ᱥᱮ, ᱤᱧ ᱮᱢ ᱛᱟᱠᱚᱣᱟ, ᱦᱮᱸ᱾ ᱥᱨᱤᱯᱚᱛᱤ ᱵᱟᱹᱵᱩ, ᱡᱟᱦᱟᱱᱟᱜ? ᱟᱪᱪᱷᱟ, ᱡᱟᱹᱱᱤᱡ ᱠᱷᱟᱱ ᱱᱤᱭᱟᱹ ᱜᱷᱟᱹᱲᱤᱡ ᱠᱩᱠᱞᱤ ᱠᱚ ᱵᱟᱹᱱᱩᱜᱼᱟ, ᱟᱨ ᱵᱟᱝᱠᱷᱟᱱ ᱠᱩᱠᱞᱤ ᱢᱮᱱᱟᱜ ᱨᱮᱦᱚᱸ ᱚᱠᱛᱚ ᱵᱟᱹᱱᱩᱜ ᱛᱟᱵᱚᱱᱟ᱾ ᱚᱱᱟᱛᱮ ᱟᱹᱰᱤ ᱟᱹᱰᱤ ᱥᱟᱨᱦᱟᱣ ᱯᱳᱭᱞᱳ ᱥᱮᱥᱚᱱ ᱨᱮ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱟᱹᱰᱤ ᱢᱚᱡᱽ ᱮᱠᱫᱚᱢ ᱛᱚᱛᱛᱷᱚ ᱥᱚᱢᱨᱤᱫᱽᱫᱷᱚ ᱵᱷᱟᱵᱛᱮ ᱯᱟᱹᱨᱥᱤ ᱡᱤᱛᱠᱟᱹᱨ ᱨᱮᱭᱟᱜ ᱠᱟᱛᱷᱟ ᱠᱚᱭ ᱞᱟᱹᱭ ᱟᱸᱡᱚᱢᱟᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱯᱷᱚᱴᱤᱠ ᱵᱟᱹᱵᱩ ᱦᱚᱸ ᱥᱟᱨᱦᱟᱣ ᱜᱮ, ᱱᱚᱣᱟ ᱟᱠᱷᱲᱟ ᱟᱹᱰᱤ ᱢᱚᱡᱽ ᱮ ᱪᱟᱞᱟᱣ ᱠᱮᱫ ᱛᱟᱵᱚᱱᱟᱭ᱾ ᱢᱟ ᱵᱟᱱᱟ ᱦᱚᱲ ᱜᱮ ᱡᱚᱦᱟᱨ᱾ ᱟᱨ ᱱᱤᱛᱚᱜ ᱫᱚ ᱟᱵᱚᱣᱟᱜ ᱫᱚᱥᱟᱨ ᱥᱮᱥᱚᱱ, ᱫᱚᱥᱟᱨ ᱦᱤᱸᱥ ᱡᱟᱦᱟᱸ ᱜᱟᱞᱢᱟᱨᱟᱣ ᱨᱮᱭᱟᱜ, ᱚᱱᱟ ᱫᱚ ᱦᱩᱭᱩᱜ ᱠᱟᱱᱟ, ᱫᱚ ᱦᱩᱭᱩᱜ ᱠᱟᱱᱟ ᱱᱮᱥᱱᱟᱞ ᱮᱰᱩᱠᱮᱥᱚᱱ ᱯᱚᱞᱤᱥᱤ 2020᱾ ᱱᱚᱣᱟ ᱤᱫᱤ ᱠᱟᱛᱮ ᱜᱟᱞᱢᱟᱨᱟᱣ ᱵᱚᱱ ᱟᱸᱡᱚᱢᱟ᱾ ᱱᱚᱣᱟ ᱜᱟᱞᱢᱟᱨᱟᱣ ᱨᱮ ᱥᱮᱞᱮᱫᱚᱜ ᱠᱟᱱᱟ ᱠᱤᱱ ᱰᱚᱠᱴᱚᱨ ᱨᱟᱭ ᱥᱚᱨᱮᱱ ᱟᱨ ᱡᱳᱥᱮᱯᱷ ᱦᱟᱸᱥᱫᱟ᱾ ᱟᱠᱷᱲᱟᱭ ᱪᱟᱞᱟᱣᱟ ᱢᱟᱱᱚᱛᱟᱱ ᱰᱚᱠᱴᱚᱨ ᱥᱩᱱᱤᱞ ᱠᱩᱢᱟᱨ ᱵᱟᱥᱠᱮ᱾ ᱢᱟᱱᱚᱛᱟᱱ ᱥᱩᱱᱤᱞ ᱠᱩᱢᱟᱨ ᱵᱟᱥᱠᱮ ᱜᱚᱢᱠᱮ ᱱᱚᱣᱟ ᱟᱠᱷᱲᱟ ᱪᱟᱞᱟᱣ ᱞᱟᱹᱜᱤᱫ ᱤᱧ ᱱᱮᱦᱚᱨᱟᱭ ᱠᱟᱱᱟ᱾ ᱢᱟᱭᱠᱨᱳᱯᱷᱳᱱ ᱚᱯᱷ ᱜᱮᱭᱟ, ᱢᱟᱭᱠᱨᱳᱯᱷᱳᱱ᱾ ᱦᱮᱞᱳ, ᱥᱮᱛᱩᱯᱚᱛᱤ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ, ᱱᱤᱭᱟᱹ ᱟᱵᱚ ᱡᱟ ᱥᱟᱱᱛᱟᱞ ᱯᱨᱚᱯᱷᱮᱥᱚᱨ ᱮᱥᱳᱥᱤᱭᱮᱥᱚᱱ ᱜᱨᱩᱯ ᱨᱮ ᱡᱟᱦᱟᱸᱭ ᱡᱟᱦᱟᱸᱭ ᱢᱮᱱᱟᱜ ᱯᱮ, ᱡᱷᱚᱛᱚ ᱦᱚᱲ ᱠᱚ ᱡᱚᱦᱟᱨ᱾ ᱱᱤᱭᱟᱹ ᱥᱚᱢᱚᱭ ᱦᱚᱸ ᱵᱟᱹᱱᱩᱜᱼᱟ ᱡᱮ, ᱥᱩᱵᱳᱫᱷ ᱜᱚᱢᱠᱮ ᱦᱚᱸ ᱟᱹᱰᱤ ᱥᱟᱨᱦᱟᱣ, ᱡᱚᱦᱟᱨ᱾ ᱟᱨ ᱱᱤᱛᱚᱜ ᱡᱟᱦᱟᱸ session National Policy on Education ᱨᱮ ᱤᱧ ᱯᱳᱭᱞᱳ ᱡᱟᱦᱟᱸᱭ ᱦᱚᱦᱚᱭ, ᱢᱟᱱᱮ ᱠᱟᱹᱴᱤᱡ ᱟᱵᱚᱣᱟᱜ ᱡᱟᱦᱟᱸ ᱟᱨᱟᱢᱵᱷᱚ ᱟᱠᱟᱱᱟ evolution of education policy, National Education Policy 2020, ᱚᱱᱟ ᱨᱮᱱᱟᱜ ᱤᱧ ᱯᱨᱮᱠᱠᱷᱟᱯᱚᱴ ᱥᱩᱫᱷᱩᱧ ᱢᱮᱱ ᱜᱚᱫ ᱠᱟᱜ ᱠᱟᱹᱱᱟᱹᱧ, ᱛᱟᱨᱯᱚᱨ ᱰᱟᱭᱨᱮᱠᱴᱞᱤ ᱰᱚᱠᱴᱚᱨ ᱨᱟᱦᱤ ᱥᱚᱨᱮᱱ ᱥᱮᱫ ᱤᱧ ᱪᱟᱞᱟᱜ ᱟᱹᱧ᱾ ᱟᱵᱚᱣᱟᱜ ᱡᱟᱦᱟᱸ ᱱᱤᱭᱟᱹ ᱡᱮ ᱤᱵᱷᱩᱞᱩᱥᱚᱱ ᱪᱤᱠᱟᱹᱛᱮ ᱦᱩᱭ ᱠᱟᱱᱟ, ᱚᱱᱟ ᱢᱮᱱ ᱠᱟᱛᱮ, ᱮᱵᱚᱝ ᱟᱵᱚᱣᱟᱜ ᱡᱟᱦᱟᱸ ᱴᱳᱴᱟᱞ, ᱟᱵᱚᱣᱟᱜ ᱡᱟᱦᱟᱸ ᱢᱮᱱ ᱯᱷᱳᱠᱟᱥ ᱦᱩᱭᱩᱜᱼᱟ ᱛᱮᱦᱮᱧ, ᱟᱵᱟᱨ ᱞᱳᱠᱟᱞ ᱞᱮᱝᱜᱩᱭᱮᱡᱽ ᱵᱟ ᱟᱵᱚᱣᱟᱜ ᱢᱟᱫᱟᱨ ᱴᱟᱝ ᱡᱟᱦᱟᱸ, ᱚᱱᱟ ᱱᱤᱭᱮ ᱤᱧ ᱢᱮᱱ ᱛᱟᱠᱤᱱᱤᱧ ᱡᱮ ᱟᱵᱚ ᱡᱟᱦᱟᱸ ᱟᱯᱷᱴᱟᱨ ᱤᱱᱰᱤᱯᱮᱱᱰᱮᱱᱥ ᱨᱟᱫᱷᱟᱠᱨᱤᱥᱱᱚᱱ ᱠᱚᱢᱤᱥᱚᱱ 1948-49 ᱨᱮ ᱡᱟᱦᱟᱸ ᱠᱚ ᱧᱟᱢ ᱠᱟᱫᱟ, ᱛᱟᱨᱯᱚᱨ ᱢᱩᱫᱟᱞᱤᱭᱟᱨ ᱠᱚᱢᱤᱥᱚᱱ 52-53, ᱛᱟᱨᱯᱚᱨ ᱠᱳᱴᱷᱟᱨᱤ ᱠᱚᱢᱤᱥᱚᱱ 1964-66, ᱛᱟᱨᱯᱚᱨ ᱛᱮ NPE 1968, ᱮᱵᱚᱝ ᱛᱟᱨ 42 ᱟᱢᱮᱱᱰᱢᱮᱱᱴ ᱡᱟᱦᱟᱸ ᱠᱚᱱᱠᱟᱨᱮᱱᱴ ᱞᱤᱥᱴ ᱨᱮ ᱛᱟᱦᱮᱸ ᱠᱟᱱᱟ 1976 ᱨᱮ, NPE 1986, POA 1992, ᱛᱟᱨ ᱥᱩᱵᱨᱟᱢᱚᱱᱤᱭᱟᱱ ᱠᱚᱢᱤᱴᱤ ᱨᱤᱯᱳᱨᱴ ᱡᱟᱦᱟᱸ 27th ᱢᱮ 2016 ᱨᱮ ᱦᱩᱭ ᱠᱟᱱᱟ, ᱛᱟᱨᱯᱚᱨ ᱠᱚᱥᱛᱩᱨᱤ ᱨᱚᱝᱜᱚᱱ ᱠᱚᱢᱤᱴᱤ ᱨᱤᱯᱳᱨᱴ ᱡᱟᱦᱟᱸ ᱯᱳᱭᱞᱳ ᱛᱚ 31st ᱢᱮ 2019 ᱨᱮ ᱡᱟᱦᱟᱸ ᱰᱨᱟᱯᱷᱴ ᱮ ᱠᱳᱞ ᱞᱮᱫᱟᱭ, ᱛᱟᱨᱯᱚᱨ 29 ᱡᱩᱞᱟᱭ 2020 ᱨᱮ ᱩᱪᱷᱟᱹᱱ ᱠᱮᱫᱟᱭ, ᱡᱟᱦᱟᱸ ᱯᱟᱵᱽᱞᱤᱥ ᱠᱮᱫᱟᱭ ᱡᱷᱚᱛᱚ ᱤᱭᱟᱹ ᱠᱟᱛᱮ᱾ ᱱᱤᱭᱟᱹ ᱢᱚᱫᱽᱫᱷᱮ ᱡᱟᱦᱟᱸ ᱢᱤᱫᱴᱟᱝ, ᱡᱷᱚᱛᱚ ᱩᱱᱠᱤᱱ ᱵᱟᱨ ᱦᱚᱲ ᱟᱵᱚ ᱡᱟᱦᱟᱸ ᱨᱤᱥᱳᱨᱥ ᱯᱟᱨᱥᱚᱱ ᱢᱮᱱᱟᱜ ᱠᱤᱱ, ᱩᱱᱠᱤᱱ ᱛᱮᱠᱤᱱ ᱢᱮᱱ ᱜᱮᱭᱟ ᱠᱤᱱ᱾ ᱤᱧ ᱢᱤᱫᱴᱟᱝ ᱠᱟᱛᱷᱟᱧ ᱢᱮᱱᱫᱟᱹᱧ, ᱱᱚᱰᱮ ᱢᱤᱫᱴᱟᱝ ᱡᱟᱦᱟᱸ ᱠᱟᱛᱷᱟ ᱠᱚ ᱢᱮᱱ ᱠᱟᱫᱟ ᱡᱮ up to fifth grade, preferably eighth grade ᱛᱚᱠ, ᱢᱟᱱᱮ ᱟᱵᱤ ᱟᱜᱮ ᱡᱟᱦᱟᱸ 10+2+2 ᱛᱟᱦᱮᱸ ᱠᱟᱱᱟ, ᱚᱱᱟ ᱫᱚ 5+3+3+4 ᱦᱩᱭ ᱠᱟᱱᱟ᱾ ᱟᱯ ᱴᱩ ᱯᱷᱤᱯᱛᱷ ᱜᱨᱮᱰ ᱯᱚᱨᱡᱚᱱᱛᱚ ᱢᱟᱫᱟᱨ ᱴᱟᱝ ᱠᱚ ᱤᱭᱟᱹ ᱠᱟᱫᱟ ᱠᱚ, ᱢᱟᱱᱮ ᱤᱢᱯᱚᱨᱴᱮᱱᱥ ᱠᱚ ᱮᱢ ᱠᱟᱫᱟ᱾ ᱢᱟᱫᱟᱨ ᱴᱟᱝ ᱢᱟᱱᱮ ᱟᱵᱚ ᱡᱮᱦᱮᱛᱩ ᱥᱟᱱᱛᱟᱲ ᱜᱨᱩᱯ ᱢᱮᱱᱟᱜᱼᱟ, ᱟᱵᱚ ᱟᱥᱟᱭᱟᱵᱚᱱ ᱡᱮ ᱚᱱᱛᱚᱛᱚ ᱯᱨᱟᱭᱢᱟᱨᱤ ᱞᱮᱵᱮᱞ ᱯᱚᱨᱡᱚᱱᱛᱚ ᱥᱟᱱᱛᱟᱲᱤ ᱞᱮᱝᱜᱩᱭᱮᱡᱽ ᱠᱚ ᱪᱟᱹᱞᱩᱭ ᱢᱟ᱾ ᱟᱵᱚ ᱟᱥᱟᱭᱟᱵᱚᱱ ᱟᱨᱚ ᱵᱮᱥᱤ 8 ᱯᱚᱨᱡᱚᱱᱛᱚ ᱠᱚᱢᱯᱟᱞᱥᱟᱨᱤ ᱦᱩᱭᱩᱜ ᱢᱟ, ᱛᱟᱨᱯᱚᱨ ᱦᱟᱭᱟᱨ ᱮᱰᱩᱠᱮᱥᱚᱱ ᱨᱮ ᱦᱩᱭᱩᱜ ᱢᱟ᱾ ᱱᱤᱭᱟᱹ ᱥᱚᱢᱵᱚᱱᱫᱷᱮ ᱤᱧ ᱰᱚᱠᱴᱚᱨ ᱨᱟᱦᱤ ᱥᱚᱨᱮᱱ ᱮᱵᱚᱝ ᱯᱚᱨᱚᱵᱚᱨᱛᱤ ᱩᱱᱤ ᱢᱮᱛᱟᱭ ᱱᱤᱭᱟᱹ ᱥᱚᱢᱵᱚᱱᱫᱷᱮ ᱡᱟᱛᱮ ᱠᱟᱹᱴᱤᱡ ᱡᱮᱱᱚ ᱯᱷᱳᱠᱟᱥ ᱵᱮᱥᱤ ᱮᱢ ᱢᱮ, ᱟᱫᱟᱨ ᱫᱮᱱ ᱟᱨᱚ ᱠᱚ ᱤᱭᱟᱹ ᱠᱟᱫᱟᱭ᱾ ᱤᱧ ᱱᱤᱛᱚᱜ ᱥᱚᱢᱚᱭ ᱵᱟᱹᱱᱩᱜᱼᱟ, ᱠᱤᱱᱛᱩ ᱥᱚᱢᱚᱭ ᱠᱤᱱᱛᱩ ᱠᱷᱩᱵ ᱠᱚᱢ, 10 ᱢᱤᱱᱤᱴ ᱵᱮᱥᱤ ᱮᱢ ᱵᱟᱝ ᱜᱟᱱᱚᱜᱼᱟ ᱦᱚᱭᱛᱳ, ᱠᱟᱨᱚᱱ 5ᱴᱟ ᱢᱚᱫᱽᱫᱷᱮ ᱥᱮᱥ ᱦᱩᱭᱩᱜᱼᱟ ᱤᱭᱟᱹ ᱜᱮ᱾ 10 ᱢᱤᱱᱤᱴ, ᱰᱚᱠᱴᱚᱨ ᱨᱟᱦᱤ ᱥᱚᱨᱮᱱ ᱤᱧ ᱱᱮᱦᱚᱨᱟᱹᱧ ᱡᱮ 10 ᱢᱤᱱᱤᱴ ᱢᱚᱫᱽᱫᱷᱮ ᱢᱚᱴᱟᱢᱩᱴᱤ ᱱᱮᱜᱼᱮ ᱱᱤᱭᱟᱹ ᱪᱮᱛᱟᱱ ᱨᱮᱜᱮ ᱯᱷᱳᱠᱟᱥ ᱢᱮ᱾ ᱰᱚᱠᱴᱚᱨ ᱨᱟᱦᱤ ᱥᱚᱨᱮᱱ᱾ ᱟᱪᱪᱷᱟ, ᱥᱟᱱᱟᱢ ᱠᱚᱜᱮ ᱡᱚᱦᱟᱨ᱾ ᱯᱳᱭᱞᱳ ᱨᱮᱫᱚ ᱞᱟᱹᱭ ᱦᱩᱭ ᱞᱮᱱᱟ ᱱᱮᱥᱱᱟᱞ ᱮᱰᱩᱠᱮᱥᱚᱱ ᱯᱚᱞᱤᱥᱤ ᱪᱮᱫ, ᱱᱮᱛᱟᱨ ᱪᱮᱫ ᱞᱮᱠᱟᱱ ᱚᱵᱚᱥᱛᱟ, ᱪᱮᱫ ᱞᱮᱠᱟ, ᱪᱮᱫ ᱯᱮ ᱯᱟᱦᱴᱟ ᱛᱮ ᱮᱦᱚᱵ ᱦᱩᱭ ᱠᱟᱱᱟ ᱥᱮ ᱪᱮᱫ ᱯᱚᱞᱤᱥᱤ ᱯᱟᱥ ᱠᱟᱱᱟ, ᱚᱱᱟ ᱪᱮᱛᱟᱱ ᱨᱮᱜᱮ ᱞᱟᱹᱭ᱾ ᱛᱚ ᱡᱮᱦᱮᱛᱩ ᱚᱠᱛᱚ ᱨᱮᱱᱟᱜ ᱢᱤᱫᱴᱟᱝ ᱟᱡᱷᱟᱴ ᱢᱮᱱᱟᱜᱼᱟ, ᱛᱚ ᱤᱧ ᱡᱟᱦᱟᱸ ᱛᱤᱱᱟᱹᱜ ᱠᱟᱹᱴᱤᱡ ᱥᱚᱢᱚᱭ ᱵᱷᱤᱛᱨᱤ ᱛᱮ ᱞᱟᱹᱭ ᱜᱟᱱᱚᱜ, ᱚᱱᱟᱜᱤᱧ ᱞᱟᱹᱭᱫᱟ᱾ ᱥᱠᱨᱤᱱ ᱥᱮᱭᱟᱨ ᱞᱟᱹᱜᱤᱫ᱾ ᱧᱮᱞ ᱧᱟᱢᱚᱜ ᱠᱷᱟᱱ ᱠᱟᱹᱴᱤᱡ ᱤᱧ ᱮᱦᱚᱵᱟ, ᱞᱟᱹᱭᱟᱹᱧ ᱠᱷᱟᱱ ᱵᱷᱟᱜᱮ ᱦᱩᱭᱩᱜᱼᱟ᱾ ᱦᱮᱸ, ᱟᱸᱡᱚᱢᱚᱜ ᱠᱟᱱᱟ, ᱧᱮᱞᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱟᱵᱚᱣᱟᱜ ᱱᱚᱣᱟ ᱡᱚᱛᱚ ᱦᱚᱲ ᱜᱮᱵᱚᱱ ᱯᱟᱲᱦᱟᱣ ᱠᱟᱜ ᱜᱮᱭᱟ, ᱟᱹᱰᱤ ᱦᱚᱲ ᱜᱮ, ᱠᱤᱱᱛᱩ ᱯᱨᱚᱛᱷᱚᱢ ᱰᱨᱟᱯᱷᱴ ᱡᱟᱦᱟᱸ ᱟᱵᱚᱣᱟᱜ ᱱᱮᱥᱱᱟᱞ ᱮᱰᱩᱠᱮᱥᱚᱱ ᱯᱚᱞᱤᱥᱤ 2019 ᱠᱷᱚᱱ ᱰᱨᱟᱯᱷᱴ ᱤᱱᱴᱟᱨᱱᱮᱴ ᱨᱮ ᱟᱹᱰᱤ ᱟᱭᱢᱟ ᱡᱟᱭᱜᱟ ᱨᱮᱜᱮ ᱧᱟᱢᱚᱜ ᱠᱟᱱ ᱛᱟᱦᱮᱸᱫ᱾ ᱟᱨ ᱯᱟᱵᱽᱞᱤᱠ ᱠᱷᱚᱱ ᱱᱟᱱᱟ ᱦᱩᱱᱟᱹᱨ ᱚᱯᱤᱱᱤᱭᱚᱱ, ᱠᱟ ᱜᱟᱱᱚᱜᱼᱟ, ᱠᱟ ᱵᱟᱝ ᱜᱟᱱᱚᱜᱼᱟ, ᱚᱱᱟ ᱱᱤᱭᱮ ᱪᱤᱴᱷᱤ ᱪᱟᱯᱟᱴᱤ ᱟᱹᱰᱤ ᱠᱤᱪᱷᱩ ᱜᱮ ᱦᱩᱭ ᱠᱟᱱᱟ᱾ ᱛᱚ ᱚᱱᱟ ᱵᱷᱤᱛᱨᱤ ᱨᱮ ᱯᱷᱟᱭᱱᱟᱞᱟᱭᱤᱡᱽ ᱦᱩᱭ ᱠᱟᱱᱟ 19ᱥᱮ ᱡᱩᱱ, 29ᱥᱮ ᱡᱩᱱ, ᱱᱚᱣᱟ ᱞᱟᱦᱟ ᱪᱟᱸᱫᱚ ᱨᱮ᱾ ᱟᱨ ᱚᱱᱟ ᱞᱮᱠᱟᱛᱮ ᱯᱚᱞᱤᱥᱤ ᱫᱚ ᱯᱟᱥ ᱮᱱᱟ᱾ ᱟᱨ ᱰᱚᱠᱩᱢᱮᱱᱴ ᱡᱟᱦᱟᱸ ᱢᱮᱱᱟᱜᱼᱟ, ᱟᱹᱰᱤ ᱦᱚᱲ ᱜᱮᱯᱮ ᱧᱮᱞ ᱠᱟᱜ ᱜᱮᱭᱟ, 70 ᱯᱟᱛᱟ ᱨᱮᱱᱟᱜ ᱰᱚᱠᱩᱢᱮᱱᱴ᱾ ᱟᱹᱰᱤ ᱟᱭᱢᱟ ᱟᱭᱢᱟ ᱟᱹᱰᱤ ᱞᱟᱹᱴᱩ ᱞᱟᱹᱴᱩ ᱠᱟᱛᱷᱟ ᱢᱮᱱᱟᱜᱼᱟ᱾ ᱛᱚ ᱟᱹᱰᱤ ᱞᱮᱠᱟᱱ ᱠᱩᱠᱞᱤ ᱦᱚᱸ ᱚᱱᱟ ᱥᱟᱶ ᱥᱟᱶᱛᱮ ᱦᱤᱡᱩᱜᱼᱟ, ᱚᱱᱟ ᱟᱹᱰᱤ ᱛᱮᱞᱟ ᱦᱤᱡᱩᱜᱼᱟ᱾ ᱟᱨ ᱛᱮᱦᱮᱧ ᱧᱮᱞ ᱞᱮᱜᱮ ᱵᱚᱱ ᱢᱚᱴᱟᱢᱩᱴᱤ ᱵᱷᱟᱵᱮ ᱪᱮᱫ ᱞᱮᱠᱟ ᱠᱚ ᱞᱟᱹᱭ ᱠᱟᱫᱟ᱾ ᱟᱫᱚ ᱮᱛᱚᱦᱚᱵ ᱨᱮᱫᱚ ᱟᱥᱚᱞᱮ ᱫᱚ ᱱᱩᱠᱩ ᱫᱚ ᱞᱟᱹᱭ ᱫᱟᱠᱚ ᱡᱮ ᱥᱟᱥᱴᱮᱱᱮᱵᱚᱞ ᱰᱮᱵᱷᱞᱚᱯᱢᱮᱱᱴ ᱜᱳᱞ, ᱡᱟᱦᱟᱸ ᱟᱵᱚᱣᱟᱜ ᱚᱞᱢᱳᱥᱴ 193 ᱫᱤᱥᱚᱢ ᱟᱵᱚ ᱵᱤᱥᱥᱚ ᱨᱮ, ᱩᱱᱠᱩ ᱫᱤᱥᱚᱢ ᱠᱚ ᱥᱟᱭᱤᱱ ᱠᱟᱫᱟ᱾ ᱟᱫᱚ ᱟᱵᱚ ᱚᱱᱟ ᱵᱷᱤᱛᱨᱤ ᱠᱷᱟᱹᱛᱤᱨ ᱛᱮᱜᱮ, ᱱᱚᱣᱟ ᱠᱚ ᱵᱚᱦᱚᱜ ᱨᱮ ᱫᱚᱦᱚ ᱠᱟᱛᱮ ᱟᱨᱠᱤ ᱱᱚᱣᱟ ᱯᱚᱞᱤᱥᱤ ᱫᱚ ᱰᱨᱟᱯᱷᱴ ᱦᱩᱭ ᱠᱟᱱᱟ᱾ ᱟᱫᱚ ᱪᱮᱫ ᱞᱮᱠᱟ ᱱᱚᱣᱟ ᱯᱚᱞᱤᱥᱤ ᱫᱚ, 17ᱴᱤ ᱜᱳᱞ ᱢᱮᱱᱟᱜ ᱛᱟᱵᱚᱱᱟ᱾ ᱱᱚᱣᱟ ᱯᱩᱨᱟᱹ ᱵᱤᱥᱥᱚ ᱩᱥᱱᱟᱭᱚᱱ ᱨᱮᱱᱟᱜ ᱠᱟᱛᱷᱟ ᱥᱮ ᱜᱞᱳᱵᱟᱞᱟᱭᱡᱮᱥᱚᱱ ᱨᱮᱱᱟᱜ ᱠᱟᱛᱷᱟ, ᱠᱞᱟᱭᱢᱮᱴ ᱪᱮᱧᱡᱽ ᱨᱮᱱᱟᱜ ᱠᱟᱛᱷᱟ, ᱵᱟᱭᱳᱰᱟᱭᱵᱷᱟᱨᱥᱤᱴᱤ ᱨᱮᱱᱟᱜ ᱠᱟᱛᱷᱟ, ᱪᱮᱬᱮ ᱪᱩᱯᱲᱤ ᱠᱚᱣᱟᱜ ᱠᱟᱛᱷᱟ, ᱥᱮ ᱵᱤᱨ ᱵᱩᱨᱩ, ᱫᱟᱨᱮ ᱱᱟᱹᱲᱤ ᱡᱚᱛᱚ ᱠᱚ ᱨᱮᱱᱟᱜ ᱵᱟᱧᱪᱟᱣ ᱨᱮᱱᱟᱜ ᱠᱟᱛᱷᱟ, ᱥᱮ ᱟᱵᱚ ᱪᱮᱫ ᱞᱮᱠᱟ ᱥᱟᱥᱴᱮᱱᱮᱵᱤᱞᱤᱴᱤ ᱵᱚᱱ ᱵᱮᱵᱚᱦᱟᱨ ᱫᱟᱲᱮᱭᱟᱜᱼᱟ᱾ ᱥᱮ ᱥᱮᱫᱟᱭ, ᱢᱮᱱᱠᱷᱟᱱ ᱥᱮᱫᱟᱭ ᱨᱮᱱ ᱦᱚᱲ ᱫᱚ ᱚᱱᱟ ᱠᱚ ᱠᱟᱛᱷᱟ ᱢᱚᱱ ᱫᱤᱥᱟᱹ ᱫᱚᱦᱚ ᱠᱟᱛᱮ ᱜᱮᱵᱚᱱ ᱵᱮᱵᱚᱦᱟᱨᱮᱫ ᱛᱟᱦᱮᱸᱫ᱾ ᱟᱫᱚ ᱱᱮᱛᱟᱨ ᱡᱟᱦᱟᱸ ᱛᱤᱱᱟᱹᱜ ᱞᱟᱦᱟ ᱤᱫᱤᱜ ᱠᱟᱱᱟ ᱵᱚᱱ, ᱞᱟᱦᱟ ᱠᱟᱛᱷᱟ ᱦᱚᱨᱛᱮ, ᱥᱮᱵᱚᱱ ᱯᱟᱹᱪᱟᱹ ᱤᱫᱤᱜ ᱠᱟᱱᱟ, ᱚᱱᱟ ᱫᱚ ᱢᱟᱨᱟᱝ ᱠᱩᱠᱞᱤ ᱨᱮᱱᱟᱜ ᱠᱟᱛᱷᱟ ᱠᱟᱱᱟ᱾ ᱟᱪᱪᱷᱟ, ᱱᱚᱣᱟ ᱜᱳᱞ ᱫᱚ 2015 ᱨᱮ ᱞᱟᱥᱴ ᱨᱤᱵᱷᱤᱭᱩ ᱦᱩᱭ ᱠᱟᱱᱟ, ᱮᱵᱚᱝ ᱱᱚᱣᱟ ᱨᱮᱱᱟᱜ ᱜᱳᱞ ᱫᱚ ᱦᱩᱭᱩᱜ ᱠᱟᱱᱟ 2030 ᱨᱮ ᱵᱟᱝᱢᱟ ᱱᱚᱣᱟ 17ᱴᱤ ᱜᱳᱞ ᱡᱚᱛᱚ ᱠᱚᱨᱟᱣ ᱦᱩᱭᱩᱜᱼᱟ᱾ ᱠᱤᱱᱛᱩ ᱵᱟᱲᱟᱭ ᱜᱮᱭᱟᱵᱚᱱ ᱱᱤᱛᱚᱜ ᱠᱳᱵᱷᱤᱰ ᱯᱮᱱᱰᱮᱢᱤᱠ ᱨᱮᱱᱟᱜ ᱥᱤᱪᱩᱭᱮᱥᱚᱱ ᱨᱮ ᱦᱮᱱᱟᱜ ᱵᱚᱱᱟ, ᱮᱵᱚᱝ ᱟᱭᱢᱟ ᱫᱤᱥᱚᱢ ᱨᱮᱜᱮ, ᱟᱵᱚᱣᱟᱜ ᱫᱤᱥᱚᱢ ᱨᱮᱦᱚᱸ, GDP ᱡᱟᱦᱟᱸ ᱟᱵᱚᱣᱟᱜ ᱜᱞᱳᱵᱟᱞ ᱤᱱᱠᱟᱢ, ᱜᱨᱚᱥ ᱯᱨᱚᱰᱟᱠᱴᱤᱵᱷᱤᱴᱤ, ᱚᱱᱟ ᱫᱚ ᱟᱹᱰᱤ ᱠᱚᱢᱚᱜ ᱠᱟᱱ ᱛᱟᱵᱚᱱᱟ᱾ ᱮᱵᱚᱝ ᱟᱵᱚᱣᱟᱜ ᱡᱟᱦᱟᱸ ᱯᱩᱸᱡᱤ, ᱚᱱᱟ ᱡᱮ ᱪᱮᱫ ᱞᱮᱠᱟᱛᱮ ᱵᱚᱱ ᱠᱷᱚᱨᱪᱟᱭᱟ, ᱚᱱᱟ ᱫᱚ ᱢᱤᱫᱴᱟᱝ ᱪᱤᱱᱛᱟ ᱨᱮᱱᱟᱜ ᱠᱟᱛᱷᱟ ᱠᱟᱱᱟ᱾ ᱟᱪᱪᱷᱟ, ᱛᱚ ᱱᱚᱣᱟ ᱯᱚᱞᱤᱥᱤ ᱡᱚᱠᱷᱚᱱ, ᱱᱚᱣᱟ ᱫᱚ ᱵᱚᱨᱚᱝ ᱵᱟᱹᱧ ᱞᱟᱹᱭᱟ, ᱱᱚᱣᱟ ᱠᱚᱫᱚ ᱦᱩᱭᱩᱜ ᱠᱟᱱᱟ ᱞᱟᱦᱟ ᱠᱚ ᱡᱟᱦᱟᱸ ᱯᱚᱞᱤᱥᱤ ᱚᱞᱨᱮᱰᱤ ᱦᱩᱭ ᱞᱮᱱᱟ, ᱚᱱᱟ ᱠᱚᱨᱮᱱᱟᱜ ᱠᱟᱛᱷᱟ᱾ Right of Children to Free and Compulsory Education Act 2009, ᱟᱨ ᱱᱚᱣᱟ ᱞᱟᱦᱟ ᱡᱟᱦᱟᱸ ᱯᱚᱞᱤᱥᱤ ᱦᱩᱭ ᱞᱮᱱᱟ, ᱚᱞᱢᱳᱥᱴ 34 ᱤᱭᱟᱨᱥ ᱞᱟᱦᱟ, 1986 ᱨᱮ, ᱚᱱᱟ ᱠᱷᱚᱱ ᱜᱮ ᱢᱚᱰᱤᱯᱷᱤᱠᱮᱥᱚᱱ ᱠᱟᱛᱮ ᱱᱚᱣᱟ ᱱᱟᱣᱟ ᱯᱚᱞᱤᱥᱤ ᱦᱩᱭ ᱠᱟᱱᱟ᱾ ᱛᱚ ᱱᱚᱣᱟ ᱱᱟᱣᱟ ᱯᱚᱞᱤᱥᱤ ᱨᱮ ᱟᱵᱚ ᱪᱮᱫ ᱠᱚ ᱱᱟᱣᱟ ᱱᱟᱦᱟᱜ ᱵᱚᱱ ᱧᱮᱞ ᱧᱟᱢ ᱫᱟᱲᱮᱭᱟᱜ ᱠᱟᱱᱟ? ᱞᱟᱦᱟ ᱛᱮᱫᱚ ᱵᱚᱱ ᱧᱮᱞ ᱛᱟᱦᱮᱸᱫ ᱡᱮ 6 ᱠᱷᱚᱱ 16 ᱵᱚᱪᱷᱚᱨ ᱯᱚᱨᱡᱚᱱᱛᱚ ᱟᱵᱚ 10 ᱯᱚᱨᱤᱠᱠᱷᱟ ᱵᱚᱱ ᱮᱢ ᱛᱟᱦᱮᱸᱫ, ᱛᱟᱨᱯᱚᱨᱮ ᱟᱨᱚ 2 ᱥᱮᱨᱢᱟ ᱵᱚᱱ HS ᱵᱚᱱ ᱮᱢᱟ, ᱟᱨ ᱯᱷᱟᱭᱱᱮᱞ ᱯᱚᱨᱤᱠᱠᱷᱟ, ᱛᱟᱨᱯᱚᱨᱮ ᱠᱚᱞᱮᱡᱽ ᱥᱮᱫ ᱵᱚᱱ ᱪᱟᱞᱟᱜ ᱛᱟᱦᱮᱸᱫ᱾ ᱠᱤᱱᱛᱩ ᱱᱮᱛᱟᱨ ᱫᱚ ᱡᱟᱦᱟᱸ ᱯᱟᱥ ᱱᱟ ᱵᱤᱞ, ᱟᱨ ᱜᱚᱵᱷᱢᱮᱱᱴ ᱫᱚᱭ ᱞᱟᱹᱭ ᱫᱟ ᱡᱮ ᱱᱤᱭᱟᱹ ᱥᱮᱨᱢᱟ ᱠᱷᱚᱱ ᱜᱮ ᱚᱱᱟ ᱮᱦᱚᱵ ᱞᱮᱠᱷᱟᱱ ᱵᱷᱟᱜᱮᱭᱟ᱾ ᱠᱤᱱᱛᱩ ᱚᱱᱟ ᱫᱚ ᱪᱤᱠᱟᱹ ᱞᱮᱠᱟ ᱠᱟᱛᱮ ᱦᱩᱭᱩᱜᱼᱟ, ᱚᱱᱟ ᱫᱚ ᱟᱹᱰᱤ ᱢᱩᱥᱠᱤᱞ ᱨᱮᱱᱟᱜ ᱠᱟᱛᱷᱟ ᱠᱟᱱᱟ᱾ ᱛᱚ ᱱᱚᱣᱟ ᱟᱹᱰᱤ ᱢᱟᱨᱟᱝ ᱢᱤᱫᱴᱟᱝ ᱡᱟᱦᱟᱸ ᱟᱵᱚ ᱡᱟᱦᱟᱸ ᱚᱝᱜᱚᱱᱣᱟᱫᱤ ᱡᱟᱦᱟᱸ ᱥᱠᱩᱞ ᱠᱚ ᱢᱮᱱᱟᱜ ᱛᱟᱵᱚᱱᱟ, ᱚᱱᱟ ᱠᱚᱫᱚ ᱱᱮᱛᱟᱨ ᱫᱚ education system, formal education system ᱵᱷᱤᱛᱨᱤ ᱨᱮ ᱥᱮᱞᱮᱫ ᱨᱮᱱᱟᱜ ᱠᱟᱛᱷᱟ ᱦᱩᱭ ᱠᱟᱱᱟ᱾ ᱟᱨ ᱱᱚᱣᱟ ᱯᱮ ᱧᱮᱞ ᱧᱟᱢ ᱫᱟᱲᱮᱭᱟᱜᱼᱟ, ᱯᱷᱟᱨᱥᱴ ᱫᱚ 3 ᱵᱚᱪᱷᱚᱨ, ᱞᱟᱦᱟ ᱡᱮᱢᱚᱱ 5 ᱵᱚᱪᱷᱚᱨ ᱠᱤ 6 ᱵᱚᱪᱷᱚᱨ ᱠᱷᱚᱱ ᱵᱚᱱ ᱮᱦᱚᱵ ᱛᱟᱦᱮᱸᱫ ᱥᱠᱩᱞ, ᱱᱮᱛᱟᱨ ᱫᱚ ᱚᱱᱟ ᱫᱚ ᱮᱦᱚᱵ ᱨᱮᱱᱟᱜ ᱠᱟᱛᱷᱟ ᱦᱩᱭᱩᱜ ᱠᱟᱱᱟ 3 ᱵᱚᱪᱷᱚᱨ ᱠᱷᱚᱱ᱾ ᱛᱟᱨᱯᱚᱨᱮ ᱟᱨᱚ 2 ᱵᱚᱪᱷᱚᱨ, ᱱᱚᱣᱟ ᱠᱚᱫᱚ ᱦᱩᱭᱩᱜ ᱠᱟᱱᱟ ᱯᱷᱟᱣᱩᱱᱰᱮᱥᱚᱱᱟᱞ ᱥᱠᱩᱞᱤᱝ᱾ ᱛᱟᱨᱯᱚᱨᱮ ᱠᱞᱟᱥ 3 ᱠᱷᱚᱱ ᱠᱞᱟᱥ 5, ᱛᱟᱨᱯᱚᱨᱮ 6 ᱠᱷᱚᱱ 8, ᱟᱨ 9 ᱠᱷᱚᱱ 12, ᱱᱚᱝᱠᱟ ᱞᱮᱠᱟ ᱛᱮᱠᱚ ᱵᱷᱟᱜᱽ ᱠᱟᱱᱟ᱾ ᱟᱨ ᱵᱳᱨᱰ ᱯᱚᱨᱤᱠᱠᱷᱟ ᱦᱚᱸ ᱱᱚᱣᱟ ᱛᱟᱞᱟ ᱛᱟᱞᱟᱛᱮ ᱦᱩᱭ ᱤᱫᱤᱜᱼᱟ, 10 12 ᱦᱚᱸ ᱛᱟᱦᱮᱱᱟ, ᱚᱱᱛᱮ ᱫᱚᱧ ᱞᱟᱹᱭᱫᱟ ᱯᱚᱨᱮᱛᱮ᱾ ᱠᱤᱱᱛᱩ ᱪᱤᱱᱛᱟᱹ ᱨᱮᱱᱟᱜ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱚᱝᱜᱚᱱᱣᱟᱫᱤ ᱫᱚ ᱰᱤᱡᱚᱞᱵᱷ ᱫᱚ ᱵᱟᱝ ᱠᱚ ᱰᱤᱡᱚᱞᱵᱷᱟ, ᱱᱚᱣᱟ ᱠᱚ ᱥᱮᱞᱮᱫ ᱫᱟ ᱵᱷᱤᱛᱨᱤ ᱨᱮ᱾ ᱟᱭᱢᱟ ᱵᱟᱡᱟᱨ ᱥᱮᱫ ᱨᱮᱱ ᱦᱚᱲ ᱥᱮ ᱡᱟᱦᱟᱸᱭ ᱠᱚ ᱢᱟᱨᱟᱝ ᱢᱟᱨᱟᱝ ᱥᱠᱩᱞ ᱨᱮᱠᱚ ᱯᱟᱲᱦᱟᱜᱼᱟ, ᱩᱱᱠᱩ ᱫᱚ ᱱᱮᱛᱟᱨ ᱦᱚᱸ 3 ᱵᱚᱪᱷᱚᱨ ᱨᱮᱜᱮ ᱠᱚ ᱮᱦᱚᱵᱟ, ᱠᱤᱱᱛᱩ ᱠᱚᱢᱯᱟᱞᱥᱟᱨᱤ ᱮᱰᱩᱠᱮᱥᱚᱱ ᱫᱚ ᱵᱟᱝ ᱛᱟᱦᱮᱸ ᱠᱟᱱᱟ᱾ ᱪᱤᱱᱛᱟᱹ ᱨᱮᱱᱟᱜ ᱠᱟᱛᱷᱟ ᱫᱚ ᱦᱩᱭᱩᱜ ᱠᱟᱱᱟ ᱡᱮ ᱡᱟᱦᱟᱸᱭ ᱟᱛᱳ ᱫᱤᱥᱚᱢ ᱨᱮᱠᱚ ᱠᱟᱹᱢᱤᱭᱟ, ᱡᱟᱦᱟᱸᱭ ᱵᱟᱨ ᱦᱚᱲ ᱜᱮ ᱪᱟᱥᱵᱟᱥ ᱟᱠᱚ ᱟᱹᱠᱤᱱ ᱟᱨᱠᱤ, ᱩᱱᱠᱩ ᱪᱤᱠᱟᱹ ᱞᱮᱠᱟᱛᱮ 3 ᱵᱚᱪᱷᱚᱨ ᱨᱮᱱ ᱜᱤᱫᱽᱨᱟᱹ ᱥᱮᱱ ᱠᱟᱛᱮ ᱚᱸᱰᱮ ᱥᱟᱨᱟᱫᱤᱱ ᱥᱠᱩᱞ ᱠᱟᱛᱮ ᱛᱟᱨᱯᱚᱨᱮ ᱨᱩᱣᱟᱹᱲ ᱦᱮᱡ ᱠᱟᱛᱮ ᱪᱮᱫ ᱞᱮᱠᱟ ᱛᱮᱠᱚ ᱚᱱᱟ ᱠᱚ ᱠᱟᱹᱢᱤᱭᱟ, ᱚᱱᱟ ᱫᱚ ᱡᱟᱹᱱᱤᱡ ᱵᱟᱝ ᱪᱤᱱᱛᱟᱹ ᱛᱮᱜᱮ ᱱᱚᱣᱟ ᱠᱚ ᱠᱚᱨᱟᱣ ᱠᱟᱫᱟ᱾ ᱱᱚᱣᱟ ᱠᱚ ᱴᱷᱤᱠ ᱢᱚᱛᱚ ᱠᱚᱨᱟᱣ ᱫᱟᱲᱮᱭᱟᱜ ᱠᱷᱟᱱ ᱫᱚ ᱟᱹᱰᱤ ᱱᱟᱯᱟᱭ ᱨᱮᱱᱟᱜ ᱠᱟᱛᱷᱟ, ᱠᱤᱱᱛᱩ ᱤᱢᱯᱞᱤᱢᱮᱱᱴᱮᱥᱚᱱ ᱨᱮᱜᱮ ᱦᱩᱭᱩᱜ ᱠᱟᱱᱟ ᱪᱤᱱᱛᱟ ᱨᱮᱱᱟᱜ᱾ ᱟᱨ ᱱᱮᱛᱟᱨ ᱦᱚᱸ ᱡᱟᱦᱟᱸ ᱨᱟᱭᱤᱴ ᱴᱩ ᱮᱰᱩᱠᱮᱥᱚᱱ ᱛᱟᱦᱮᱸ ᱠᱟᱱᱟ, ᱚᱱᱟ ᱨᱟᱭᱤᱴ ᱴᱩ ᱮᱰᱩᱠᱮᱥᱚᱱ ᱮᱠᱴ, ᱢᱟᱱᱮ ᱥᱚᱨᱵᱚ ᱥᱤᱠᱠᱷᱟ ᱚᱵᱷᱤᱡᱟᱱ, ᱱᱚᱣᱟ ᱠᱚᱫᱚ ᱟᱭᱢᱟ ᱞᱮᱠᱟ ᱛᱮᱜᱮ ᱪᱮᱥᱴᱟ ᱜᱟᱱ ᱠᱟᱱᱟ ᱡᱮ ᱪᱮᱫ ᱞᱮᱠᱟ ᱠᱟᱛᱮ ᱱᱚᱣᱟ ᱠᱚᱫᱚ ᱥᱚᱨᱵᱚ ᱥᱤᱠᱠᱷᱟ ᱚᱵᱷᱤᱡᱟᱱ ᱥᱚᱯᱷᱚᱞ ᱜᱟᱱᱚᱜᱼᱟ᱾ ᱟᱨ ᱥᱚᱯᱷᱚᱞ ᱠᱟᱱᱟ, ᱚᱱᱟ ᱫᱚ ᱠᱤᱱᱛᱩ ᱱᱤᱛᱚᱜ ᱦᱚᱸ ᱞᱟᱹᱭ ᱫᱚ ᱵᱟᱝ ᱜᱟᱱᱚᱜ ᱠᱟᱱᱟ᱾ ᱟᱪᱪᱷᱟ, ᱱᱚᱣᱟ ᱠᱚᱫᱚ ᱤᱧ ᱫᱚ ᱠᱟᱹᱴᱤᱡ ᱞᱚᱜᱚᱱ ᱜᱤᱧ ᱞᱟᱹᱭᱫᱟ᱾ ᱱᱚᱣᱟ ᱠᱚᱫᱚ ᱦᱩᱭᱩᱜ ᱠᱟᱱᱟ ᱚᱱᱟᱜᱮ ᱡᱟᱦᱟᱸ foundation stage, minimum stage, etcetera, etcetera. ᱟᱪᱪᱷᱟ, ᱱᱚᱣᱟ ᱡᱟᱦᱟᱸᱧ ᱞᱟᱹᱭᱮᱫ ᱛᱟᱦᱮᱸᱫ, ᱥᱳᱥᱟᱞᱤ ᱤᱠᱳᱱᱚᱢᱤᱠᱟᱞᱤ ᱰᱤᱥᱮᱰᱵᱷᱟᱱᱴᱮᱡᱽ ᱜᱨᱩᱯ, ᱡᱟᱦᱟᱸᱭ ᱟᱵᱚ ᱢᱳᱥᱴᱞᱤ ᱡᱟᱦᱟᱸᱭ ᱟᱛᱳ ᱚᱲᱟᱜ ᱠᱚᱵᱚᱱ ᱛᱟᱦᱮᱱᱟ, ᱥᱮ ᱢᱟᱫᱟᱨ ᱞᱮᱝᱜᱩᱭᱮᱡᱽ ᱨᱮᱱᱟᱜ ᱥᱮ ᱯᱟᱹᱨᱥᱤ ᱨᱮᱱᱟᱜ, ᱥᱟᱱᱛᱟᱲᱤ ᱯᱟᱹᱨᱥᱤ ᱨᱮᱱᱟᱜ ᱠᱟᱛᱷᱟ ᱦᱩᱭᱩᱜ ᱠᱟᱱᱟ᱾ ᱢᱟᱫᱟᱨ ᱴᱟᱝ ᱮᱰᱩᱠᱮᱥᱚᱱ ᱟᱭᱢᱟ ᱞᱟᱦᱟ ᱨᱮᱜᱮ ᱠᱤᱪᱷᱩᱴᱟ ᱫᱚ ᱦᱩᱭ ᱠᱟᱱᱟ, ᱱᱮᱛᱟᱨ ᱟᱨᱚ ᱡᱳᱨ ᱠᱟᱛᱮ ᱠᱚᱨᱟᱣ ᱦᱩᱭᱩᱜ ᱠᱟᱱᱟ᱾ ᱠᱤᱱᱛᱩ ᱡᱟᱦᱟᱸ ᱞᱮᱠᱟ ᱥᱩᱵᱳᱫᱷ ᱵᱟᱵᱩᱭ ᱞᱟᱹᱭ ᱠᱮᱫᱟ ᱟᱨ ᱛᱮᱞᱟ ᱛᱮᱦᱚᱸ ᱵᱟᱲᱟᱭ ᱜᱟᱱ ᱱᱟ ᱡᱮ ᱱᱮᱛᱟᱨ ᱦᱚᱸ ᱩᱱᱟᱹᱜ ᱥᱮᱨᱢᱟ ᱞᱟᱦᱟ ᱯᱟᱹᱨᱥᱤ ᱛᱮ ᱥᱮᱬᱟ ᱨᱮᱱᱟᱜ ᱯᱟᱨᱢᱤᱥᱚᱱ ᱦᱩᱭ ᱯᱚᱨᱮ ᱦᱚᱸ ᱱᱚᱣᱟ ᱤᱢᱯᱞᱤᱢᱮᱱᱴᱮᱥᱚᱱ ᱫᱚ ᱦᱩᱭᱩᱜ ᱠᱟᱱᱟ ᱢᱟᱨᱟᱝ ᱟᱡᱷᱟᱴ ᱨᱮᱱᱟᱜ ᱠᱟᱛᱷᱟ᱾ ᱴᱮᱠᱥᱴ ᱵᱩᱠ ᱵᱟᱹᱱᱩᱜ ᱛᱟᱵᱚᱱᱟ, ᱥᱮ ᱟᱵᱚ ᱴᱮᱠᱥᱴ ᱵᱩᱠ ᱛᱟᱦᱮᱱ ᱨᱮᱦᱚᱸ ᱚᱱᱟ ᱠᱚᱫᱚ ᱪᱮᱫ ᱞᱮᱠᱟ ᱠᱟᱛᱮ ᱛᱤᱭᱳᱜᱚᱜ ᱠᱟᱱᱟ ᱥᱮ ᱵᱟᱝ ᱛᱤᱭᱳᱜᱚᱜ ᱠᱟᱱᱟ, ᱥᱮ ᱴᱤᱪᱟᱨ ᱡᱟᱦᱟᱸ ᱪᱮᱫ ᱞᱮᱠᱟ ᱨᱤᱠᱨᱩᱴᱢᱮᱱᱴ ᱦᱩᱭᱩᱜ ᱠᱟᱱᱟ ᱠᱚ, ᱩᱱᱠᱩ ᱥᱟᱯᱷᱤᱥᱤᱭᱮᱱᱴ ᱴᱤᱪᱟᱨ ᱢᱮᱱᱟᱜ ᱠᱚᱣᱟ ᱥᱮ ᱵᱟᱝ, ᱥᱮ ᱩᱱᱠᱩ sufficient teacher, sufficient teacher student ratio ᱴᱷᱤᱠ ᱢᱚᱛᱚᱱ ᱢᱮᱱᱟᱜᱼᱟ ᱥᱮ ᱵᱟᱝ᱾ ᱢᱤᱫ ᱠᱟᱛᱷᱟ ᱛᱮᱫᱚ ᱵᱟᱹᱱᱩᱜᱼᱟ᱾ ᱚᱱᱟ ᱠᱚ ᱡᱩᱫᱤ ᱴᱷᱤᱠ ᱢᱚᱛᱚ ᱵᱟᱝᱵᱚᱱ ᱧᱮᱞ ᱴᱷᱟᱹᱣᱠᱟᱹ ᱫᱟᱲᱮᱭᱟᱜᱼᱟ, ᱮᱸᱰᱮᱠᱷᱟᱱ ᱫᱚ ᱱᱚᱣᱟ ᱡᱟᱦᱟᱸ ᱛᱤᱱᱟᱹᱜ ᱢᱟᱨᱟᱝ ᱢᱟᱨᱟᱝ ᱠᱟᱛᱷᱟ ᱠᱚ ᱞᱟᱹᱭ ᱦᱩᱭ ᱠᱟᱱᱟ, ᱚᱱᱟ ᱠᱚᱫᱚ ᱢᱚᱪᱟ ᱠᱟᱛᱷᱟ ᱨᱮᱜᱮ ᱛᱟᱦᱮᱱᱟ ᱢᱮᱱᱛᱮ ᱢᱚᱱᱮ ᱦᱩᱭᱩᱜ ᱠᱟᱱᱟ ᱟᱨᱠᱤ᱾ ᱛᱚ ᱱᱚᱣᱟ ᱫᱚ ᱢᱤᱫᱴᱟᱝ ᱱᱮᱥᱱᱟᱞ ᱮᱥᱮᱥᱢᱮᱱᱴ ᱥᱮᱱᱴᱟᱨ ᱛᱮᱭᱟᱨ ᱦᱩᱭᱩᱜᱼᱟ, ᱱᱚᱝᱠᱟ ᱞᱟᱹᱭ ᱦᱩᱭ ᱠᱟᱱᱟ᱾ Performance assessment, review and analysis of knowledge of holistic development. ᱢᱩᱫ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱴᱨᱮᱰᱤᱥᱚᱱᱟᱞ ᱢᱮᱰᱤᱥᱤᱱ ᱥᱮ ᱤᱱᱰᱤᱡᱤᱱᱟᱥ ᱱᱚᱞᱮᱡᱽ, ᱱᱚᱣᱟ ᱠᱚᱫᱚ ᱟᱵᱚ ᱜᱤᱫᱽᱨᱟᱹ ᱠᱚᱫᱚ ᱥᱮᱬᱟ ᱠᱟᱛᱮᱫ ᱦᱚᱸ ᱪᱮᱫᱟᱜ ᱵᱚᱱ ᱦᱤᱲᱤᱧᱟ, ᱥᱮ ᱪᱮᱫᱟᱜ ᱟᱵᱚ ᱱᱚᱣᱟ ᱠᱚᱨᱮᱱᱟᱜ ᱯᱨᱮᱥᱴᱤᱡᱽ ᱵᱟᱝ ᱛᱟᱦᱮᱱ ᱛᱟᱵᱚᱱᱟ? ᱠᱟᱨᱚᱱ ᱯᱷᱚᱨᱢᱟᱞ ᱮᱰᱩᱠᱮᱥᱚᱱ ᱨᱮ ᱱᱚᱣᱟ ᱠᱚᱨᱮᱱᱟᱜ ᱠᱳᱱᱳ ᱴᱷᱟᱶ ᱫᱚᱦᱚ ᱵᱟᱝ ᱦᱩᱭ ᱠᱟᱱᱟ᱾ ᱱᱚᱣᱟ ᱫᱚ ᱟᱭᱢᱟ ᱮᱴᱟᱜ ᱫᱤᱥᱚᱢ ᱨᱮᱦᱚᱸ ᱡᱟᱦᱟᱸ ᱤᱱᱰᱤᱡᱤᱱᱟᱥ ᱱᱚᱞᱮᱡᱽ ᱱᱮᱛᱟᱨ ᱫᱚ ᱠᱩᱨᱩᱢᱩᱴᱩ ᱦᱩᱭᱩᱜ ᱠᱟᱱᱟ ᱱᱚᱣᱟ ᱠᱚ ᱫᱚᱦᱚ, ᱠᱤᱱᱛᱩ ᱟᱵᱚᱣᱟᱜ ᱮᱰᱩᱠᱮᱥᱚᱱ ᱥᱤᱥᱴᱮᱢ ᱨᱮ, ᱟᱵᱚᱣᱟᱜ ᱯᱩᱛᱷᱤ ᱨᱮᱫᱚ ᱚᱱᱟ ᱨᱮᱱᱟᱜ ᱠᱳᱱᱳ ᱨᱚᱠᱚᱢ ᱨᱤᱯᱷᱞᱮᱠᱥᱚᱱ ᱵᱟᱝ ᱧᱮᱞ ᱧᱟᱢᱚᱜᱼᱟ᱾ ᱛᱚ ᱪᱮᱥᱴᱟ ᱦᱩᱭᱩᱜᱼᱟ ᱡᱮ ᱱᱚᱣᱟ ᱠᱚᱫᱚ ᱡᱟᱛᱮ ᱟᱵᱚ ᱥᱮᱞᱮᱫ ᱜᱟᱱᱚᱜ ᱢᱟ, ᱱᱚᱣᱟ ᱠᱚᱨᱮᱱᱟᱜ ᱤᱢᱯᱚᱨᱴᱮᱱᱥ ᱫᱚᱦᱚᱭ ᱦᱩᱭᱩᱜ ᱢᱟ, ᱮᱵᱚᱝ ᱟᱵᱚ ᱡᱟᱦᱟᱸᱭ ᱯᱩᱨᱩᱫᱷᱩᱞ ᱠᱚ ᱢᱮᱱᱟᱜ ᱠᱚ ᱵᱚᱱᱟ, ᱦᱟᱲᱟᱢ ᱵᱩᱲᱦᱤ ᱦᱚᱲ ᱴᱷᱮᱱ ᱠᱷᱚᱱ ᱱᱚᱣᱟ ᱫᱚ ᱟᱫᱚᱜ ᱞᱟᱦᱟ ᱨᱮᱜᱮ ᱱᱚᱣᱟ ᱫᱚ ᱥᱮᱬᱟ ᱫᱚᱦᱚ ᱠᱟᱜ ᱦᱩᱭᱩᱜᱼᱟ᱾ ᱦᱩᱭᱩᱜ ᱛᱟᱵᱚᱱᱟ ᱟᱨᱠᱤ᱾ ᱟᱪᱪᱷᱟ, ᱱᱚᱣᱟ ᱢᱤᱫᱴᱟᱝ ᱢᱚᱡᱟᱨ ᱵᱮᱯᱟᱨ, ᱦᱟᱭᱟᱨ ᱮᱰᱩᱠᱮᱥᱚᱱ ᱡᱟᱦᱟᱸ ᱠᱚ ᱞᱟᱹᱭ ᱫᱟ ᱱᱮᱛᱟᱨ ᱫᱚ 3 ᱥᱮᱨᱢᱟ ᱠᱷᱚᱱ 4 ᱥᱮᱨᱢᱟ ᱠᱚᱨᱟᱣ ᱨᱮᱱᱟᱜ ᱠᱟᱛᱷᱟ ᱦᱩᱭ ᱠᱟᱱᱟ᱾ ᱟᱨ 2022 ᱠᱷᱚᱱ ᱜᱮ ᱱᱚᱣᱟ ᱫᱚ ᱮᱦᱚᱵᱚᱜᱼᱟ ᱵᱟᱝᱢᱟ᱾ ᱠᱤᱱᱛᱩ ᱥᱩᱵᱤᱫᱷᱟ ᱨᱮᱱᱟᱜ ᱠᱟᱛᱷᱟ ᱫᱚ ᱦᱩᱭᱩᱜ ᱠᱟᱱᱟ, ᱱᱤᱭᱟᱹ ᱫᱚ ᱟᱹᱰᱤ ᱰᱨᱚᱯ ᱟᱣᱩᱴ ᱛᱚ ᱢᱮᱱᱟᱜ ᱠᱚᱜᱮᱭᱟ, ᱵᱟᱲᱟᱭ ᱜᱮᱭᱟᱵᱚᱱ, ᱯᱷᱟᱨᱥᱴ ᱤᱭᱟᱨ ᱥᱮᱠᱮᱱᱰ ᱤᱭᱟᱨ ᱯᱟᱲᱦᱟᱣ ᱯᱚᱨᱮ ᱟᱫᱚ ᱵᱟᱝᱠᱚ ᱯᱟᱲᱦᱟᱣ ᱫᱟᱲᱮᱭᱟᱜᱼᱟ, ᱥᱮ ᱯᱟᱲᱦᱟᱣ ᱵᱟᱝᱠᱚ, ᱢᱚᱱᱮ ᱵᱟᱝ ᱛᱟᱦᱮᱱ ᱛᱟᱠᱚᱣᱟ, ᱥᱮ ᱟᱹᱰᱤ ᱡᱚᱠᱷᱟᱱ ᱠᱟᱹᱣᱰᱤ ᱨᱮᱱᱟᱜ ᱟᱡᱷᱟᱴ ᱛᱮᱦᱚᱸ ᱵᱟᱝᱠᱚ ᱯᱟᱲᱦᱟᱣ ᱫᱟᱲᱮᱭᱟᱜᱼᱟ᱾ ᱱᱩᱠᱩ ᱜᱤᱫᱽᱨᱟᱹ ᱦᱚᱸ ᱥᱟᱨᱴᱤᱯᱷᱤᱠᱮᱴ ᱠᱚ ᱧᱟᱢᱟ, ᱱᱚᱣᱟ ᱫᱚ ᱢᱤᱫᱴᱟᱝ ᱵᱷᱟᱜᱮ ᱠᱟᱛᱷᱟ ᱠᱟᱱᱟ᱾ ᱠᱤᱱᱛᱩ ᱱᱚᱣᱟ ᱫᱚ ᱚᱠᱟ ᱨᱮᱦᱚᱸ ᱚᱞ ᱫᱚ ᱵᱟᱝᱠᱚ ᱞᱟᱹᱭ ᱫᱚᱦᱚᱭᱮᱫᱟ ᱡᱮ ᱱᱚᱣᱟ ᱱᱩᱠᱩ ᱡᱟᱦᱟᱸ ᱥᱟᱨᱴᱤᱯᱷᱤᱠᱮᱴ ᱠᱚ ᱧᱟᱢᱟ, ᱚᱱᱟ ᱨᱮᱱᱟᱜ ᱢᱟᱨᱠᱮᱴ ᱵᱷᱮᱞᱩ ᱫᱚ ᱪᱮᱫ ᱦᱩᱭᱩᱜᱼᱟ᱾ ᱩᱱᱠᱩ ᱱᱚᱣᱟ ᱥᱟᱨᱴᱤᱯᱷᱤᱠᱮᱴ ᱛᱮ ᱠᱤ ᱠᱳᱱᱳ ᱪᱟᱹᱠᱨᱤ ᱨᱮᱠᱚ ᱮᱯᱞᱟᱭ ᱫᱟᱲᱮᱭᱟᱜᱼᱟ, ᱥᱮ ᱧᱩᱛᱩᱢ, ᱢᱮᱱᱠᱷᱟᱱ ᱢᱤᱫᱴᱟᱝ ᱥᱟᱨᱴᱤᱯᱷᱤᱠᱮᱴ ᱟᱛᱮ ᱥᱮᱭ ᱮᱠᱤ ᱚᱵᱚᱥᱛᱷᱟ ᱨᱮᱜᱮ ᱠᱚ ᱛᱟᱦᱮᱱᱟ? ᱱᱚᱣᱟ ᱠᱚᱫᱚ ᱮᱠᱟᱞ ᱜᱮ ᱵᱟᱝ ᱯᱚᱨᱤᱥᱠᱟᱨ, ᱟᱨ ᱱᱚᱣᱟ ᱯᱚᱞᱤᱥᱤ ᱠᱷᱚᱱ ᱫᱚ ᱵᱟᱝᱵᱚᱱ ᱵᱩᱡᱽ ᱫᱟᱲᱮᱭᱟᱜᱼᱟ᱾ ᱟᱨ ᱯᱷᱟᱨᱥᱴ ᱤᱭᱟᱨ ᱨᱮᱫᱚ ᱠᱚᱢᱯᱞᱤᱴ ᱞᱮᱠᱷᱟᱱ ᱥᱟᱨᱴᱤᱯᱷᱤᱠᱮᱴ ᱠᱚ ᱧᱟᱢᱟ, ᱥᱮᱠᱮᱱᱰ ᱤᱭᱟᱨ ᱨᱮ ᱠᱚᱢᱯᱞᱤᱴ ᱞᱮᱠᱷᱟᱱ ᱰᱤᱯᱞᱳᱢᱟ ᱠᱚ ᱧᱟᱢᱟ᱾ ᱟᱞᱟᱫᱟ ᱠᱟᱛᱮ ᱚᱱᱟᱨᱥ ᱨᱮᱱᱟᱜ ᱠᱟᱛᱷᱟ ᱫᱚ ᱞᱟᱹᱭ ᱫᱚ ᱵᱟᱝ ᱦᱩᱭ ᱠᱟᱱᱟ᱾ ᱟᱨ 4 ᱵᱚᱪᱷᱚᱨ ᱢᱟᱱᱮ ᱯᱷᱳᱨᱛᱷ ᱤᱭᱟᱨ ᱫᱚ ᱟᱹᱰᱤ ᱡᱚᱠᱷᱚᱱ ᱡᱟᱦᱟᱸ ᱠᱚ ᱞᱟᱹᱭᱟ ᱣᱤᱛᱷ ᱨᱤᱥᱟᱨᱪ, ᱵᱟᱝᱢᱟ ᱥᱟᱨᱴᱤᱯᱷᱤᱠᱮᱴ ᱠᱚ ᱮᱢᱟ, ᱯᱟᱥᱰ ᱣᱤᱛᱷ ᱨᱤᱥᱟᱨᱪ᱾ ᱛᱟᱨ ᱢᱟᱱᱮ 4 ᱵᱚᱪᱷᱚᱨ ᱯᱟᱲᱦᱟᱣ ᱯᱚᱨᱮ ᱜᱮ ᱩᱱᱠᱩ ᱫᱚ ᱯᱤᱮᱭᱤᱪᱰᱤ ᱠᱚ ᱠᱚᱨᱟᱣ ᱫᱟᱲᱮᱭᱟᱜᱼᱟ᱾ ᱩᱱᱤ ᱥᱴᱩᱰᱮᱱᱴ ᱟᱜ ᱫᱚ ᱢᱟᱥᱴᱟᱨᱥ ᱯᱨᱳᱜᱨᱟᱢ ᱯᱟᱲᱦᱟᱣ ᱨᱮᱱᱟᱜ ᱫᱚ ᱠᱳᱱᱳ ᱞᱟᱹᱠᱛᱤ ᱵᱟᱹᱱᱩᱜᱼᱟ᱾ ᱱᱚᱣᱟ ᱫᱚ ᱤᱧᱟᱹᱜ ᱵᱩᱫᱽᱫᱷᱤ ᱛᱮᱫᱚ ᱠᱷᱩᱵ ᱢᱤᱫᱴᱟᱝ ᱵᱷᱟᱜᱮ ᱠᱟᱹᱢᱤ ᱫᱚ ᱵᱟᱝ ᱠᱚ ᱠᱚᱨᱟᱣ ᱟᱠᱟᱫᱟ᱾ ᱱᱮᱛᱟᱨ ᱡᱟᱦᱟᱸ ᱥᱮᱢᱤᱥᱴᱟᱨ ᱥᱤᱥᱴᱮᱢ ᱨᱮ ᱟᱵᱚ ᱵᱚᱱ ᱟᱹᱰᱤ ᱦᱚᱲ ᱜᱮᱵᱚᱱ ᱯᱟᱲᱦᱟᱣᱮᱫ ᱠᱚᱣᱟ, ᱥᱤᱵᱤᱮᱥᱤ ᱥᱤᱥᱴᱮᱢ ᱨᱮᱜᱮ ᱡᱚᱠᱷᱚᱱ ᱵᱚᱱ ᱦᱮᱡ ᱮᱱᱟ, ᱟᱹᱰᱤ ᱟᱡᱷᱟᱴ ᱵᱷᱤᱛᱨᱤ ᱛᱮ ᱟᱵᱚ ᱵᱚᱱ ᱦᱮᱡ ᱟᱠᱟᱱᱟ᱾ ᱥᱤᱵᱤᱮᱥᱤ ᱢᱟᱞᱴᱤᱰᱤᱥᱤᱯᱞᱤᱱᱟᱨᱤ, ᱢᱤᱫᱴᱟᱝ ᱜᱤᱫᱽᱨᱟᱹ ᱯᱷᱤᱡᱤᱠᱥ ᱦᱚᱸᱭ ᱯᱟᱲᱦᱟᱜᱼᱟ, ᱥᱚᱝᱥᱠᱨᱤᱛ ᱦᱚᱸᱭ ᱯᱟᱲᱦᱟᱜᱼᱟ, ᱥᱟᱱᱛᱟᱲᱤ ᱦᱚᱸᱭ ᱯᱟᱲᱦᱟᱜᱼᱟ, ᱱᱚᱝᱠᱟ ᱨᱮᱱᱟᱜ ᱯᱨᱚᱵᱷᱤᱥᱚᱱ ᱛᱟᱦᱮᱱᱟ ᱠᱚ ᱞᱟᱹᱭ ᱮᱫᱟ᱾ ᱠᱤᱱᱛᱩ ᱱᱚᱣᱟ ᱫᱚ ᱛᱤᱱᱟᱹᱜ ᱯᱨᱮᱠᱴᱤᱠᱮᱞ, ᱥᱮ ᱟᱵᱚ ᱟᱫᱚ ᱠᱤ ᱱᱚᱣᱟ ᱵᱚᱱ ᱤᱢᱯᱞᱤᱢᱮᱱᱴ ᱫᱟᱲᱮᱭᱟᱜᱼᱟ? ᱵᱟᱝᱵᱚᱱ ᱫᱟᱲᱮᱭᱟᱜ ᱠᱟᱱᱟ᱾ ᱢᱟᱱᱮ ᱥᱤᱵᱤᱮᱥᱤ ᱡᱚᱠᱷᱚᱱ ᱜᱮ ᱵᱟᱝ ᱧᱮᱞ ᱠᱟᱱᱟ ᱵᱚᱱ ᱡᱮ ᱱᱚᱣᱟ ᱫᱚ ᱵᱟᱝ ᱵᱚᱱ ᱫᱟᱲᱮᱭᱟᱜ ᱠᱟᱱᱟ, ᱠᱟᱨᱚᱱ ᱟᱵᱚᱣᱟᱜ ᱢᱤᱫᱴᱟᱝ ᱞᱤᱢᱤᱴᱮᱰ ᱥᱯᱮᱥ ᱢᱮᱱᱟᱜ ᱛᱟᱵᱚᱱᱟ᱾ ᱢᱟᱱᱮ ᱟᱵᱚᱣᱟᱜ ᱚᱲᱟᱜ ᱫᱩᱣᱟᱹᱨ ᱠᱚᱢ ᱜᱮᱛᱟᱵᱚᱱᱟ ᱥᱮ ᱢᱤᱫᱴᱟᱝ ᱟᱣᱟᱨ ᱠᱚᱢ ᱛᱟᱵᱚᱱᱟ᱾ ᱡᱮ ᱨᱩᱴᱤᱱ ᱵᱚᱱ ᱛᱮᱭᱟᱨᱟ, ᱚᱱᱟ ᱨᱩᱴᱤᱱ ᱡᱚᱠᱷᱟᱱ ᱜᱮ ᱠᱤᱱᱛᱩ ᱱᱚᱣᱟ ᱫᱚ ᱢᱤᱫᱴᱟᱝ ᱥᱴᱩᱰᱮᱱᱴ ᱱᱚᱝᱠᱟ ᱰᱟᱭᱵᱷᱟᱨᱥ ᱥᱟᱵᱡᱮᱠᱴ ᱱᱤᱭᱮ ᱯᱟᱲᱦᱟᱜᱼᱟ, ᱚᱱᱠᱟ ᱨᱮᱱᱟᱜ ᱯᱚᱨᱤᱠᱟᱴᱷᱟᱢᱳ ᱵᱟᱹᱱᱩᱜ ᱛᱟᱵᱚᱱᱟ᱾ ᱛᱚ ᱱᱚᱣᱟ ᱠᱚ ᱯᱚᱞᱤᱥᱤ ᱤᱢᱯᱞᱤᱢᱮᱱᱴᱮᱥᱚᱱ ᱞᱟᱦᱟ ᱚᱱᱟ ᱠᱚ ᱯᱚᱨᱤᱠᱟᱴᱷᱟᱢᱳ ᱛᱮᱭᱟᱨ ᱠᱟᱛᱮᱫ ᱤᱢᱯᱞᱤᱢᱮᱱᱴᱮᱥᱚᱱ ᱨᱮᱱᱟᱜ ᱠᱟᱛᱷᱟ ᱞᱟᱹᱭ ᱞᱮᱠᱷᱟᱱ ᱱᱟᱯᱟᱭᱚᱜ ᱠᱚᱜᱼᱟ᱾ ᱟᱨ ᱨᱟᱭᱤᱴ, ᱟᱨ ᱪᱮᱫ ᱚᱯᱥᱮᱱ ᱢᱮᱱᱟᱜᱼᱟ? ᱟᱨ ᱚᱯᱥᱮᱱ ᱦᱩᱭᱩᱜ ᱠᱟᱱᱟ ᱳᱭ ᱡᱮ undertaking PhD shall require 4 years of bachelor's degree with research. R masters programme ᱦᱚᱸ ᱛᱟᱦᱮᱱ ᱠᱟᱱᱟ, ᱵᱟᱝ ᱛᱟᱦᱮᱱ ᱠᱟᱱᱟ ᱛᱟ ᱫᱚ ᱵᱟᱝ᱾ ᱚᱱᱟ ᱫᱚ ᱟᱫᱚ ᱦᱚᱭᱛᱳ ᱠᱳᱱᱳ ᱠᱳᱱᱳ ᱤᱭᱩᱱᱤᱵᱷᱟᱨᱥᱤᱴᱤ ᱱᱚᱣᱟ ᱫᱚ ᱯᱷᱞᱮᱠᱥᱤᱵᱤᱞᱤᱴᱤ ᱢᱮᱱᱟᱜᱼᱟ, 1 ᱵᱚᱪᱷᱚᱨ ᱨᱮᱱᱟᱜ ᱢᱟᱥᱴᱟᱨ ᱯᱨᱳᱜᱨᱟᱢ ᱠᱚ ᱠᱚᱨᱟᱣ ᱫᱟᱲᱮᱭᱟᱜᱼᱟ ᱟᱨ ᱵᱟᱝ ᱦᱚᱸᱠᱚ ᱠᱚᱨᱟᱣ ᱫᱟᱲᱮᱭᱟᱜᱼᱟ᱾ ᱟᱪᱪᱷᱟ, ᱱᱚᱣᱟ ᱠᱚ ᱥᱟᱶ ᱥᱟᱶ ᱛᱮᱜᱮ ᱟᱨᱚ ᱟᱭᱢᱟ ᱠᱟᱛᱷᱟ ᱡᱟᱦᱟᱸ ᱠᱚᱵᱚᱱ ᱵᱟᱲᱟᱭᱟ, ᱟᱹᱰᱤ ᱢᱚᱡᱽ ᱢᱚᱡᱽ ᱟᱸᱡᱚᱢᱚᱜᱼᱟ ᱟᱨᱠᱤ᱾ Promotion of Indian language, arts, culture, online and digital education, ᱦᱮᱸ, ᱮᱱᱰ ᱴᱮᱠᱱᱳᱞᱚᱡᱤ᱾ ᱥᱟᱭᱮᱱᱥ ᱨᱮᱱᱟᱜ ᱠᱟᱛᱷᱟ ᱫᱚ ᱟᱹᱰᱤ ᱠᱚᱢ ᱜᱮ ᱱᱚᱣᱟ ᱵᱤᱞ ᱨᱮᱫᱚ ᱚᱞ ᱢᱮᱱᱟᱜᱼᱟ᱾ ᱟᱨ formation of National Research Foundation᱾ ᱠᱤᱱᱛᱩ ᱡᱟᱦᱟᱸ ᱞᱮᱠᱟ ᱞᱟᱦᱟ ᱛᱮᱦᱚᱸ ᱵᱚᱱ ᱧᱮᱞ ᱠᱟᱫᱟ ᱡᱮ ᱱᱚᱣᱟ ᱠᱚ ᱡᱚᱛᱚ ᱠᱷᱟᱹᱛᱤᱨ ᱛᱮᱜᱮ ᱢᱩᱞ ᱠᱟᱛᱷᱟ ᱫᱚ ᱦᱩᱭᱩᱜ ᱠᱟᱱᱟ ᱚᱨᱛᱷᱚ᱾ ᱟᱵᱚᱣᱟᱜ ᱡᱟᱦᱟᱸ ᱚᱨᱛᱷᱚᱱᱳᱭᱛᱤᱠ ᱚᱵᱚᱥᱛᱷᱟ ᱛᱟᱵᱚᱱ, ᱮᱠᱷᱚᱱᱳ ᱯᱚᱨᱡᱚᱱᱛᱚ 6% of our GDP has not been spent by any government after independence. বোধহয় 3 ᱠᱤ ᱢᱮᱠᱥᱤᱢᱟᱢ 3.9 ᱚᱱᱮ ᱚᱱᱠᱟ᱾ ᱠᱤᱱᱛᱩ ᱱᱚᱣᱟ ᱟᱵᱚᱣᱟᱜ ᱤᱭᱟᱹ ᱨᱮᱜᱮ, ᱯᱚᱞᱤᱥᱤ ᱨᱮᱜᱮ ᱠᱚ ᱞᱟᱹᱭ ᱠᱟᱫᱟ 4.43% of GDP᱾ ᱛᱚ ᱱᱚᱣᱟ ᱫᱚ ᱢᱤᱫᱴᱟᱝ ᱢᱤᱥᱨᱤᱯᱨᱮᱡᱮᱱᱴᱮᱥᱚᱱ ᱚᱯᱷ ᱯᱷᱮᱠᱴ᱾ ᱟᱨ ᱫᱮᱠᱷᱟ ᱡᱟᱠ ᱵᱷᱚᱵᱤᱥᱥᱚᱛ ᱨᱮ ᱱᱚᱣᱟ ᱫᱚ ᱡᱩᱫᱤ ᱠᱚ ᱠᱚᱨᱟᱣ ᱫᱟᱲᱮᱭᱟᱜᱼᱟ᱾ So it aims must be for India to have an education system by 2040 with equitable access to the highest quality education for all learners regardless of social and economic backgrounds. ᱱᱚᱣᱟ ᱜᱮ ᱦᱩᱭᱩᱜ ᱠᱟᱱᱟ ᱢᱮᱱ ᱢᱳᱴᱳ᱾ ᱮᱠᱷᱚᱱᱳ ᱯᱚᱨᱡᱚᱱᱛᱚ᱾ ᱠᱤᱱᱛᱩ ᱡᱚᱛᱚ ᱜᱮ ᱡᱮ ᱵᱟᱹᱲᱤᱡ ᱠᱚᱨᱟᱣ ᱠᱟᱫᱟ ᱠᱚ, ᱛᱟ ᱫᱚ ᱵᱟᱹᱧ ᱞᱟᱹᱭ ᱫᱟ᱾ ᱠᱤᱱᱛᱩ ᱱᱚᱣᱟ ᱫᱚ ᱡᱚᱛᱚ ᱰᱤᱯᱮᱱᱰᱚᱜ ᱠᱟᱱᱟ ᱡᱮ ᱪᱮᱫ ᱞᱮᱠᱟ ᱠᱟᱛᱮ ᱱᱚᱣᱟ ᱫᱚ ᱤᱢᱯᱞᱤᱢᱮᱱᱴᱮᱥᱚᱱ ᱦᱩᱭᱩᱜᱼᱟ, ᱛᱤᱱᱟᱹᱜ ᱠᱟᱹᱣᱰᱤ ᱧᱟᱢᱚᱜᱼᱟ ᱱᱚᱣᱟ ᱤᱱᱯᱷᱨᱟᱥᱴᱨᱟᱠᱪᱟᱨ ᱛᱮᱭᱟᱨ ᱞᱟᱹᱜᱤᱫ, ᱥᱮ ᱟᱵᱚ ᱱᱚᱣᱟ teacher training, digital teacher training ᱨᱮᱱᱟᱜ ᱠᱟᱛᱷᱟ ᱦᱩᱭᱩᱜ ᱠᱟᱱᱟ᱾ ᱟᱫᱚ ᱟᱭᱢᱟ ᱟᱭᱢᱟ ᱟᱹᱰᱤ ᱡᱟᱦᱟᱸ ᱥᱚᱦᱚᱨ ᱠᱚᱨᱮ ᱨᱮᱜᱮ ᱰᱤᱡᱤᱴᱟᱞᱤ ᱚᱥᱩᱵᱤᱫᱷᱟ ᱦᱩᱭᱩᱜᱼᱟ, ᱮᱸᱰᱮᱠᱷᱟᱱ ᱟᱵᱚ ᱪᱤᱠᱟᱹᱛᱮᱵᱚᱱ ᱟᱥᱟ ᱫᱟᱲᱮᱭᱟᱜᱼᱟ ᱡᱮ ᱚᱝᱜᱚᱱᱣᱟᱫᱤ ᱦᱚᱸ ᱚᱱᱞᱟᱭᱤᱱ ᱴᱤᱪᱤᱝ ᱵᱚᱱ ᱠᱚᱨᱟᱣ ᱫᱟᱲᱮᱭᱟᱠᱚ? ᱛᱚ ᱟᱥᱟ ᱫᱚᱦᱚ ᱠᱟᱛᱮ ᱜᱮ ᱱᱚᱣᱟ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱫᱟ ᱞᱚᱜᱚᱱ ᱞᱚᱜᱚᱱ᱾ ᱛᱚ ᱟᱪᱪᱷᱟ, ᱟᱨ ᱢᱤᱫᱴᱟᱝ ᱠᱟᱛᱷᱟ ᱡᱟᱦᱟᱸ ᱞᱟᱹᱭ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱡᱮ ᱱᱚᱣᱟ ᱡᱮ ᱯᱩᱛᱷᱤ ᱠᱚ, ᱦᱮᱸ, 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 ᱚᱥᱳᱠ ᱵᱟᱹᱵᱩ᱾ ᱦᱮᱸ, ᱦᱮᱸ᱾ ᱟᱫᱚ ᱱᱚᱜᱼᱚᱭ ᱡᱮ ᱯᱩᱛᱷᱤ ᱠᱚ ᱛᱮᱭᱟᱨ ᱦᱩᱭᱩᱜ ᱠᱟᱱᱟ, ᱮᱠᱷᱚᱱᱳ ᱟᱵᱚ ᱫᱚ ᱴᱷᱤᱠ ᱥᱟᱺᱦᱤᱡ ᱯᱩᱛᱷᱤ ᱠᱚᱫᱚ ᱟᱹᱣᱨᱤ ᱵᱚᱱ ᱛᱮᱭᱟᱨ ᱫᱟᱲᱮᱭᱟᱜᱼᱟ᱾ ᱟᱨ ᱱᱚᱣᱟ ᱴᱨᱟᱱᱥᱞᱮᱥᱚᱱ ᱡᱟᱦᱟᱸ ᱠᱚᱵᱚᱱ ᱠᱚᱨᱟᱣ ᱫᱟ, ᱤᱧᱟᱹᱜ ᱢᱤᱫᱴᱟᱝ ᱢᱟᱨᱟᱝ ᱠᱟᱛᱷᱟ ᱫᱚ ᱦᱩᱭᱩᱜ ᱠᱟᱱᱟ, ᱡᱟᱦᱟᱸᱭ ᱟᱵᱚ, ᱤᱧ ᱡᱟᱦᱟᱸᱭ ᱜᱨᱮᱡᱩᱭᱮᱥᱚᱱ ᱨᱮ, ᱢᱟᱫᱽᱫᱷᱚᱢᱤᱠ, ᱩᱪᱪᱚ ᱢᱟᱫᱽᱫᱷᱚᱢᱤᱠ ᱛᱮ ᱯᱟᱲᱦᱟᱣ ᱠᱮᱫ ᱜᱮᱭᱟ, ᱠᱤᱱᱛᱩ ᱡᱟᱦᱟᱸᱭ ᱜᱨᱮᱡᱩᱭᱮᱥᱚᱱ ᱨᱮ ᱦᱤᱡᱩᱜ ᱠᱟᱱᱟ, ᱡᱟᱦᱟᱸᱭ ᱮᱴᱟᱜ ᱢᱤᱰᱤᱭᱟᱢ ᱛᱮ ᱯᱟᱲᱦᱟᱣ ᱠᱟᱛᱮ ᱜᱨᱮᱡᱩᱭᱮᱥᱚᱱ ᱨᱮ ᱦᱤᱡᱩᱜ ᱠᱟᱱᱟ, ᱠᱟᱹᱴᱤᱡ ᱠᱚᱭᱟᱜ ᱚᱱ ᱢᱮᱱᱟᱜᱼᱟ ᱥᱟᱣᱩᱱᱰ᱾ ᱦᱮᱸ, ᱢᱟ ᱠᱚᱢ ᱠᱟᱱᱟ᱾ ᱟᱫᱚ ᱱᱚᱜᱼᱚᱭ ᱡᱮ ᱡᱟᱦᱟᱸ ᱥᱟᱭᱮᱱᱴᱤᱯᱷᱤᱠ ᱴᱟᱨᱢᱤᱱᱳᱞᱚᱡᱤ ᱠᱚ ᱢᱮᱱᱟᱜᱼᱟ, ᱡᱟᱦᱟᱸ ᱯᱷᱳᱴᱳᱥᱤᱱᱛᱷᱮᱥᱤᱥ ᱥᱮ ᱨᱮᱰᱤᱭᱳ ᱮᱠᱴᱤᱵᱷᱤᱴᱤ ᱥᱮ ᱱᱚᱝᱠᱟᱱ ᱱᱟᱱᱟᱱ ᱴᱮᱠᱱᱤᱠᱮᱞ ᱴᱟᱨᱢ ᱡᱟᱦᱟᱸ ᱠᱚ, ᱟᱹᱰᱤ ᱴᱷᱮᱱ ᱜᱮ ᱵᱟᱝᱞᱟ ᱨᱮᱫᱚᱧ ᱧᱮᱞ ᱠᱟᱫᱟ ᱡᱮ ᱥᱟᱞᱳᱠ ᱥᱚᱝᱥᱞᱮᱥ ᱥᱮ ᱮᱴᱟᱜ ᱮᱴᱟᱜ ᱡᱟᱦᱟᱸ ᱵᱮᱥ ᱠᱷᱚᱴᱚ ᱢᱚᱴᱚ ᱧᱩᱛᱩᱢ ᱠᱚ ᱛᱮᱭᱟᱨ ᱠᱟᱛᱮ ᱚᱱᱟ ᱠᱚ ᱫᱚᱦᱚ ᱠᱟᱫᱟ᱾ ᱟᱫᱚ ᱜᱤᱫᱽᱨᱟᱹ ᱠᱚ ᱪᱮᱫ ᱦᱩᱭᱩᱜᱼᱟ, ᱜᱤᱫᱽᱨᱟᱹ ᱠᱚᱫᱚ ᱚᱱᱟ ᱮᱦᱚᱵ ᱠᱟᱛᱮ, ᱚᱱᱟ ᱯᱟᱲᱦᱟᱣ ᱠᱟᱛᱮ ᱜᱮ ᱜᱨᱮᱡᱩᱭᱮᱥᱚᱱ ᱨᱮᱫᱚ ᱠᱚ ᱦᱤᱡᱩᱜ ᱠᱟᱱᱟ᱾ ᱟᱫᱚ ᱜᱨᱮᱡᱩᱭᱮᱥᱚᱱ ᱨᱮᱫᱚ ᱚᱱᱟ ᱫᱚ ᱵᱟᱝᱠᱚ ᱵᱩᱡᱽ ᱫᱟᱲᱮᱭᱟᱜ ᱠᱟᱱᱟ᱾ ᱟᱫᱚ ᱤᱧᱟᱹᱜ ᱱᱮᱦᱚᱨ ᱛᱟᱦᱮᱱᱟ ᱡᱚᱛᱚ ᱦᱚᱲ ᱴᱷᱮᱱ ᱜᱮ ᱡᱮ ᱡᱟᱦᱟᱸᱭ ᱠᱚ ᱴᱨᱟᱱᱥᱞᱮᱥᱚᱱ ᱯᱮ ᱠᱚᱨᱟᱣ ᱫᱟ, ᱡᱩᱫᱤ ᱤᱝᱨᱮᱡᱤ ᱥᱚᱵᱫᱚ ᱜᱮ ᱛᱟᱦᱮᱱᱟ, ᱟᱵᱚᱣᱟᱜ ᱢᱟᱱᱮ ᱟᱞᱟᱫᱟ ᱠᱟᱛᱮ ᱱᱟᱣᱟ ᱱᱟᱣᱟ ᱥᱟᱱᱛᱟᱲᱤ ᱥᱚᱵᱫᱚ ᱵᱮᱵᱚᱦᱟᱨ ᱠᱟᱛᱮ ᱟᱞᱴᱤᱢᱮᱴᱞᱤ ᱜᱤᱫᱽᱨᱟᱹ ᱠᱚᱫᱚ ᱟᱹᱰᱤ ᱟᱡᱷᱟᱴ ᱨᱮᱠᱚ ᱯᱟᱲᱦᱟᱜᱼᱟ, ᱱᱚᱣᱟ ᱯᱟᱲᱟᱜᱼᱟ, ᱱᱚᱣᱟ ᱫᱚ ᱤᱧᱤᱧ ᱧᱮᱞ ᱠᱟᱫᱟ᱾ ᱛᱚ ᱟᱯᱮᱭᱟᱜ ᱡᱟᱦᱟᱸ ᱡᱩᱫᱤ ᱞᱟᱹᱭ ᱛᱟᱦᱮᱱᱟ, ᱠᱳᱱᱳ ᱡᱩᱫᱤ ᱥᱟᱡᱮᱥᱚᱱ ᱛᱟᱦᱮᱱᱟ, ᱟᱯᱮ ᱢᱟ ᱞᱟᱹᱭ ᱫᱚᱦᱚᱭ ᱯᱮ, ᱫᱚᱦᱚ ᱫᱟᱲᱮᱭᱟᱜᱼᱟ᱾ ᱱᱤᱭᱟᱹ ᱛᱮᱜᱮᱧ ᱢᱩᱪᱟᱹᱫ ᱫᱟ᱾ ᱟᱹᱰᱤ ᱟᱹᱰᱤ ᱥᱟᱨᱦᱟᱣ ᱰᱚᱠᱴᱚᱨ ᱨᱟᱦᱤ ᱥᱚᱨᱮᱱ᱾ ᱢᱮᱱ ᱞᱟᱦᱟᱨᱮ ᱤᱱᱴᱨᱳᱰᱟᱠᱥᱚᱱ ᱵᱟᱹᱧ ᱮᱢ ᱠᱟᱣᱫᱮᱭᱟ, ᱚᱱᱟ ᱠᱟᱹᱴᱤᱡ ᱤᱭᱟᱹ ᱠᱤᱫᱟᱹᱧ᱾ ᱰᱚᱠᱴᱚᱨ ᱨᱟᱦᱤ ᱥᱚᱨᱮᱱ, Assistant Professor, School of Oceanographic Studies, Jadavpur University. ᱟᱹᱵᱤᱱ ᱡᱟᱦᱟᱸ ᱵᱤᱱ ᱢᱮᱱ ᱵᱤᱱ ᱪᱟᱹᱭ ᱠᱮᱫᱟ, ᱮᱰᱩᱠᱮᱥᱚᱱ ᱯᱚᱞᱤᱥᱤ ᱚᱱ ᱮᱰᱩᱠᱮᱥᱚᱱ 29 ᱡᱩᱞᱟᱭ ᱡᱟᱦᱟᱸ ᱤᱢᱯᱞᱤᱢᱮᱱᱴ ᱠᱟᱱᱟ, 17ᱴᱤ ᱜᱳᱞ ᱵᱤᱱ ᱢᱮᱱ ᱠᱮᱫᱟ, ᱮᱵᱚᱝ ᱟᱹᱵᱤᱱ ᱡᱟᱦᱟᱸ ᱮᱢᱯᱷᱮᱥᱟᱭᱤᱡᱽ ᱵᱤᱱ ᱮᱢ ᱠᱮᱫᱟ ᱡᱮ ᱤᱱᱰᱤᱡᱤᱱᱟᱥ ᱢᱮᱰᱤᱥᱤᱱ, ᱟᱵᱚ ᱡᱟᱦᱟᱸ ᱥᱟᱱᱛᱟᱞ ᱠᱚᱢᱤᱭᱩᱱᱤᱴᱤ ᱦᱚᱭᱛᱳ, ᱴᱨᱟᱭᱵᱟᱞ ᱠᱚᱢᱤᱭᱩᱱᱤᱴᱤ ᱦᱚᱭᱛᱳ, ᱩᱱᱠᱩᱣᱟᱜ ᱡᱟᱦᱟᱸ ᱡᱟᱦᱟᱸ ᱢᱮᱱᱟᱜᱼᱟ, ᱚᱱᱟ ᱡᱮ ᱤᱢᱯᱞᱤᱢᱮᱱᱴ ᱞᱟᱹᱜᱤᱫ ᱠᱷᱩᱵ ᱵᱷᱟᱜᱮ ᱠᱟᱛᱷᱟ᱾ ᱟᱨ ᱦᱟᱭᱟᱨ ᱮᱰᱩᱠᱮᱥᱚᱱ ᱨᱮ ᱢᱤᱫᱴᱟᱝ ᱠᱟᱛᱷᱟ ᱵᱤᱱ ᱢᱮᱱ ᱠᱮᱫᱟ, ᱡᱟᱦᱟᱸ ᱠᱟᱹᱴᱤᱡ ᱤᱭᱟᱹ ᱦᱩᱭᱱᱟ, ᱡᱮ ᱯᱷᱟᱨᱥᱴ ᱤᱭᱟᱨ ᱨᱮ ᱡᱚᱠᱷᱚᱱ ᱠᱚ ᱪᱟᱞᱟᱜ ᱟᱠᱚ, ᱥᱟᱨᱴᱤᱯᱷᱤᱠᱮᱴ ᱠᱚ ᱧᱟᱢᱟ, ᱥᱮᱠᱮᱱᱰ ᱤᱭᱟᱨ ᱰᱤᱯᱞᱳᱢᱟ, ᱛᱷᱟᱨᱰ ᱤᱭᱟᱨ ᱫᱚ ᱴᱷᱤᱠ ᱟᱪᱷᱮ ᱜᱨᱮᱡᱩᱭᱮᱥᱚᱱ ᱰᱤᱜᱽᱨᱤ, ᱯᱷᱳᱨᱛᱷ ᱤᱭᱟᱨ ᱨᱮ ᱪᱟᱞᱟᱣ ᱠᱟᱛᱮ ᱵᱟ ᱯᱟᱥ ᱟᱣᱩᱴ ᱣᱤᱛᱷ ᱨᱤᱥᱟᱨᱪ ᱳᱨᱤᱭᱮᱱᱴᱮᱰ, ᱨᱤᱥᱟᱨᱪ ᱳᱨᱤᱭᱮᱱᱴᱮᱰ ᱯᱚᱨ ᱠᱤᱱᱛᱩ ᱰᱟᱭᱨᱮᱠᱴ ᱯᱤᱮᱭᱤᱪᱰᱤ ᱵᱟᱝ ᱠᱚ ᱵᱚᱞᱚᱱᱟ᱾ After doing 4 years degree, then 1 year have to be completed. ᱢᱟᱱᱮ ᱟᱨᱚ 1 ᱵᱚᱪᱷᱚᱨ, ᱢᱟᱱᱮ 4+1, 5 ᱵᱚᱪᱷᱚᱨ ᱦᱩᱭᱩᱜᱼᱟ᱾ Either 5 ᱵᱚᱪᱷᱚᱨ direct master degree or 4+1, graduation 4 years, then 1 year master degree, ᱛᱟᱨᱯᱚᱨᱮ ᱯᱤᱮᱭᱤᱪᱰᱤ ᱡᱮᱢᱚᱱ ᱡᱮᱢᱚᱱ ᱧᱟᱢᱟᱠᱚ, ᱚᱱᱟ ᱦᱤᱥᱟᱹᱵ ᱛᱮᱠᱚ ᱤᱭᱟᱹᱭᱟᱠᱚ᱾ ᱴᱷᱤᱠ ᱟᱪᱷᱮ? ᱟᱨ ᱟᱹᱰᱤ ᱟᱹᱰᱤ ᱥᱟᱨᱦᱟᱣ᱾ ᱟᱹᱵᱤᱱ ᱯᱳᱭᱞᱳ ᱤᱱᱴᱨᱳᱰᱟᱠᱥᱚᱱ ᱵᱟᱹᱧ ᱮᱢ ᱠᱟᱜ ᱵᱤᱱᱟ, ᱚᱱᱟᱜᱮ I am sorry. ᱵᱟᱝ, ᱵᱟᱝ᱾ ᱱᱮᱠᱥᱴ ᱡᱟᱦᱟᱸᱭ, ᱢᱤᱫᱴᱟᱝ ᱨᱚᱯᱚᱲ ᱨᱮᱱᱟᱜ ᱛᱟᱦᱮᱸ ᱠᱟᱱᱟ ᱚᱸᱰᱮ ᱠᱚᱢᱮᱱᱴ ᱨᱮ᱾ ᱟᱪᱪᱷᱟ, ᱠᱚᱥᱪᱮᱱ ᱢᱮᱱ ᱯᱮ ᱛᱟᱦᱞᱮ᱾ ᱠᱚᱥᱪᱮᱱ᱾ ᱦᱮᱸ, ᱡᱚᱦᱟᱨ ᱜᱮ ᱫᱤᱫᱤᱢᱩᱱᱤ, ᱡᱚᱦᱟᱨ ᱜᱮ᱾ ᱦᱮᱸ, ᱡᱚᱦᱟᱨ ᱜᱮ᱾ ᱟᱸᱡᱚᱢᱚᱜ ᱠᱟᱹᱱᱟᱹᱧ? ᱟᱸᱡᱚᱢᱚᱜ ᱠᱟᱱᱟ᱾ ᱦᱮᱸ, ᱦᱮᱸ, ᱟᱹᱰᱤ ᱱᱟᱯᱟᱭ᱾ ᱵᱮᱥ ᱵᱷᱟᱜᱮ ᱥᱟᱯᱲᱟᱣ ᱠᱟᱛᱮᱢ ᱦᱮᱡ ᱠᱟᱱ ᱛᱟᱵᱚᱱᱟ᱾ ᱠᱩᱥᱤᱧ ᱵᱩᱡᱷᱟᱹᱣ ᱠᱮᱫᱟ ᱟᱸᱡᱚᱢ ᱠᱟᱛᱮ᱾ ᱠᱷᱟᱴᱚ ᱢᱟᱪᱷᱟ ᱛᱮ ᱡᱟᱦᱟᱸ ᱛᱤᱱᱟᱹᱜ ᱞᱟᱹᱭ ᱜᱟᱱᱚᱜ ᱟᱨᱠᱤ᱾ ᱦᱳᱭ ᱟᱨᱠᱤ᱾ ᱞᱟᱹᱭᱫᱟᱹᱧ ᱟᱵᱚ ᱱᱤᱛᱚᱜ ᱱᱚᱜᱼᱚᱭ ᱪᱮᱛᱟᱱ ᱛᱷᱚᱠ ᱨᱮ ᱦᱮᱡ ᱠᱟᱛᱮ, ᱟᱵᱚ ᱱᱚᱣᱟ ᱯᱚᱞᱤᱥᱤ ᱛᱟᱞᱟᱨᱮ ᱛᱤᱸᱜᱩ ᱠᱟᱛᱮ, ᱟᱵᱚ ᱪᱮᱫ ᱵᱚᱱ ᱠᱟᱹᱢᱤ ᱫᱟᱲᱮᱭᱟᱜᱼᱟ? ᱟᱵᱚ ᱪᱮᱫ ᱵᱚᱱ ᱠᱚᱨᱟᱣ ᱫᱟᱲᱮᱭᱟᱜᱼᱟ ᱱᱚᱣᱟ ᱠᱚᱞᱮᱡᱽ ᱤᱭᱩᱱᱤᱵᱷᱟᱨᱥᱤᱴᱤ ᱨᱮ ᱛᱟᱦᱮᱸ ᱛᱟᱦᱮᱸ ᱥᱟᱶ ᱥᱟᱶᱛᱮ? ᱱᱚᱣᱟ ᱫᱚ ᱟᱹᱰᱤ ᱢᱟᱨᱟᱝ ᱢᱤᱫᱴᱟᱝ ᱯᱨᱚᱥᱱᱚ ᱠᱟᱱᱟ᱾ ᱢᱟᱱᱮ ᱢᱤᱫ ᱠᱟᱛᱷᱟ ᱛᱮᱫᱚ ᱞᱟᱹᱭ ᱫᱚ ᱟᱹᱰᱤ ᱢᱩᱥᱠᱤᱞ ᱜᱮᱭᱟ, ᱛᱟᱣ ᱦᱚᱸᱧ ᱪᱮᱥᱴᱟᱭᱮᱫᱟ᱾ ᱠᱚᱨᱟᱣ ᱫᱚ ᱟᱹᱰᱤ ᱠᱤᱪᱷᱩ ᱨᱮᱱᱟᱜ ᱜᱮ ᱢᱮᱱᱟᱜᱼᱟ᱾ ᱪᱮᱫ ᱞᱮᱠᱟ, ᱯᱨᱚᱛᱷᱚᱢ ᱫᱚ ᱦᱩᱭᱩᱜ ᱠᱟᱱᱟ, ᱡᱚᱠᱷᱚᱱ 3 ᱵᱚᱪᱷᱚᱨ ᱵᱚᱭᱚᱥ ᱠᱷᱚᱱ ᱠᱚ ᱮᱦᱚᱵ ᱮᱫᱟ ᱜᱤᱫᱽᱨᱟᱹ ᱯᱟᱲᱦᱟᱣ, ᱩᱱ ᱡᱚᱠᱷᱟᱱ ᱜᱮ ᱟᱵᱚᱣᱟᱜ ᱥᱴᱨᱚᱝ ᱵᱮᱥ ᱛᱮᱭᱟᱨ ᱦᱩᱭᱩᱜ ᱛᱟᱵᱚᱱᱟ᱾ ᱟᱵᱚᱣᱟᱜ ᱵᱳᱭ ᱡᱟᱦᱟᱸ ᱜᱮ ᱢᱮᱱ ᱠᱟᱛᱷᱟ, ᱟᱵᱚ ᱩᱱᱟᱹᱜ ᱦᱚᱲ ᱢᱮᱱᱟᱜ ᱵᱚᱱᱟ ᱱᱚᱰᱮ ᱜᱮ, ᱚᱞᱢᱳᱥᱴ 40 ᱡᱚᱱ ᱦᱮᱱᱟᱜ ᱵᱚᱱᱟ᱾ ᱵᱤᱵᱷᱤᱱᱱᱚ ᱥᱟᱵᱡᱮᱠᱴ ᱨᱮᱱ ᱦᱚᱲ ᱱᱚᱣᱟ ᱵᱳᱭ ᱡᱮ ᱚᱥᱩᱵᱤᱫᱷᱟ ᱟᱡᱷᱟᱴ ᱨᱮ ᱢᱮᱱᱟᱜ ᱠᱚᱣᱟ, ᱚᱱᱟ ᱵᱳᱭ ᱛᱮᱭᱟᱨ ᱟᱹᱰᱤ ᱞᱟᱹᱠᱛᱤᱭᱟ᱾ ᱦᱮᱸ, ᱛᱚ ᱱᱚᱣᱟ ᱫᱚ ᱦᱩᱭᱩᱜ ᱠᱟᱱᱟ ᱯᱨᱚᱛᱷᱚᱢ ᱵᱚᱱ ᱠᱩᱨᱩᱢᱩᱴᱩ ᱫᱟᱲᱮᱭᱟᱜᱼᱟ ᱡᱮ ᱵᱳᱭ ᱛᱮᱭᱟᱨ ᱨᱮᱱᱟᱜ ᱵᱷᱟᱵᱽᱱᱟ᱾ ᱟᱪᱪᱷᱟ, ᱟᱨ ᱦᱟᱭᱟᱨ ᱮᱰᱩᱠᱮᱥᱚᱱ ᱥᱮᱫ ᱡᱩᱫᱤ ᱵᱚᱱ ᱧᱮᱞ ᱠᱷᱟᱱ, ᱤᱧᱟᱹᱜ ᱢᱚᱱᱮ ᱦᱚᱭ ᱡᱮ ᱱᱚᱜᱼᱚᱭ ᱡᱮ ᱟᱵᱚᱣᱟᱜ ᱡᱟᱦᱟᱸ ᱴᱮᱱᱡᱤᱵᱮᱞ ᱥᱮ ᱤᱱᱴᱮᱱᱡᱤᱵᱮᱞ ᱥᱚᱢᱯᱚᱫ ᱢᱮᱱᱟᱜ ᱛᱟᱵᱚᱱᱟ, ᱟᱵᱚᱣᱟᱜ ᱥᱮᱨᱮᱧ, ᱮᱱᱮᱡ ᱥᱮ ᱟᱵᱚᱣᱟᱜ ᱞᱟᱠᱪᱟᱨ, ᱚᱱᱟ ᱠᱚ ᱵᱷᱤᱛᱨᱤ ᱛᱟᱞᱟ ᱛᱮᱜᱮ ᱟᱵᱚᱣᱟᱜ ᱟᱹᱰᱤ ᱨᱚᱠᱚᱢ, ᱤᱱᱯᱷᱮᱠᱴ ᱥᱟᱭᱮᱱᱴᱤᱯᱷᱤᱠ ᱮᱞᱤᱢᱮᱱᱴᱥ ᱦᱚᱸ ᱢᱮᱱᱟᱜᱼᱟ᱾ ᱱᱚᱣᱟ ᱫᱚ ᱟᱵᱚ ᱟᱹᱰᱤ ᱡᱚᱠᱷᱟᱱ ᱜᱮ ᱵᱟᱝᱵᱚᱱ ᱥᱤᱠᱟᱨᱟ ᱥᱮ ᱟᱵᱚ ᱱᱚᱣᱟ ᱥᱟᱭᱮᱱᱴᱤᱯᱷᱤᱠ ᱢᱮᱱᱴᱟᱞᱤᱴᱤ ᱛᱮ ᱵᱟᱵᱚᱱ ᱧᱮᱞᱟ᱾ ᱱᱚᱣᱟ ᱟᱹᱰᱤ ᱞᱟᱹᱠᱛᱤᱭᱟ ᱡᱮ ᱟᱵᱚ ᱵᱷᱤᱛᱨᱤ ᱨᱮ ᱱᱚᱣᱟ ᱥᱤᱠᱨᱤᱛ ᱵᱚᱱ ᱮᱢᱟ ᱮᱵᱚᱝ ᱱᱚᱣᱟ ᱞᱟᱦᱟ ᱤᱫᱤ, ᱢᱟᱱᱮ ᱱᱚᱜᱼᱚᱭ ᱡᱮ ᱥᱟᱵ ᱠᱟᱜ ᱢᱮ ᱱᱮᱛᱟᱨ ᱫᱚ ᱟᱹᱰᱤ ᱡᱚᱠᱷᱟᱱ ᱜᱮ ᱱᱤᱢ ᱥᱮ ᱢᱟᱱᱮ ᱩᱞ ᱡᱟᱦᱟᱸ ᱢᱮᱝᱜᱳ, ᱚᱱᱟ ᱠᱚᱫᱚ ᱢᱤᱫ ᱡᱚᱠᱷᱚᱱ ᱛᱚᱨᱠᱚ ᱵᱤᱛᱚᱨᱠᱚ ᱦᱩᱭᱩᱜ ᱠᱟᱱ ᱛᱟᱦᱮᱸᱫ ᱡᱮ ᱵᱟᱝᱢᱟ ᱟᱢᱮᱨᱤᱠᱟ ᱯᱮᱴᱮᱱᱴ ᱮ ᱦᱟᱛᱟᱣᱟ᱾ ᱦᱮᱸ, ᱱᱚᱣᱟ ᱚᱵᱚᱥᱛᱷᱟ ᱨᱮᱫᱚ ᱪᱮᱫᱟᱜ ᱵᱚᱱ ᱛᱤᱭᱳᱜ ᱠᱟᱫᱟ? ᱠᱟᱨᱚᱱ ᱤᱱᱰᱤᱭᱟ ᱠᱷᱚᱱ ᱱᱚᱝᱠᱟ ᱯᱮᱴᱮᱱᱴ ᱫᱚ ᱵᱟᱝ ᱦᱟᱛᱟᱣ ᱨᱮᱱᱟᱜ ᱠᱟᱛᱷᱟ ᱫᱚ ᱚᱠᱚᱭ ᱦᱚᱸ ᱵᱟᱵᱚᱱ ᱢᱚᱱᱮᱭ ᱠᱟᱫᱟ᱾ ᱚᱱᱮ ᱚᱱᱠᱟ ᱜᱮ ᱟᱵᱚᱣᱟᱜ ᱡᱟᱦᱟᱸ ᱴᱨᱮᱰᱤᱥᱚᱱᱟᱞ ᱢᱮᱰᱤᱥᱤᱱ ᱨᱮᱱᱟᱜ ᱵᱷᱮᱞᱤᱭᱩ ᱢᱮᱱᱟᱜᱼᱟ, ᱡᱮ ᱢᱚᱞᱤᱠᱩᱞᱟᱨ ᱮᱠᱥᱴᱨᱟᱠᱥᱚᱱ ᱦᱩᱭᱩᱜᱼᱟ, ᱥᱮ ᱚᱱᱟ ᱠᱚᱨᱮᱱᱟᱜ ᱯᱷᱟᱨᱢᱟᱥᱤᱭᱩᱴᱤᱠᱟᱞ ᱤᱢᱯᱞᱤᱢᱮᱱᱴᱮᱥᱚᱱ ᱪᱮᱫ, ᱥᱮ ᱚᱱᱟ ᱠᱚ ᱦᱤᱭᱩᱢᱮᱱ ᱴᱮᱥᱴᱤᱝ ᱨᱮᱱᱟᱜ ᱞᱟᱹᱠᱛᱤ ᱢᱮᱱᱟᱜᱼᱟ᱾ ᱱᱮᱛᱟᱨ ᱫᱚ ᱱᱤᱢ ᱨᱮᱱᱟᱜ ᱥᱮ ᱥᱟᱥᱟᱝ ᱨᱮᱱᱟᱜ ᱚᱱᱟ ᱠᱚ ᱠᱷᱚᱱ ᱮᱠᱥᱴᱨᱟᱠᱥᱚᱱ ᱠᱟᱛᱮ ᱠᱟᱹᱢᱤ ᱪᱟᱞᱟᱜ ᱠᱟᱱᱟ᱾ ᱚᱱᱮ ᱚᱱᱠᱟ ᱜᱮ ᱟᱵᱚ ᱦᱚᱸ ᱟᱵᱚᱣᱟᱜ ᱡᱟᱦᱟᱸ ᱥᱮ ᱢᱮᱱᱟᱜ ᱛᱟᱵᱚᱱᱟ ᱨᱟᱱ ᱠᱚ ᱥᱮ ᱨᱟᱱᱩ ᱨᱟᱱ ᱜᱮ, ᱨᱟᱱᱩ ᱨᱟᱱ ᱨᱮᱱᱟᱜ ᱦᱚᱸᱛᱚ ᱟᱹᱰᱤ ᱨᱚᱠᱚᱢ ᱩᱯᱚᱠᱟᱨᱤᱛᱟ ᱢᱮᱱᱟᱜᱼᱟ᱾ ᱟᱵᱚ ᱠᱤ ᱥᱟᱭᱮᱱᱴᱤᱯᱷᱤᱠᱮᱞᱤ ᱵᱚᱱ ᱵᱟᱲᱟᱭᱟ ᱡᱮ ᱚᱱᱟ ᱟᱥᱚᱞᱮ ᱪᱮᱫ ᱦᱩᱭᱩᱜ ᱠᱟᱱᱟ ᱥᱮ ᱪᱮᱫ ᱪᱤᱠᱟᱹᱜ ᱠᱟᱱᱟ ᱥᱮ ᱪᱮᱫ ᱢᱟᱭᱠᱨᱳᱵᱟᱭᱟᱞ ᱠᱚᱢᱯᱳᱱᱮᱱᱴ ᱠᱚ ᱢᱮᱱᱟᱜ ᱠᱚᱣᱟ ᱥᱮ ᱩᱱᱠᱩ ᱪᱮᱫ ᱠᱟᱹᱢᱤ, ᱪᱮᱫ ᱞᱮᱠᱟ ᱛᱮᱠᱚ ᱠᱟᱹᱢᱤ ᱠᱟᱱᱟ? ᱚᱱᱮ ᱚᱱᱠᱟ ᱛᱮᱦᱚᱸ ᱟᱵᱚ ᱫᱚ ᱵᱷᱟᱵᱽᱱᱟᱭ ᱦᱩᱭᱩᱜ ᱛᱟᱵᱚᱱᱟ᱾ ᱟᱫᱚ ᱵᱟᱨ ᱥᱮᱫ ᱛᱮᱜᱮ ᱵᱟᱝ ᱵᱷᱟᱵᱽᱱᱟ ᱞᱮᱠᱷᱟᱱ ᱫᱚ ᱱᱚᱣᱟ ᱨᱮᱱᱟᱜ ᱥᱟᱢᱚᱧᱡᱚᱥᱥᱚ ᱫᱚ ᱵᱟᱝ ᱛᱟᱦᱮᱱᱟ᱾ ᱤᱧᱟᱹᱜ ᱛᱟᱭ ᱜᱮ ᱢᱚᱱᱮ ᱦᱩᱭᱩᱜ ᱠᱟᱱᱟ ᱟᱨᱠᱤ᱾ ᱡᱳᱥᱮᱯ ᱵᱟᱹᱵᱩ ᱟᱹᱰᱤ ᱜᱷᱟᱹᱲᱤᱡ ᱠᱷᱚᱱᱮ ᱛᱤᱸᱜᱩ ᱠᱟᱱᱟ, ᱟᱫᱚ ᱟᱨ ᱠᱳᱱᱳ ᱠᱩᱠᱞᱤ ᱢᱮᱱᱟᱜᱼᱟ? ᱦᱮᱸ ᱢᱮᱰᱟᱢ, ᱨᱟᱭ ᱢᱮᱰᱟᱢ᱾ ᱦᱮᱸ, ᱢᱟ ᱞᱟᱹᱭ ᱵᱤᱱ, ᱞᱟᱹᱭ ᱵᱤᱱ᱾ ᱵᱟᱥᱠᱮᱧ ᱞᱟᱹᱭᱫᱟ᱾ ᱦᱮᱸ, ᱦᱮᱸ᱾ ᱟᱪᱪᱷᱟ, ᱱᱮᱥᱱᱮᱞ ᱮᱰᱩᱠᱮᱥᱚᱱ ᱯᱚᱞᱤᱥᱤ ᱚᱱᱟ 2020 ᱨᱮ ᱥᱚᱝᱥᱠᱨᱤᱛ ᱫᱚᱢᱮ ᱠᱚ ᱵᱚᱛᱚᱨ ᱦᱚᱪᱚ ᱠᱟᱱᱟ᱾ ᱱᱚᱣᱟ ᱠᱤ ᱥᱯᱮᱥᱟᱞ ᱠᱳᱱᱳ ᱮᱢᱯᱷᱟᱥᱤᱥ ᱢᱮᱱᱟᱜᱼᱟ ᱡᱮ ᱥᱚᱝᱥᱠᱨᱤᱛ ᱞᱟᱹᱜᱤᱫ ᱥᱯᱮᱥᱟᱞ ᱠᱳᱱᱳ ᱮᱢᱯᱷᱟᱥᱤᱥ ᱠᱚ ᱮᱢ ᱠᱟᱫᱟ ᱡᱮ ᱡᱚᱛᱚ ᱦᱚᱲ ᱥᱚᱝᱥᱠᱨᱤᱛ ᱥᱮᱬᱟᱭ ᱦᱩᱭᱩᱜᱼᱟ, ᱱᱚᱝᱠᱟ ᱠᱳᱱᱳ ᱯᱨᱚᱵᱷᱤᱥᱚᱱ ᱢᱮᱱᱟᱜᱼᱟ? ᱵᱟᱝ, ᱵᱟᱝ᱾ ᱟᱪᱪᱷᱟ᱾ ᱟᱪᱪᱷᱟ, ᱦᱮᱸ, ᱱᱚᱣᱟ᱾ ᱦᱮᱸ, ᱦᱮᱸ᱾ ᱤᱧ ᱵᱚᱨᱚᱱ ᱜᱨᱩᱯ ᱨᱮ ᱡᱚᱛᱚ ᱦᱚᱲ ᱜᱮ ᱢᱮᱱᱟᱜ ᱵᱚᱱᱟ ᱛᱚ, ᱤᱧ ᱚᱱᱟ ᱯᱚᱞᱤᱥᱤ PDF ᱤᱧ ᱠᱩᱞ ᱟᱵᱚᱱᱟ, ᱡᱚᱛᱚ ᱦᱚᱲ ᱜᱮ ᱧᱮᱞ ᱞᱟᱹᱠᱛᱤ ᱛᱟᱵᱚᱱᱟ, ᱧᱮᱞ ᱫᱟᱲᱮᱭᱟᱜᱼᱟ᱾ ᱟᱨ ᱠᱳᱱᱳ ᱠᱩᱠᱞᱤ, ᱠᱚᱥᱪᱮᱱ ᱠᱤᱪᱷᱩ ᱢᱮᱱᱟᱜᱼᱟ ᱡᱟᱦᱟᱸᱭᱟᱜ? ᱦᱮᱸ, ᱢᱚᱱᱮ ᱦᱚᱭ ᱚᱠᱚᱭᱟᱜ ᱦᱚᱸ ᱵᱟᱹᱱᱩᱜᱼᱟ᱾ ᱰᱚᱠᱴᱚᱨ ᱨᱟᱦᱤ ᱥᱚᱨᱮᱱ, ᱟᱹᱰᱤ ᱜᱚᱢᱠᱮ, ᱢᱮᱱ ᱵᱤᱱ ᱚᱠᱚᱭ? ᱦᱮᱸ, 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 ᱤᱧ ᱫᱚ ᱯᱟᱨᱥᱟᱞ ᱠᱤᱥᱠᱩ᱾ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱦᱮᱸ, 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 ᱠᱩᱠᱞᱤ ᱫᱚ ᱦᱩᱭᱩᱜ ᱠᱟᱱᱟ, ᱱᱤᱭᱟᱹ ᱡᱟᱹᱛᱤᱭᱟᱹᱨᱤ ᱥᱮᱪᱮᱫ ᱦᱚᱨᱟ ᱡᱟᱦᱟᱸ 2020 ᱨᱮ ᱡᱟᱦᱟᱸ ᱯᱨᱚᱢᱳᱥᱚᱱ ᱚᱯᱷ ᱤᱱᱰᱤᱭᱟᱱ ᱞᱮᱝᱜᱩᱭᱮᱡᱽ ᱥᱮ ᱵᱷᱟᱨᱚᱛ ᱫᱤᱥᱚᱢ ᱨᱮᱱᱟᱜ ᱯᱟᱹᱨᱥᱤ ᱛᱮ ᱩᱛᱱᱟᱹᱣ ᱥᱮ ᱟᱵᱚᱣᱟᱜ ᱥᱟᱱᱛᱟᱞᱤ ᱯᱟᱹᱨᱥᱤ ᱩᱛᱱᱟᱹᱣ ᱥᱮ ᱰᱮᱵᱷᱞᱚᱯᱢᱮᱱᱴ ᱨᱮᱱᱟᱜ ᱛᱤᱱᱟᱹᱜ ᱥᱚᱢᱵᱷᱚᱵᱚᱱᱟ ᱥᱮ ᱟᱥᱟ ᱫᱚ ᱢᱮᱱᱟᱜᱼᱟ ᱢᱮᱱᱛᱮ ᱢᱚᱱᱮᱭᱟᱢ? ᱟᱥᱟ ᱛᱚ ᱢᱮᱱᱟᱜ ᱜᱮᱭᱟ, ᱠᱤᱱᱛᱩ ᱱᱟᱣᱟ ᱠᱟᱛᱮ ᱡᱮ ᱡᱟᱦᱟᱸ ᱠᱤᱪᱷᱩ ᱯᱟᱞᱴᱟᱣ ᱠᱟᱱᱟ ᱛᱮᱢᱚᱱ ᱫᱚ ᱵᱟᱝ᱾ ᱱᱤᱛᱚᱜ ᱡᱟᱦᱟᱸ ᱞᱮᱠᱟ ᱢᱮᱱᱟᱜ ᱛᱟᱦᱮᱸ ᱠᱟᱱᱟ, ᱚᱱᱠᱟ ᱯᱷᱨᱮᱢᱣᱟᱨᱠ ᱨᱮᱜᱮ ᱟᱨᱚ ᱡᱟᱦᱟᱸ ᱡᱟᱦᱟᱸ ᱠᱚ ᱞᱟᱹᱠᱛᱤ ᱛᱟᱦᱮᱸ ᱠᱟᱱ ᱛᱟᱵᱚᱱᱟ, ᱚᱱᱟ ᱠᱚᱫᱚ ᱟᱹᱣᱨᱤ ᱵᱚᱱ ᱪᱩᱠᱟᱹᱣ ᱫᱟᱲᱮᱭᱟᱜᱼᱟ᱾ ᱵᱚᱨᱚᱱ ᱚᱱᱟ ᱚᱱᱛᱮ ᱠᱟᱹᱢᱤ ᱦᱩᱭᱩᱜᱼᱟ, ᱟᱨ ᱚᱱᱟ ᱥᱟᱶ ᱥᱟᱶ ᱛᱮᱦᱚᱸ ᱟᱨᱚ ᱞᱟᱦᱟ ᱤᱫᱤ ᱦᱩᱭᱩᱜᱼᱟ᱾ ᱟᱨ ᱱᱟᱣᱟ ᱠᱟᱛᱮ ᱠᱳᱱᱳ ᱤᱢᱯᱚᱨᱴᱮᱱᱥ ᱯᱚᱞᱤᱥᱤ ᱵᱷᱤᱛᱨᱤ ᱛᱮ ᱥᱮ ᱟᱞᱴᱤᱢᱮᱴᱞᱤ ᱛᱚ ᱤᱢᱯᱞᱤᱢᱮᱱᱴᱮᱥᱚᱱ ᱫᱚ ᱥᱴᱮᱴ ᱜᱚᱵᱷᱚᱨᱱᱢᱮᱱᱴ ᱮ ᱠᱚᱨᱟᱣᱟ᱾ ᱥᱴᱮᱴ ᱜᱚᱵᱷᱚᱨᱱᱢᱮᱱᱴ ᱠᱷᱚᱱ ᱱᱚᱣᱟ ᱠᱚᱫᱚ ᱡᱟᱦᱟᱸ ᱞᱮᱠᱟ ᱟᱵᱚ ᱥᱩᱵᱳᱫᱷ ᱜᱚᱢᱠᱮ ᱦᱚᱸᱭ ᱞᱟᱹᱭ ᱠᱮᱫᱟ ᱡᱮ ᱟᱨᱚ ᱜᱚᱵᱷᱚᱨᱱᱢᱮᱱᱴ ᱠᱷᱚᱱ ᱴᱷᱮᱱ ᱟᱨᱡᱤ ᱦᱩᱭᱩᱜᱼᱟ ᱥᱮ ᱟᱨᱚ ᱱᱟᱱᱟ ᱠᱚᱞᱮᱡᱽ ᱨᱮ ᱤᱱᱴᱨᱳᱰᱤᱭᱩᱥ ᱨᱮᱭᱟᱜ ᱞᱟᱹᱠᱛᱤ ᱢᱮᱱᱟᱜᱼᱟ᱾ ᱥᱮ ᱚᱱᱟ ᱠᱚ ᱡᱚᱛᱚᱠᱷᱚᱱ ᱵᱟᱵᱚᱱ ᱠᱚᱨᱟᱣ ᱫᱟᱲᱮᱭᱟᱜᱼᱟ, ᱟᱥᱟ ᱛᱚ ᱢᱮᱱᱟᱜ ᱜᱮᱭᱟ ᱚᱵᱚᱥᱥᱳᱭ, ᱠᱤᱱᱛᱩ ᱟᱵᱚ ᱡᱚᱛᱚ ᱦᱚᱲ ᱛᱮ ᱱᱚᱣᱟ ᱠᱩᱨᱩᱢᱩᱴᱩ ᱦᱩᱭᱩᱜᱼᱟ, ᱛᱚᱵᱮ ᱱᱚᱣᱟ ᱟᱥᱟ ᱫᱚ ᱠᱳᱱᱳ ᱟᱞᱴᱤᱢᱮᱴ ᱠᱳᱱᱳ ᱨᱮᱡᱟᱞᱴ ᱦᱩᱭᱩᱜᱼᱟ᱾ ᱱᱤᱭᱟᱹ ᱜᱮ ᱞᱟᱹᱭ ᱛᱮᱱᱟᱜ᱾ ᱟᱪᱪᱷᱟ ᱢᱮᱰᱟᱢ, ᱟᱨ ᱢᱤᱫᱴᱮᱱ ᱵᱟᱲᱟᱭ ᱞᱟᱹᱜᱤᱫ᱾ ᱦᱮᱞᱳ᱾ ᱦᱮᱸ, ᱟᱸᱡᱚᱢᱚᱜ ᱠᱟᱱᱟ᱾ ᱟᱪᱪᱷᱟ, ᱯᱨᱟᱭᱢᱟᱨᱤ ᱮᱰᱩᱠᱮᱥᱚᱱ ᱨᱮᱫᱚ ᱩᱱᱠᱩ ᱠᱚ ᱞᱟᱹᱭᱫᱟ ᱡᱮ ᱢᱟᱫᱟᱨ ᱴᱟᱝ ᱱᱤᱭᱮ ᱵᱚ ᱥᱮᱬᱟᱭᱟ, ᱦᱮᱸ? ᱠᱤᱱᱛᱩ ᱱᱚᱜᱼᱚᱭ ᱡᱮ ᱡᱟᱦᱟᱸ ᱢᱟᱫᱽᱫᱷᱚᱢᱤᱠ ᱥᱮ ᱦᱟᱭᱟᱨ ᱥᱮᱠᱮᱱᱰᱟᱨᱤ, ᱱᱚᱰᱮ ᱠᱤ ᱢᱤᱰᱤᱭᱟᱢ ᱚᱯᱷ ᱮᱰᱩᱠᱮᱥᱚᱱ ᱪᱮᱧᱡᱚᱜᱼᱟ ᱱᱤᱛᱚᱜ ᱡᱟᱦᱟᱸ ᱞᱮᱠᱟ ᱢᱮᱱᱟᱜᱼᱟ? ᱵᱟᱝ, ᱪᱮᱧᱡᱽ ᱫᱚ ᱵᱟᱝ ᱪᱮᱧᱡᱚᱜᱼᱟ᱾ ᱢᱟᱱᱮ ᱡᱟᱦᱟᱸ ᱥᱠᱩᱞ ᱡᱩᱫᱤ ᱟᱞᱟᱫᱟ ᱠᱟᱛᱮ ᱥᱟᱱᱛᱟᱲᱤ ᱞᱮᱝᱜᱩᱭᱮᱡᱽ ᱮ ᱤᱢᱯᱞᱤᱢᱮᱱᱴ ᱫᱟᱲᱮᱭᱟᱜᱼᱟᱭ, ᱮᱸᱰᱮᱠᱷᱟᱱ ᱚᱱᱠᱟ ᱞᱟᱦᱟᱛᱮ ᱡᱟᱦᱟᱸ ᱞᱮᱠᱟ ᱦᱩᱭᱩᱜ ᱠᱟᱱ ᱛᱟᱦᱮᱸᱫ ᱚᱱᱠᱟ ᱜᱮ ᱦᱩᱭᱩᱜᱼᱟ᱾ ᱟᱫᱚ ᱥᱤᱥᱴᱮᱢ ᱫᱚ ᱮᱠᱤ ᱜᱮ ᱛᱟᱦᱮᱱᱟ, ᱮᱵᱚᱝ ᱚᱱᱟ ᱯᱟᱥ ᱨᱮᱱᱟᱜ ᱥᱤᱥᱴᱮᱢ ᱦᱚᱸ ᱮᱠᱤ ᱜᱮ ᱛᱟᱦᱮᱱᱟ᱾ ᱥᱩᱫᱷᱩ ᱢᱟᱛᱨᱚ ᱱᱚᱣᱟ ᱨᱮᱱᱟᱜ ᱯᱷᱨᱮᱢᱣᱟᱨᱠ ᱫᱚ ᱯᱟᱞᱴᱟᱜ ᱠᱟᱱᱟ, ᱢᱟᱱᱮ ᱵᱳᱨᱰ ᱯᱚᱨᱤᱠᱠᱷᱟ ᱥᱮ ᱵᱚᱭᱚᱥ ᱨᱮᱱᱟᱜ ᱡᱟᱦᱟᱸ ᱥᱮᱞᱮᱫ, ᱚᱱᱟ ᱠᱚ ᱯᱚᱨᱤᱠᱟᱴᱷᱟᱢᱳ ᱨᱮᱱᱟᱜ ᱯᱟᱞᱴᱟᱣ ᱢᱮᱱᱟᱜᱼᱟ᱾ ᱟᱪᱪᱷᱟ, ᱢᱤᱰᱤᱭᱟᱢ ᱫᱚ ᱛᱟᱨ ᱢᱟᱱᱮ ᱡᱚᱛᱚ ᱜᱮ ᱮᱠᱤ ᱜᱮ ᱛᱟᱦᱮᱱᱟ, ᱡᱮᱢᱚᱱ ᱵᱟᱝᱞᱟ ᱢᱤᱰᱤᱭᱟᱢ, ᱤᱝᱞᱤᱥ ᱢᱤᱰᱤᱭᱟᱢ, ᱠᱤᱝᱵᱟ ᱠᱟᱱᱟᱰᱟ ᱢᱤᱰᱤᱭᱟᱢ, ᱡᱚᱛᱚ ᱜᱮ ᱥᱮᱢ ᱛᱟᱦᱮᱱᱟ᱾ ᱩᱨᱫᱩ ᱢᱤᱰᱤᱭᱟᱢ ᱛᱟᱦᱮᱱ ᱜᱮᱭᱟ᱾ ᱠᱚᱢᱯᱟᱞᱥᱟᱨᱤ ᱦᱤᱥᱟᱹᱵ ᱛᱮ ᱯᱨᱟᱭᱢᱟᱨᱤ ᱮᱰᱩᱠᱮᱥᱚᱱ ᱨᱮ ᱢᱟᱫᱟᱨ ᱴᱟᱝ ᱠᱚ ᱡᱳᱜ ᱮᱫᱟ ᱱᱚᱣᱟ ᱯᱚᱞᱤᱥᱤ ᱨᱮ᱾ ᱦᱮᱸ, ᱟᱫᱚ ᱥᱠᱩᱞ ᱡᱟᱦᱟᱸ ᱞᱮᱠᱟ, ᱡᱟᱦᱟᱸ ᱥᱠᱩᱞ ᱡᱟᱦᱟᱸ ᱞᱮᱠᱟ ᱠᱚ ᱤᱢᱯᱞᱤᱢᱮᱱᱴ ᱫᱟᱲᱮᱭᱟᱜᱼᱟ, ᱚᱱᱮ ᱚᱱᱠᱟ ᱚᱸᱰᱮ ᱦᱩᱭᱩᱜᱼᱟ᱾ ᱱᱮᱛᱟᱨ ᱦᱚᱸᱛᱚ ᱚᱱᱠᱟ ᱜᱮ ᱦᱩᱭᱩᱜᱼᱟ, ᱢᱟᱱᱮ ᱦᱩᱭᱩᱜ ᱠᱟᱱᱟ ᱟᱨᱠᱤ᱾ ᱡᱚᱛᱚ ᱥᱠᱩᱞ ᱫᱚ ᱠᱤ ᱵᱟᱝᱠᱚ ᱪᱟᱹᱞᱩ ᱫᱟᱲᱮᱭᱟᱜ ᱠᱟᱱᱟ, ᱟᱨ ᱡᱟᱦᱟᱸᱭ ᱠᱚᱠᱚ ᱪᱟᱹᱞᱩ ᱫᱟᱲᱮᱭᱟᱜ ᱠᱟᱱᱟ ᱩᱱᱠᱩ ᱫᱚᱠᱚ ᱚᱱᱟ ᱛᱮᱠᱚ ᱥᱮᱬᱟᱭᱮᱫᱟ᱾ ᱟᱪᱪᱷᱟ, ᱟᱨ ᱢᱤᱫᱴᱮᱱ ᱚᱱᱟ ᱥᱞᱟᱭᱤᱰ ᱨᱤᱧ ᱧᱮᱞ ᱠᱮᱫᱟ ᱡᱮ ᱥᱟᱥᱴᱮᱱᱮᱵᱚᱞ ᱰᱮᱵᱷᱞᱚᱯᱢᱮᱱᱴ ᱜᱳᱞ UNO ᱟᱜ ᱱᱮᱥᱱᱟᱞ ᱮᱰᱩᱠᱮᱥᱚᱱ ᱯᱚᱞᱤᱥᱤ ᱨᱮ ᱮᱰᱚᱯᱴ ᱞᱟᱹᱜᱤᱫ, ᱛᱟᱭ ᱛᱚ? ᱠᱟᱛᱷᱟ ᱫᱚ ᱦᱩᱭᱩᱜ ᱠᱟᱱᱟ, ᱞᱟᱦᱟ ᱛᱮᱦᱚᱸ ᱚᱱᱟ ᱥᱟᱥᱴᱮᱱᱮᱵᱚᱞ ᱰᱮᱵᱷᱞᱚᱯᱢᱮᱱᱴ ᱜᱳᱞ ᱵᱷᱤᱛᱨᱤ ᱨᱮ ᱡᱟᱦᱟᱸ ᱮᱰᱩᱠᱮᱥᱚᱱ ᱥᱮ ᱯᱚᱵᱷᱟᱨᱴᱤ ᱥᱮ ᱯᱨᱤᱡᱟᱨᱵᱷᱮᱥᱚᱱ ᱚᱯᱷ ᱮᱱᱟᱨᱡᱤ, ᱱᱚᱣᱟ ᱠᱚ ᱵᱷᱤᱛᱨᱤ ᱨᱮ ᱛᱚ ᱚᱱᱟ ᱠᱚ, ᱱᱚᱣᱟ ᱠᱚᱫᱚ ᱡᱚᱛᱚ ᱜᱮ ᱛᱚ ᱤᱱᱴᱟᱨᱰᱤᱯᱮᱱᱰᱮᱱᱴ, ᱠᱳᱱᱳᱴᱟ ᱜᱮ ᱟᱞᱟᱫᱟ ᱟᱞᱟᱫᱟ ᱫᱚ ᱵᱟᱭ ᱠᱟᱱᱟ᱾ ᱟᱫᱚ ᱢᱤᱫᱴᱟᱝ ᱥᱟᱶ ᱥᱟᱶ ᱛᱮᱜᱮ ᱟᱨ ᱢᱤᱫᱴᱟᱝ ᱦᱚᱸ ᱦᱤᱡᱩᱜᱼᱟ᱾ ᱟᱫᱚ ᱚᱱᱟ ᱠᱷᱟᱹᱛᱤᱨ ᱛᱮᱜᱮ ᱱᱚᱣᱟ SDG 4 ᱫᱚ ᱦᱩᱭᱩᱜ ᱠᱟᱱᱟ ᱢᱳᱥᱴᱞᱤ ᱮᱰᱩᱠᱮᱥᱚᱱ, ᱥᱚᱨᱵᱚ ᱥᱤᱠᱠᱷᱟ ᱚᱵᱷᱤᱡᱟᱱ᱾ ᱱᱚᱣᱟ SDG 4 ᱨᱮᱱᱟᱜ ᱮᱡᱮᱱᱰᱟ ᱵᱷᱤᱛᱨᱤ ᱨᱮᱜᱮ ᱡᱮᱦᱮᱛᱩ ᱮᱰᱩᱠᱮᱥᱚᱱ ᱢᱮᱱᱟᱜᱼᱟ, ᱚᱱᱟ ᱮᱰᱩᱠᱮᱥᱚᱱ ᱠᱷᱟᱹᱛᱤᱨ ᱛᱮᱜᱮ ᱱᱚᱣᱟ ᱮᱰᱩᱠᱮᱥᱚᱱ ᱯᱚᱞᱤᱥᱤ ᱤᱢᱯᱞᱤᱢᱮᱱᱴᱮᱥᱚᱱ ᱨᱮᱱᱟᱜ ᱠᱟᱛᱷᱟ ᱦᱩᱭᱩᱜ ᱠᱟᱱᱟ᱾ ᱟᱪᱪᱷᱟ, ᱯᱷᱚᱨᱮᱱ ᱮᱰᱩᱠᱮᱥᱚᱱ ᱯᱚᱞᱤᱥᱤ ᱥᱟᱞᱟᱜ ᱱᱚᱣᱟ 2020 ᱨᱮᱱᱟᱜ ᱚᱠᱟ ᱞᱮᱠᱟ ᱢᱤᱞ ᱢᱮᱱᱟᱜᱼᱟ ᱥᱮ ᱯᱟᱨᱛᱷᱚᱠᱠᱚ ᱢᱮᱱᱟᱜᱼᱟ? ᱟᱪᱪᱷᱟ, ᱯᱷᱚᱨᱮᱱ ᱮᱰᱩᱠᱮᱥᱚᱱ ᱯᱚᱞᱤᱥᱤ ᱫᱚ ᱤᱧ ᱥᱯᱮᱥᱟᱞᱤ ᱡᱩᱫᱤ USA education system ᱵᱚᱱ ᱧᱮᱞᱟ, ᱛᱟᱦᱚᱞᱮ ᱠᱷᱟᱡ ᱱᱚᱣᱟ ᱯᱚᱞᱤᱥᱤ ᱡᱮ ᱱᱚᱣᱟ ᱡᱮ ᱟᱵᱚ ᱡᱟᱦᱟᱸᱭ ᱟᱯᱷᱴᱟᱨ ᱤᱱᱰᱤᱯᱮᱱᱰᱮᱱᱥ ᱡᱟᱦᱟᱸ ᱞᱮᱠᱟ ᱯᱚᱞᱤᱥᱤ ᱛᱟᱦᱮᱸ ᱠᱟᱱ ᱛᱟᱵᱚᱱᱟ, ᱚᱱᱟ ᱫᱚ ᱢᱩᱞᱚᱛᱚ ᱤᱭᱩᱨᱳᱥᱮᱱᱴᱨᱤᱠ ᱟᱨᱠᱤ, ᱵᱨᱤᱴᱤᱥ ᱠᱚᱞᱳᱱᱤᱭᱟᱞ ᱮᱰᱩᱠᱮᱥᱚᱱ ᱥᱤᱥᱴᱮᱢ ᱡᱟᱦᱟᱸ ᱞᱮᱠᱟ ᱛᱟᱦᱮᱸ ᱠᱟᱱᱟ, ᱚᱱᱟ ᱦᱤᱥᱟᱹᱵ ᱛᱮ ᱱᱚᱣᱟ ᱦᱩᱭ ᱞᱮᱱᱟ᱾ ᱱᱚᱣᱟ ᱡᱟᱦᱟᱸ ᱦᱩᱭᱱᱟ ᱮᱦᱚᱵ 2020 ᱨᱮ, ᱱᱚᱣᱟ ᱫᱚ ᱢᱩᱞᱚᱛᱚ ᱢᱟᱨᱠᱤᱱ ᱮᱰᱩᱠᱮᱥᱚᱱ ᱥᱤᱥᱴᱮᱢ ᱠᱷᱚᱱ ᱟᱹᱰᱤ ᱤᱱᱯᱷᱞᱩᱭᱮᱱᱥ ᱠᱟᱛᱮ ᱥᱮ ᱩᱱᱠᱩᱣᱟᱜ ᱡᱟᱦᱟᱸ ᱞᱮᱠᱟ ᱮᱰᱩᱠᱮᱥᱚᱱ ᱯᱚᱞᱤᱥᱤ ᱛᱟᱦᱮᱸ ᱠᱟᱱᱟ, ᱚᱱᱮ ᱚᱱᱠᱟ ᱦᱤᱥᱟᱹᱵ ᱛᱮ ᱩᱱᱠᱩ ᱠᱚ ᱱᱚᱣᱟ ᱠᱚ ᱦᱟᱛᱟᱣ ᱟᱠᱟᱫᱟ᱾ ᱡᱮ ᱱᱚᱜᱼᱚᱭ ᱡᱮ 4 ᱤᱭᱟᱨᱥ ᱜᱨᱮᱡᱩᱭᱮᱥᱚᱱ ᱨᱮᱱᱟᱜ ᱥᱤᱥᱴᱮᱢ, ᱠᱤᱱᱛᱩ ᱱᱚᱜᱼᱚᱭ ᱡᱮ 1 ᱤᱭᱟᱨᱥ ᱢᱟᱥᱴᱟᱨᱥ ᱨᱮᱱᱟᱜ ᱥᱤᱥᱴᱮᱢ ᱫᱚ ᱠᱤᱱᱛᱩ ᱚᱸᱰᱮ ᱦᱚᱸ ᱵᱟᱹᱱᱩᱜ ᱛᱟᱠᱚᱣᱟ᱾ ᱦᱮᱸ, ᱱᱚᱣᱟ 1 ᱤᱭᱟᱨ ᱢᱟᱥᱴᱟᱨᱥ ᱥᱤᱥᱴᱮᱢ ᱫᱚ ᱤᱧ ᱫᱚ ᱠᱤᱪᱷᱩᱛᱮᱭ ᱵᱟᱹᱧ ᱵᱟᱛᱟᱣ ᱫᱟᱲᱮᱭᱟᱜ ᱠᱟᱱᱟ ᱟᱨᱠᱤ ᱮᱠᱷᱚᱱ ᱦᱟᱹᱵᱤᱡ ᱛᱮ᱾ ᱛᱚ ᱠᱟᱨᱚᱱ ᱜᱤᱫᱽᱨᱟᱹ ᱪᱮᱫ ᱠᱚ ᱥᱮᱬᱟᱭᱟ, ᱛᱤᱱᱟᱹᱜ ᱠᱚ ᱥᱮᱬᱟᱭᱟ, ᱥᱮᱬᱟ ᱯᱚᱨᱮ ᱛᱟᱨᱯᱚᱨᱮ ᱨᱤᱥᱟᱨᱪ ᱢᱮᱛᱷᱳᱰᱳᱞᱚᱡᱤ ᱨᱮᱱᱟᱜ ᱠᱳᱱᱳ ᱠᱟᱛᱷᱟ ᱥᱮইভাবে ᱵᱟᱹᱱᱩᱜᱼᱟ, ᱥᱮ ᱪᱤᱠᱟᱹᱛᱮ ᱥᱚᱢᱵᱷᱚᱵ ᱨᱤᱥᱟᱨᱪ ᱢᱮᱛᱷᱳᱰᱳᱞᱚᱡᱤ ᱯᱟᱲᱦᱟᱣ ᱚᱱᱟ ᱢᱤᱫ ᱥᱮᱨᱢᱟ? ᱟᱪᱪᱷᱟ ᱢᱮᱰᱟᱢ, ᱱᱤᱛᱚᱜ ᱛᱟᱦᱚᱞᱮ ᱡᱟᱦᱟᱸ 2020 ᱠᱟᱱᱟ, ᱚᱱᱟ ᱥᱟᱞᱟᱜ USA pattern ᱫᱚ ᱴᱷᱤᱠ ᱜᱮᱭᱟ ᱥᱮ ᱪᱮᱫ? ᱢᱟᱱᱮ ᱮᱴ ᱯᱟᱨ ᱢᱮᱱᱟᱜᱼᱟ ᱱᱤᱛᱚᱜ ᱫᱚ? ᱜᱨᱮᱡᱩᱭᱮᱥᱚᱱ ᱦᱟᱹᱵᱤᱡ ᱮ ᱢᱤᱫ ᱜᱮᱭᱟ᱾ ᱢᱟᱱᱮ ᱩᱱᱠᱩᱣᱟᱜ ᱦᱚᱸ 4 ᱤᱭᱟᱨᱥ ᱜᱨᱮᱡᱩᱭᱮᱥᱚᱱ, ᱟᱵᱚᱣᱟᱜ ᱦᱚᱸ ᱱᱮᱛᱟᱨ ᱠᱷᱚᱱ ᱫᱚ ᱟᱫᱚ 4 ᱤᱭᱟᱨᱥ ᱜᱨᱮᱡᱩᱭᱮᱥᱚᱱ᱾ ᱟᱨ ᱞᱟᱛᱟᱨ ᱥᱮᱱᱟᱜ ᱡᱟᱦᱟᱸ ᱫᱚ ᱚᱱᱟ 4+3 ᱯᱞᱟᱥ ᱛᱤᱱᱟᱹᱜ ᱠᱟᱱᱟ ᱚᱱᱟ ᱯᱨᱟᱭᱢᱟᱨᱤ, ᱥᱮᱠᱮᱱᱰ? 3+। ᱟᱪᱪᱷᱟ, ᱚᱱᱟ ᱦᱚᱸ USA pattern ᱥᱟᱞᱟᱜ ᱮᱠᱤ ᱜᱮᱭᱟ? 3 ᱵᱚᱪᱷᱚᱨ, ᱦᱮᱸ, ᱦᱮᱸ᱾ ᱪᱮᱫᱟᱜ? ᱟᱪᱪᱷᱟ, ᱟᱨ ᱢᱤᱫ ᱫᱷᱟᱣ ᱤᱧ ᱩᱫᱩᱜ ᱟᱯᱮ ᱠᱟᱱᱟ ᱛᱟᱦᱚᱞᱮ, ᱦᱟᱯᱳᱭ, ᱮᱸᱰᱮᱠᱷᱟᱱ᱾ 3 ᱵᱚᱪᱷᱚᱨ ᱵᱚᱭᱚᱥ ᱠᱷᱚᱱ ᱦᱳᱭ᱾ ᱟᱪᱪᱷᱟ, ᱟᱪᱪᱷᱟ᱾ 5+3+3+4 ᱟᱨᱠᱤ᱾ ᱟᱨ ᱱᱚᱣᱟ ᱫᱚ, ᱦᱮᱸ, ᱱᱚᱣᱟ ᱫᱚ USA pattern ᱠᱟᱱᱟ ᱟᱨᱠᱤ᱾ ᱦᱮᱸ᱾ ᱧᱮᱞ ᱞᱮᱠᱷᱟᱱ ᱫᱚ ᱱᱚᱜᱼᱚᱭ ᱱᱚᱝᱠᱟ, ᱯᱷᱟᱣᱩᱱᱰᱮᱥᱚᱱ ᱥᱴᱮᱡ ᱛᱟᱦᱮᱱᱟ, ᱯᱨᱤᱯᱟᱨᱮᱴᱚᱨᱤ ᱥᱴᱮᱡ ᱛᱟᱦᱮᱱᱟ, ᱢᱤᱰᱤᱞ ᱥᱴᱮᱡ, ᱥᱮᱠᱮᱱᱰᱟᱨᱤ ᱥᱴᱮᱡ᱾ ᱟᱪᱪᱷᱟ ᱢᱮᱰᱟᱢ, ᱟᱨ ᱢᱤᱫᱴᱮᱱ ᱠᱚᱥᱪᱟᱱ, ᱚᱱᱟ ᱫᱚ ᱤᱭᱟᱹ ᱞᱮᱠᱟ, ᱛᱮᱦᱮᱧ ᱟᱨᱴᱤᱠᱮᱞ ᱢᱤᱫᱴᱮᱱ ᱩᱰᱩᱠ ᱠᱟᱱᱟ, ᱟᱫᱚ ᱚᱱᱟ ᱨᱮᱠᱚ ᱞᱟᱹᱭ ᱮᱫᱟ ᱡᱮ ᱡᱚᱛᱚ ᱦᱟᱭᱟᱨ ᱮᱰᱩᱠᱮᱥᱚᱱ ᱢᱟᱞᱴᱤᱰᱤᱥᱤᱯᱞᱤᱱᱟᱨᱤ ᱢᱤᱫᱴᱮᱱ JNU model ᱦᱩᱭᱩᱜᱼᱟ᱾ ᱦᱮᱸ, ᱟᱫᱚ ᱱᱚᱣᱟ ᱤᱫᱤ ᱠᱟᱛᱮ ᱟᱢᱟᱜ ᱚᱯᱤᱱᱤᱭᱚᱱ ᱚᱠᱟ ᱞᱮᱠᱟ ᱟᱨᱠᱤ? CBCS ᱨᱮ ᱛᱚ ᱡᱚᱛᱚ ᱦᱚᱲ ᱜᱮᱵᱚᱱ ᱯᱟᱲᱦᱟᱣᱮᱫ ᱠᱚᱣᱟ, ᱵᱟᱲᱟᱭ ᱜᱮᱭᱟᱵᱚᱱ᱾ CBCS ᱨᱮᱦᱚᱸ ᱢᱟᱞᱴᱤᱰᱤᱥᱤᱯᱞᱤᱱᱟᱨᱤ ᱮᱯᱨᱳᱪ ᱨᱮᱱᱟᱜ ᱠᱟᱛᱷᱟ ᱢᱮᱱ ᱦᱩᱭ ᱠᱟᱱᱟ᱾ ᱟᱨ ᱱᱮᱛᱟᱨ ᱦᱚᱸ ᱚᱱᱟ ᱟᱨᱚ ᱵᱮᱥᱤ ᱠᱟᱛᱮ ᱞᱟᱹᱭ ᱦᱩᱭᱩᱜ ᱠᱟᱱᱟ᱾ ᱱᱚᱣᱟ ᱫᱚ ᱟᱹᱰᱤ ᱱᱟᱯᱟᱭ ᱠᱟᱛᱷᱟ᱾ ᱦᱮᱸ, ᱟᱹᱰᱤ ᱢᱟᱞᱴᱤᱰᱤᱥᱤᱯᱞᱤᱱᱟᱨᱤ, ᱱᱚᱜᱼᱚᱭ ᱡᱮ ᱠᱟᱹᱴᱤᱡ ᱞᱟᱦᱟᱧ ᱞᱟᱹᱭ ᱠᱮᱫᱟ ᱟᱨᱠᱤ, ᱡᱟᱦᱟᱸᱭ ᱦᱤᱥᱴᱨᱤ ᱯᱟᱲᱦᱟᱣᱟ, ᱩᱱᱤ ᱵᱟᱭᱳᱞᱚᱡᱤ ᱦᱚᱸᱭ ᱯᱟᱲᱦᱟᱣ ᱫᱟᱲᱮᱭᱟᱜᱼᱟ, ᱚᱯᱥᱚᱱ ᱮ ᱦᱟᱛᱟᱣ ᱫᱟᱲᱮᱭᱟᱜᱼᱟ, ᱟᱵᱟᱨ ᱯᱷᱤᱡᱤᱠᱥ ᱦᱚᱸᱭ ᱦᱟᱛᱟᱣ ᱫᱟᱲᱮᱭᱟᱜᱼᱟ᱾ ᱦᱮᱸ, ᱱᱚᱝᱠᱟ ᱛᱚ ᱟᱵᱚ ᱱᱮᱛᱟᱨ ᱛᱚ ᱵᱟᱵᱚᱱ ᱧᱮᱞᱟ᱾ ᱥᱟᱫᱷᱟᱨᱚᱱᱚᱛᱚ ᱪᱮᱫ ᱵᱚᱱ ᱧᱮᱞᱟ? ᱡᱩᱞᱚᱡᱤ ᱯᱟᱲᱦᱟᱜ ᱠᱷᱟᱱ ᱵᱚᱴᱟᱱᱤ, ᱠᱮᱢᱤᱥᱴᱨᱤ ᱦᱟᱛᱟᱣᱟ, ᱥᱮ ᱦᱤᱥᱴᱨᱤ ᱚᱱᱟᱨᱥ ᱮ ᱯᱟᱲᱦᱟᱜ ᱠᱷᱟᱱ ᱟᱵᱟᱨ ᱯᱚᱞᱤᱴᱤᱠᱟᱞ ᱥᱟᱭᱮᱱᱥ ᱠᱤᱝᱵᱟ ᱢᱮᱛᱷᱟᱢᱮᱴᱤᱠᱥ ᱫᱚ ᱵᱟᱭ ᱦᱟᱛᱟᱣᱟ, ᱦᱮᱸ ᱵᱟᱝ? ᱠᱤᱱᱛᱩ ᱱᱚᱣᱟ ᱦᱟᱛᱟᱣ ᱨᱮᱱᱟᱜ ᱯᱨᱚᱵᱷᱤᱥᱚᱱ ᱛᱟᱦᱮᱱᱟ, ᱱᱚᱝᱠᱟ ᱠᱚ ᱞᱟᱹᱭ ᱮᱫᱟ᱾ ᱠᱤᱱᱛᱩ ᱱᱚᱣᱟ ᱪᱤᱱᱛᱟᱹ ᱨᱮᱱᱟᱜ ᱠᱟᱛᱷᱟ ᱫᱚ ᱦᱩᱭᱩᱜ ᱠᱟᱱᱟ ᱡᱮ ᱱᱚᱣᱟ ᱫᱚ ᱛᱤᱱᱟᱹᱜ ᱵᱟᱥᱛᱚᱵ, ᱛᱤᱱᱟᱹᱜ ᱵᱚᱱ ᱠᱩᱨᱩᱢᱩᱴᱩ ᱫᱟᱲᱮᱭᱟᱜᱼᱟ, ᱫᱟᱲᱮᱭᱟᱜᱼᱟ ᱵᱚᱱ ᱠᱤ? ᱠᱟᱨᱚᱱ ᱟᱵᱚᱣᱟᱜ ᱚᱱᱠᱟ ᱯᱚᱨᱤᱠᱟᱴᱷᱟᱢᱳ ᱵᱟᱹᱱᱩᱜ ᱛᱟᱵᱚᱱᱟ᱾ ᱠᱚᱞᱮᱡᱽ ᱨᱮ ᱡᱚᱛᱚ ᱦᱚᱲ ᱜᱮᱵᱚᱱ ᱯᱟᱲᱦᱟᱜ ᱠᱚᱣᱟ ᱢᱚᱴᱟᱢᱩᱴᱤ ᱱᱚᱰᱮ᱾ ᱟᱵᱚ ᱡᱟᱦᱟᱸᱭ ᱱᱚᱝᱠᱟ ᱡᱩᱫᱤ ᱨᱩᱴᱤᱱ ᱛᱮᱭᱟᱨ ᱦᱩᱭᱩᱜ ᱛᱟᱵᱚᱱᱟ, ᱢᱟᱱᱮ ᱤᱧ ᱡᱚᱠᱷᱚᱱ ᱡᱳᱜᱚᱢᱟᱭᱟ ᱨᱤᱧ ᱛᱟᱦᱮᱸ ᱠᱟᱱᱟ, ᱩᱱ ᱡᱚᱠᱷᱚᱱ ᱤᱧ ᱡᱟᱦᱟᱸ ᱨᱩᱴᱤᱱ ᱛᱮᱭᱟᱨ ᱞᱟᱹᱜᱤᱫ ᱡᱟᱦᱟᱸᱭ ᱜᱤᱫᱽᱨᱟᱹ ᱦᱤᱥᱴᱨᱤ, ᱢᱮᱛᱷᱥ ᱟᱨ ᱥᱟᱵ ᱠᱟᱜ ᱢᱮ ᱠᱚᱢᱟᱨᱥ ᱮ ᱯᱟᱲᱦᱟᱜ, ᱮᱠᱟᱣᱩᱱᱴᱮᱱᱥᱤ ᱯᱟᱲᱦᱟᱣ ᱞᱟᱹᱜᱤᱫ, ᱩᱱᱤ ᱫᱚ ᱪᱮᱫ ᱞᱮᱠᱟ ᱠᱟᱛᱮ ᱤᱧ ᱚᱸᱰᱮ ᱫᱚᱧ ᱥᱮᱞᱮᱫᱮᱭᱟ? ᱛᱟᱦᱞᱮ ᱤᱧ ᱫᱚ ᱢᱚᱴᱟᱢᱩᱴᱤ 12 ᱜᱷᱚᱱᱴᱟ ᱠᱚᱞᱮᱡᱽ ᱟᱣᱟᱨᱥ ᱦᱩᱭᱩᱜᱼᱟ, ᱮᱸᱰᱮᱠᱷᱟᱱ ᱢᱤᱫᱴᱟᱝ ᱜᱟᱱᱚᱜᱼᱟ᱾ ᱟᱨ ᱵᱟᱝᱠᱷᱟᱱ ᱫᱚ ᱤᱧᱟᱹᱜ ᱫᱚ ᱟᱹᱰᱤ ᱩᱛᱟᱹᱨ ᱚᱯᱷᱩᱨᱚᱱᱛᱩ ᱚᱲᱟᱜ ᱛᱟᱦᱮᱱᱟ, ᱱᱟᱢᱵᱟᱨ 2᱾ ᱟᱨ ᱱᱟᱢᱵᱟᱨ 3 ᱫᱚ ᱦᱩᱭᱩᱜ ᱠᱟᱱᱟ ᱟᱹᱰᱤ ᱩᱛᱟᱹᱨ ᱚᱱᱠᱟ ᱴᱤᱪᱟᱨ ᱛᱟᱦᱮᱱ ᱦᱩᱭᱩᱜᱼᱟ ᱡᱟᱦᱟᱸᱭ ᱠᱚ ᱱᱚᱣᱟ ᱠᱚ ᱯᱟᱲᱦᱟᱣ ᱫᱟᱲᱮᱭᱟᱜᱼᱟ᱾ ᱱᱚᱣᱟ ᱠᱚ ᱟᱵᱚ ᱯᱞᱟᱥ ᱱᱚᱣᱟ ᱠᱚᱫᱚ ᱵᱤᱯᱩᱞ ᱚᱨᱛᱷᱚᱱᱳᱭᱛᱤᱠ ᱵᱮᱯᱟᱨ ᱢᱮᱱᱟᱜᱼᱟ᱾ বিনা অর্থে কোনোটাই হবে না। ᱵᱟᱝ ᱤᱭᱟᱹ ᱦᱚᱸ ᱵᱟᱝ ᱦᱩᱭᱩᱜᱼᱟ, ᱵᱤᱞᱰᱤᱝ ᱦᱚᱸ ᱵᱟᱝ ᱛᱮᱭᱟᱨᱚᱜᱼᱟ, ᱴᱤᱪᱟᱨ ᱨᱤᱠᱨᱩᱴᱢᱮᱱᱴ ᱦᱚᱸ ᱵᱟᱝ ᱦᱩᱭᱩᱜᱼᱟ᱾ ᱟᱵᱟᱨ ᱟᱵᱚᱣᱟᱜ, ᱟᱫᱚ ᱮᱠᱢᱟᱛᱨᱚ ᱡᱩᱫᱤ ᱚᱱᱞᱟᱭᱤᱱ ᱡᱟᱦᱟᱸ ᱠᱞᱟᱥ ᱦᱩᱭᱩᱜᱼᱟ, ᱱᱮᱛᱟᱨ ᱫᱚ ᱟᱹᱰᱤ ᱦᱚᱲ ᱜᱮ ᱚᱱᱞᱟᱭᱤᱱ ᱠᱳᱨᱥ ᱵᱚᱱ ᱠᱚᱨᱟᱣ ᱮᱫᱟ, UGC ᱠᱷᱚᱱ, ᱥᱣᱟᱢ ᱠᱷᱚᱱ, ᱰᱤᱡᱤᱴᱟᱞ ᱥᱤᱥᱴᱮᱢ ᱡᱟᱦᱟᱸ ᱠᱳᱨᱥ ᱢᱮᱱᱟᱜᱼᱟ, ᱛᱚ ᱡᱚᱠᱷᱚᱱ ᱡᱟᱦᱟᱸᱭᱟᱜ ᱥᱚᱢᱚᱭ ᱦᱩᱭᱩᱜᱼᱟ, ᱩᱱᱤ ᱚᱱᱟ ᱠᱳᱨᱥ ᱮ ᱯᱟᱲᱦᱟᱣ ᱠᱮᱫᱟ, ᱩᱱᱤ ᱚᱱᱟ ᱯᱚᱨᱤᱠᱠᱷᱟᱭ ᱮᱢ ᱠᱮᱫᱟ, ᱮᱸᱰᱮᱠᱷᱟᱱ ᱫᱚ ᱱᱚᱣᱟ ᱫᱚ ᱠᱚᱨᱟᱣ ᱜᱟᱱᱚᱜᱼᱟ᱾ ᱵᱟᱝᱠᱷᱟᱱ ᱫᱚ ᱠᱤᱱᱛᱩ ᱱᱚᱣᱟ ᱫᱚ ᱟᱹᱰᱤ ᱟᱡᱷᱟᱴ ᱨᱮᱱᱟᱜ ᱠᱟᱛᱷᱟ ᱠᱟᱱᱟ᱾ ᱟᱪᱪᱷᱟ, Joseph Hansda is presenting. Why are you presenting? ᱤᱱᱟᱹᱜᱮ ᱞᱟᱹᱭ ᱛᱮᱱᱟᱜ ᱛᱟᱦᱮᱸ ᱠᱟᱱᱟ᱾ ᱟᱯᱮᱭᱟᱜ ᱪᱮᱫ ᱢᱚᱱᱮ ᱦᱩᱭᱩᱜᱼᱟ, ᱚᱱᱟ ᱦᱚᱸ ᱠᱟᱹᱴᱤᱡ ᱵᱟᱲᱟᱭ ᱞᱮᱠᱷᱟᱱ ᱵᱷᱟᱜᱮ ᱦᱩᱭ ᱠᱚᱜᱼᱟ᱾ ᱟᱪᱪᱷᱟ, ᱴᱷᱤᱠ ᱟᱪᱷᱮ, ᱚᱱᱟ ᱫᱚ ᱟᱞᱮ ᱯᱷᱤᱰᱵᱮᱠ ᱯᱷᱚᱨᱢ ᱞᱮ ᱮᱢ ᱠᱟᱫᱟ, ᱚᱱᱟ ᱨᱮ ᱡᱷᱚᱛᱚ ᱦᱚᱲ ᱠᱚ ᱮᱢᱟ᱾ ᱱᱤᱛᱚᱜ ᱴᱟᱭᱤᱢ ᱠᱟᱹᱴᱤᱡ ᱥᱚᱨᱴᱮᱡᱽ ᱜᱮᱭᱟ᱾ ᱥᱩᱛᱚᱨᱟᱝ ᱨᱟᱦᱤ ᱢᱮᱰᱟᱢ, ᱱᱤᱛᱚᱜ ᱫᱚ ᱟᱹᱰᱤ ᱟᱹᱰᱤ ᱥᱟᱨᱦᱟᱣ, ᱟᱹᱵᱤᱱ ᱵᱤᱱ ᱢᱮᱱ ᱠᱮᱫᱟ ᱟᱹᱰᱤ ᱠᱤᱪᱷᱩ᱾ ᱱᱤᱛᱚᱜ ᱥᱚᱢᱚᱭ ᱵᱟᱹᱱᱩᱜᱼᱟ, ᱵᱟᱝᱠᱷᱟᱱ ᱫᱚ ᱟᱹᱰᱤ ᱠᱤᱪᱷᱩ ᱡᱷᱚᱛᱚ ᱦᱚᱲ ᱢᱮᱱ ᱦᱩᱭ ᱠᱚᱜᱼᱟ᱾ ᱥᱤᱵᱫᱟᱥ, ᱠᱟᱹᱴᱤᱡ ᱯᱚᱨᱮ ᱵᱚᱨᱚᱱ ᱟᱢ ᱠᱩᱠᱞᱤᱢ ᱠᱩᱞᱤᱭᱮᱭᱟ ᱵᱟ ᱯᱷᱤᱰᱵᱮᱠ ᱯᱷᱚᱨᱢ ᱨᱮᱢ ᱮᱢᱟ᱾ ᱱᱤᱛᱚᱜ ᱫᱚ ᱢᱤᱫᱴᱮᱱ ᱤᱧ ᱦᱚᱦᱚᱣᱟᱭ ᱠᱟᱹᱱᱟᱹᱧ ᱡᱳᱥᱮᱯᱷ ᱦᱟᱸᱥᱫᱟ, ᱮᱥᱤᱥᱴᱮᱱᱴ ᱯᱨᱚᱯᱷᱮᱥᱚᱨ, ᱱᱚᱵᱚᱜᱨᱟᱢ ᱦᱤᱨᱟᱞᱟᱞ ᱯᱚᱞ ᱠᱚᱞᱮᱡᱽ, ᱦᱩᱜᱽᱞᱤ᱾ ᱡᱳᱥᱮᱯᱷ, ᱢᱮᱱ ᱞᱟᱦᱟᱨᱮ ᱤᱧ ᱢᱮᱛᱟᱢ ᱠᱟᱱᱟ ᱢᱤᱫᱴᱮᱱ, ᱟᱢ ᱡᱩᱫᱤᱢ ᱵᱮᱥᱤ ᱯᱷᱳᱠᱟᱥ ᱞᱮᱠᱷᱟᱱ ᱟᱵᱚᱣᱟᱜ ᱵᱤᱥᱮᱥ ᱠᱚᱨᱮ ᱯᱨᱟᱭᱢᱟᱨᱤ ᱮᱰᱩᱠᱮᱥᱚᱱ ᱨᱮ ᱡᱟᱦᱟᱸ ᱠᱚ ᱢᱮᱱ ᱠᱟᱫᱟ, ᱡᱚᱠᱷᱚᱱ ᱟᱵᱚᱣᱟᱜ ᱢᱟᱫᱟᱨ ᱴᱟᱝ ᱠᱚ ᱡᱟᱦᱟᱸ ᱠᱚ ᱤᱭᱟᱹ ᱫᱟ, ᱢᱟᱫᱟᱨ ᱴᱟᱝ ᱥᱚᱢᱵᱚᱱᱫᱷᱮ ᱡᱟᱦᱟᱸ ᱤᱢᱯᱞᱤᱢᱮᱱᱴᱮᱥᱚᱱ ᱦᱩᱭᱩᱜᱼᱟ, ᱚᱱᱟ ᱥᱚᱢᱵᱚᱱᱫᱷᱮ ᱡᱩᱫᱤ ᱯᱷᱳᱠᱟᱥ ᱞᱮᱠᱷᱟᱱ ᱠᱷᱩᱵ ᱵᱷᱟᱜᱮᱜᱼᱟ᱾ ᱡᱳᱥᱮᱯᱷ᱾ ᱡᱳᱥᱮᱯᱷ ᱦᱟᱸᱥᱫᱟ᱾ ᱢᱤᱫ ᱫᱷᱟᱣ ᱯᱷᱳᱱ ᱟᱭ ᱠᱷᱟᱱ ᱵᱷᱟᱜᱮ ᱦᱩᱭᱩᱜᱼᱟ ᱡᱟᱹᱱᱤᱡ᱾ ᱩᱱᱤ ᱢᱤᱴᱤᱝ ᱨᱮ ᱢᱮᱱᱟᱭᱟ, ᱟᱸᱡᱚᱢ ᱮᱫᱟ᱾ ᱩᱱᱤ ᱦᱚᱭᱛᱳ ᱠᱳᱱᱳ ᱴᱮᱠᱱᱤᱠᱮᱞ ᱥᱚᱢᱚᱥᱥᱟ ᱦᱩᱭᱩᱜ ᱠᱟᱱᱟ᱾ ᱢᱚᱱᱮ ᱦᱚᱭ ᱩᱱᱤ ᱦᱚᱸ ᱥᱠᱨᱤᱱ ᱥᱮᱭᱟᱨ ᱠᱟᱛᱮ ᱦᱚᱭᱛᱚ ᱛᱟᱦᱞᱮ ᱢᱤᱫ ᱫᱷᱟᱣ ᱩᱰᱩᱠ ᱠᱟᱛᱮ ᱵᱚᱞᱚ ᱞᱮᱠᱷᱟᱱ ᱡᱟᱹᱱᱤᱡ ᱵᱷᱟᱜᱮ ᱠᱚᱜᱼᱟ᱾ ᱯᱨᱮᱡᱮᱱᱴᱮᱥᱚᱱ ᱮᱢ ᱞᱟᱹᱜᱤᱫᱚᱜ ᱠᱟᱱᱟᱭ᱾ ᱦᱮᱸ, ᱛᱚ ᱡᱳᱥᱮᱯ ᱵᱟᱹᱵᱩ, ᱟᱸᱡᱚᱢ ᱧᱟᱢ ᱫᱟᱢ? ᱢᱤᱭᱩᱴ ᱜᱮᱭᱟᱭ ᱦᱚᱭᱛᱚ᱾ ᱦᱮᱸ, ᱡᱳᱥᱮᱯ, ᱢᱟ ᱛᱟᱦᱞᱮ, ᱢᱤᱭᱩᱴ ᱜᱮᱭᱟᱢ, ᱡᱳᱥᱮᱯ, ᱟᱢ ᱢᱟᱭᱤᱠ ᱚᱱ ᱢᱮ᱾ ᱢᱟᱭᱤᱠ ᱟᱱᱢᱤᱭᱩᱴ ᱢᱮ, ᱢᱟᱭᱤᱠ ᱟᱱᱢᱤᱭᱩᱴ ᱢᱮ, ᱡᱳᱥᱮᱯ᱾ ᱦᱮᱸ, ᱩᱱᱤ ᱱᱤᱛᱚᱜ ᱜᱮ ᱡᱳᱥᱮᱯ ᱦᱟᱸᱥᱫᱟ, ᱢᱟᱭᱤᱠ ᱟᱱᱢᱤᱭᱩᱴ ᱢᱮ᱾ ᱡᱳᱥᱮᱯ ᱵᱟᱹᱵᱩ, ᱟᱸᱡᱚᱢᱚᱜ ᱠᱟᱱᱟ? ᱢᱟᱭᱠᱨᱳᱯᱷᱳᱱ ᱚᱯᱷ ᱜᱮᱛᱟᱢᱟ, ᱚᱱᱟ ᱠᱟᱹᱴᱤᱡ ᱚᱱ ᱢᱮ᱾ ᱢᱟᱭᱠᱨᱳᱯᱷᱳᱱ ᱚᱱ ᱢᱮ᱾ ᱦᱮᱸ, ᱢᱟᱭᱠᱨᱳᱯᱷᱳᱱ ᱢᱤᱭᱩᱴ ᱜᱮᱛᱟᱭᱟ᱾ ᱥᱨᱤᱯᱚᱛᱤ, ᱟᱢ ᱴᱷᱮᱱ ᱯᱷᱳᱱ ᱱᱟᱢᱵᱟᱨ ᱢᱮᱱᱟᱜᱼᱟ, ᱠᱟᱹᱴᱤᱡ ᱯᱷᱳᱱ ᱜᱚᱫ ᱟᱭ ᱢᱮᱥᱮ᱾ ᱦᱮᱡ ᱠᱟᱱᱟᱭ᱾ ᱦᱮᱸ, ᱩᱱᱤ ᱟᱸᱡᱚᱢ ᱵᱟᱭ ᱟᱸᱡᱚᱢ ᱧᱟᱢ ᱮᱫᱟ, ᱚᱱᱟᱭ ᱞᱟᱹᱭ ᱠᱮᱫᱟ, ᱞᱟᱹᱭ ᱫᱟᱭ, "ᱵᱟᱹᱧ ᱟᱸᱡᱚᱢ ᱧᱟᱢ ᱮᱫᱟ᱾" ᱦᱮᱸ, ᱦᱮᱸ᱾ ᱢᱤᱴᱤᱝ ᱨᱮ ᱢᱮᱱᱟᱭᱟ, ᱩᱱᱤ ᱵᱟᱭ ᱟᱸᱡᱚᱢ ᱧᱟᱢ ᱮᱫᱟ, ᱚᱱᱟ ᱠᱟᱹᱴᱤᱡ ᱥᱚᱢᱚᱥᱥᱟ᱾ ᱛᱟᱨ ᱢᱟᱱᱮ ᱤᱱᱰᱤᱵᱷᱤᱡᱩᱣᱟᱞ ᱢᱟᱭᱤᱠ ᱯᱨᱚᱵᱞᱮᱢ ᱛᱟᱭ ᱵᱟ ᱦᱮᱰᱯᱷᱳᱱ ᱯᱨᱚᱵᱞᱮᱢ ᱛᱟᱭ, ᱤᱭᱟᱹ ᱠᱟᱛᱮ᱾ ᱛᱟ ᱢᱮᱛᱟᱭ ᱢᱮ, ᱚᱱᱟ ᱥᱠᱨᱤᱱ ᱥᱮᱭᱟᱨ ᱮᱫ ᱛᱮ, ᱥᱠᱨᱤᱱ ᱥᱮᱭᱟᱨ ᱦᱚᱪᱚᱭ ᱥᱮ ᱛᱟᱦᱞᱮ᱾ ᱡᱳᱥᱮᱯ, ᱡᱩᱫᱤ ᱟᱸᱡᱚᱢᱚᱜ ᱠᱷᱟᱱ ᱟᱢ ᱥᱠᱨᱤᱱ ᱥᱮᱭᱟᱨ ᱢᱮ ᱮᱵᱚᱝ ᱟᱢ ᱟᱨᱟᱢᱵᱚᱭ ᱢᱮ, ᱛᱟᱦᱞᱮ ᱟᱞᱮ ᱞᱮ ᱟᱸᱡᱚᱢ ᱧᱟᱢ ᱫᱟᱲᱮᱭᱟᱜᱼᱟ ᱚᱱᱛᱚᱛᱚ᱾ ᱡᱳᱥᱮᱯ, ᱱᱤᱛᱚᱜ ᱟᱸᱡᱚᱢ ᱧᱟᱢ ᱮᱫᱟ? ᱡᱳᱥᱮᱯ, ᱱᱤᱛᱚᱜ ᱟᱸᱡᱚᱢ ᱧᱟᱢ ᱮᱫᱟ? ᱡᱳᱥᱮᱯ ᱦᱟᱸᱥᱫᱟ? ᱡᱳᱥᱮᱯ ᱦᱟᱸᱥᱫᱟ, ᱟᱸᱡᱚᱢᱚᱜ ᱠᱟᱱᱟ, ᱨᱚᱲ ᱢᱮ ᱢᱟ᱾ ᱦᱮᱸ᱾ ᱨᱚᱲ ᱢᱮ, ᱟᱸᱡᱚᱢᱚᱜ ᱠᱟᱱᱟ᱾ ᱦᱮᱸ, ᱱᱤᱛᱚᱜ, ᱦᱮᱸ, ᱟᱸᱡᱚᱢ ᱧᱟᱢ ᱮᱫᱟ ᱱᱤᱛᱚᱜ᱾ ᱦᱮᱸ, ᱴᱷᱤᱠ ᱟᱪᱷᱮ᱾ ᱛᱷᱚᱲᱟ ᱜᱟᱱ ᱱᱮᱴᱣᱟᱨᱠ ᱯᱨᱚᱵᱞᱮᱢ ᱦᱩᱭᱩᱜ ᱠᱟᱱ ᱛᱟᱦᱮᱸᱫ᱾ ᱦᱮᱸ, ᱴᱷᱤᱠ ᱟᱪᱷᱮ, ᱢᱟ ᱠᱚᱱᱴᱤᱱᱤᱭᱩ ᱛᱟᱵᱚᱱ ᱢᱮ᱾ ᱟᱪᱪᱷᱟ, ᱴᱷᱤᱠ ᱟᱪᱷᱮ, ᱟᱢ ᱛᱟᱦᱞᱮ ᱟᱨᱟᱢᱵᱚᱭ ᱛᱟᱵᱚᱱ ᱯᱮ᱾ ᱦᱮᱸ, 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 ᱴᱷᱤᱠ ᱜᱮᱭᱟ, ᱴᱷᱤᱠ ᱜᱮᱭᱟ᱾ ᱦᱮᱞᱳ᱾ ᱟᱸᱡᱚᱢᱚᱜ ᱠᱟᱱ ᱜᱮᱭᱟ ᱛᱚ? ᱦᱮᱸ, ᱡᱳᱥᱮᱯ, ᱟᱢ ᱱᱮᱦᱚᱨᱟᱢᱟ ᱡᱮ, ᱦᱮᱸ, ᱟᱸᱡᱚᱢᱚᱜ ᱠᱟᱱᱟ, ᱟᱸᱡᱚᱢᱚᱜ, ᱠᱚᱱᱴᱤᱱᱤᱭᱩ ᱢᱮ᱾ ᱟᱪᱪᱷᱟ, ᱟᱪᱪᱷᱟ᱾ ᱡᱚᱛᱚ ᱜᱚᱝᱠᱮ ᱠᱚᱜᱮ ᱴᱤᱭᱩᱱ ᱟᱠᱟᱱ ᱱᱚᱣᱟ ᱟᱠᱷᱲᱟ ᱨᱮ ᱤᱧᱟᱹᱜ ᱯᱟᱦᱴᱟ ᱠᱷᱚᱱᱟᱜ ᱟᱹᱰᱤ ᱟᱹᱰᱤ ᱡᱚᱦᱟᱨ ᱟᱨ ᱫᱩᱞᱟᱹᱲ᱾ ᱚᱞᱨᱮᱰᱤ ᱨᱟᱦᱤᱫᱤ ᱮᱱᱛᱮᱫ ᱚᱠᱟᱴᱟᱜ ᱯᱨᱮᱡᱮᱱᱴ ᱠᱮᱫᱟ, ᱮᱱᱛᱮ ᱢᱮᱱ ᱢᱮᱱ ᱯᱚᱭᱮᱱᱴ ᱜᱮ ᱴᱟᱪ ᱟᱠᱟᱫᱟ᱾ ᱟᱫᱚ ᱤᱧ ᱫᱚ ᱩᱱᱟᱹᱜ ᱜᱟᱱ ᱫᱚ ᱦᱟᱸᱜ ᱵᱟᱹᱧ ᱪᱟᱞᱟᱜᱼᱟ, ᱩᱱᱟᱹᱜ ᱰᱤᱴᱮᱞᱥ ᱛᱮ, ᱢᱮᱱᱠᱷᱟᱱ ᱠᱟᱹᱴᱤᱡ ᱦᱟᱸᱰᱮ ᱱᱟᱰᱮ ᱦᱟᱸᱜ ᱠᱨᱤᱴᱤᱠᱮᱞᱤᱧ ᱮᱱᱟᱞᱤᱥᱤᱥ ᱤᱧ ᱠᱚᱨᱟᱣᱟ᱾ ᱟᱪᱪᱷᱟ, ᱯᱳᱭᱞᱳ ᱨᱮ ᱤᱧ ᱫᱚ ᱱᱚᱣᱟ ᱜᱤᱧ ᱢᱮᱱᱫᱟ, ᱯᱟᱹᱦᱤᱞ ᱟᱪᱪᱷᱟ ᱵᱚᱱ ᱯᱟᱸᱡᱟ ᱠᱟᱜ ᱞᱮᱜᱮ ᱢᱤᱱᱤᱝ ᱚᱯᱷ ᱮᱡᱩᱠᱮᱥᱚᱱ᱾ ᱱᱚᱣᱟ ᱞᱟᱹᱭ ᱨᱮᱭᱟᱜ ᱢᱤᱫᱴᱮᱡ ᱢᱟᱱᱮ ᱦᱮᱱᱟᱜᱼᱟ, ᱚᱱᱟ ᱦᱚᱸᱧ ᱞᱟᱹᱭ ᱵᱚᱱᱟ᱾ The term education, the origin of the term education, ᱵᱚᱱ ᱵᱟᱰᱟᱭ ᱜᱮᱭᱟ, ᱱᱚᱣᱟ ᱫᱚ ᱞᱮᱴᱤᱱ ᱣᱟᱨᱰ, ᱥᱟᱵ ᱠᱟᱢ ᱮᱰᱩᱠᱳ, educare, educere, and educatum. What is the meaning of educare and what is the meaning of educere? ᱱᱚᱰᱮ ᱢᱤᱫᱴᱮᱡ ᱥᱞᱟᱭᱤᱴ ᱰᱤᱯᱷᱟᱨᱮᱱᱥ ᱦᱮᱱᱟᱜᱼᱟ᱾ The meaning of educare ᱫᱚ ᱦᱩᱭᱩᱜ ᱠᱟᱱᱟ ᱴᱩ ᱱᱟᱨᱤᱥ, ᱟᱨ ᱢᱤᱱᱤᱝ ᱚᱯᱷ educere ᱫᱚ ᱦᱩᱭᱩᱜ ᱠᱟᱱᱟ ᱴᱩ ᱰᱨᱚ ᱟᱣᱩᱴ᱾ ᱱᱚᱰᱮ ᱦᱟᱸᱜ ᱛᱷᱚᱲᱟ ᱜᱟᱱᱤᱧ ᱞᱟᱹᱭᱤᱧ ᱢᱮᱱᱫᱟ᱾ Educare ᱫᱚ ᱦᱩᱭᱩᱜ ᱠᱟᱱᱟ the knowledge which is gained from or which is imposed from outside. ᱟᱨ educere ᱫᱚ ᱦᱩᱭᱩᱜ ᱠᱟᱱᱟ the knowledge which is taken out of from the person. R the meaning of educatum ᱫᱚ ᱦᱩᱭᱩᱜ ᱠᱟᱱᱟ the act of teaching. ᱚᱱᱠᱟ ᱞᱮᱠᱟᱛᱮ ᱥᱚᱝᱥᱠᱨᱤᱛ ᱨᱮᱦᱚᱸ ᱤᱠᱩᱭᱵᱷᱮᱞᱮᱱᱴ ᱴᱟᱨᱢᱥ ᱠᱚ ᱦᱮᱱᱟᱜᱼᱟ, ᱥᱤᱠᱥᱟ, ᱵᱤᱫᱽᱭᱟ᱾ ᱟᱫᱚ ᱱᱚᱣᱟ ᱜᱮ ᱱᱚᱰᱮ ᱱᱚᱣᱟ ᱢᱤᱱᱤᱝ ᱯᱟᱸᱡᱟᱧ ᱢᱮᱱᱫᱟ ᱡᱮ ᱠᱤᱪᱷᱩ ᱠᱤᱪᱷᱩ ᱴᱟᱨᱢᱤᱱᱳᱞᱚᱡᱤ ᱟᱵᱚ ᱵᱟᱵᱚᱱ ᱠᱞᱤᱭᱟᱨᱟ ᱟᱵᱚᱣᱟᱜ ᱵᱷᱟᱥᱟ ᱨᱮ ᱥᱮ ᱟᱵᱚᱣᱟᱜ ᱯᱟᱹᱨᱥᱤ ᱨᱮ᱾ ᱟᱨ ᱱᱤᱛ ᱵᱚᱱ ᱢᱮᱱ ᱞᱮᱠᱷᱟᱡ ᱮᱰᱩᱠᱮᱥᱚᱱ, ᱥᱟᱱᱛᱟᱞᱤ ᱛᱮ ᱪᱮᱫ ᱵᱚᱱ ᱢᱮᱱᱟ ᱮᱰᱩᱠᱮᱥᱚᱱ? ᱱᱚᱣᱟ ᱫᱚ ᱢᱤᱫᱴᱮᱱ ᱠᱩᱠᱞᱤᱧ ᱫᱚᱦᱚᱭᱮᱫᱟ, ᱢᱮᱱᱠᱷᱟᱱ ᱤᱧᱟᱹᱜ ᱯᱟᱸᱡᱟ ᱨᱮ ᱤᱧ ᱫᱚ ᱚᱱᱟ ᱠᱚ ᱣᱟᱨᱰ ᱤᱧ ᱤᱭᱟᱹᱣ ᱠᱟᱜᱼᱟ, ᱵᱟᱪᱷᱟᱣ ᱠᱟᱜᱼᱟ᱾ ᱚᱱᱟ ᱠᱚ ᱣᱟᱨᱰ ᱫᱚ ᱦᱩᱭᱩᱜ ᱠᱟᱱᱟ ᱚᱞᱚᱜ ᱟᱨ ᱯᱟᱲᱦᱟᱜ᱾ ᱮᱢᱱᱤ ᱮᱴᱟᱜ ᱞᱮᱝᱜᱩᱭᱮᱡᱽ ᱛᱮᱵᱚᱱ ᱴᱨᱟᱱᱥᱞᱮᱴ ᱞᱮᱠᱷᱟᱡ, ᱥᱟᱵ ᱠᱟᱜ ᱵᱮᱱ, ᱦᱚᱭᱛᱳ ᱵᱟᱝᱞᱟ ᱛᱮ ᱨᱤᱰᱤᱝ ᱮᱱᱰ ᱨᱟᱭᱴᱤᱝ, ᱢᱮᱱᱠᱷᱟᱱ ᱟᱵᱚ ᱥᱟᱱᱛᱟᱞ, ᱟᱵᱚ ᱦᱚᱲ ᱨᱮ ᱱᱚᱣᱟ ᱚᱞᱚᱜ ᱟᱨ ᱯᱟᱲᱦᱟᱜ ᱫᱚ ᱢᱤᱫᱴᱮᱡ ᱰᱮᱯᱛᱷ ᱢᱤᱱᱤᱝ ᱦᱮᱱᱟᱜᱼᱟ᱾ ᱱᱚᱣᱟ ᱫᱚ ᱤᱧᱟᱹᱜ ᱤᱭᱟᱹ ᱠᱟᱱᱟ, ᱯᱟᱸᱡᱟ ᱠᱟᱱᱟ᱾ ᱟᱫᱚ ᱱᱚᱜᱼᱚ ᱱᱚᱝᱠᱟ ᱜᱮ ᱟᱭᱢᱟ ᱣᱟᱨᱰᱥ, ᱡᱮᱨᱚᱠᱚᱢ ᱨᱟᱦᱤᱫᱤ ᱠᱤᱪᱷᱩ ᱫᱤᱱ ᱞᱟᱦᱟᱨᱮᱭ ᱯᱳᱥᱴ ᱠᱮᱫᱟ ᱦᱳᱣᱟᱴᱥᱮᱯ ᱨᱮ, ᱥᱟᱭᱠᱳᱞᱚᱡᱤ ᱪᱮᱫ ᱵᱚᱱ ᱢᱮᱛᱟᱜᱼᱟ ᱦᱚᱲᱛᱮ? ᱟᱫᱚ ᱱᱚᱜᱼᱚ ᱱᱟ ᱠᱚ ᱠᱟᱱ ᱜᱮᱭᱟ ᱟᱵᱚᱣᱟᱜ ᱠᱟᱹᱢᱤ ᱱᱤᱛᱚᱝ, ᱟᱵᱚ ᱜᱚᱢᱠᱮ ᱠᱚ, ᱢᱟᱪᱮᱫ ᱜᱚᱢᱠᱮ ᱠᱚ, ᱡᱮ ᱟᱵᱚ ᱚᱞᱚᱜ ᱦᱩᱭᱩᱜ ᱛᱟᱵᱚᱱᱟ, ᱟᱹᱰᱤ ᱡᱟᱹᱥᱛᱤ ᱛᱮ ᱚᱞᱚᱜ ᱦᱩᱭᱩᱜ ᱛᱟᱵᱚᱱᱟ᱾ ᱵᱚᱞᱮ, ᱞᱤᱴᱟᱨᱮᱪᱟᱨ ᱫᱚ ᱢᱤᱫᱴᱮᱡ ᱟᱹᱰᱤ ᱤᱢᱯᱚᱨᱴᱮᱱᱴ ᱯᱟᱨᱴ ᱠᱟᱱᱟ for the development of any community. ᱥᱟᱵ ᱠᱟᱜ ᱢᱮ, ᱱᱚᱣᱟ ᱫᱚ ᱵᱮᱠᱵᱳᱱ ᱠᱟᱱᱟ᱾ It goes hand in hand with education, literature. ᱥᱮ ᱱᱚᱣᱟ ᱤᱱᱟᱹ ᱤᱭᱟᱹᱛᱮ, ᱵᱚᱞᱮ ᱠᱤᱪᱷᱩ ᱠᱤᱪᱷᱩ ᱴᱟᱨᱢᱤᱱᱳᱞᱚᱡᱤ ᱚᱠᱟ ᱠᱚ ᱱᱤᱛ ᱦᱟᱹᱵᱤᱡ ᱵᱟᱝ ᱤᱱᱵᱷᱮᱱᱴ ᱠᱚᱨᱟᱣ ᱦᱩᱭ ᱟᱠᱟᱱ, ᱥᱮ ᱵᱟᱵᱚᱱ ᱨᱚᱲ ᱨᱟᱠᱟᱵᱮᱫ, ᱚᱱᱟ ᱠᱚᱦᱚᱸ ᱵᱟᱹᱭ ᱵᱟᱹᱭ ᱛᱮ ᱱᱤᱛ ᱫᱚ ᱟᱵᱚ ᱯᱟᱸᱡᱟᱭ ᱦᱩᱭᱩᱜ ᱛᱟᱵᱚᱱᱟ, ᱛᱟᱠᱤ ᱟᱵᱚ, ᱵᱚᱞᱮ ᱯᱷᱤᱭᱩᱪᱟᱨ ᱡᱮᱱᱟᱨᱮᱥᱚᱱ ᱞᱟᱹᱜᱤᱫ ᱢᱤᱫᱴᱮᱡ ᱵᱷᱟᱹᱜᱤ ᱢᱤᱫᱴᱮᱡ ᱵᱮᱠᱜᱨᱟᱣᱩᱱᱰ ᱵᱚᱱ ᱵᱮᱱᱟᱣ ᱫᱟᱲᱮᱭᱟᱜ᱾ ᱚᱱᱟ ᱢᱤᱫᱴᱮᱡ᱾ ᱟᱨ ᱢᱤᱫᱴᱮᱡ ᱫᱚ ᱦᱩᱭᱩᱜ ᱠᱟᱱᱟ, ᱨᱟᱹᱦᱤ ᱫᱤ ᱫᱚ ᱚᱞᱨᱮᱰᱤ ᱞᱟᱹᱭ ᱠᱟᱜ ᱛᱟᱵᱚᱱᱟ, ᱥᱮ ᱫᱤ ᱦᱤᱥᱴᱨᱤ ᱚᱯᱷ ᱱᱚᱣᱟ ᱤᱭᱟᱹ ᱮᱱᱛᱮᱫ, ᱱᱮᱥᱱᱟᱞ ᱮᱡᱩᱠᱮᱥᱚᱱ ᱯᱚᱞᱤᱥᱤ᱾ ᱟᱫᱚ ᱤᱧ ᱫᱚ ᱴᱨᱟᱭᱵᱮᱞ ᱯᱟᱨᱥᱯᱮᱠᱴᱤᱵᱷ ᱛᱮ ᱱᱚᱣᱟ ᱴᱨᱟᱭᱵᱮᱞ ᱮᱰᱩᱠᱮᱥᱚᱱ ᱪᱮᱫ ᱞᱮᱠᱟᱛᱮ ᱮᱱᱛᱮᱫ ᱚᱠᱟ ᱠᱚ ᱱᱮᱥᱱᱟᱞ ᱮᱡᱩᱠᱮᱥᱚᱱ ᱨᱮ ᱮᱢᱯᱷᱟᱥᱤᱥ ᱦᱩᱭ ᱠᱟᱱᱟ, ᱚᱱᱟ ᱛᱷᱚᱲᱟ ᱜᱟᱱᱤᱧ ᱯᱟᱸᱡᱟᱧ ᱢᱮᱱᱫᱟ᱾ ᱡᱮᱨᱚᱠᱚᱢ ᱦᱩᱭᱩᱜ ᱠᱟᱱᱟ 1986 ᱨᱮ, ᱚᱱᱟ ᱞᱟᱦᱟ ᱨᱮᱦᱚᱸ ᱛᱟᱦᱮᱸ ᱠᱟᱱ ᱜᱮᱭᱟ, ᱢᱮᱱᱠᱷᱟᱱ ᱩᱱᱟᱹᱜ ᱯᱷᱳᱠᱟᱥ ᱫᱚ ᱵᱟᱝ ᱛᱟᱦᱮᱸ ᱠᱟᱱᱟ ᱴᱨᱟᱭᱵᱮᱞ ᱮᱡᱩᱠᱮᱥᱚᱱ ᱨᱮᱫᱚ᱾ ᱢᱮᱱᱠᱷᱟᱱ ᱫᱚ ᱥᱯᱮᱥᱟᱞ ᱮᱴᱮᱱᱥᱚᱱ ᱟᱵᱚ ᱫᱚᱵᱚᱱ ᱰᱨᱚ ᱠᱟᱜᱼᱟ 1986 ᱠᱷᱚᱱᱟᱜ᱾ ᱩᱱ ᱡᱚᱠᱷᱚᱡ ᱫᱚ ᱥᱮᱱᱴᱨᱟᱞ ᱜᱚᱵᱷᱚᱨᱱᱢᱮᱱᱴ ᱢᱤᱫᱴᱮᱡ ᱥᱯᱮᱥᱟᱞ ᱮᱴᱮᱱᱥᱚᱱ ᱵᱚᱱ ᱰᱨᱚ ᱠᱮᱫᱟ᱾ ᱟᱫᱚ ᱥᱮᱱᱴᱨᱟᱞ ᱜᱚᱵᱷᱚᱨᱱᱢᱮᱱᱴ ᱱᱚᱣᱟ ᱜᱮᱭ ᱦᱩᱫᱤᱥ ᱮᱫᱟ ᱡᱮ tribal development is possible through education. ᱟᱫᱚ ᱚᱱᱟᱜᱮ ᱟᱨᱦᱚᱸ 1992 ᱨᱮ ᱨᱤᱤᱥᱩᱰ ᱠᱚᱨᱟᱣ ᱦᱩᱭᱱᱟ, ᱟᱨᱦᱚᱸ ᱠᱤᱪᱷᱩ ᱜᱟᱱ ᱮᱰ ᱠᱚᱨᱟᱣ ᱦᱩᱭᱱᱟ, ᱟᱨ ᱠᱚ ᱦᱩᱫᱤᱥ ᱠᱮᱫᱟ ᱪᱮᱠᱟᱛᱮ ᱱᱚᱣᱟ ᱠᱚ ᱤᱢᱯᱞᱤᱢᱮᱱᱴᱮᱥᱚᱱ ᱠᱚᱨᱟᱣ ᱦᱩᱭᱩᱜᱼᱟ ᱴᱨᱟᱭᱵᱮᱞ ᱵᱷᱤᱛᱨᱤ ᱨᱮ᱾ ᱟᱨ ᱵᱚᱱ ᱵᱟᱰᱟᱭ ᱜᱮᱭᱟ, ᱟᱵᱚ ᱫᱚ ᱯᱟᱹᱦᱤᱞ ᱠᱷᱚᱱᱟᱜ ᱮᱰᱩᱠᱮᱥᱚᱱ ᱠᱷᱚᱱᱟᱜ ᱫᱚ ᱯᱷᱟᱨᱟᱠ ᱨᱮᱜᱮ ᱵᱚᱱ ᱛᱟᱦᱮᱸ ᱠᱟᱱᱟ, ᱯᱷᱚᱨᱢᱟᱞ ᱮᱰᱩᱠᱮᱥᱚᱱ ᱠᱷᱚᱱᱟᱜ ᱫᱚ᱾ ᱥᱟᱵ ᱠᱟᱢ ᱠᱚᱞᱳᱱᱤᱭᱟᱞ ᱯᱤᱨᱤᱭᱚᱰ, ᱠᱚᱞᱳᱱᱤᱭᱟᱞ ᱯᱤᱨᱤᱭᱚᱰ ᱫᱚ ᱚᱠᱟᱴᱟᱜ ᱮᱱᱛᱮᱫ ᱢᱮᱠᱟᱣᱞᱮ ᱢᱤᱱᱤᱥ ᱠᱷᱚᱱᱟᱜ ᱵᱚᱱ ᱵᱟᱰᱟᱭ, ᱯᱷᱤᱞᱴᱟᱨᱮᱥᱚᱱ ᱛᱷᱤᱭᱳᱨᱤ᱾ ᱚᱱᱟ ᱯᱷᱤᱞᱴᱟᱨᱮᱥᱚᱱ ᱛᱷᱤᱭᱳᱨᱤ ᱫᱚ ᱱᱚᱣᱟ ᱠᱟᱱᱟ ᱡᱮ education to be carried to masses through upper classes or middle upper classes. ᱟᱫᱚ ᱚᱱᱟ ᱠᱟᱠᱷᱟᱱ ᱛᱮ ᱟᱵᱚ ᱫᱚ ᱯᱟᱹᱦᱤᱞ ᱠᱷᱚᱱᱟᱜ ᱜᱮ ᱟᱹᱰᱤ ᱮᱠᱥᱠᱞᱩᱥᱤᱵᱷ ᱵᱚᱱ ᱛᱟᱦᱮᱸ ᱠᱟᱱᱟ ᱮᱡᱩᱠᱮᱥᱚᱱᱟᱞᱤ, ᱟᱨᱦᱚᱸ ᱠᱟᱞᱪᱟᱨᱟᱞᱤ ᱦᱚᱸ ᱮᱠᱥᱠᱞᱩᱥᱤᱵᱷ ᱵᱚᱱ ᱛᱟᱦᱮᱸ ᱠᱟᱱᱟ᱾ ᱚᱱᱟ ᱤᱭᱟᱹᱛᱮ ᱢᱤᱫᱴᱮᱡ ᱠᱟᱹᱴᱤᱡ ᱢᱤᱫᱴᱮᱡ ᱜᱨᱟᱯᱷ ᱦᱟᱸᱜ ᱤᱧ ᱞᱟᱹᱭ ᱟᱵᱚᱱ ᱠᱟᱱᱟ ᱡᱮ ᱟᱵᱚᱣᱟᱜ ᱞᱤᱴᱟᱨᱮᱥᱤ ᱨᱮᱴ, ST ᱠᱚᱣᱟᱜ ᱞᱤᱴᱟᱨᱮᱥᱤ ᱨᱮᱴ, ᱥᱟᱱᱛᱟᱲᱟᱜ ᱫᱚ ᱵᱟᱹᱧ ᱢᱮᱱᱫᱟ ᱯᱟᱨᱴᱤᱠᱩᱞᱟᱨᱞᱤ, ᱡᱮᱢᱚᱱ 1981 ᱨᱮ ᱟᱵᱚᱣᱟᱜ ᱞᱤᱴᱟᱨᱮᱥᱤ ᱨᱮᱴ ᱛᱟᱦᱮᱸ ᱠᱟᱱᱟ 16.35 ST ᱠᱚᱣᱟᱜ᱾ ᱟᱨ 1961 ᱨᱮ ᱟᱵᱚᱣᱟᱜ ᱞᱤᱴᱟᱨᱮᱥᱤ ᱨᱮᱴ ᱛᱟᱦᱮᱸ ᱠᱟᱱᱟ 8.54᱾ ᱟᱨ ᱰᱨᱚᱯ ᱟᱣᱩᱴ ᱨᱮᱴ ᱚᱠᱟᱴᱟᱜ 1980 ᱠᱷᱚᱱᱟᱜ 1981 ᱨᱮ ᱢᱤᱫᱴᱮᱡ ᱪᱟᱨᱴ ᱵᱮᱱᱟᱣ ᱦᱩᱭ ᱠᱟᱱᱟ, ᱟᱵᱚᱣᱟᱜ ᱰᱨᱚᱯ ᱟᱣᱩᱴ ᱨᱮᱴ ST ᱠᱚᱣᱟᱜ ᱫᱚ ᱟᱹᱰᱤ ᱟᱹᱰᱤ ᱵᱮᱦᱛᱚᱨ ᱛᱟᱦᱮᱸ ᱠᱟᱱᱟ, ᱟᱹᱰᱤ ᱡᱟᱹᱥᱛᱤ᱾ ᱡᱮᱢᱚᱱ ᱠᱞᱟᱥ 1 ᱠᱷᱚᱱᱟᱜ 10 ᱦᱟᱹᱵᱤᱡ ᱰᱨᱚᱯ ᱟᱣᱩᱴ ᱨᱮᱴ ᱛᱟᱦᱮᱸ ᱠᱟᱱᱟ 9.18, ᱟᱨ ᱳᱭᱮᱥᱴ ᱵᱮᱝᱜᱚᱞ ᱨᱮ ST ᱠᱚᱣᱟᱜ ᱰᱨᱚᱯ ᱟᱣᱩᱴ ᱛᱟᱦᱮᱸ ᱠᱟᱱᱟ 1981 ᱟᱨ 82 ᱨᱮ 70.84᱾ ᱟᱫᱚ ᱱᱚᱜᱼᱚ ᱱᱚᱝᱠᱟ ᱟᱵᱚᱣᱟᱜ ᱫᱚ ᱯᱟᱹᱦᱤᱞ ᱠᱷᱚᱱᱟᱜ ᱜᱮ ᱟᱭᱢᱟ ᱨᱚᱠᱚᱢ ᱰᱤᱯᱷᱤᱠᱟᱞᱴᱤᱥ ᱢᱤᱫᱴᱮᱡ ᱛᱟᱦᱮᱸ ᱠᱟᱱᱟ, ᱡᱮᱢᱚᱱ low enrollment, high dropout rate, low level of learning. ᱟᱫᱚ ᱱᱚᱜᱼᱚ ᱱᱟ ᱱᱤᱛᱚᱝ ᱚᱠᱟᱴᱟᱜ ᱱᱮᱥᱱᱟᱞ ᱮᱡᱩᱠᱮᱥᱚᱱ ᱯᱚᱞᱤᱥᱤ 2020 ᱤᱧ ᱧᱮᱞ ᱮᱫᱟ, ᱟᱫᱚ ᱛᱷᱚᱲᱟ ᱠᱨᱤᱴᱤᱠᱟᱞᱤᱧ ᱮᱱᱟᱞᱤᱥᱤᱥ ᱮᱫᱟ ᱡᱮ ᱱᱚᱣᱟ ᱦᱚᱭᱛᱚ ᱵᱚᱱ ᱵᱚᱛᱚᱨ ᱫᱚᱵᱚᱱ ᱵᱚᱛᱚᱨ ᱠᱟᱱᱟ, ᱟᱵᱚ ᱵᱮᱠᱣᱟᱨᱰ ᱦᱚᱲ ᱥᱮ ᱵᱮᱠᱣᱟᱨᱰ ᱥᱟᱱᱛᱟᱲ ᱪᱤᱠᱟᱹᱛᱮ ᱱᱚᱣᱟ ᱨᱮᱵᱚᱱ ᱯᱷᱤᱴ ᱫᱟᱲᱮᱭᱟᱜᱼᱟ, ᱚᱱᱠᱟᱱᱟᱜ ᱢᱤᱫᱴᱮᱱ ᱵᱚᱛᱚᱨ ᱯᱟᱥᱮᱡ ᱨᱟᱠᱟᱵ ᱠᱟᱜ ᱵᱚᱱᱟ᱾ ᱟᱫᱚ ᱢᱮᱱᱠᱷᱟᱱ ᱟᱨᱦᱚᱸ ᱡᱩᱫᱤ ᱯᱚᱡᱤᱴᱤᱵᱷᱞᱤ ᱵᱚᱱ ᱧᱮᱞ ᱞᱮᱠᱷᱟᱡ ᱡᱮ ᱱᱚᱣᱟ ᱫᱚ ᱵᱚᱛᱚᱨᱟᱱ ᱡᱤᱱᱤᱥ ᱫᱚ ᱵᱟᱝ ᱠᱟᱱᱟ, ᱮᱠᱫᱚᱢ ᱰᱮᱯᱷᱤᱱᱮᱴᱞᱤ ᱱᱚᱣᱟ ᱨᱮ ᱟᱹᱰᱤ ᱢᱚᱡᱽ ᱛᱮᱵᱚᱱ ᱯᱷᱤᱴ ᱫᱟᱲᱮᱭᱟᱜᱼᱟ᱾ ᱦᱮᱸ, ᱟᱹᱰᱤ ᱢᱚᱡᱽ ᱛᱮᱵᱚᱱ ᱯᱷᱤᱴ ᱫᱟᱲᱮᱭᱟᱜᱼᱟ᱾ ᱪᱤᱠᱟᱹᱛᱮ ᱟᱹᱰᱤ ᱢᱚᱡᱽ ᱛᱮᱵᱚᱱ ᱯᱷᱤᱴ ᱫᱟᱲᱮᱭᱟᱜᱼᱟ? ᱡᱮᱨᱚᱠᱚᱢ ᱥᱠᱩᱞ ᱮᱡᱩᱠᱮᱥᱚᱱ ᱮᱱᱛᱮ ᱚᱠᱟᱴᱟᱜ ᱥᱴᱨᱟᱠᱪᱟᱨ ᱵᱮᱱᱟᱣ ᱦᱩᱭ ᱠᱟᱱᱟ, 5+3+3+4, ᱟᱨ ᱱᱚᱣᱟ ᱡᱮ ᱠᱚ ᱠᱮᱴᱟᱜᱚᱨᱟᱭᱤᱡᱽ ᱠᱟᱜᱼᱟ ᱤᱱᱴᱩ ᱯᱷᱳᱨ ᱥᱴᱮᱡᱮᱥ, ᱯᱨᱚᱛᱛᱮᱠᱴᱤ ᱥᱴᱮᱡ ᱨᱮ ᱵᱚᱞᱮ ᱢᱤᱫᱴᱮᱡ ᱵᱷᱳᱠᱮᱥᱚᱱᱟᱞ ᱞᱟᱨᱱᱤᱝ ᱥᱮ ᱟᱹᱛᱩ ᱚᱲᱟᱜ ᱨᱮ ᱪᱮᱫ ᱞᱮᱠᱟ ᱜᱤᱫᱽᱨᱟᱹ ᱮᱱᱛᱮ ᱯᱟᱲᱦᱟᱜ ᱠᱚ ᱢᱮᱱᱟ, ᱚᱱᱠᱟ ᱜᱮᱠᱚ ᱯᱟᱲᱦᱟᱣ ᱫᱟᱲᱮᱭᱟᱜᱼᱟ᱾ ᱡᱮᱢᱚᱱ children age group of 3 to 8, school ᱪᱟᱞᱟᱜ ᱢᱮ, ᱛᱟᱦᱮᱱ ᱢᱮ, ᱡᱚᱢ ᱢᱮ, ᱟᱨ ᱚᱸᱰᱮ ᱜᱮ ᱪᱮᱫ ᱢᱮ᱾ ᱚᱸᱰᱮ ᱦᱟᱸᱜ ᱟᱵᱚᱣᱟᱜ ᱯᱟᱹᱦᱤᱞ ᱠᱷᱚᱱᱟᱜ ᱜᱮ ᱰᱤᱯᱷᱤᱠᱟᱞᱴᱤ ᱦᱮᱱᱟᱜᱼᱟ ᱡᱮ ᱟᱵᱚ ᱚᱱᱟ ᱠᱚ ᱟᱵᱚ ᱠᱮᱪ ᱟᱯ ᱦᱩᱭᱩᱜ ᱛᱟᱵᱚᱱᱟ᱾ ᱦᱮᱸ, ᱱᱚᱣᱟ ᱠᱚ ᱴᱷᱤᱠ ᱢᱚᱛᱚᱱ ᱟᱣᱮᱨᱱᱮᱥ ᱯᱨᱳᱜᱨᱟᱢ ᱵᱮᱱᱟᱣ ᱠᱟᱛᱮ ᱵᱚᱱ ᱯᱷᱟᱭᱞᱟᱣ ᱫᱟᱲᱮᱭᱟᱜ ᱠᱷᱟᱡ, ᱛᱟᱦᱞᱮ ᱦᱚᱲ ᱠᱚᱠᱚ ᱵᱩᱡᱷᱟᱹᱣ ᱧᱟᱢ ᱫᱟᱲᱮᱭᱟᱜᱼᱟ ᱡᱮ ᱦᱮᱸ, ᱱᱚᱜᱼᱚ ᱱᱚᱝᱠᱟᱱ ᱢᱤᱫᱴᱮᱡ ᱱᱟᱣᱟ ᱥᱤᱥᱴᱮᱢ ᱦᱤᱡᱩᱜ ᱠᱟᱱᱟ᱾ ᱟᱫᱚ ᱪᱤᱠᱟᱛᱮ ᱱᱚᱣᱟ ᱠᱚᱨᱮ ᱵᱚᱱ ᱯᱷᱤᱴ ᱫᱟᱲᱮᱭᱟᱠᱚᱣᱟ ᱟᱵᱚ ᱠᱚᱨᱮᱱ ᱜᱤᱫᱽᱨᱟᱹ? ᱠᱷᱟᱡ ᱫᱚ ᱠᱤᱱᱛᱩ ᱦᱟᱸᱜ ᱵᱚᱱ ᱢᱤᱥ ᱟᱣᱩᱴᱟ᱾ ᱠᱤᱱᱛᱩ ᱱᱚᱰᱮ ᱢᱤᱫᱴᱮᱡ ᱯᱚᱡᱤᱴᱤᱵᱷ ᱯᱚᱭᱮᱱᱴ ᱠᱟᱱᱟ, ᱡᱮ ᱵᱷᱳᱠᱮᱥᱚᱱᱟᱞ ᱞᱟᱨᱱᱤᱝ, ᱵᱷᱳᱠᱮᱥᱚᱱᱟᱞ ᱮᱡᱩᱠᱮᱥᱚᱱ, ᱦᱚᱸᱜᱼᱚ ᱱᱟ ᱨᱮ ᱦᱟᱸᱜ ᱟᱵᱚ ᱠᱚᱨᱮᱱ ᱜᱤᱫᱽᱨᱟᱹ ᱟᱹᱰᱤ ᱤᱱᱴᱟᱨᱮᱥᱴ ᱠᱚ ᱦᱟᱛᱟᱣᱟ ᱠᱚ᱾ ᱦᱮᱸ, ᱟᱹᱰᱤ ᱤᱱᱴᱟᱨᱮᱥᱴ ᱠᱚ ᱦᱟᱛᱟᱣᱟ ᱠᱚ᱾ ᱵᱚᱞᱮ ᱢᱮᱡᱚᱨᱤᱴᱤ ᱚᱯᱷ ᱟᱵᱚᱨᱮᱱ ᱜᱤᱫᱽᱨᱟᱹ ᱦᱟᱸᱜ ᱧᱮᱞ ᱦᱟᱸᱜ ᱵᱷᱳᱠᱮᱥᱚᱱᱟᱞ ᱞᱟᱨᱱᱤᱝ ᱨᱮᱜᱮ ᱠᱚ ᱪᱟᱞᱟᱜ ᱟᱠᱚ᱾ ᱦᱚᱭᱛᱳ ᱚᱠᱚᱭ ᱫᱚ ᱴᱮᱠᱱᱤᱥᱤᱭᱟᱱ, ᱟᱨᱴᱤᱥᱟᱱ, ᱚᱱᱠᱟ ᱵᱮᱱᱟᱜ ᱞᱟᱹᱜᱤᱫ ᱛᱮ᱾ ᱢᱮᱱᱠᱷᱟᱱ ᱦᱚᱸᱜᱼᱚ ᱚᱸᱰᱮ ᱦᱟᱸᱜ ᱜᱮ ᱦᱟᱸᱜ ᱟᱵᱚ ᱫᱚᱵᱚᱱ ᱟᱫᱚᱜᱼᱟ ᱦᱟᱸᱜ, ᱵᱚᱞᱮ ᱦᱟᱭᱟᱨ ᱮᱰᱩᱠᱮᱥᱚᱱ ᱪᱟᱞᱟᱜ ᱞᱟᱹᱜᱤᱫ ᱥᱮ ᱨᱤᱥᱟᱨᱪ ᱞᱟᱹᱜᱤᱫ, ᱚᱱᱟ ᱦᱚᱸ ᱢᱤᱫᱴᱮᱱ ᱱᱮᱜᱮᱴᱤᱵᱷ ᱯᱚᱭᱮᱱᱴ ᱤᱧ ᱢᱚᱱᱮᱭᱮᱫᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱱᱚᱣᱟ ᱱᱮᱥᱱᱟᱞ ᱮᱡᱩᱠᱮᱥᱚᱱ ᱯᱚᱞᱤᱥᱤ ᱨᱮ ᱢᱤᱫᱴᱮᱡ ᱡᱤᱱᱤᱥ ᱟᱹᱰᱤ ᱟᱹᱰᱤ ᱢᱟᱨᱟᱝ ᱯᱷᱳᱠᱟᱥ ᱠᱚ ᱮᱢ ᱠᱟᱜᱼᱟ, ᱚᱱᱟ ᱫᱚ ᱦᱩᱭᱩᱜ ᱠᱟᱱᱟ holistic approach. Holistic approach. What is this holistic approach? ᱱᱚᱣᱟ ᱦᱚᱞᱤᱥᱴᱤᱠ ᱮᱯᱨᱳᱪ ᱫᱚ ᱱᱚᱣᱟ ᱠᱟᱱᱟ ᱡᱮ ᱢᱤᱫᱴᱮᱡ person, you have to make him as a whole person. You have to make him as a whole person. ᱦᱚᱲ ᱠᱟᱱᱟᱭ, ᱢᱮᱱᱠᱷᱟᱱ ᱩᱱᱤ ᱢᱤᱫᱴᱮᱡ ᱵᱚᱞᱮ, ᱩᱱᱤ ᱵᱚᱞᱮ ᱟᱭᱰᱤᱭᱳᱞᱚᱡᱤᱠᱮᱞᱤ ᱥᱮ ᱥᱟᱭᱠᱳᱞᱚᱡᱤᱠᱮᱞᱤ ᱚᱱᱠᱟ ᱞᱮᱠᱟᱱ ᱟᱭᱢᱟ ᱨᱚᱠᱚᱢ ᱤᱱᱯᱩᱴ ᱮᱢ ᱠᱟᱛᱮᱫ ᱩᱱᱤᱭᱟᱜ ᱢᱤᱫᱴᱮᱡ ᱮᱯᱨᱳᱪ ᱥᱮ ᱠᱮᱨᱮᱠᱴᱟᱨ ᱯᱟᱞᱴᱟᱣ ᱦᱩᱭᱩᱜᱼᱟ᱾ ᱦᱮᱸ? ᱪᱮᱫ ᱞᱮᱠᱟ ᱩᱱᱤ ᱮᱯᱨᱳᱪᱟ ᱱᱮᱪᱟᱨ, ᱥᱮ ᱩᱱᱤ ᱪᱮᱫ ᱞᱮᱠᱟᱭ ᱮᱯᱨᱳᱪ ᱠᱚᱣᱟ ᱦᱚᱲ, ᱩᱱᱤ ᱪᱮᱫ ᱞᱮᱠᱟᱭ ᱦᱟᱛᱟᱣᱟ ᱚᱠᱟᱴᱟᱜ ᱠᱟᱹᱢᱤᱭ ᱢᱮᱱᱫᱟ, ᱚᱱᱠᱟᱱᱟᱜ ᱢᱤᱫᱴᱟᱝ, ᱚᱱᱟ ᱢᱤᱫᱴᱮᱡ ᱠᱟᱛᱷᱟ ᱞᱟᱹᱭ ᱨᱮᱭᱟᱜ᱾ ᱟᱨ ᱢᱤᱫᱴᱮᱡ ᱠᱟᱛᱷᱟ ᱞᱟᱹᱭ ᱨᱮᱭᱟᱜ ᱱᱚᱰᱮ ᱤᱧ ᱢᱮᱱᱫᱟ, ᱦᱟᱭᱟᱨ ᱮᱰᱩᱠᱮᱥᱚᱱ ᱨᱮ, ᱦᱟᱭᱟᱨ ᱮᱰᱩᱠᱮᱥᱚᱱ ᱨᱮᱦᱚᱸ ᱱᱚᱣᱟ ᱮᱢᱯᱷᱟᱥᱤᱥ ᱠᱚ ᱮᱢ ᱠᱟᱜᱼᱟ ᱠᱚ ᱡᱮ ᱵᱚᱞᱮ 1 ᱵᱚᱪᱷᱚᱨ ᱯᱚᱨ ᱟᱢ ᱥᱟᱨᱴᱤᱯᱷᱤᱠᱮᱴ ᱮᱢ ᱧᱟᱢᱟ, 2 ᱵᱚᱪᱷᱚᱨ ᱯᱚᱨ ᱟᱢ ᱰᱤᱯᱞᱳᱢᱟᱢ ᱧᱟᱢᱟ᱾ ᱦᱮᱸ? ᱚᱱᱠᱟᱱᱟᱜ ᱢᱤᱫᱴᱮᱡ ᱵᱚᱞᱮ ᱡᱟᱦᱟᱸ ᱛᱤᱨᱮᱜᱮ ᱟᱢ ᱵᱚᱞᱚ ᱫᱟᱲᱮᱭᱟᱜᱼᱟ, ᱡᱟᱦᱟᱸ ᱛᱤᱨᱮᱜᱮ ᱟᱨᱦᱚᱸᱢ ᱩᱰᱩᱠ ᱫᱟᱲᱮᱭᱟᱜᱼᱟ᱾ ᱚᱱᱠᱟᱱᱟᱜ ᱢᱤᱫᱴᱮᱡ ᱥᱩᱵᱤᱫᱷᱟ, ᱵᱚᱞᱮ ᱢᱟᱞᱴᱤ ᱰᱤᱥᱤᱯᱞᱤᱱᱟᱨᱤ ᱢᱤᱫᱴᱮᱡ ᱯᱞᱟᱴᱯᱷᱚᱨᱢ ᱵᱮᱱᱟᱣ ᱦᱩᱭ ᱠᱟᱱᱟ᱾ ᱵᱚᱞᱮ ᱟᱢ ᱥᱚᱝᱥᱠᱨᱤᱛ ᱮᱢ ᱯᱟᱲᱦᱟᱜ ᱠᱷᱟᱡ ᱥᱮ ᱟᱢ ᱦᱤᱥᱴᱨᱤᱢ ᱯᱟᱲᱦᱟᱜ ᱠᱷᱟᱡ ᱟᱢ ᱥᱟᱭᱮᱱᱥ ᱥᱟᱵᱡᱮᱠᱴ ᱮᱢ ᱦᱟᱛᱟᱣ ᱫᱟᱲᱮᱭᱟᱜᱼᱟ, ᱥᱮ ᱥᱟᱭᱮᱱᱥ ᱨᱮᱱ ᱦᱤᱥᱴᱨᱤ ᱠᱚ ᱦᱟᱛᱟᱣ ᱫᱟᱲᱮᱭᱟᱜᱼᱟ ᱥᱮ ᱢᱟᱭᱱᱟᱨ ᱥᱟᱵᱡᱮᱠᱴ᱾ ᱟᱫᱚ ᱱᱚᱜᱼᱚ ᱱᱚᱝᱠᱟᱱ ᱢᱤᱫᱴᱮᱡ ᱦᱟᱸᱜ ᱤᱱᱴᱟᱨᱮᱥᱴ, ᱟᱵᱚ ᱫᱚ ᱡᱮᱦᱮᱛᱩ ᱟᱵᱚᱣᱟᱜ ᱵᱮᱠᱜᱨᱟᱣᱩᱱᱰ ᱫᱚ ᱵᱮᱠᱣᱟᱨᱰ ᱜᱮᱭᱟ, ᱵᱚᱞᱮ ᱦᱚᱸᱜᱼᱚ ᱱᱚᱝᱠᱟᱱ ᱡᱤᱱᱤᱥ ᱦᱟᱸᱜ ᱵᱟᱵᱚᱱ ᱵᱩᱡᱷᱟᱹᱣ ᱧᱟᱢᱟ ᱦᱟᱸᱜ, ᱦᱮᱸ? ᱟᱫᱚ ᱦᱚᱭᱛᱳ ᱛᱟᱭᱱᱚᱢ ᱫᱟᱨᱟᱢ ᱛᱮ ᱟᱢ ᱵᱩᱡᱷᱟᱹᱣ ᱧᱟᱢᱟ, ᱛᱚᱠᱷᱚᱱ ᱟᱢ ᱦᱟᱸᱜ ᱦᱚᱭᱛᱳ ᱥᱚᱝᱥᱠᱨᱤᱛ ᱯᱟᱲᱦᱟᱜ ᱯᱟᱲᱦᱟᱜ ᱛᱮ ᱛᱟᱭᱱᱚᱢ ᱛᱮ ᱟᱢ ᱵᱩᱡᱷᱟᱹᱣ ᱧᱟᱢ ᱫᱟ ᱥᱚᱝᱥᱠᱨᱤᱛ ᱫᱚ ᱟᱢᱟᱜ ᱫᱚ ᱢᱤᱫᱴᱮᱡ ᱚᱱᱟ ᱥᱟᱵᱡᱮᱠᱴ ᱫᱚ ᱵᱟᱝ ᱠᱟᱱᱟ, ᱮᱠᱡᱤᱴ ᱫᱟᱲᱮᱭᱟᱜᱼᱟ᱾ ᱦᱮᱸ, ᱮᱠᱡᱤᱴ ᱠᱟᱛᱮ ᱟᱨᱦᱚᱸᱢ ᱨᱤ ᱮᱱᱴᱨᱤ ᱫᱟᱲᱮᱭᱟᱜᱼᱟ, ᱚᱱᱟ ᱠᱨᱮᱰᱤᱴ ᱚᱱᱟ ᱦᱟᱸᱜ ᱮ ᱠᱮᱨᱤᱭᱟ᱾ ᱦᱮᱸ, ᱟᱢ ᱡᱮ ᱱᱮᱠᱥᱴ ᱞᱮᱵᱮᱞ ᱡᱚᱠᱷᱚᱱ ᱟᱨᱦᱚᱸᱢ ᱮᱱᱴᱨᱤᱜᱼᱟ, ᱚᱱᱟ ᱠᱨᱮᱰᱤᱴ ᱦᱤᱥᱟᱹᱵ ᱛᱮᱜᱮ ᱟᱢᱟᱜ ᱫᱚ ᱦᱟᱸᱜ ᱮᱵᱷᱟᱞᱩᱭᱮᱥᱚᱱ ᱫᱚ ᱦᱩᱭᱩᱜᱼᱟ᱾ ᱟᱫᱚ ᱱᱚᱜᱼᱚ ᱱᱚᱝᱠᱟ ᱟᱭᱢᱟ ᱰᱷᱮᱨ ᱱᱮᱜᱮᱴᱤᱵᱷ ᱜᱮ ᱦᱩᱭᱩᱜᱼᱟ, ᱚᱱᱟ ᱫᱚ ᱥᱩᱭᱚᱨ, ᱯᱷᱚᱨ ᱥᱩᱭᱚᱨ, ᱠᱤᱱᱛᱩ ᱱᱚᱣᱟ ᱨᱮᱦᱚᱸ ᱯᱚᱡᱤᱴᱤᱵᱷ ᱫᱚ ᱦᱮᱱᱟᱜ ᱜᱮᱭᱟ ᱵᱚᱞᱮ᱾ ᱦᱮᱸ, ᱵᱚᱞᱮ ᱟᱵᱚ ᱠᱚᱨᱮᱱ ᱜᱤᱫᱽᱨᱟᱹ ᱢᱚᱴᱟᱢᱩᱴᱤ ᱵᱚᱞᱮ ᱯᱷᱟᱭᱱᱟᱞ ᱥᱴᱮᱡᱽ ᱦᱟᱹᱵᱤᱡ ᱦᱚᱸ ᱵᱟᱠᱚ ᱯᱟᱲᱦᱟᱣ ᱫᱟᱲᱮᱭᱟᱜ ᱠᱷᱟᱡ, ᱮᱱᱦᱚᱸ ᱵᱚᱞᱮ ᱩᱱᱠᱩ ᱠᱤᱪᱷᱩᱴᱟ ᱟᱠᱚᱣᱟᱜ ᱦᱟᱛ ᱨᱮ ᱛᱟᱦᱮᱱᱟ, ᱚᱱᱟᱛᱮ ᱟᱠᱚᱣᱟᱜ ᱡᱟᱦᱟᱸᱴᱟᱜ ᱠᱟᱹᱢᱤ ᱜᱮᱠᱚ ᱧᱟᱢ ᱫᱟᱲᱮᱭᱟᱜᱼᱟ᱾ ᱚᱱᱟ ᱢᱤᱫᱴᱮᱡ ᱤᱭᱟᱹ ᱤᱧᱟᱹᱜ ᱠᱨᱤᱴᱤᱠᱮᱞ ᱮᱱᱟᱞᱤᱥᱤᱥ ᱱᱚᱣᱟ ᱮᱡᱩᱠᱮᱥᱚᱱ ᱪᱮᱛᱟᱱ ᱨᱮ᱾ ᱟᱪᱪᱷᱟ, ᱡᱮᱦᱮᱛᱩ ᱴᱟᱭᱤᱢ ᱟᱭᱢᱟ ᱰᱷᱮᱨ ᱜᱮ ᱵᱤᱞᱚᱢ ᱠᱟᱱᱟ, ᱦᱚᱭᱛᱳ ᱟᱭᱢᱟ ᱦᱚᱲ ᱜᱮᱵᱚᱱ ᱱᱚᱜᱼᱚᱭ ᱦᱟᱸᱜ ᱵᱚᱱ, ᱱᱟᱢᱵᱟᱨ ᱦᱚᱸ ᱠᱚᱢᱟᱣ ᱪᱟᱞᱟᱜ ᱠᱟᱱᱟ᱾ ᱟᱫᱚ ᱢᱤᱫᱴᱮᱡ ᱯᱚᱭᱮᱢ ᱤᱧ ᱛᱚᱞ ᱞᱮᱫᱟ, ᱯᱚᱭᱮᱢ ᱤᱧ ᱛᱚᱞ ᱞᱮᱫᱟ᱾ ᱦᱮᱞᱳ, ᱦᱮᱞᱳ᱾ ᱢᱮᱱ ᱢᱮ, ᱢᱮᱱ ᱢᱮ, ᱟᱸᱡᱚᱢ ᱟᱸᱡᱚᱢᱚᱜ ᱠᱟᱱ ᱜᱮᱭᱟ᱾ ᱦᱮᱸ, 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 ᱟᱪᱪᱷᱟ᱾ ᱦᱮᱸ, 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 ᱦᱮᱸ᱾ ᱟᱫᱚ ᱦᱟᱸᱜ ᱡᱚᱠᱷᱚᱱ ᱦᱟᱸᱜ ᱯᱮ ᱠᱩᱠᱞᱤ, ᱟᱯᱮ ᱦᱟᱸᱜ ᱯᱮ ᱠᱩᱞᱤᱭᱟ ᱥᱮ ᱠᱩᱠᱞᱤ ᱯᱮ ᱨᱟᱠᱟᱵᱟ, ᱟᱪᱪᱷᱟ, ᱩᱱ ᱡᱚᱠᱷᱚᱱ ᱦᱟᱸᱜ ᱚᱠᱟ ᱠᱚ ᱦᱟᱸᱜ ᱦᱤᱲᱤᱧᱚᱜ ᱠᱟᱱᱟ ᱦᱟᱸᱜ, ᱚᱱᱟ ᱰᱮᱯᱷᱤᱱᱮᱴᱞᱤ ᱦᱟᱸᱜ ᱮᱱᱥᱟᱨᱟ ᱦᱟᱸᱜ᱾ ᱟᱫᱚ ᱵᱚᱞᱮ ᱡᱮᱦᱮᱛᱩ ᱴᱟᱭᱤᱢ ᱟᱹᱰᱤ ᱜᱟᱱ ᱜᱮ ᱵᱤᱞᱚᱢ ᱠᱟᱱᱟ, ᱤᱱᱟᱹᱛᱮ ᱢᱤᱫᱴᱮᱡ ᱯᱚᱭᱮᱢ ᱤᱧ ᱵᱮᱱᱟᱣ ᱞᱮᱫᱟ, ᱵᱚᱞᱮ ᱟᱵᱚ ᱥᱟᱱᱛᱟᱲ ᱦᱚᱲ ᱠᱚ ᱞᱟᱹᱜᱤᱫ, ᱫᱟ ᱯᱟᱨᱯᱟᱥ ᱚᱯᱷ ᱮᱡᱩᱠᱮᱥᱚᱱ, ᱪᱮᱫᱟᱜ ᱵᱚᱞᱮ ᱱᱚᱣᱟ ᱟᱵᱚ ᱮᱡᱩᱠᱮᱥᱚᱱ ᱟᱹᱰᱤ ᱥᱤᱨᱤᱭᱟᱥᱞᱤ ᱦᱟᱛᱟᱣ ᱦᱩᱭᱩᱜ ᱛᱟᱵᱚᱱᱟ᱾ ᱚᱱᱞᱤ ᱚᱣᱟᱱ ᱴᱩᱞ ᱟᱵᱚ ᱞᱟᱹᱜᱤᱫ ᱵᱚᱞᱮ, ᱫᱮᱴ ᱤᱡ ᱛᱷᱨᱩ ᱮᱡᱩᱠᱮᱥᱚᱱ ᱵᱚᱞᱮ ᱟᱵᱚ ᱵᱚᱱ ᱰᱮᱵᱷᱞᱚᱯᱢᱮᱱᱴ ᱵᱚᱱ ᱠᱚᱨᱟᱣ ᱫᱟᱲᱮᱭᱟᱜᱼᱟ᱾ ᱚᱱᱟ ᱠᱟᱨᱚᱱ ᱛᱮ ᱱᱚᱣᱟ ᱯᱚᱭᱮᱢ ᱤᱧ ᱛᱚᱞ ᱞᱮᱫᱟ᱾ ᱯᱚᱭᱮᱢ ᱫᱚ ᱱᱚᱜᱼᱚ ᱱᱚᱝᱠᱟ ᱠᱟᱱᱟ᱾ ᱚᱞᱚᱜ ᱯᱟᱲᱦᱟᱜ ᱠᱟᱱᱟ ᱵᱚᱭᱦᱟ ᱫᱷᱟᱹᱨᱛᱤ ᱨᱮᱭᱟᱜ ᱢᱟᱲᱟᱝ ᱟᱲᱟᱝ, ᱟᱨ ᱩᱰᱩᱠᱚᱜ ᱨᱮᱭᱟᱜ ᱰᱟᱦᱟᱨ ᱧᱩᱛ ᱠᱟᱲᱟᱝ᱾ ᱟᱞᱚᱢ ᱛᱟᱭᱱᱚᱢᱚᱜ ᱵᱚᱭᱦᱟ, ᱟᱞᱚᱢ ᱵᱚᱛᱚᱨᱚᱜ, ᱚᱞᱚᱜ ᱯᱟᱲᱦᱟᱜ ᱜᱮ ᱜᱚᱲᱚ ᱟᱢᱟ ᱡᱤᱵᱚᱱ ᱨᱮ ᱥᱚᱱᱛᱚᱨᱚᱜ᱾ ᱟᱞᱚᱢ ᱫᱟᱭᱟᱜ ᱵᱚᱭᱦᱟ ᱯᱚᱭᱥᱟ ᱠᱷᱚᱨᱚᱪ, ᱪᱮᱫᱟᱜ ᱥᱮ ᱚᱱᱟ ᱠᱟᱱ ᱜᱮᱭᱟ ᱜᱟᱯᱟ ᱨᱮᱭᱟᱜ ᱠᱤᱥᱟᱹᱬ ᱜᱷᱟᱨᱚᱸᱡᱽ᱾ ᱯᱟᱲᱦᱟᱜ ᱨᱮᱭᱟᱜ ᱡᱚᱲ ᱫᱚ ᱦᱟᱲᱦᱟᱫ ᱜᱮᱭᱟ, ᱢᱮᱱᱠᱷᱟᱱ ᱡᱚ ᱫᱚ ᱦᱮᱲᱮᱢ ᱜᱮᱭᱟ᱾ ᱯᱟᱲᱦᱟᱜ ᱨᱮᱭᱟᱜ ᱰᱟᱦᱟᱨ ᱨᱮ ᱛᱮᱦᱮᱧ ᱵᱚᱭᱦᱟ ᱟᱭᱢᱟ ᱞᱮᱠᱟᱱ ᱮᱴᱠᱮᱴᱚᱬᱮ, ᱢᱮᱱᱠᱷᱟᱱ ᱚᱱᱟ ᱨᱮᱭᱟᱜ ᱜᱟᱯᱟ ᱫᱚ ᱢᱟᱨᱥᱟᱞ ᱜᱮ ᱢᱟᱨᱥᱟᱞ ᱜᱮ᱾ ᱯᱟᱲᱦᱟᱜ ᱫᱚ ᱧᱩᱛ ᱰᱟᱦᱟᱨ ᱠᱷᱚᱱᱟᱜ ᱛᱟᱲᱟᱢ ᱞᱟᱦᱟᱭ, ᱚᱱᱟᱜᱮ ᱜᱚᱲᱚ ᱟᱢᱟ ᱥᱟᱱᱛᱟᱲ ᱥᱚᱢᱟᱡᱽ ᱞᱟᱦᱟᱭ᱾ ᱯᱟᱲᱦᱟᱜ ᱨᱮᱫᱚ ᱵᱚᱭᱦᱟ ᱢᱮᱱᱟᱜᱼᱟ ᱫᱟᱲᱮ, ᱚᱱᱟᱜᱮ ᱵᱩᱡᱷᱟᱹᱣ ᱟᱢᱟ ᱵᱩᱜᱤ ᱟᱨ ᱵᱟᱹᱲᱤᱡ᱾ ᱯᱟᱲᱦᱟᱜ ᱠᱟᱱ ᱜᱮᱭᱟ ᱵᱚᱭᱦᱟ ᱡᱤᱵᱚᱱ ᱫᱚ, ᱟᱨ ᱚᱱᱟ ᱨᱮᱜᱮ ᱢᱮᱱᱟᱜᱼᱟ ᱨᱳᱡᱽᱜᱟᱨ, ᱡᱚᱢ ᱟᱨ ᱫᱷᱚᱱ ᱦᱚᱸ᱾ ᱯᱟᱲᱦᱟᱜ ᱮ ᱦᱟᱹᱨ ᱟᱢᱟ ᱥᱚᱢᱟᱡᱽ ᱨᱮ ᱧᱩᱛᱩᱢ, ᱚᱠᱟ ᱫᱚ ᱚᱞ ᱛᱟᱦᱮᱱᱟ ᱥᱚᱢᱟᱡᱽ ᱨᱮ ᱥᱤᱧ ᱪᱟᱹᱴᱩᱵ᱾ ᱟᱫᱚ ᱦᱤᱜᱼᱤ ᱱᱤᱭᱟᱹ ᱠᱚᱜᱮ ᱠᱚᱭᱮᱠᱴᱤ ᱠᱟᱛᱷᱟ ᱢᱮᱱᱛᱮᱧ ᱢᱩᱪᱟᱹᱫ ᱫᱟ᱾ ᱡᱮᱦᱮᱛᱩ already we are running out of the time. ᱟᱯᱮᱭᱟᱜ ᱡᱟᱦᱟᱱᱟᱜ ᱠᱩᱠᱞᱤ ᱨᱮᱭᱟᱜ ᱛᱟᱦᱮᱸ ᱞᱮᱱ ᱠᱷᱟᱡ᱾ ᱟᱪᱪᱷᱟ, ᱵᱷᱤᱰᱤᱭᱳ ᱨᱮᱭᱟᱜ ᱫᱚ ᱪᱮᱫ ᱡᱟᱦᱟᱱ ᱯᱨᱚᱵᱞᱮᱢ ᱢᱮᱱᱟᱜᱼᱟ ᱥᱮ ᱪᱮᱫ? ᱦᱮᱞᱳ᱾ ᱵᱟᱝ, ᱟᱸᱡᱚᱢᱚᱜ ᱠᱟᱱ ᱜᱮᱭᱟ᱾ ᱦᱮᱸ, ᱟᱸᱡᱚᱢᱚᱜ ᱠᱟᱱ ᱜᱮᱭᱟ᱾ ᱴᱷᱤᱠ ᱟᱪᱷᱮ, ᱟᱸᱡᱚᱢᱚᱜ ᱠᱟᱱᱟ᱾ ᱱᱤᱛᱚᱜ ᱦᱚᱸ ᱟᱫᱚ ᱦᱟᱸᱜ ᱠᱚᱥᱪᱮᱱ ᱠᱚ ᱦᱤᱡᱩᱜᱼᱟ᱾ ᱡᱟᱦᱟᱸᱭ ᱠᱚᱥᱪᱮᱱ ᱠᱟᱱ ᱠᱚᱥᱪᱮᱱ ᱯᱮ, ᱠᱩᱠᱞᱤ ᱫᱚᱦᱚᱭ ᱯᱮ᱾ ᱤᱧᱟᱹᱜ ᱢᱤᱫᱴᱟᱝ ᱠᱩᱠᱞᱤ ᱢᱮᱱᱟᱜᱼᱟ᱾ ᱳᱭ ᱡᱮ ᱥᱟᱭᱠᱳᱞᱚᱡᱤ ᱮᱠᱡᱟᱢᱯᱮᱞ ᱟᱸᱡᱚᱢᱚᱜ ᱠᱟᱱᱟ? ᱦᱮᱸ, ᱥᱟᱭᱠᱳᱞᱚᱡᱤ ᱥᱚᱵᱫᱚ ᱵᱟᱹᱱᱩᱜ ᱛᱟᱵᱚᱱᱟ, ᱛᱚ ᱥᱟᱱᱛᱟᱲᱤ ᱯᱟᱹᱨᱥᱤ ᱛᱮ ᱠᱤ ᱚᱱᱟ ᱱᱟᱣᱟ ᱠᱟᱛᱮ ᱛᱮᱭᱟᱨ ᱨᱮᱱᱟᱜ ᱠᱟᱛᱷᱟᱢ ᱢᱚᱱᱮᱭᱮᱫᱟ, ᱥᱮ ᱥᱟᱭᱠᱳᱞᱚᱡᱤ ᱫᱚ ᱥᱟᱭᱠᱳᱞᱚᱡᱤ ᱞᱮᱠᱟ ᱛᱮᱜᱮ ᱯᱟᱲᱦᱟᱣ ᱞᱮᱠᱷᱟᱱ ᱵᱷᱟᱜᱮ ᱦᱩᱭᱩᱜᱼᱟ? ᱪᱮᱫ ᱢᱚᱛᱟᱢᱚᱛ ᱛᱟᱢ? ᱱᱚᱣᱟ ᱠᱩᱠᱞᱤ ᱨᱮ ᱛᱷᱚᱲᱟ ᱮᱴᱠᱮᱴᱚᱬᱮ ᱦᱮᱱᱟᱜᱼᱟ, ᱠᱤᱱᱛᱩ ᱥᱟᱭᱠᱳᱞᱚᱡᱤ ᱞᱮᱠᱟᱛᱮ ᱯᱟᱲᱦᱟᱜ ᱢᱮᱱᱫᱟᱢ ᱥᱮ ᱪᱮᱫ, ᱵᱚᱞᱮ ᱪᱮᱫ ᱞᱮᱠᱟ? ᱵᱟᱹᱧ ᱵᱩᱡᱷᱟᱹᱣ ᱵᱟᱝ, ᱵᱟᱝ, ᱴᱟᱨᱢᱤᱱᱳᱞᱚᱡᱤᱧ ᱞᱟᱹᱭᱫᱟ᱾ ᱚ, ᱴᱟᱨᱢᱤᱱᱳᱞᱚᱡᱤ, ᱠᱷᱟᱹᱞᱤ ᱴᱟᱨᱢᱤᱱᱳᱞᱚᱡᱤ ᱮᱢ ᱞᱟᱹᱭᱫᱟ ᱛᱚ? ᱦᱮᱸ, ᱦᱮᱸ, ᱦᱮᱸ᱾ ᱴᱟᱨᱢᱤᱱᱳᱞᱚᱡᱤ ᱫᱚ ᱟᱵᱚ ᱤᱭᱟᱹ ᱦᱩᱭᱩᱜ ᱛᱟᱵᱚᱱᱟ, ᱯᱟᱸᱡᱟᱭ ᱦᱩᱭᱩᱜ ᱛᱟᱵᱚᱱᱟ᱾ ᱪᱮᱫᱟᱜ ᱥᱮ ᱟᱵᱚᱣᱟᱜ ᱞᱤᱴᱟᱨᱮᱪᱟᱨ ᱫᱚ ᱟᱵᱚᱣᱟᱜ ᱫᱚ ᱯᱟᱹᱦᱤᱞ ᱠᱷᱚᱱᱟᱜ ᱜᱮ ᱳᱨᱟᱞ ᱴᱨᱮᱰᱤᱥᱚᱱ ᱛᱚ᱾ ᱦᱮᱸ, ᱟᱨ ᱛᱤᱱᱟᱹᱜ ᱚᱱᱚᱞᱤᱭᱟᱹ ᱦᱮᱱᱟᱜ ᱠᱚ ᱛᱟᱵᱚᱱᱟ, ᱟᱹᱰᱤ ᱠᱚᱢ ᱜᱮ ᱚᱱᱚᱞᱤᱭᱟᱹ ᱫᱚ ᱦᱮᱱᱟᱜ ᱠᱚ ᱛᱟᱵᱚᱱᱟ᱾ ᱛᱟᱨ ᱢᱚᱫᱽᱫᱷᱮ ᱵᱚᱞᱮ ᱟᱞᱚᱯᱮ ᱢᱤᱥᱟᱱᱰᱟᱨᱥᱴᱮᱱᱰᱤᱝ ᱟ, ᱵᱚᱞᱮ ᱥᱮᱢᱤ ᱮᱡᱩᱠᱮᱴᱮᱰ ᱚᱱᱠᱟᱱ ᱠᱚᱦᱚᱸ ᱦᱮᱱᱟᱜ ᱠᱚ ᱛᱟᱵᱚᱱᱟ ᱚᱱᱚᱞᱤᱭᱟᱹ᱾ ᱦᱮᱸ, ᱟᱫᱚ ᱩᱱᱠᱩ ᱫᱚ ᱦᱟᱸᱜ ᱩᱱᱟᱹᱜ ᱨᱤᱥᱟᱨᱪ ᱫᱚ ᱵᱟᱠᱚ ᱠᱚᱨᱟᱣ ᱟᱠᱟᱫᱼᱟ ᱡᱮ ᱱᱚᱣᱟ ᱠᱚ ᱡᱤᱱᱤᱥ ᱟᱵᱚ ᱞᱟᱜᱟᱣ ᱵᱚᱱᱟ ᱥᱮ ᱦᱟᱱᱟ ᱠᱚ ᱡᱤᱱᱤᱥ ᱟᱵᱚ ᱞᱟᱜᱟᱣ ᱵᱚᱱᱟ, ᱟᱵᱚᱣᱟᱜ ᱯᱷᱤᱭᱩᱪᱟᱨ ᱵᱮᱱᱟᱣ ᱦᱩᱭᱩᱜ ᱛᱟᱵᱚᱱᱟ᱾ ᱦᱮᱸ, ᱟᱫᱚ ᱱᱤᱛ ᱱᱟᱦᱟᱜ ᱟᱨ ᱢᱤᱫᱴᱟᱝ ᱠᱟᱛᱷᱟᱧ ᱞᱟᱹᱭᱫᱟ ᱡᱮ ᱟᱢᱮᱢ ᱞᱟᱹᱭ ᱠᱮᱫᱟ ᱵᱮᱠᱣᱟᱨᱰ, ᱱᱚᱣᱟ ᱫᱚ ᱟᱥᱚᱞᱮ ᱯᱟᱨᱥᱮᱯᱥᱚᱱ ᱨᱮᱱᱟᱜ ᱵᱮᱯᱟᱨ ᱠᱟᱱᱟ᱾ ᱟᱵᱚ ᱫᱚ ᱵᱮᱠᱣᱟᱨᱰ ᱫᱚ ᱵᱟᱝ ᱠᱟᱱᱟ ᱵᱚᱱ᱾ ᱟᱵᱚᱣᱟᱜ ᱡᱟᱦᱟᱸ ᱛᱤᱱᱟᱹᱜ ᱫᱷᱚᱱ, ᱢᱟᱱᱮ ᱤᱱᱴᱮᱞᱮᱠᱪᱩᱭᱟᱞ ᱯᱨᱚᱯᱟᱨᱴᱤ ᱢᱮᱱᱟᱜ ᱛᱟᱵᱚᱱᱟ, ᱚᱱᱟ ᱠᱚᱫᱚ ᱡᱟᱦᱟᱸ ᱵᱟᱦᱨᱮ ᱨᱮᱱ ᱥᱚᱢᱟᱡᱽ, ᱩᱱᱠᱩ ᱫᱚ ᱵᱟᱝ ᱠᱚ ᱵᱩᱡᱽ ᱫᱟᱲᱮ ᱠᱟᱣᱫᱟ᱾ ᱚᱱᱟ ᱦᱚᱛᱮᱡ ᱛᱮ ᱚᱱᱟ ᱨᱮᱱᱟᱜ ᱠᱚᱫᱚᱨ ᱵᱟᱹᱱᱩᱜᱼᱟ᱾ ᱟᱵᱚ ᱫᱚ ᱥᱚᱝᱠᱷᱟ ᱞᱚᱜᱷᱩ ᱜᱮᱭᱟᱵᱚᱱ, ᱚᱱᱟ ᱫᱚ ᱱᱳ ᱰᱟᱣᱩᱴ᱾ ᱦᱮᱸ, ᱚᱱᱟ ᱦᱚᱛᱮᱡ ᱛᱮ ᱱᱚᱣᱟ ᱠᱚᱞᱳᱱᱤᱭᱟᱞ ᱴᱟᱭᱤᱢ ᱠᱷᱚᱱ ᱜᱮ ᱞᱟᱹᱭ ᱢᱮ, ᱵᱟ ᱥᱮ 500 ᱵᱚᱪᱷᱚᱨ ᱞᱟᱦᱟ ᱠᱷᱚᱱ ᱜᱮ ᱡᱩᱫᱤ ᱡᱟᱦᱟᱸᱭ ᱞᱟᱹᱭᱟᱭ ᱡᱮ ᱟᱢ ᱫᱚ ᱪᱮᱫ ᱦᱚᱸ ᱵᱟᱢ ᱵᱟᱲᱟᱭᱟ, ᱛᱚ ᱩᱱᱤ ᱫᱚ ᱦᱚᱭᱛᱚ ᱱᱤᱡᱮ ᱡᱟᱦᱟᱸᱭ ᱵᱟᱲᱟᱭᱟ ᱚᱱᱟ ᱩᱯᱚᱨ ᱨᱮ ᱥᱚᱱᱫᱮᱦᱚ ᱯᱨᱚᱠᱟᱥ᱾ ᱱᱚᱣᱟ ᱫᱚ ᱟᱹᱰᱤ ᱜᱟᱞᱢᱟᱨᱟᱣ ᱨᱮᱱᱟᱜ ᱠᱟᱛᱷᱟ ᱠᱟᱱ ᱜᱮᱭᱟ᱾ ᱚᱱᱟ ᱦᱚᱛᱮᱡ ᱛᱮ ᱟᱹᱰᱤ ᱟᱹᱰᱤ ᱱᱟᱦᱟᱪᱟᱨ ᱵᱷᱤᱛᱨᱤ ᱛᱮ ᱵᱚᱱ ᱯᱟᱲᱟᱣ ᱟᱠᱟᱱ ᱜᱮᱭᱟ, ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱛᱚ ᱟᱪᱪᱷᱟ, ᱱᱚᱣᱟ ᱵᱮᱠᱣᱟᱨᱰᱱᱮᱥ ᱫᱚ ᱱᱚᱣᱟ ᱠᱟᱱᱟ ᱡᱮ ᱟᱵᱚ ᱵᱚᱱ ᱦᱩᱫᱤᱥᱚᱜ ᱠᱟᱱᱟ, ᱟᱵᱚ, ᱦᱮᱸ, ᱟᱵᱚ ᱫᱚ ᱵᱚᱞᱮ ᱡᱚᱛᱚ ᱥᱮᱫ ᱞᱮᱠᱟᱛᱮ ᱚᱞᱨᱟᱣᱩᱱᱰ ᱰᱮᱵᱷᱞᱚᱯᱢᱮᱱᱴ ᱵᱚᱱ ᱠᱚᱨᱟᱣ ᱫᱟᱵᱚᱱ, ᱰᱮᱯᱷᱤᱱᱮᱴᱞᱤ ᱟᱵᱚ ᱵᱚᱱ ᱠᱚᱨᱟᱣ ᱫᱟ᱾ ᱦᱮᱸ, ᱠᱤᱱᱛᱩ ᱦᱚᱲ ᱫᱚᱠᱚ ᱧᱮᱞᱟ ᱮᱴᱟᱜ, ᱥᱟᱵ ᱠᱟᱢ ᱢᱤᱫᱴᱮᱡ ᱟᱥᱟᱢ ᱨᱮᱱ ᱢᱟᱥᱴᱟᱨ, ᱠᱚᱞᱮᱡᱽ ᱨᱮᱱ ᱢᱟᱥᱴᱟᱨ ᱜᱮ, ᱡᱚᱠᱷᱚᱱ ᱥᱟᱞᱮᱥᱤᱭᱟᱱ ᱠᱚᱞᱮᱡᱽ ᱛᱮ ᱥᱤᱞᱤᱜᱩᱲᱤ ᱨᱮᱞᱮ ᱯᱟᱲᱦᱟᱣ ᱠᱚ ᱛᱟᱦᱮᱸ, ᱟᱫᱚ ᱩᱱᱤ ᱡᱚᱠᱷᱚᱱ ᱟᱹᱞᱤᱧ ᱞᱤᱧ ᱜᱟᱯᱟᱞ ᱢᱟᱨᱟᱜ ᱠᱟᱱᱟ ᱨᱤᱥᱟᱨᱪ ᱠᱚ ᱵᱟᱨᱮᱛᱮ, ᱢᱤᱛᱟᱹᱧ ᱠᱟᱱᱟᱭ ᱡᱮ ᱟᱯᱮ ᱥᱟᱱᱛᱟᱞ ᱠᱚ ᱱᱤᱛ ᱦᱟᱹᱵᱤᱡ ᱛᱮ ᱵᱚᱞᱮ ᱟᱯᱮ ᱫᱚ ᱞᱮᱵᱟᱨ ᱠᱞᱟᱥ ᱠᱚᱢᱤᱭᱩᱱᱤᱴᱤ ᱯᱮ ᱞᱮᱠᱷᱟᱜ ᱠᱟᱱᱟ᱾ ᱵᱩᱡᱷᱟᱹᱣ ᱫᱟᱢ, ᱨᱟᱹᱭᱫᱤ? ᱦᱮᱸ, ᱦᱮᱸ, ᱢᱟ ᱞᱟᱹᱭ ᱢᱮ᱾ ᱦᱮᱸ, ᱦᱮᱸ, ᱦᱮᱸ᱾ ᱥᱳ, ᱱᱚᱣᱟ ᱠᱚᱫᱚ ᱚᱠᱟ ᱨᱮᱠᱚ ᱧᱟᱢ ᱫᱟᱠᱚ? ᱰᱮᱯᱷᱤᱱᱮᱴᱞᱤ ᱚᱠᱚᱭ ᱠᱚ ᱨᱤᱥᱟᱨᱪ ᱠᱚ ᱠᱚᱨᱟᱣ ᱠᱟᱜᱼᱟ, ᱮᱴᱟᱜ ᱫᱤᱠᱩ ᱠᱚ, ᱩᱱᱠᱩᱣᱟᱜ ᱵᱳᱭ ᱠᱷᱚᱱᱟᱜ ᱩᱱᱠᱩ ᱠᱚ ᱯᱟᱲᱦᱟᱜ ᱠᱟᱱᱟ᱾ ᱦᱮᱸ? ᱟᱫᱚ ᱠᱟᱛᱷᱟ ᱫᱚ ᱦᱩᱭᱩᱜ ᱠᱟᱱᱟ ᱱᱚᱣᱟ, ᱟᱵᱚ ᱡᱩᱫᱤ ᱱᱤᱛ ᱠᱟᱣᱩᱱᱴᱟᱨ ᱮᱴᱟᱠ ᱠᱚᱨᱟᱣ ᱦᱩᱭᱩᱜ ᱛᱟᱵᱚᱱ ᱠᱷᱟᱡ, ᱡᱮᱦᱮᱛᱩ ᱯᱮ ᱟᱸᱡᱚᱢ ᱠᱟᱜ ᱜᱮᱭᱟ ᱦᱚᱭᱛᱳ ᱵᱷᱟᱨᱡᱤᱱᱤᱭᱩᱥ ᱠᱷᱟᱠᱟ, ᱩᱱᱤᱭᱟᱜ ᱨᱟᱭᱴᱤᱝ ᱫᱚ ᱮᱱᱛᱮᱫ ᱮᱥᱴᱤ ᱠᱚ ᱞᱟᱹᱜᱤᱫ ᱫᱚ ᱟᱹᱰᱤ ᱢᱟᱨᱟᱝ ᱤᱭᱟᱹ ᱠᱟᱱᱟ, ᱟᱹᱰᱤ ᱢᱟᱨᱟᱝ ᱚᱵᱚᱫᱟᱱ ᱮ ᱮᱢ ᱠᱟᱫᱟ᱾ ᱥᱮ ᱩᱱᱤ ᱠᱟᱱ ᱜᱮᱭᱟ ᱢᱟᱥᱴᱟᱨ ᱥᱴᱨᱳᱠ ᱤᱱ ᱨᱟᱭᱴᱤᱝ, ᱵᱚᱞᱮ ᱤᱭᱟᱹ, ᱯᱟᱹᱦᱤᱞ ᱛᱮᱱᱟᱜ ᱛᱷᱤᱝᱠᱤᱝ ᱚᱯᱷ ᱴᱨᱟᱭᱵᱟᱞ ᱠᱚᱢᱤᱭᱩᱱᱤᱴᱤ ᱠᱷᱚᱱᱟᱜ ᱱᱤᱛᱚᱝᱟᱜ ᱛᱷᱤᱝᱠᱤᱝ ᱚᱯᱷ ᱴᱨᱟᱭᱵᱟᱞ ᱠᱚᱢᱤᱭᱩᱱᱤᱴᱤ᱾ ᱟᱫᱚ ᱚᱱᱮ ᱚᱱᱠᱟ ᱞᱮᱠᱟᱜᱮ ᱟᱵᱚ ᱦᱟᱸᱜ ᱡᱚᱠᱷᱚᱱ ᱵᱚᱱ ᱚᱞ ᱵᱚᱱ ᱫᱷᱩᱨᱟᱹᱜᱼᱟ, ᱡᱟᱹᱥᱛᱤ ᱨᱤᱥᱟᱨᱪ ᱵᱚᱱ ᱠᱚᱨᱟᱣᱟ ᱵᱚᱱ, ᱚᱞ ᱵᱚᱱ ᱫᱷᱩᱨᱟᱹᱜᱼᱟ, ᱛᱟᱦᱞᱮ ᱚᱱᱠᱟ ᱞᱮᱠᱟ ᱛᱮᱜᱮ ᱟᱵᱚᱣᱟᱜ ᱢᱤᱫᱴᱮᱡ ᱟᱵᱚᱣᱟᱜ ᱯᱷᱮᱥ ᱵᱚᱱ ᱮᱢ ᱫᱟᱲᱮᱭᱟᱜᱼᱟ ᱴᱩ ᱫᱤ ᱥᱳᱥᱟᱭᱴᱤ᱾ ᱴᱷᱤᱠ ᱠᱟᱛᱷᱟ᱾ ᱟᱹᱰᱤ ᱟᱹᱰᱤ ᱥᱟᱨᱦᱟᱣ᱾ ᱦᱮᱸ, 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 ᱴᱷᱤᱠ ᱜᱮᱭᱟ, ᱴᱷᱤᱠ ᱜᱮᱭᱟ, ᱟᱭᱢᱟ ᱥᱟᱨᱦᱟᱣ᱾ ᱯᱟᱨᱥᱮᱞ ᱢᱮᱱ, ᱯᱟᱨᱥᱮᱞ ᱡᱳᱥᱮᱯ ᱠᱩᱞᱤᱭᱮᱢ᱾ ᱦᱮᱸ, ᱡᱚᱦᱟᱨ ᱜᱮ ᱜᱚᱢᱠᱮ᱾ ᱦᱮᱸ, ᱟᱹᱰᱤ ᱟᱹᱰᱤ ᱥᱟᱨᱦᱟᱣ᱾ ᱟᱫᱚ ᱠᱩᱠᱞᱤ ᱫᱚ ᱦᱩᱭᱩᱜ ᱠᱟᱱᱟ, ᱢᱟᱱᱮ ᱡᱟᱦᱟᱸ ᱚᱱᱟ ᱱᱮᱥᱱᱟᱞ ᱮᱰᱩᱠᱮᱥᱚᱱ ᱮᱠᱴ ᱥᱮ ᱚᱱᱟ ᱡᱟᱦᱟᱸ ᱤᱭᱟᱹ ᱢᱮᱱᱟᱜᱼᱟ, ᱚᱱᱟᱨᱮ ᱡᱟᱦᱟᱸ ᱞᱟᱹᱭ ᱢᱮᱱᱟᱜᱼᱟ ᱡᱮ affordable and quality education for all, ᱥᱮ ᱥᱟᱱᱟᱢ ᱠᱚᱣᱟᱜ ᱫᱟᱲᱮ ᱢᱩᱫᱽᱨᱮ ᱟᱨ ᱥᱟᱱᱟᱢ ᱠᱚ ᱞᱟᱹᱜᱤᱫ ᱥᱮᱪᱮᱫ ᱨᱮᱱᱟᱜ ᱡᱟᱦᱟᱸ ᱟᱨ ᱜᱩᱱᱢᱟᱱ ᱵᱟᱹᱲᱛᱤ ᱨᱮᱱᱟᱜ ᱡᱟᱦᱟᱸ ᱠᱟᱛᱷᱟ ᱞᱟᱹᱭ ᱢᱮᱱᱟᱜᱼᱟ, ᱚᱱᱟ ᱫᱚ ᱯᱨᱮᱠᱴᱤᱠᱮᱞᱤ ᱛᱤᱱᱟᱹᱜ ᱥᱚᱢᱵᱷᱚᱵᱯᱚᱨ ᱠᱟᱱᱟ? ᱢᱟᱱᱮ ᱱᱚᱣᱟ ᱠᱟᱱ ᱜᱮᱭᱟ, ᱱᱚᱣᱟ ᱫᱚ ᱟᱵᱚ ᱫᱚ ᱯᱚᱞᱤᱴᱤᱠᱮᱞᱤ ᱧᱮᱞ ᱦᱩᱭᱩᱜ ᱛᱟᱵᱚᱱᱟ ᱟᱨ ᱠᱨᱤᱴᱤᱠᱮᱞᱤ ᱮᱱᱟᱞᱤᱥᱤᱥ ᱦᱩᱭᱩᱜ ᱛᱟᱵᱚᱱᱟ᱾ ᱦᱮᱸ? ᱡᱮ ᱢᱤᱫᱴᱮᱡ ᱥᱚᱨᱠᱟᱨ ᱦᱮᱱᱟᱭᱟ, ᱦᱮᱸ, ᱩᱱᱤᱭᱟᱜ ᱟᱭᱟᱜ ᱢᱤᱫᱴᱮᱡ ᱚᱸᱰᱮ ᱨᱟᱡᱽ ᱴᱟᱨᱦᱟᱣ ᱞᱟᱹᱜᱤᱫ ᱫᱚ ᱟᱡ ᱫᱚ ᱩᱫᱩᱜᱚᱜ ᱦᱩᱭᱩᱜ ᱛᱟᱭᱟ ᱡᱮ ᱟᱡ ᱫᱚ ᱟᱹᱰᱤ ᱵᱷᱟᱹᱜᱤ ᱦᱚᱲ ᱠᱟᱱᱟᱭ᱾ ᱟᱡ ᱫᱚ ᱩᱰᱩᱠᱚᱜ ᱦᱩᱭᱩᱜ ᱛᱟᱭᱟ᱾ ᱟᱫᱚ ᱰᱮᱯᱷᱤᱱᱮᱴᱞᱤ ᱚᱠᱟ ᱠᱚ ᱮᱱᱛᱮᱫ, ᱱᱚᱣᱟ ᱮᱱᱛᱮᱫ ᱚᱱᱟ ᱫᱚ ᱵᱚᱞᱮ ᱟᱵᱚ ᱦᱚᱸ as we are the part of nation, so definitely we should get, ᱦᱮᱸ? Definitely we should get, but ᱟᱵᱚ ᱛᱟᱞᱟᱨᱮ ᱛᱤᱱᱟᱹᱜ ᱜᱟᱱ ᱤᱢᱯᱞᱤᱢᱮᱱᱴᱮᱥᱚᱱ ᱦᱩᱭᱩᱜᱼᱟ, ᱚᱱᱟ ᱠᱟᱱᱟ ᱞᱟᱹᱴᱩ ᱠᱩᱠᱞᱤ ᱫᱚ᱾ ᱛᱤᱱ ᱦᱟᱹᱵᱤᱡ ᱟᱵᱚ ᱫᱟᱹᱵᱤ ᱵᱟᱵᱚᱱ ᱫᱚᱦᱚᱭ, ᱩᱱ ᱦᱟᱹᱵᱤᱡ ᱚᱱᱟ ᱫᱚ ᱤᱢᱯᱞᱤᱢᱮᱱᱴᱮᱥᱚᱱ ᱫᱚ ᱵᱟᱝ ᱦᱩᱭᱩᱜᱼᱟ᱾ ᱦᱮᱸ? ᱚᱱᱟ ᱫᱚ ᱤᱭᱟᱹ ᱨᱮᱜᱮ ᱛᱟᱦᱮᱱᱟ, ᱚᱱᱟ ᱫᱚ ᱚᱞ ᱜᱮ ᱛᱟᱦᱮᱱᱟ, ᱵᱚᱞᱮ ᱤᱭᱟᱹ ᱯᱨᱮᱠᱴᱤᱠᱮᱞ ᱤᱭᱟᱹ ᱨᱮᱫᱚ ᱵᱟᱝ ᱯᱷᱮᱰᱚᱜᱼᱟ᱾ ᱱᱚᱣᱟ ᱠᱚ ᱠᱟᱛᱷᱟ ᱫᱚ ᱨᱚᱲ ᱦᱮᱱᱟᱜ ᱜᱮᱭᱟ, ᱟᱹᱰᱤ ᱪᱚᱨᱚᱠ ᱪᱚᱨᱚᱠ ᱠᱟᱛᱷᱟ ᱨᱚᱲ ᱦᱮᱱᱟᱜᱼᱟ᱾ ᱦᱮᱸ? ᱤᱠᱩᱭᱤᱴᱤ, ᱥᱮ ᱦᱚᱸᱜᱼᱚᱭ ᱦᱳᱞᱤᱥᱴᱤᱠ ᱮᱯᱨᱳᱪ, ᱱᱚᱣᱟ ᱠᱚᱫᱚ ᱮᱢᱚᱱ ᱠᱟᱛᱷᱟ ᱠᱟᱱᱟ ᱡᱮ ᱵᱚᱞᱮ ᱤᱱᱴᱮᱜᱨᱟᱞ ᱛᱷᱤᱝᱠᱤᱝ ᱠᱟᱱᱟ, ᱤᱱᱴᱮᱜᱨᱟᱞ ᱛᱷᱤᱝᱠᱤᱝ, ᱵᱚᱞᱮ ᱡᱚᱛᱚ ᱦᱚᱲᱮᱢ ᱤᱱᱠᱞᱩᱰ, ᱤᱱᱠᱞᱩᱥᱤᱵᱷ ᱛᱷᱤᱝᱠᱤᱝ᱾ ᱦᱮᱞᱳ, ᱦᱮᱞᱳ, ᱯᱟᱨᱥᱟᱞ ᱜᱚᱢᱠᱮ? ᱦᱮᱸ, ᱦᱮᱸ᱾ ᱦᱮᱸ᱾ ᱴᱷᱤᱠ ᱟᱪᱷᱮ᱾ ᱦᱮᱸ, ᱦᱮᱸ᱾ ᱟᱨ ᱡᱟᱦᱟᱱ ᱠᱩᱠᱞᱤ ᱠᱚ? ᱱᱟᱥᱮᱱᱟᱜ ᱤᱭᱟᱹ, ᱵᱟᱥᱠᱮᱧ ᱞᱟᱹᱭᱫᱟ, ᱢᱤᱫᱴᱮᱱ ᱠᱚᱥᱪᱟᱱ ᱦᱟᱸᱜ, ᱡᱟᱥᱴ ᱚᱯᱤᱱᱤᱭᱚᱱ ᱤᱧ ᱠᱷᱚᱡᱚᱜ ᱠᱟᱱᱟ ᱡᱳᱥᱮᱯ ᱵᱟᱹᱵᱩ ᱴᱷᱮᱱ᱾ ᱜᱚᱵᱷᱢᱮᱱᱴ ᱢᱟᱛᱚ ᱫᱚᱢᱮ ᱨᱚᱠᱚᱢ ᱠᱟᱛᱷᱟᱭ ᱨᱚᱲᱟ, ᱦᱮᱸ, ᱥᱟᱨᱴᱤᱯᱷᱤᱠᱮᱴ ᱦᱚᱸ ᱫᱚᱢᱮ ᱢᱮᱛᱟ ᱵᱚᱱᱟ, ᱟᱭᱟᱜ ᱠᱷᱩᱥᱤ ᱢᱚᱛᱚ ᱡᱩᱫᱤ ᱢᱚᱱᱮᱭᱟ ᱡᱮ ᱱᱩᱠᱩ ᱫᱚᱨᱠᱟᱨ ᱛᱤᱧᱟᱹ, ᱵᱷᱟᱜᱮᱭ ᱢᱮᱛᱟ ᱵᱚᱱᱟ, ᱡᱩᱫᱤ ᱢᱚᱱᱮᱭᱟ ᱵᱟᱝ, ᱛᱟᱦᱚᱞᱮ ᱠᱷᱟᱡ ᱫᱚ ᱟᱹᱲᱤᱥ ᱞᱮᱠᱟ ᱥᱟᱨᱴᱤᱯᱷᱤᱠᱮᱴ ᱮ ᱮᱢᱟ ᱵᱚᱱᱟ᱾ ᱟᱵᱚ ᱮᱯᱷᱳᱨᱰᱮᱵᱚᱞ ᱠᱳᱣᱟᱞᱤᱴᱤ ᱮᱰᱩᱠᱮᱥᱚᱱ ᱨᱮ ᱟᱵᱚ ᱮᱡ ᱮ ᱯᱷᱮᱠᱟᱞᱴᱤ ᱠᱤᱝᱵᱟ ᱚᱠᱟ ᱞᱮᱠᱟ low cost teaching material, quality teaching material ᱵᱚ ᱥᱟᱯᱳᱨᱴ ᱫᱟᱲᱮᱭᱟᱠᱚᱣᱟ, ᱚᱱᱟ ᱢᱤᱫᱴᱮᱱ ᱥᱴᱮᱯ ᱦᱩᱭ ᱫᱟᱲᱮᱭᱟᱜᱼᱟ᱾ ᱢᱟᱱᱮ ᱡᱚᱛᱚ ᱨᱩᱞ ᱢᱟᱛᱚ ᱱᱟᱯᱟᱭ ᱜᱮ, ᱠᱤᱱᱛᱩ ᱤᱢᱯᱞᱤᱢᱮᱱᱴᱮᱥᱚᱱ ᱯᱟᱨᱴ ᱴᱟ ᱟᱹᱰᱤ ᱜᱚᱲᱵᱚᱲᱟ ᱟᱨᱠᱤ᱾ ᱮᱵᱚᱝ ᱚᱱᱟ ᱜᱚᱲᱵᱚᱲ ᱫᱚ ᱥᱟᱱᱛᱟᱞᱤ ᱮᱠᱟᱰᱮᱢᱤ ᱠᱷᱚᱱᱟᱜ ᱦᱚᱸ ᱥᱮ ᱡᱚᱛᱚ ᱡᱟᱭᱜᱟ ᱨᱮᱜᱮ ᱢᱮᱱᱟᱜᱼᱟ᱾ ᱟᱵᱚ ᱡᱚᱛᱚ ᱱᱚᱜᱼᱚᱭ 107 ᱡᱚᱱ ᱢᱮᱱᱟᱜ ᱵᱚᱱᱟ, ᱥᱟᱶ ᱥᱟᱶᱛᱮ ᱜᱨᱟᱥᱨᱩᱴ ᱨᱮ ᱡᱟᱦᱟᱸ ᱛᱤᱱᱟᱹᱜ ᱚᱨᱜᱟᱱᱟᱭᱡᱮᱥᱚᱱ ᱠᱚ ᱢᱮᱱᱟᱜ ᱠᱚᱣᱟ, ᱱᱩᱠᱩᱣᱟᱜ ᱛᱤᱨᱮ ᱡᱩᱫᱤ ᱮᱯᱷᱳᱨᱰᱮᱵᱚᱞ ᱠᱳᱣᱟᱞᱤᱴᱤ ᱮᱰᱩᱠᱮᱥᱚᱱ ᱨᱮᱱᱟᱜ ᱴᱤᱪᱤᱝ ᱢᱮᱴᱮᱨᱤᱭᱟᱞ ᱮᱴᱞᱤᱥᱴ ᱵᱚ ᱮᱢ ᱫᱟᱲᱮᱭᱟᱠᱚᱣᱟ, ᱛᱟᱦᱚᱞᱮ ᱠᱷᱟᱡ ᱫᱚ ᱡᱚᱛᱚ ᱠᱷᱚᱱ ᱢᱟᱱᱮ ᱤᱯᱷᱮᱠᱴᱤᱵᱷ ᱮᱵᱚᱝ ᱵᱮᱥ ᱦᱩᱭᱩᱜᱼᱟ ᱟᱨᱠᱤ᱾ ᱟᱨ ᱚᱱᱟ ᱦᱩᱭᱩᱜ ᱠᱟᱱᱟ ᱮᱠᱫᱚᱢ ᱯᱨᱟᱭᱤᱢ ᱤᱢᱯᱚᱨᱴᱮᱱᱴ ᱡᱟᱦᱟᱸ ᱫᱚ ᱟᱨᱠᱤ᱾ ᱟᱨ ᱡᱮᱦᱮᱛᱩ 77 ᱤᱭᱟᱨᱥ ᱨᱮᱱᱟᱜ ᱨᱮᱠᱚᱨᱰ ᱢᱮᱱᱟᱜᱼᱟ, ᱦᱮᱸ, ᱡᱮ ᱡᱤᱰᱤᱯᱤ ᱨᱮᱱᱟᱜ ᱳᱭ 2.3 ᱠᱷᱚᱱᱟᱜ 9, ᱢᱟᱱᱮ 3.99 ᱫᱷᱟᱹᱨᱤᱡ ᱮ ᱪᱟᱞᱟᱣ ᱠᱟᱱᱟ, ᱱᱩᱭ ᱫᱚ ᱛᱤᱥ ᱦᱚᱸ ᱴᱟᱠᱟ ᱵᱟᱭ ᱮᱢᱚᱜᱼᱟ᱾ ᱦᱮᱸ, ᱜᱚᱵᱷᱢᱮᱱᱴ ᱴᱟᱠᱟ ᱵᱟᱭ ᱮᱞᱚᱴᱟ ᱟᱨᱠᱤ᱾ ᱛᱤᱥ ᱦᱚᱸ ᱵᱟᱭ ᱮᱞᱚᱴᱟ᱾ ᱱᱚᱣᱟ ᱫᱚ ᱨᱮᱠᱚᱨᱰ ᱦᱩᱭᱩᱜ ᱠᱟᱱᱟ, 70 ᱵᱚᱪᱷᱚᱨ ᱨᱮᱱᱟᱜ ᱨᱮᱠᱚᱨᱰ ᱫᱚ ᱴᱟᱴᱠᱟ ᱵᱟᱭ ᱯᱟᱨᱚᱢ ᱜᱚᱫᱟ᱾ ᱛᱟᱦᱚᱞᱮ ᱠᱷᱟᱡ ᱟᱵᱚᱣᱟᱜ ᱢᱟᱱᱮ ᱮᱠᱫᱚᱢ ᱵᱮᱵᱤ ᱥᱴᱮᱯ ᱦᱩᱭ ᱦᱚᱪᱚᱣᱟᱱ, ᱮᱠᱫᱚᱢ ᱠᱞᱤᱭᱟᱨ ᱥᱚᱞᱤᱰ ᱥᱴᱮᱯ ᱦᱩᱭ ᱦᱚᱪᱚᱣᱟᱱ᱾ ᱪᱮᱫ ᱞᱮᱠᱟ ᱥᱚᱞᱤᱰ ᱥᱴᱮᱯ ᱦᱩᱭᱩᱜᱼᱟ? ᱟᱵᱚ ᱴᱤᱪᱤᱝ, ᱢᱟᱱᱮ ᱠᱳᱣᱟᱞᱤᱴᱤ ᱮᱯᱷᱳᱨᱰᱮᱵᱚᱞ ᱴᱤᱪᱤᱝ ᱢᱮᱴᱮᱨᱤᱭᱟᱞ ᱟᱵᱚ ᱠᱷᱩᱫ ᱱᱤᱡᱮᱨᱟᱜ ᱢᱟᱱᱮ ᱤᱱᱴᱩᱭᱥᱚᱱ ᱠᱷᱚᱱ ᱡᱩᱛ ᱠᱟᱛᱮ ᱥᱮ ᱟᱵᱚ ᱡᱟᱦᱟᱸ ᱛᱤᱱᱟᱹᱜ ᱯᱷᱮᱠᱟᱞᱴᱤ ᱢᱮᱱᱟᱜ ᱵᱚᱱᱟ ᱡᱩᱛ ᱠᱟᱛᱮ, ᱚᱱᱟ ᱦᱚᱭᱛᱳ ᱱᱚᱣᱟ ᱯᱨᱚᱯᱷᱮᱥᱚᱨ ᱮᱥᱳᱥᱤᱭᱮᱥᱚᱱ ᱠᱷᱚᱱ ᱠᱚᱨᱟᱣ ᱜᱟᱱᱚᱜᱼᱟ᱾ ᱮᱵᱚᱝ ᱩᱱᱠᱩ ᱡᱟᱦᱟᱸᱭ ᱜᱨᱟᱥᱨᱩᱴ ᱨᱮᱠᱚ ᱠᱟᱹᱢᱤ ᱠᱟᱱᱟ, ᱩᱱᱠᱩ ᱟᱵᱚ ᱚᱱᱟ ᱵᱚ ᱦᱮᱱᱰ ᱳᱵᱷᱟᱨ ᱫᱟᱲᱮᱭᱟᱠᱚᱣᱟ ᱯᱷᱚᱨ ᱵᱮᱴᱟᱨ ᱤᱭᱩᱴᱤᱞᱤᱴᱤ᱾ 10ᱴᱤ ᱥᱟᱵᱡᱮᱠᱴ ᱢᱮᱱᱟᱜᱼᱟ, 20ᱴᱤ ᱥᱟᱵᱡᱮᱠᱴ ᱡᱟᱦᱟᱸ ᱜᱮ ᱦᱩᱭ ᱦᱚᱪᱚᱣᱟᱱ, ᱦᱮᱸ, ᱱᱚᱣᱟ ᱨᱮᱱᱟᱜ ᱦᱚᱭᱛᱳ ᱟᱵᱚ 107 ᱡᱚᱱ ᱡᱚᱭᱮᱱᱴ ᱯᱨᱚᱡᱮᱠᱴ ᱠᱚᱨᱟᱣ ᱠᱟᱛᱮ ᱪᱮᱯᱴᱟᱨ ᱣᱟᱭᱤᱡ, ᱦᱮᱸ, ᱡᱟᱛᱮ ᱤᱡᱤ ᱟᱱᱰᱟᱨᱥᱴᱮᱱᱰᱤᱝ ᱦᱩᱭᱩᱜ ᱢᱟ ᱟᱨᱠᱤ ᱜᱤᱫᱽᱨᱟᱹ ᱠᱚ ᱞᱟᱹᱜᱤᱫ᱾ ᱮᱠᱫᱚᱢ ᱫᱤᱥᱚᱢ ᱨᱮ ᱫᱩᱲᱩᱵ ᱠᱟᱛᱮ ᱜᱮ ᱟᱭᱠᱳᱞᱚᱡᱤ ᱵᱩᱡᱽ ᱢᱟ, ᱦᱮᱸ, ᱫᱩᱱᱤᱭᱟᱹ ᱨᱮᱱᱟᱜ ᱡᱚᱛᱚ ᱠᱤᱪᱷᱩ ᱵᱟᱝ, ᱚᱸᱰᱮ ᱜᱮ ᱟᱵᱚᱣᱟᱜ ᱫᱚ ᱵᱷᱟᱭᱴᱟᱞ ᱥᱴᱮᱯ ᱫᱚᱨᱠᱟᱨ ᱟᱨᱠᱤ᱾ ᱦᱮᱸ, ᱛᱟᱦᱚᱞᱮ ᱠᱷᱟᱡ ᱫᱚ ᱡᱟᱹᱱᱤᱡ ᱠᱷᱟᱡ ᱫᱚ, ᱟᱨ ᱱᱚᱣᱟ ᱠᱚᱫᱚ ᱦᱚᱸᱜᱼᱚ ᱱᱟ ᱡᱟᱦᱟᱸ ᱫᱚ ᱢᱟᱱᱮ ᱴᱟᱨᱢᱤᱱᱳᱞᱚᱡᱤ ᱨᱮᱱᱟᱜ ᱵᱮᱯᱟᱨ᱾ ᱡᱩᱫᱤ ᱟᱵᱚ ᱵᱟᱹᱱᱩᱜ ᱛᱟᱵᱚᱱᱟ ᱱᱤᱛᱚᱜ ᱴᱟᱨᱢᱤᱱᱳᱞᱚᱡᱤ, ᱛᱟᱦᱚᱞᱮ ᱤᱝᱞᱤᱥ ᱵᱚ ᱤᱭᱩᱡᱟ᱾ ᱡᱩᱫᱤ ᱡᱟᱦᱟᱸᱭ ᱵᱮᱴᱟᱨ ᱨᱟᱭᱴᱟᱨ ᱠᱚ ᱩᱰᱩᱠᱚᱜᱼᱟ ᱜᱟᱯᱟ ᱫᱤᱱ ᱦᱤᱞᱳᱜ, ᱦᱮᱸ, ᱡᱟᱦᱟᱸ ᱫᱚ ᱠᱨᱤᱴᱤᱠᱮᱞᱤ ᱮᱱᱟᱞᱟᱭᱥᱤᱥ ᱠᱟᱛᱮ ᱥᱟᱭᱠᱳᱞᱚᱡᱤ ᱨᱮᱱᱟᱜ ᱥᱟᱱᱛᱟᱲᱮ ᱩᱰᱩᱠᱮ, ᱡᱟᱦᱟᱸ ᱫᱚ ᱟᱹᱰᱤ ᱪᱮᱦᱨᱟ ᱜᱤᱫᱽᱨᱟᱹᱭ ᱵᱩᱡᱽ ᱫᱟᱲᱮᱭᱟᱜᱼᱟ ᱥᱟᱭᱠᱳᱞᱚᱡᱤ ᱞᱟᱹᱭ ᱦᱚᱪᱚᱭᱮᱫᱟ ᱪᱮᱫ, ᱛᱟᱦᱚᱞᱮ ᱠᱷᱟᱡ ᱫᱚ ᱚᱥᱩᱵᱤᱫᱷᱟ ᱵᱟᱹᱱᱩᱜᱼᱟ᱾ ᱠᱤᱱᱛᱩ ᱱᱤᱛᱚᱜ ᱡᱟᱦᱟᱸ ᱛᱤᱱᱟᱹᱜ ᱚᱥᱛᱨᱚ ᱢᱮᱱᱟᱜᱼᱟ, available resource and available manpower ᱟᱛᱮᱫ ᱟᱵᱚ ᱞᱳ ᱠᱚᱥᱴ ᱮᱯᱷᱳᱨᱰᱮᱵᱚᱞ ᱮᱰᱩᱠᱮᱥᱚᱱ ᱢᱟᱱᱮ ᱞᱟᱹᱜᱤᱫ ᱚᱱᱟ ᱴᱤᱪᱤᱝ ᱢᱮᱴᱮᱨᱤᱭᱟᱞ ᱵᱚ ᱯᱨᱳᱵᱷᱟᱭᱤᱰᱮᱰ ᱟᱠᱚ ᱱᱩᱠᱩ ᱥᱚᱝᱜᱚᱴᱷᱚᱱ ᱠᱚ ᱟᱨᱠᱤ᱾ ᱮᱱᱤ ᱴᱟᱭᱤᱯ ᱚᱯᱷ ᱥᱚᱝᱜᱚᱴᱷᱚᱱ ᱡᱟᱦᱟᱸᱭ ᱜᱮ ᱮᱰᱩᱠᱮᱥᱚᱱ ᱱᱤᱭᱮ ᱠᱟᱹᱢᱤᱭᱮᱫᱟ ᱟᱨᱠᱤ᱾ ᱛᱟᱦᱚᱞᱮ ᱠᱷᱟᱱ ᱫᱚ ᱡᱟᱹᱱᱤᱡ ᱠᱷᱟᱡ ᱫᱚ ᱢᱤᱫᱴᱮᱡ ᱤᱯᱷᱮᱠᱴᱤᱵᱷ ᱦᱩᱭᱩᱜᱼᱟ᱾ ᱡᱟᱜᱮ ᱟᱭᱢᱟ ᱥᱟᱨᱦᱟᱣ ᱟᱢᱟᱜ ᱚᱯᱤᱱᱤᱭᱚᱱ ᱞᱟᱹᱜᱤᱫ, ᱮᱵᱚᱝ ᱵᱟᱹᱠᱤ ᱠᱚᱦᱚᱸ ᱟᱹᱰᱤ ᱢᱚᱸᱡᱽ ᱠᱚ ᱞᱟᱹᱭ ᱠᱮᱫᱟ ᱟᱨᱠᱤ᱾ ᱟᱭᱢᱟ ᱥᱟᱨᱦᱟᱣ᱾ ᱟᱪᱪᱷᱟ, thanks, thanks, thanks. Hello. ᱟᱨ ᱡᱟᱦᱟᱸᱭ ᱠᱚᱯᱮ ᱠᱩᱞᱤᱭᱮᱭᱟ? ᱥᱩᱵᱳᱫᱷ ᱜᱚᱝᱠᱮ, ᱟᱹᱵᱤᱱ ᱢᱟᱭᱤᱠ ᱢᱤᱭᱩᱴ ᱜᱮᱛᱟᱵᱤᱱᱟ᱾ ᱞᱟᱹᱭᱫᱟᱹᱧ, ᱤᱧᱟᱹᱜ ᱢᱤᱫᱴᱟᱝ ᱠᱩᱠᱞᱤ ᱛᱟᱦᱮᱸ ᱠᱟᱱᱟ᱾ ᱦᱮᱞᱳ᱾ ᱦᱮᱸ, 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 ᱦᱮᱸ᱾ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱦᱮᱸ, ᱤᱧ ᱫᱩᱧ ᱞᱟᱹᱞᱟᱹᱭ ᱠᱟᱱ ᱛᱟᱦᱮᱸᱫ, ᱱᱤᱛᱚᱜ ᱢᱟ ᱱᱚᱣᱟ ᱱᱮᱥᱱᱟᱞ ᱮᱰᱩᱠᱮᱥᱚᱱ ᱯᱚᱞᱤᱥᱤ 2020 ᱟᱛᱮ ᱵᱚᱱ ᱜᱟᱞᱢᱟᱨᱟᱣ ᱮᱫᱟ᱾ ᱟᱫᱚ ᱠᱟᱹᱡ ᱛᱟᱭᱚᱢ ᱥᱮᱫ ᱠᱚᱭᱚᱜ ᱥᱟᱱᱟᱧ ᱠᱟᱱᱟ᱾ ᱟᱵᱚ ᱱᱚᱣᱟ ᱠᱚᱞᱮᱡᱽ ᱮᱱᱰ ᱤᱭᱩᱱᱤᱵᱷᱟᱨᱥᱤᱴᱤ ᱴᱤᱪᱤᱝ ᱨᱮᱫᱚ ᱟᱵᱚ ᱥᱟᱱᱛᱟᱲ ᱫᱚ ᱟᱹᱰᱤ ᱱᱮᱛᱟᱨ ᱱᱟ ᱵᱚᱱ ᱵᱚᱞᱚ ᱨᱮᱱᱟᱜ ᱥᱩᱡᱳᱜᱽ ᱵᱚᱱ ᱧᱟᱢ ᱟᱠᱟᱫᱟ᱾ ᱟᱫᱚ ᱢᱤᱫᱴᱟᱝ ᱥᱚᱢᱚᱥᱥᱟ ᱧᱮᱞ ᱟᱠᱟᱱᱟ, ᱱᱚᱰᱮ ᱫᱤᱥᱟᱹᱭ ᱛᱟᱵᱚᱱ ᱯᱮ, ᱨᱟᱭᱤᱴ ᱴᱩ ᱮᱰᱩᱠᱮᱥᱚᱱ ᱮᱠᱴ ᱫᱚ ᱡᱷᱚᱛᱚ ᱜᱮ ᱚᱞᱚᱜ ᱥᱮᱬᱟ ᱨᱮᱱᱟᱜ ᱫᱟᱣ ᱫᱚᱭ ᱮᱢᱟ ᱠᱚᱣᱟ, ᱱᱚᱣᱟ ᱠᱚ ᱞᱟᱹᱭ ᱠᱮᱫᱟ᱾ ᱢᱮᱱᱠᱷᱟᱱ 13 ᱯᱚᱭᱮᱱᱴ ᱨᱳᱥᱴᱟᱨ ᱢᱮᱱᱛᱮ ᱢᱤᱫᱴᱟᱝ ᱡᱟᱦᱟᱸ ᱮᱞᱟᱦᱟᱵᱟᱫ ᱦᱟᱭᱠᱳᱨᱴ ᱨᱟᱭ ᱮ ᱮᱢ ᱞᱟᱜᱼᱟ, 13 ᱯᱚᱭᱮᱱᱴ ᱨᱳᱥᱴᱟᱨ ᱨᱮ ᱴᱤᱪᱤᱝ ᱨᱮ, ᱠᱚᱞᱮᱡᱽ ᱤᱭᱩᱱᱤᱵᱷᱟᱨᱥᱤᱴᱤ ᱴᱤᱪᱤᱝ ᱨᱮ ᱮᱥᱴᱤ ᱠᱚᱣᱟᱜ ᱵᱚᱞᱚ ᱨᱮᱱᱟᱜ ᱦᱚᱨ ᱫᱚᱭ ᱮᱥᱮᱫ ᱠᱮᱫᱟ᱾ ᱟᱫᱚ ᱱᱚᱣᱟ ᱠᱚ ᱤᱫᱤ ᱠᱟᱛᱮ ᱦᱚᱸ ᱡᱩᱫᱤ ᱵᱟᱵᱚᱱ ᱩᱭᱦᱟᱹᱨᱟ, ᱟᱵᱚ ᱠᱳᱣᱟᱞᱤᱴᱤ ᱨᱤᱥᱳᱨᱥ ᱯᱟᱨᱥᱚᱱ ᱚᱠᱟ ᱨᱮᱵᱚᱱ ᱧᱟᱢ ᱠᱚᱣᱟ, ᱥᱮ ᱦᱟᱭᱟᱨ ᱮᱰᱩᱠᱮᱥᱚᱱ ᱨᱮ ᱟᱵᱚᱣᱟᱜ ᱨᱤᱯᱨᱮᱡᱮᱱᱴᱮᱥᱚᱱ ᱪᱤᱠᱟᱹᱛᱮ ᱦᱩᱭᱩᱜᱼᱟ? ᱠᱟᱨᱚᱱ ᱫᱚ ᱱᱚᱣᱟ, ᱱᱚᱜᱼᱚᱭ ᱧᱮᱞᱮᱫ ᱛᱟᱵᱚᱱᱟ, ᱯᱨᱟᱭᱵᱷᱮᱴᱟᱭᱡᱮᱥᱚᱱ ᱨᱮᱱᱟᱜ ᱢᱤᱫᱴᱟᱝ, ᱮᱰᱩᱠᱮᱥᱚᱱᱟᱞ ᱤᱱᱥᱴᱤᱴᱤᱭᱩᱥᱚᱱ ᱯᱨᱟᱭᱵᱷᱮᱴᱟᱭᱡᱮᱥᱚᱱ ᱨᱮᱱᱟᱜ ᱢᱤᱫᱴᱟᱝ ᱴᱮᱱᱰᱮᱱᱥᱤ ᱧᱮᱞᱚᱜ ᱠᱟᱱᱟ᱾ ᱚᱸᱰᱮ ᱫᱚ ᱯᱨᱟᱭᱵᱷᱮᱴ ᱞᱮᱱᱠᱷᱟᱱ ᱫᱚ ᱮᱥᱴᱤ ᱫᱚ ᱠᱚᱱᱥᱴᱤᱴᱤᱭᱩᱥᱚᱱ ᱨᱮᱱᱟᱜ ᱯᱨᱚᱵᱷᱤᱥᱚᱱ ᱞᱮᱠᱟᱛᱮ ᱠᱳᱴᱟ ᱵᱟᱵᱚᱱ ᱧᱟᱢᱟ, ᱛᱟᱦᱚᱞᱮ ᱠᱷᱟᱱ ᱟᱫᱚ ᱟᱵᱚ ᱫᱚ ᱵᱟᱠᱚ ᱦᱟᱛᱟᱣ ᱵᱚᱱᱟ ᱴᱤᱪᱤᱝ ᱞᱟᱭᱤᱱ ᱨᱮ᱾ ᱟᱨ ᱩᱱ ᱫᱚ ᱟᱵᱚ ᱞᱟᱹᱜᱤᱫ ᱛᱮ education in mother tongue for Santal ᱥᱮ ᱮᱴᱟᱜ ᱴᱨᱟᱭᱵᱮᱞ ᱠᱚ ᱪᱤᱠᱟᱹᱛᱮ ᱪᱮᱛᱟᱱ ᱫᱷᱟᱹᱨᱤᱡ ᱥᱮᱱᱚᱜ ᱛᱟᱠᱚᱣᱟ? ᱠᱟᱨᱚᱱ ᱦᱟᱭᱟᱨ ᱮᱰᱩᱠᱮᱥᱚᱱ ᱨᱮᱱᱟᱜ ᱮᱠᱟᱰᱮᱢᱤᱠ ᱞᱟᱭᱤᱱ ᱨᱮ ᱯᱷᱮᱠᱟᱞᱴᱤ ᱢᱮᱢᱵᱟᱨ ᱞᱮᱠᱟᱛᱮ ᱵᱚᱞᱚ ᱨᱮᱱᱟᱜ ᱦᱚᱨ ᱫᱚᱠᱚ ᱵᱚᱱᱫᱚᱭᱮᱫ ᱛᱟᱵᱚᱱᱟ due to implementation of 13 point roster᱾ ᱟᱨ ᱱᱚᱛᱮ ᱫᱚ ᱱᱟᱜ ᱠᱷᱟᱡ ᱢᱟᱫᱟᱨ ᱴᱟᱝ ᱛᱮ ᱮᱰᱩᱠᱮᱥᱚᱱ, ᱡᱮ ᱱᱚᱜᱼᱚᱭ ᱡᱮ ᱢᱤᱫᱴᱟᱝ ᱵᱟᱨ ᱯᱮ ᱨᱚᱠᱚᱢ, ᱢᱟᱱᱮ ᱵᱟᱨ ᱨᱚᱠᱚᱢ ᱡᱤᱱᱤᱥᱴᱟᱜ ᱦᱩᱭᱩᱜ ᱠᱟᱱᱟ, ᱱᱚᱣᱟ ᱤᱫᱤ ᱠᱟᱛᱮ ᱦᱚᱸ ᱤᱧ ᱫᱩᱧ ᱠᱷᱚᱡᱟ, ᱟᱯᱮ ᱡᱟᱦᱟᱸᱭ ᱱᱚᱣᱟ ᱞᱟᱭᱤᱱ ᱨᱮ ᱢᱮᱱᱟᱜ ᱯᱮᱭᱟ, ᱯᱨᱚᱯᱷᱮᱥᱟᱨ ᱮᱥᱳᱥᱤᱭᱮᱥᱚᱱ ᱦᱚᱸ ᱱᱚᱣᱟ ᱤᱫᱤ ᱠᱟᱛᱮ ᱠᱟᱹᱡ ᱯᱮ ᱞᱟᱹᱭ ᱛᱟᱵᱚᱱᱟ᱾ ᱠᱟᱨᱚᱱ ᱥᱤᱰᱩᱞ ᱴᱨᱟᱭᱤᱵ ᱠᱚᱫᱚ ᱜᱚᱵᱷᱢᱮᱱᱴ ᱚᱨᱜᱟᱱᱟᱭᱡᱮᱥᱚᱱ ᱠᱚᱨᱮ ᱜᱮ, ᱤᱱᱥᱴᱤᱴᱤᱭᱩᱥᱚᱱ ᱠᱚᱨᱮ ᱜᱮ ᱚᱞᱚᱜ ᱫᱚ ᱵᱮᱥᱤ ᱵᱚᱱ ᱥᱮᱬᱟ ᱟᱠᱟᱫᱟ᱾ ᱟᱢᱫᱟ ᱴᱟᱠᱟ ᱛᱮ ᱯᱨᱟᱭᱵᱷᱮᱴ ᱥᱠᱩᱞ ᱠᱚᱨᱮ ᱯᱟᱲᱦᱟᱣ ᱠᱟᱛᱮ ᱥᱮ ᱯᱨᱟᱭᱵᱷᱮᱴ ᱠᱚᱞᱮᱡᱽ ᱨᱮ ᱯᱟᱲᱦᱟᱣ ᱠᱟᱛᱮ ᱥᱮ ᱠᱮᱯᱤᱴᱮᱥᱚᱱ ᱯᱷᱤ ᱮᱢ ᱠᱟᱛᱮ ᱰᱟᱠᱛᱟᱨ ᱤᱧᱡᱤᱱᱤᱭᱟᱨᱤᱝ ᱯᱟᱲᱦᱟᱣ ᱨᱮᱱᱟᱜ ᱫᱟᱲᱮ ᱫᱚ ᱠᱤᱱᱛᱩ ᱵᱟᱹᱱᱩᱜ ᱛᱟᱵᱚᱱᱟ᱾ ᱟᱫᱚ ᱱᱚᱰᱮ ᱡᱩᱫᱤ ᱮᱰᱩᱠᱮᱥᱚᱱ, ᱢᱟᱱᱮ ᱱᱮᱥᱱᱟᱞ ᱮᱰᱩᱠᱮᱥᱚᱱ ᱯᱚᱞᱤᱥᱤ 2020 ᱡᱩᱫᱤ ᱴᱳᱴᱟᱞ ᱮᱰᱩᱠᱮᱥᱚᱱᱟᱞ ᱥᱮᱴᱟᱯ ᱜᱮ ᱥᱴᱮᱯ ᱵᱟᱭ ᱥᱴᱮᱯ ᱯᱨᱟᱭᱵᱷᱮᱴᱟᱭᱡᱮᱥᱚᱱ ᱥᱮᱫ ᱮ ᱤᱫᱤᱭᱟ, ᱛᱟᱦᱚᱞᱮ ᱟᱵᱚᱣᱟᱜ ᱥᱟᱱᱟᱢ ᱞᱮᱠᱟᱱ ᱠᱟᱹᱢᱤ ᱦᱚᱨᱟ, ᱠᱩᱠᱢᱩ ᱥᱟᱱᱟᱢ ᱜᱮᱛᱚ ᱪᱟᱵᱟᱜᱼᱟ᱾ ᱱᱚᱣᱟ ᱛᱮ ᱪᱮᱫ ᱯᱮ ᱩᱭᱦᱟᱹᱨ ᱵᱷᱟᱵᱽᱱᱟᱭᱮᱫ ᱛᱟᱵᱚᱱᱟ ᱟᱵᱚ ᱱᱩᱠᱩ ᱵᱚᱨᱛᱚᱢᱟᱱ ᱢᱟᱱᱮ ᱥᱟᱱᱛᱟᱞ ᱯᱨᱚᱯᱷᱮᱥᱟᱨᱥ ᱮᱥᱳᱥᱤᱭᱮᱥᱚᱱ, ᱚᱱᱟ ᱠᱟᱹᱡ ᱡᱚᱛᱚ ᱠᱚᱛᱮ ᱜᱮ, ᱡᱚᱛᱚ ᱦᱚᱲ ᱴᱷᱮᱱ ᱤᱧ ᱠᱷᱚᱡ ᱠᱟᱱᱟ, ᱱᱚᱣᱟ ᱛᱮᱜᱮ ᱯᱮ ᱛᱮᱞᱟ ᱯᱮ ᱮᱢ ᱠᱷᱟᱱ ᱵᱷᱟᱜᱮ ᱠᱚᱜᱼᱟ᱾ ᱤᱱᱟᱹᱜᱮ᱾ ᱟᱪᱪᱷᱟ, ᱱᱚᱣᱟ ᱫᱚ, ᱟᱪᱪᱷᱟ, ᱥᱤᱵᱫᱟᱥ, ᱦᱮᱸ, ᱥᱩᱵᱳᱫᱷ ᱵᱟᱹᱵᱩ, ᱱᱟᱥᱮᱱᱟᱜ ᱤᱧ, ᱡᱚᱦᱟᱨ ᱜᱮ ᱥᱩᱵᱳᱫᱷ ᱵᱟᱹᱵᱩ᱾ ᱱᱚᱣᱟ ᱠᱚ ᱦᱟᱸᱜ ᱡᱚᱥ ᱠᱟᱛᱮ ᱜᱮ ᱱᱚᱣᱟ ᱵᱚ ᱡᱩᱛ ᱞᱟᱹᱜᱤᱫ ᱵᱚ ᱪᱷᱩᱴᱟᱹᱣ ᱠᱟᱱᱟ᱾ ᱡᱮ 13 ᱯᱚᱭᱮᱱᱴ ᱨᱳᱥᱴᱟᱨ ᱥᱮ ᱱᱩᱠᱩ ᱡᱚᱛᱚ ᱡᱟᱦᱟᱸ ᱫᱚ ᱥᱤᱝᱜᱮᱞ ᱠᱮᱰᱟᱨ ᱯᱳᱥᱴ ᱠᱚ ᱠᱞᱟᱵ ᱫᱟ ᱟᱨᱠᱤ, ᱠᱞᱟᱵᱤᱝ ᱫᱟᱠᱚ, ᱨᱮᱡᱤᱥᱴᱟᱨ ᱯᱳᱥᱴ ᱥᱮ ᱰᱟᱭᱨᱮᱠᱴᱚᱨ ᱯᱳᱥᱴ, ᱦᱮᱸ᱾ ᱟᱫᱚ ᱯᱨᱤᱞᱤᱢᱤᱱᱟᱨᱤ ᱱᱚᱝᱠᱟ ᱢᱚᱱᱮ ᱦᱩᱭᱩᱜ ᱠᱟᱱᱟ, ᱵᱮᱝᱜᱚᱞ ᱨᱮ ᱮᱱᱤ ᱰᱤᱥᱤᱯᱞᱤᱱ ᱡᱟᱦᱟᱸᱭ ᱵᱮᱝᱜᱚᱞ ᱚᱨᱤᱡᱤᱱ ᱠᱟᱱᱟᱭ ᱯᱨᱚᱯᱷᱮᱥᱟᱨ, ᱩᱱᱤᱜᱮ ᱦᱟᱸᱜ ᱱᱚᱣᱟ ᱵᱚ ᱡᱚᱛᱚ ᱢᱮᱠᱥᱤᱢᱟᱢ ᱮᱠᱥᱴᱮᱱᱥᱚᱱ ᱠᱚᱨᱟᱣ ᱜᱟᱱᱚᱜᱼᱟ, ᱩᱱᱟᱹᱜ ᱤᱱᱠᱞᱩᱰ ᱠᱚᱨᱟᱣ ᱜᱟᱱᱚᱜᱼᱟ᱾ ᱛᱟᱦᱚᱞᱮ ᱠᱷᱟᱡ ᱫᱚ ᱪᱮᱫ ᱢᱤᱫᱴᱮᱱ ᱯᱨᱮᱠᱴᱤᱠᱮᱞ ᱰᱮᱴᱟ ᱧᱟᱢᱚᱜᱼᱟ, ᱚᱱᱟ ᱢᱟᱱᱮ ᱱᱩᱠᱩ ᱚᱠᱟ ᱞᱮᱠᱟᱭ ᱫᱟᱠᱚ, ᱰᱮᱴᱟ ᱵᱟᱠᱚ ᱯᱟᱵᱽᱞᱤᱥ ᱫᱟ ᱟᱨᱠᱤ ᱤᱭᱩᱱᱤᱵᱷᱟᱨᱥᱤᱴᱤ ᱠᱚ᱾ ᱛᱟᱦᱞᱮ ᱚᱱᱟ ᱯᱨᱤᱞᱤᱢᱤᱱᱟᱨᱤ ᱫᱚ ᱱᱚᱣᱟ ᱯᱷᱟᱥᱴ ᱥᱴᱮᱯ ᱨᱮ ᱰᱮᱴᱟ ᱠᱟᱞᱮᱠᱥᱚᱱ, ᱥᱮᱠᱮᱱᱰ ᱥᱴᱮᱯ ᱨᱮ ᱱᱩᱠᱩ ᱱᱚᱣᱟ ᱨᱮ ᱠᱞᱟᱨᱤᱯᱷᱤᱠᱮᱥᱚᱱ ᱠᱟᱛᱮ ᱟᱵᱚᱣᱟᱜ ᱰᱤᱢᱟᱱᱰ ᱠᱚᱵᱚ ᱮᱢ ᱫᱟᱲᱮᱭᱟᱠᱚᱣᱟ᱾ ᱮᱵᱚᱝ ᱡᱟᱦᱟᱸᱭ ᱥᱚᱝᱜᱚᱴᱷᱚᱱ ᱠᱚ ᱠᱳᱨᱴ ᱨᱮᱠᱚ ᱪᱟᱞᱟᱣ ᱠᱟᱱᱟ, ᱡᱮᱢᱚᱱ ᱱᱩᱠᱩ ᱥᱟᱫᱨᱤ ᱥᱩᱥᱟᱹᱨ ᱟᱹᱫᱤᱵᱟᱹᱥᱤ ᱜᱟᱶᱛᱟ, ᱦᱮᱸ, ᱱᱩᱠᱩ ᱥᱟᱞᱟᱜ ᱡᱚᱭᱮᱱᱴᱞᱤ ᱡᱟᱦᱟᱸᱭ PIL ᱠᱚ ᱯᱳᱥᱴ ᱤᱭᱟᱹᱣ ᱠᱟᱫᱟ, ᱯᱤᱴᱤᱥᱚᱱ ᱠᱟᱫᱟ, ᱚᱱᱟᱨᱮ ᱥᱟᱯᱳᱨᱴ, ᱥᱮ ᱱᱚᱝᱠᱟ ᱡᱟᱦᱟᱸᱭ ᱚᱨᱜᱟᱱᱟᱭᱡᱮᱥᱚᱱ ᱠᱚ ᱠᱟᱹᱢᱤᱭᱮᱫᱟ, ᱡᱟᱦᱟᱸ ᱡᱟᱦᱟᱸ ᱢᱟᱱᱮ ᱥᱟᱯᱳᱡ ᱨᱤᱡᱟᱨᱵᱷᱮᱥᱚᱱ ᱤᱫᱤ ᱠᱟᱛᱮ ᱱᱩᱠᱩ ᱠᱚ ᱠᱟᱹᱢᱤᱭᱮᱫᱟ, ᱛᱟᱦᱞᱮ ᱱᱩᱠᱩ ᱥᱟᱞᱟᱜ ᱵᱚ ᱡᱚᱯᱲᱟᱣ ᱠᱟᱛᱮ ᱱᱩᱠᱩ ᱯᱷᱤᱱᱮᱱᱥᱤᱭᱟᱞ ᱥᱮ ᱟᱨᱚ ᱡᱟᱦᱟᱱᱟᱜ ᱜᱚᱲᱚ ᱜᱚᱯᱚᱲᱚ ᱜᱟᱱᱚᱜᱼᱟ, ᱚᱱᱟ ᱵᱚ ᱮᱢ ᱫᱟᱲᱮᱭᱟᱠᱚᱣᱟ᱾ ᱱᱚᱣᱟ ᱠᱚ ᱢᱟᱱᱮ ᱤᱥᱩ ᱵᱮᱥᱰ ᱮᱯᱨᱳᱪ ᱠᱟᱛᱮ ᱱᱚᱣᱟ ᱥᱟᱱᱛᱟᱲ ᱯᱨᱚᱯᱷᱮᱥᱚᱨ ᱮᱥᱳᱥᱤᱭᱮᱥᱚᱱ ᱞᱟᱦᱟᱜ ᱞᱟᱹᱜᱤᱫ ᱮ ᱜᱚᱴᱟᱭᱮᱫᱟ ᱟᱨᱠᱤ᱾ ᱟᱫᱚ ᱦᱟᱸᱜ ᱨᱮᱡᱤᱥᱴᱨᱮᱥᱚᱱ ᱯᱷᱮᱡᱽ ᱨᱮ ᱢᱮᱱᱟᱜᱼᱟ, ᱟᱯᱮ ᱠᱚᱣᱟᱜ ᱜᱚᱲᱚ ᱥᱟᱶ ᱥᱟᱶ ᱛᱮᱜᱮ ᱱᱚᱣᱟ ᱠᱚ ᱞᱟᱦᱟᱭᱟᱵᱚ ᱡᱚᱛᱚ ᱦᱚᱲ ᱛᱮ᱾ ᱱᱚᱝᱠᱟ᱾ ᱛᱟᱨ ᱢᱟᱱᱮ ᱱᱚᱣᱟ ᱵᱩᱡᱷᱟᱹᱜ ᱠᱟᱱᱟ ᱟᱵᱚ ᱡᱷᱚᱛᱚ ᱦᱚᱲ ᱜᱮ ᱢᱤᱫ ᱛᱮ ᱠᱟᱹᱢᱤ ᱫᱚ ᱦᱩᱭᱩᱜ ᱛᱟᱵᱚᱱᱟ᱾ ᱮᱠᱫᱚᱢ, ᱮᱠᱫᱚᱢ᱾ ᱡᱷᱚᱛᱚ ᱦᱚᱲ ᱡᱩᱫᱤ, ᱦᱮᱸ᱾ ᱚᱱᱟ ᱨᱮᱫᱚ ᱠᱳᱱᱳ ᱵᱤᱛᱚᱨᱠᱚ ᱵᱟᱹᱱᱩᱜᱼᱟ, ᱤᱥᱩ ᱵᱮᱥ᱾ ᱟᱪᱪᱷᱟ᱾ ᱟᱨ ᱤᱧ ᱵᱮᱠᱛᱤᱜᱚᱛᱚ ᱯᱟᱦᱴᱟ ᱠᱷᱚᱱ ᱦᱚᱸ ᱟᱨ ᱯᱨᱚᱯᱷᱮᱥᱚᱨ ᱮᱥᱳᱥᱤᱭᱮᱥᱚᱱ ᱯᱟᱦᱴᱟ ᱠᱷᱚᱱ ᱦᱚᱸ ᱟᱵᱮᱱ ᱟᱭᱢᱟ ᱥᱟᱨᱦᱟᱣ ᱱᱚᱣᱟ ᱨᱮ ᱡᱳᱜᱽᱫᱟᱱ ᱠᱷᱟᱹᱛᱤᱨ᱾ ᱦᱮᱸ, ᱟᱨ ᱱᱚᱝᱠᱟ ᱜᱮ ᱜᱚᱲᱚ ᱨᱮ ᱛᱟᱦᱮᱱ ᱵᱮᱱ᱾ ᱦᱮᱸ, ᱱᱚᱝᱠᱟ ᱜᱮ ᱡᱤᱭᱟᱹᱲ ᱮᱵᱚᱝ ᱜᱚᱲᱚ ᱛᱟᱦᱮᱱ ᱵᱮᱱ ᱟᱨᱠᱤ ᱦᱟᱯᱮᱱ ᱫᱤᱱ ᱨᱮ᱾ ᱦᱮᱸ, ᱦᱮᱸ, ᱮᱠᱫᱚᱢ ᱥᱚᱵ ᱥᱚᱢᱚᱭ ᱜᱮ ᱟᱵᱚ ᱵᱚᱱ ᱨᱚᱯᱚᱲᱟ ᱵᱚᱭᱦᱟ, ᱟᱫᱚ ᱪᱤᱠᱟᱹᱭᱟᱵᱚ? ᱛᱚ, ᱤᱧᱟᱹᱜ ᱢᱤᱫᱴᱟᱝ ᱠᱟᱛᱷᱟ ᱛᱟᱦᱮᱸ ᱠᱟᱱᱟ, ᱱᱚᱝᱠᱟ ᱡᱟᱦᱟᱸ ᱞᱮᱠᱟ ᱟᱹᱰᱤ ᱠᱩᱨᱩᱢᱩᱴᱩ ᱨᱮᱱᱟᱜ ᱠᱟᱛᱷᱟ ᱦᱩᱭᱩᱜ ᱠᱟᱱᱟ, ᱵᱟᱝ ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ, ᱦᱮᱸ, ᱵᱟᱝ, ᱞᱟᱹᱭ ᱠᱷᱟᱱ ᱡᱟᱦᱟᱸᱭ ᱠᱚ ᱯᱚᱞᱤᱥᱤ ᱥᱮᱫ ᱨᱮ ᱢᱮᱱᱟᱜ ᱠᱚᱣᱟ ᱥᱮ ᱡᱟᱦᱟᱸᱭ ᱱᱚᱝᱠᱟ ᱯᱚᱡᱤᱥᱚᱱ ᱨᱮ ᱢᱮᱱᱟᱜ ᱠᱚᱣᱟ, ᱩᱱᱠᱩ ᱦᱚᱸ ᱡᱩᱫᱤ ᱱᱮᱣᱛᱟ ᱜᱟᱱᱚᱜ ᱠᱷᱟᱱ, ᱮᱸᱰᱮᱠᱷᱟᱱ ᱩᱱᱠᱩᱣᱟᱜ ᱢᱚᱛᱟᱢᱚᱛ ᱥᱮ ᱠᱟ ᱪᱮᱫ ᱞᱮᱠᱟ ᱥᱚᱢᱵᱷᱚᱵ ᱥᱮ ᱚᱠᱟ ᱞᱮᱠᱟ ᱠᱩᱨᱩᱢᱩᱴᱩ ᱞᱮᱠᱷᱟᱱ ᱱᱚᱣᱟ ᱠᱚ ᱢᱟᱱᱮ ᱵᱟᱥᱛᱚᱵᱟᱭᱤᱛᱚ ᱜᱟᱱᱚᱜᱼᱟ ᱟᱨᱠᱤ, ᱮᱸᱰᱮᱠᱷᱟᱱ ᱚᱱᱟ ᱠᱚ ᱥᱮᱞᱟ, ᱢᱟᱱᱮ ᱯᱚᱨᱟᱢᱚᱨᱥᱚ ᱜᱟᱱᱚᱜᱼᱟ᱾ ᱱᱤᱭᱟᱹ ᱜᱮ ᱞᱟᱹᱭ ᱠᱟᱱᱟ᱾ ᱟᱪᱪᱷᱟ, ᱱᱚᱰᱮ ᱤᱧ ᱢᱤᱫᱴᱮᱡ ᱥᱟᱡᱮᱥᱚᱱ ᱛᱟᱦᱮᱸ ᱠᱟᱱ ᱛᱤᱧᱟᱹ, ᱡᱮᱦᱮᱛᱩ ᱟᱭᱢᱟ ᱦᱚᱲ ᱜᱮ ᱦᱮᱱᱟᱜ ᱵᱚᱱᱟ ᱱᱚᱰᱮ᱾ ᱦᱮᱞᱳ᱾ ᱦᱮᱸ, ᱟᱸᱡᱚᱢᱚᱜ ᱠᱟᱱᱟ, ᱞᱟᱹᱭ ᱢᱮ᱾ ᱦᱮᱸ, ᱥᱟᱡᱮᱥᱚᱱ ᱫᱚ ᱱᱚᱣᱟ ᱠᱟᱱᱟ ᱡᱮ ᱠᱟᱹᱴᱤᱡ ᱢᱟᱪᱷᱟ ᱟᱵᱚ ᱦᱚᱸ ᱱᱤᱛ ᱫᱚ ᱛᱷᱤᱝᱠᱤᱝ ᱦᱩᱭᱩᱜ ᱛᱟᱵᱚᱱᱟ ᱟᱣᱩᱴ ᱚᱯᱷ ᱵᱚᱠᱥ᱾ ᱡᱮ ᱴᱳᱴᱟᱞ ᱟᱵᱚ ᱡᱮ ᱰᱤᱯᱮᱱᱰ ᱦᱩᱭᱩᱜ ᱛᱟᱵᱚᱱᱟ ᱥᱚᱨᱠᱟᱨ ᱪᱮᱛᱟᱱ ᱨᱮ, ᱡᱮ ᱴᱳᱴᱟᱞ ᱵᱚᱱ ᱠᱮᱯᱪᱟᱨ ᱠᱚᱣᱟ ᱵᱟᱭ ᱜᱚᱵᱷᱚᱨᱱᱢᱮᱱᱴ, ᱛᱟᱦᱞᱮ ᱫᱚ ᱢᱮᱱᱠᱷᱟᱱ ᱪᱮᱫ ᱞᱮᱠᱟ ᱜᱚᱵᱷᱚᱨᱱᱢᱮᱱᱴ ᱮ ᱯᱞᱟᱱᱤᱝᱟ, ᱚᱱᱠᱟ ᱜᱮ ᱟᱵᱚ ᱠᱟᱴᱟ ᱞᱟᱦᱟᱭ ᱦᱩᱭᱩᱜ ᱛᱟᱵᱚᱱᱟ᱾ ᱟᱫᱚ ᱚᱱᱟ ᱠᱷᱟᱹᱛᱤᱨ ᱛᱮ ᱟᱵᱚ ᱦᱚᱸ ᱤᱱᱤᱥᱤᱭᱮᱥᱚᱱ ᱦᱟᱛᱟᱣ ᱦᱩᱭᱩᱜ ᱛᱟᱵᱚᱱᱟ, ᱡᱮ ᱥᱟᱵ ᱠᱟᱜ ᱢᱮ ᱱᱤᱛ ᱟᱵᱚ ᱮᱥᱳᱥᱤᱭᱮᱥᱚᱱ ᱦᱮᱱᱟᱜᱼᱟ, ᱱᱚᱣᱟ ᱳᱭᱮᱥᱴ ᱵᱮᱝᱜᱚᱞ ᱥᱟᱱᱛᱟᱞ ᱯᱨᱚᱯᱷᱮᱥᱚᱨ᱾ ᱟᱵᱚ ᱦᱚᱸ ᱡᱩᱫᱤ ᱚᱱᱠᱟ ᱢᱮᱱ ᱞᱮᱠᱷᱟᱡ ᱟᱵᱚ ᱦᱚᱸᱵᱚᱱ ᱨᱟᱱᱤᱝᱟ ᱮᱰᱩᱠᱮᱥᱚᱱᱟᱞ ᱤᱱᱥᱴᱤᱴᱤᱭᱩᱥᱚᱱ᱾ ᱱᱚᱣᱟ ᱠᱚ ᱟᱵᱚ ᱪᱮᱫ ᱞᱮᱠᱟ ᱵᱚᱱ ᱛᱮᱭᱟᱨ ᱠᱚᱣᱟ ᱟᱵᱚ, ᱟᱨ ᱤᱱ ᱯᱷᱤᱭᱩᱪᱟᱨ ᱪᱮᱫ ᱞᱮᱠᱟ, ᱮᱱᱛᱮᱫ ᱱᱩᱭ ᱜᱚᱢᱠᱮᱭ ᱞᱟᱹᱭᱟᱫ ᱵᱚᱱᱟ ᱡᱮ ᱯᱨᱟᱭᱵᱷᱮᱴᱟᱭᱡᱮᱥᱚᱱ ᱡᱚᱠᱷᱚᱱ ᱦᱩᱭᱩᱜᱼᱟ, ᱛᱚᱠᱷᱚᱱ ᱦᱟᱸᱜ ᱪᱮᱫ ᱵᱚᱱ ᱪᱤᱠᱟᱹᱭᱟ? ᱦᱮᱱᱟᱜ ᱪᱟᱞᱟᱜ ᱠᱟᱱᱟ, ᱮᱢᱚᱱ ᱠᱤ SBI ᱵᱚᱞᱮ ᱟᱭᱢᱟ ᱫᱤᱱ ᱠᱷᱚᱱᱟᱜ ᱢᱮᱱ ᱦᱩᱭᱩᱜ ᱠᱟᱱᱟ, ᱯᱨᱟᱭᱵᱷᱮᱴᱟᱭᱡᱮᱥᱚᱱ, ᱯᱨᱟᱭᱵᱷᱮᱴᱟᱭᱡᱮᱥᱚᱱ, ᱛᱚ ᱱᱤᱛ ᱦᱟᱹᱵᱤᱡ ᱵᱟᱝ ᱤᱢᱯᱞᱤᱢᱮᱱᱴ ᱠᱟᱱᱟ᱾ ᱦᱩᱭᱩᱜ ᱢᱤᱫᱴᱮᱡ ᱵᱚᱞᱮ ᱢᱚᱴᱟᱢᱩᱴᱤ in thinking of future ᱠᱚᱨᱟᱣ ᱦᱩᱭᱩᱜᱼᱟ᱾ ᱦᱮᱸ, ᱡᱳᱥᱮᱯ ᱵᱟᱹᱵᱩ, ᱟᱢᱟᱜ ᱨᱚᱲ ᱟᱯ ᱰᱟᱣᱩᱱᱚᱜ ᱠᱟᱱᱟ, ᱦᱮᱸ᱾ ᱡᱟᱜᱮ ᱟᱫᱚ ᱥᱩᱵᱳᱫᱷ ᱵᱟᱹᱵᱩ, ᱟᱸᱡᱚᱢ ᱫᱟᱵᱮᱱ? ᱦᱮᱞᱳ, ᱦᱮᱸ, ᱦᱮᱸ, ᱦᱮᱸ᱾ ᱥᱩᱵᱳᱫᱷ ᱵᱟᱹᱵᱩ? ᱦᱮᱸ, ᱟᱸᱡᱚᱢ ᱫᱟᱞᱤᱧ, ᱟᱸᱡᱚᱢ ᱫᱟᱞᱤᱧ᱾ ᱟᱫᱚ ᱦᱮᱸ, ᱱᱟᱯᱟᱭ ᱠᱟᱹᱢᱤ ᱨᱮᱱᱟᱜ ᱢᱟᱛᱚ ᱢᱩᱪᱟᱹᱫ ᱜᱮ ᱵᱟᱹᱱᱩᱜᱼᱟ᱾ ᱦᱮᱸ, ᱯᱨᱟᱭᱵᱷᱮᱴ ᱠᱚᱞᱮᱡᱽ, ᱤᱭᱩᱱᱤᱵᱷᱟᱨᱥᱤᱴᱤ ᱫᱤᱥᱚᱢ ᱦᱚᱸᱵᱚ ᱡᱩᱛᱟ, ᱩᱱᱟᱹᱜ ᱫᱚ ᱵᱟᱵᱚ ᱠᱟᱡᱽ ᱫᱟᱲᱮᱭᱟᱜᱼᱟ᱾ ᱡᱟᱦᱟᱸ ᱛᱤᱱᱟᱹᱜ ᱵᱚ ᱦᱟᱛᱟᱣᱟᱭᱟ, ᱩᱱᱟᱹᱜ ᱜᱮ ᱵᱷᱟᱜᱮᱭᱟ᱾ ᱡᱟᱦᱟᱸᱭ ᱠᱚ ᱮᱠᱥᱯᱟᱨᱴ ᱢᱮᱱᱟᱜ ᱠᱚᱣᱟ᱾ ᱦᱮᱸ, ᱦᱮᱸ᱾ ᱚᱱᱟ ᱫᱚ ᱴᱷᱤᱠ ᱜᱮᱵᱮᱱ ᱞᱟᱹᱭ ᱠᱮᱫᱟ᱾ ᱦᱮᱸ᱾ ᱮᱠᱫᱚᱢ ᱵᱷᱟᱹᱜᱤ ᱠᱟᱹᱢᱤ ᱨᱮᱱᱟᱜ ᱢᱩᱪᱟᱹᱫ, ᱡᱮᱢᱚᱱ ᱱᱚᱣᱟ ᱥᱟᱫᱨᱤ ᱥᱩᱥᱟᱹᱨᱮ ᱠᱟᱹᱢᱤᱭᱮᱫᱟ, ᱱᱩᱭ ᱵᱚ ᱵᱮᱠᱟᱯ ᱮᱭᱟ᱾ ᱛᱮᱞᱠᱩᱯᱤ ᱵᱟᱨᱱᱤᱜᱷᱟᱴ ᱩᱱᱤ ᱤᱭᱩᱱᱤᱵᱷᱟᱨᱥᱤᱴᱤ ᱵᱮᱱᱟᱣ ᱞᱟᱹᱜᱤᱫ ᱩᱱᱤ ᱵᱚ ᱵᱮᱠᱟᱯ ᱮᱭᱟ᱾ ᱥᱟᱱᱛᱟᱞ ᱤᱭᱩᱱᱤᱵᱷᱟᱨᱥᱤᱴᱤ ᱥᱩᱨᱡᱚ ᱥᱤᱝ ᱵᱟᱹᱵᱩᱭ ᱠᱟᱹᱢᱤᱭᱮᱫᱟ, ᱩᱱᱤ ᱵᱚ ᱵᱮᱠᱟᱯ ᱮᱭᱟ᱾ ᱦᱮᱸ, ᱥᱟᱱᱛᱟᱞᱤ ᱮᱠᱟᱰᱮᱢᱤᱭ ᱠᱟᱹᱢᱤᱭᱮᱫᱟ, ᱩᱱᱤ ᱵᱚ ᱜᱚᱲᱚᱣᱟᱭᱟ᱾ ᱴᱷᱤᱠ ᱟᱪᱷᱮ? ᱦᱮᱸ, ᱱᱚᱣᱟ ᱢᱤᱫᱴᱟᱝ ᱛᱟᱹᱨᱤᱠᱟ ᱠᱟᱱᱟ᱾ ᱦᱮᱸ, ᱱᱚᱣᱟ ᱦᱚᱸ ᱢᱤᱫᱴᱟᱝ ᱛᱟᱹᱨᱤᱠᱟ ᱠᱟᱱᱟ᱾ ᱦᱮᱸ᱾ ᱤᱧᱟᱹᱜ ᱠᱟᱛᱷᱟ ᱫᱚ ᱱᱚᱣᱟ ᱛᱟᱦᱮᱸ ᱠᱟᱱᱟ, ᱤᱧ ᱫᱚ ᱱᱚᱣᱟᱧ ᱢᱮᱱ ᱛᱟᱦᱮᱸᱫ ᱡᱮ ᱜᱚᱵᱷᱢᱮᱱᱴ ᱴᱷᱮᱱ ᱱᱚᱣᱟ ᱦᱚᱸᱛᱚ ᱵᱚᱱ ᱤᱭᱟᱹ ᱫᱟᱲᱮᱭᱟᱜᱼᱟ ᱡᱮ ᱡᱷᱚᱛᱚ ᱜᱮ ᱯᱨᱟᱭᱵᱷᱮᱴ ᱞᱮᱱᱠᱷᱟᱱ ᱛᱟᱦᱚᱞᱮ ᱟᱵᱚᱣᱟᱜ ᱫᱚ ᱨᱤᱡᱟᱨᱵᱷᱮᱥᱚᱱ ᱫᱚ ᱟᱫᱚ ᱚᱠᱟ ᱨᱮᱦᱚᱸ ᱛᱚ ᱵᱟᱝ ᱠᱚ ᱤᱢᱯᱞᱤᱢᱮᱱᱴᱟ᱾ ᱛᱟᱦᱚᱞᱮ ᱚᱱᱟᱛᱮ ᱜᱚᱵᱷᱢᱮᱱᱴ ᱥᱮᱠᱴᱟᱨ ᱛᱟᱦᱮᱱ ᱢᱟ, ᱚᱱᱛᱚᱛᱚ ᱯᱟᱵᱽᱞᱤᱠ ᱥᱮᱠᱴᱟᱨ ᱤᱱᱥᱴᱤᱴᱤᱭᱩᱥᱚᱱ ᱪᱷᱟᱲᱟ ᱥᱟᱱᱛᱟᱲ ᱜᱤᱫᱽᱨᱟᱹ ᱥᱮ ᱟᱹᱫᱤᱵᱟᱹᱥᱤ ᱚᱠᱟ ᱨᱮᱵᱚᱱ ᱯᱟᱲᱦᱟᱜᱼᱟ? ᱟᱵᱚ ᱢᱟ ᱯᱨᱟᱭᱵᱷᱮᱴ ᱠᱚᱞᱮᱡᱽ ᱠᱚᱨᱮ ᱯᱟᱲᱦᱟᱣ ᱞᱟᱹᱜᱤᱫ ᱫᱚ ᱴᱟᱠᱟ ᱵᱟᱹᱱᱩᱜ ᱛᱟᱵᱚᱱᱟ᱾ ᱤᱧ ᱫᱚ ᱚᱱᱟ ᱮᱝᱜᱮᱞ ᱠᱷᱚᱱᱤᱧ ᱢᱮᱢᱮᱱ ᱠᱟᱱᱟ ᱡᱮ ᱟᱵᱚ ᱦᱚᱸ ᱥᱚᱨᱠᱟᱨᱤ ᱥᱤᱠᱠᱷᱟ ᱯᱨᱚᱛᱤᱥᱴᱷᱟᱱ ᱛᱟᱦᱮᱱ ᱢᱟ᱾ ᱱᱤᱛᱚᱜ ᱱᱚᱜᱼᱚᱭ ᱡᱟᱫᱚᱵᱯᱩᱨ ᱤᱭᱩᱱᱤᱵᱷᱟᱨᱥᱤᱴᱤ, ᱠᱟᱞᱠᱟᱴᱟ ᱤᱭᱩᱱᱤᱵᱷᱟᱨᱥᱤᱴᱤ, ᱡᱟᱦᱟᱸ ᱠᱚᱨᱮ ᱟᱵᱚ ᱟᱨᱦᱚᱸ ᱟᱭᱢᱟ ᱤᱭᱩᱱᱤᱵᱷᱟᱨᱥᱤᱴᱤ ᱢᱮᱱᱟᱜᱼᱟ, ᱞᱟᱹᱭ ᱠᱷᱟᱱ ᱟᱹᱰᱤ ᱞᱳ ᱠᱚᱥᱴ ᱡᱟᱦᱟᱸ ᱮᱰᱩᱠᱮᱥᱚᱱ ᱵᱚᱱ ᱧᱟᱢᱮᱫ ᱛᱟᱦᱮᱸᱫ, ᱵᱟ ᱱᱚᱣᱟ ᱠᱚ ᱡᱷᱚᱛᱚ ᱯᱨᱟᱭᱵᱷᱮᱴ ᱞᱮᱱᱠᱷᱟᱱ ᱟᱫᱚ ᱚᱠᱟᱨᱮ ᱯᱟᱲᱦᱟᱜ ᱠᱚ ᱪᱟᱞᱟᱜᱼᱟ ᱟᱵᱚᱨᱮᱱ ᱜᱤᱫᱽᱨᱟᱹ? ᱛᱟᱦᱚᱞᱮ ᱚᱱᱟᱛᱮ ᱯᱨᱟᱭᱵᱷᱮᱴ ᱡᱟᱛᱮ ᱟᱞᱚ ᱦᱩᱭᱩᱜ, ᱥᱚᱨᱠᱟᱨᱤ ᱥᱚᱝᱥᱛᱷᱟ ᱡᱟᱛᱮ ᱵᱟᱧᱪᱟᱣ ᱛᱟᱦᱮᱱ, ᱚᱱᱛᱮ ᱦᱚᱸᱛᱚ ᱠᱟᱹᱡ ᱟᱵᱚ ᱥᱮᱫ ᱠᱚᱭᱚᱜ ᱦᱩᱭᱩᱜ ᱛᱟᱵᱚᱱᱟ ᱟᱵᱚ᱾ ᱫᱚᱢᱮ ᱜᱮ ᱠᱚᱭᱚᱜ ᱦᱩᱭᱩᱜᱼᱟ, ᱮᱵᱚᱝ ᱡᱟᱦᱟᱸᱭ ᱜᱮ ᱯᱨᱟᱭᱵᱷᱮᱴᱟᱭᱡᱮᱥᱚᱱ ᱵᱤᱨᱳᱫᱷᱤ ᱢᱮᱱᱟᱜ ᱠᱚᱣᱟ ᱰᱮᱢᱳᱠᱨᱮᱴᱤᱠ ᱠᱟᱱᱴᱨᱤ ᱨᱮ, ᱩᱱᱠᱩ ᱜᱮ ᱥᱟᱯᱳᱨᱴ ᱠᱚ ᱦᱩᱭᱩᱜ ᱛᱟᱵᱚᱱᱟ ᱟᱨᱠᱤ᱾ ᱦᱮᱸ, ᱥᱟᱯᱳᱨᱴ ᱠᱚᱣᱟ ᱵᱚᱱ, ᱢᱮᱱᱠᱷᱟᱱ ᱟᱵᱚ ᱫᱚ ᱛᱟᱦᱚᱞᱮ ᱛᱚ ᱞᱟᱹᱭ ᱦᱩᱭᱩᱜᱼᱟ ᱡᱮ ᱯᱨᱟᱭᱵᱷᱮᱴ ᱚᱨᱜᱟᱱᱟᱭᱡᱮᱥᱚᱱ ᱨᱮᱦᱚᱸ ᱠᱚᱱᱥᱴᱤᱴᱤᱭᱩᱥᱚᱱ ᱨᱮᱱᱟᱜ ᱨᱩᱞᱥ ᱨᱮᱜᱩᱞᱮᱥᱚᱱ ᱠᱤᱱᱛᱩ ᱚᱸᱰᱮ ᱞᱟᱹᱜᱩ ᱦᱩᱭᱩᱜ ᱛᱟᱯᱮᱭᱟ, ᱚᱸᱰᱮ ᱦᱚᱸ ᱡᱟᱛᱮ ᱨᱤᱡᱟᱨᱵᱷᱮᱥᱚᱱ ᱛᱟᱦᱮᱱ ᱢᱟ, because India is still a welfare country. ᱮᱠᱫᱚᱢ, ᱮᱠᱫᱚᱢ᱾ ᱯᱨᱚᱛᱷᱚᱢ ᱚᱱᱟ ᱜᱮ ᱞᱟᱹᱭ ᱠᱮᱫᱟᱭ ᱥᱮ᱾ ᱮᱠᱫᱚᱢ, ᱯᱨᱚᱛᱷᱚᱢ ᱵᱚ ᱪᱮᱥᱴᱟᱭᱟ ᱟᱞᱚ ᱯᱨᱟᱭᱵᱷᱮᱴᱚᱜ ᱢᱟ᱾ ᱫᱤᱛᱤᱭᱚ ᱥᱴᱮᱯ, ᱡᱩᱫᱤ ᱵᱟᱵᱚ ᱟᱲᱮ ᱫᱟᱲᱮᱭᱟᱜᱼᱟ, ᱛᱟᱦᱚᱞᱮ ᱵᱚ ᱢᱮᱱᱟ ᱯᱨᱟᱭᱵᱷᱮᱴ ᱨᱮᱜᱮ ᱦᱟᱹᱴᱤᱧ ᱟᱞᱚᱯᱮ᱾ ᱟᱨᱦᱚᱸ ᱚᱱᱟ ᱜᱮ, ᱡᱩᱫᱤ ᱵᱟᱯᱮ ᱯᱨᱟᱭᱵᱷᱮᱴ, ᱡᱩᱫᱤ ᱡᱷᱚᱛᱚ ᱯᱮ ᱠᱚᱨᱟᱣᱟ, ᱛᱟᱦᱚᱞᱮ ᱯᱨᱟᱭᱵᱷᱮᱴ ᱨᱮᱦᱚᱸ ᱟᱞᱮᱭᱟᱜ ᱵᱟᱠᱷᱨᱟ ᱫᱚ ᱛᱟᱦᱮᱸ ᱦᱚᱪᱚᱣᱟᱱ, ᱦᱮᱸ᱾ ᱮᱠᱫᱚᱢ, ᱮᱠᱫᱚᱢ᱾ ᱚᱱᱟ ᱠᱚ ᱞᱟᱹᱭᱟ, ᱯᱨᱚᱯᱷᱮᱥᱟᱨ ᱮᱥᱳᱥᱤᱭᱮᱥᱚᱱ ᱠᱷᱚᱱ ᱟᱯᱮ ᱦᱚᱸ ᱱᱚᱣᱟ ᱰᱤᱢᱟᱱᱰ ᱯᱮ ᱨᱟᱠᱟᱵ ᱛᱟᱵᱚᱱᱟ᱾ ᱦᱮᱸ᱾ Sure, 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 sure. ᱴᱷᱤᱠ ᱟᱪᱷᱮ, ᱟᱨ ᱠᱳᱱᱳ, ᱟᱨ ᱡᱟᱦᱟᱱᱟᱜ ᱠᱩᱠᱞᱤ ᱢᱮᱱᱟᱜᱼᱟ? ᱦᱮᱸ, ᱥᱚᱢᱚᱭ, we are running out of time already. ᱦᱮᱸ, ᱠᱩᱠᱞᱤ ᱢᱟ ᱦᱚᱭᱛᱳ ᱛᱟᱦᱮᱱ ᱜᱮᱭᱟ, ᱢᱮᱱᱠᱷᱟᱱ ᱩᱱᱟᱹᱜ ᱥᱚᱢᱚᱭ ᱵᱟᱹᱱᱩᱜ ᱛᱟᱵᱚᱱᱟ᱾ ᱚᱞᱨᱮᱰᱤ ᱯᱨᱟᱭ 1 ᱜᱷᱚᱱᱴᱟ ᱞᱮᱠᱟ ᱵᱚᱱ ᱵᱤᱞᱚᱢ ᱟᱠᱟᱱᱟ, ᱟᱫᱚ ᱦᱟᱸᱜ ᱵᱚᱱ ᱢᱩᱪᱟᱹᱫᱟ᱾ ᱦᱮᱸ, ᱛᱟᱭᱚᱢ ᱫᱟᱨᱟᱢ ᱟᱨᱦᱚᱸ ᱱᱚᱝᱠᱟ ᱜᱮᱵᱚᱱ ᱜᱟᱞᱢᱟᱨᱟᱣᱟ᱾ ᱟᱨ ᱱᱤᱛᱚᱜ ᱫᱚ ᱢᱩᱪᱟᱹᱫ ᱨᱮ ᱟᱵᱚᱨᱮᱱ ᱰᱚᱠᱴᱚᱨ ᱱᱤᱨᱢᱚᱞ ᱪᱚᱱᱫᱨᱚ ᱴᱩᱰᱩ, ᱱᱤᱨᱢᱚᱞ ᱠᱩᱢᱟᱨ ᱴᱩᱰᱩ, ᱱᱤᱨᱢᱚᱞ ᱫᱟ, ᱠᱤᱪᱷᱩ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱟᱱᱟᱢ ᱠᱚᱜᱮ ᱡᱚᱦᱟᱨ ᱤᱧ ᱯᱟᱦᱴᱟ ᱠᱷᱚᱱ᱾ ᱡᱟᱦᱟᱸᱭ ᱠᱚ ᱵᱟᱝᱯᱮ ᱢᱮᱱᱫᱟ, ᱩᱱᱠᱩ ᱢᱟᱭᱤᱠ ᱢᱤᱭᱩᱴ ᱛᱟᱵᱚᱱ ᱯᱮ᱾ ᱡᱳᱥᱮᱯᱷ, ᱨᱟᱦᱤ, ᱟᱨ ᱥᱩᱵᱳᱫᱷ ᱵᱟᱹᱵᱩ, ᱢᱤᱭᱩᱴ ᱛᱟᱵᱚᱱ ᱯᱮ᱾ ᱥᱟᱱᱟᱢ ᱠᱚᱜᱮ ᱡᱚᱦᱟᱨ᱾ ᱟᱨ ᱛᱤᱦᱤᱧᱟᱜ ᱡᱟᱦᱟᱸ ᱦᱩᱭᱮᱱ ᱛᱟᱵᱚᱱᱟ, ᱡᱟᱦᱟᱸ ᱟᱞᱳᱪᱚᱱᱟ ᱱᱚᱣᱟ ᱳᱭᱮᱵᱤᱱᱟᱨ ᱨᱮ, ᱚᱱᱟ ᱨᱮᱭᱟᱜ ᱠᱷᱟᱴᱚ ᱢᱟᱪᱷᱟᱛᱮ ᱠᱟᱹᱴᱤᱡ ᱤᱧ ᱞᱟᱹᱭ ᱮᱫᱟ᱾ ᱥᱟᱨᱦᱟᱣ ᱤᱧ ᱪᱟᱞᱟᱭ ᱠᱟᱱᱟ ᱥᱩᱵᱳᱫᱷ ᱦᱟᱸᱥᱫᱟ ᱜᱚᱢᱠᱮ, ᱦᱮᱸ, ᱟᱭᱟᱜ ᱡᱟᱦᱟᱸ ᱯᱳᱭᱞᱳ ᱠᱷᱚᱱ ᱮᱦᱚᱵ ᱠᱟᱛᱮ ᱞᱟᱹᱭ ᱠᱟᱫᱟᱭ ᱡᱮ ᱟᱵᱚᱣᱟᱜ ᱱᱚᱣᱟ ᱯᱟᱹᱨᱥᱤ ᱥᱟᱶᱦᱮᱫ ᱪᱮᱫ ᱞᱮᱠᱟ ᱠᱟᱛᱮ ᱦᱟᱨᱟ ᱵᱩᱨᱩ ᱠᱟᱱᱟ ᱥᱮ ᱢᱩᱪᱟᱹᱫ ᱫᱷᱟᱹᱵᱤᱡ ᱛᱮ ᱠᱚᱱᱥᱴᱤᱴᱤᱭᱩᱥᱚᱱ 8 ᱥᱤᱰᱩᱞ ᱨᱮ ᱥᱮᱞᱮᱫ ᱟᱠᱟᱱᱟ, ᱚᱱᱟ ᱵᱟᱠᱷᱨᱟ ᱛᱮ ᱩᱱᱤ ᱡᱚᱛᱚᱭ ᱜᱟᱞᱢᱟᱨᱟᱣ ᱠᱟᱫᱟ᱾ ᱟᱨ ᱥᱟᱶᱛᱮ ᱟᱵᱚᱣᱟᱜ ᱮᱥᱮᱠᱟ ᱪᱮᱫ ᱮᱱᱮᱢ ᱛᱟᱦᱮᱸ ᱞᱮᱱᱟ ᱟᱨ ᱚᱱᱟ ᱨᱮᱭᱟᱜ ᱟᱨ ᱚᱠᱚᱭ ᱠᱚᱠᱚ ᱜᱚᱲᱚ ᱥᱚᱯᱚᱦᱚᱫ ᱠᱟᱫ ᱵᱚᱱᱟ, ᱩᱱ ᱥᱚᱢᱚᱭ ᱰᱚᱠᱴᱚᱨ ᱥᱚᱢᱵᱷᱩ ᱢᱟᱱᱰᱤ, ᱩᱯᱮᱱ ᱠᱤᱥᱠᱩ, ᱵᱟᱥᱩᱫᱮᱵ ᱟᱪᱟᱨᱭᱟ, ᱨᱩᱯᱪᱟᱸᱫᱽ ᱦᱟᱸᱥᱫᱟ, ᱮᱢᱟᱱ ᱮᱢᱟᱱ ᱠᱚ᱾ ᱟᱨᱚ ᱛᱤᱱᱟᱹᱜ ᱥᱟᱞ ᱨᱮ ᱟᱵᱚ ᱵᱚᱱ ᱧᱟᱢ ᱟᱠᱟᱫᱟ, ᱟᱨᱠᱤ ᱱᱚᱣᱟ ᱛᱤᱱᱟᱹᱜ ᱥᱟᱞ ᱨᱮᱠᱚ ᱥᱮᱞᱮᱫ ᱟᱠᱟᱫ ᱛᱟᱵᱚᱱᱟ ᱱᱚᱣᱟ ᱟᱵᱚᱣᱟᱜ ᱥᱟᱱᱛᱟᱲ ᱯᱟᱹᱨᱥᱤ, ᱚᱱᱟ ᱱᱤᱭᱮ ᱦᱚᱸᱭ ᱞᱟᱹᱭ ᱠᱟᱫᱟ᱾ ᱟᱨ ᱥᱟᱶᱛᱮ ᱟᱨᱚ ᱡᱟᱦᱟᱸᱭ ᱠᱚᱠᱚ ᱩᱱ ᱥᱚᱢᱚᱭ ᱠᱚ ᱜᱚᱲᱚ ᱠᱟᱫᱮᱭᱟ, ᱡᱟᱦᱟᱸ ᱟᱵᱚᱣᱟᱜ ᱵᱳᱭ ᱠᱚ ᱡᱟᱦᱟᱸ ᱪᱷᱟᱯᱟ ᱥᱚᱫᱚᱨ ᱞᱮᱱᱟ, ᱡᱟᱦᱟᱸ ᱥᱟᱸᱛᱨᱟᱜᱟᱹᱪᱷᱤ ᱯᱨᱮᱥ ᱠᱷᱚᱱ, ᱚᱱᱟ ᱠᱚᱦᱚᱸᱭ ᱞᱟᱹᱭ ᱠᱟᱫᱟ᱾ ᱟᱨ ᱮᱴᱟᱜ ᱵᱷᱟᱥᱟ, ᱟᱵᱚ ᱥᱟᱱᱛᱟᱲ ᱵᱷᱟᱥᱟ ᱥᱟᱶᱛᱮ ᱮᱴᱟᱜ ᱵᱷᱟᱥᱟ ᱠᱚᱦᱚᱸ ᱡᱟᱦᱟᱸ ᱥᱮᱞᱮᱫ ᱟᱠᱟᱱᱟ ᱩᱱ ᱥᱚᱢᱚᱭ, ᱚᱱᱟ ᱠᱚᱦᱚᱸᱭ ᱞᱟᱹᱭ ᱠᱮᱫᱟ᱾ ᱥᱟᱶᱛᱮ ᱱᱮᱯᱟᱞᱤ ᱵᱷᱟᱥᱟ ᱦᱚᱸ, ᱚᱱᱟ ᱦᱚᱸ ᱛᱤᱥ ᱥᱮᱞᱮᱫ ᱟᱠᱟᱱᱟ, ᱚᱱᱟ ᱦᱚᱸᱭ ᱞᱟᱹᱭ ᱠᱮᱫᱟ᱾ ᱟᱹᱰᱤ ᱟᱭᱢᱟ ᱥᱟᱨᱦᱟᱣ᱾ ᱟᱨ ᱱᱤᱭᱟᱹ ᱯᱚᱨᱮ ᱫᱚ ᱡᱟᱦᱟᱸᱭ ᱱᱮᱥᱱᱟᱞ ᱮᱰᱩᱠᱮᱥᱚᱱ ᱯᱚᱞᱤᱥᱤ ᱱᱤᱭᱮ ᱟᱭᱟᱜ ᱡᱟᱦᱟᱸ ᱴᱚᱯᱤᱠ ᱛᱟᱦᱮᱸ ᱞᱮᱱᱟ, Discussion the Transformation in National Education Policy 2020, ᱚᱱᱟᱭ ᱩᱫᱩᱜ ᱯᱟᱥᱱᱟᱣ ᱟᱠᱟᱫ ᱵᱚᱱᱟ, ᱟᱭᱟᱜ ᱥᱞᱟᱭᱤᱰ ᱯᱨᱮᱡᱮᱱᱴᱮᱥᱚᱱ ᱥᱠᱨᱤᱱ ᱥᱮᱭᱟᱨ ᱟᱠᱟᱫᱟᱭ ᱰᱚᱠᱴᱚᱨ ᱨᱟᱦᱤ ᱥᱚᱨᱮᱱ, ᱮᱥᱤᱥᱴᱮᱱᱴ ᱯᱨᱚᱯᱷᱮᱥᱚᱨ, ᱡᱟᱫᱚᱵᱯᱩᱨ ᱤᱭᱩᱱᱤᱵᱷᱟᱨᱥᱤᱴᱤ᱾ ᱟᱭᱟᱜ ᱞᱟᱹᱭ ᱠᱟᱫᱟᱭ ᱯᱳᱭᱞᱳ ᱥᱠᱩᱞ ᱮᱰᱩᱠᱮᱥᱚᱱ ᱥᱟᱶᱛᱮ ᱦᱟᱭᱟᱨ ᱮᱰᱩᱠᱮᱥᱚᱱ, ᱠᱤᱪᱷᱩ ᱠᱤᱪᱷᱩᱭ ᱠᱩᱥᱤ ᱠᱟᱫᱟ, ᱠᱤᱪᱷᱩ ᱫᱚ ᱵᱟᱭ ᱠᱩᱥᱤ ᱠᱟᱫᱟ᱾ ᱟᱨ ᱚᱱᱟ ᱥᱟᱶᱛᱮ ᱚᱱᱟ ᱯᱚᱨᱮ ᱞᱟᱹᱭ ᱠᱮᱫᱟ ᱟᱵᱚ ᱢᱟᱱᱚᱛᱟᱱ ᱡᱳᱥᱮᱯᱷ ᱦᱟᱸᱥᱫᱟ, ᱩᱱᱤ ᱫᱚ ᱵᱮᱥᱤᱠᱮᱞᱤ ᱠᱨᱤᱴᱤᱠᱮᱞ ᱮᱱᱟᱞᱤᱥᱤᱥ ᱜᱮ ᱠᱚᱨᱟᱣ ᱠᱟᱫᱟᱭ᱾ ᱟᱨ ᱟᱵᱚ ᱡᱟᱦᱟᱸ ᱴᱨᱟᱭᱵᱮᱞ ᱮᱰᱩᱠᱮᱥᱚᱱ ᱨᱮᱭᱟᱜ ᱮᱰᱩᱠᱮᱥᱚᱱ ᱨᱮᱴ ᱟᱨᱠᱤ, ᱚᱱᱟ ᱱᱤᱭᱮ ᱞᱟᱹᱭ ᱠᱟᱫᱟᱭ, ᱮᱡᱽ ᱜᱨᱩᱯ ᱱᱤᱭᱮ ᱦᱚᱸ ᱞᱟᱹᱭ ᱠᱟᱫᱟ, ᱟᱨ ᱚᱱᱟ ᱵᱷᱳᱠᱮᱥᱚᱱᱟᱞ ᱮᱰᱩᱠᱮᱥᱚᱱ ᱱᱤᱭᱮ ᱦᱚᱸ ᱡᱳᱨ ᱮ ᱮᱢ ᱠᱟᱫᱟᱭ, ᱟᱨ ᱡᱟᱦᱟᱸ ᱠᱚᱢᱯᱨᱤᱦᱮᱱᱥᱤᱵᱷ ᱮᱯᱨᱳᱪ, ᱦᱳᱞᱤᱥᱴᱤᱠ ᱮᱯᱨᱳᱪ, ᱚᱱᱟ ᱦᱚᱸ᱾ ᱟᱨ ᱥᱟᱶᱛᱮ ᱟᱹᱰᱤ ᱨᱟᱹᱥᱠᱟᱹ, ᱟᱹᱰᱤ ᱱᱟᱯᱟᱭ ᱚᱱᱚᱬᱦᱮ ᱛᱟᱞᱟᱛᱮ ᱟᱵᱚᱣᱟᱜ ᱥᱤᱠᱷᱱᱟᱹᱛ ᱚᱠᱟ ᱞᱮᱠᱟᱛᱮ ᱵᱚᱱ ᱞᱟᱦᱟ ᱤᱫᱤᱭᱟ, ᱚᱱᱟ ᱠᱚᱦᱚᱸ ᱱᱤᱭᱟᱹ ᱞᱟᱹᱭ ᱠᱟᱫᱟᱭ᱾ ᱟᱨ ᱩᱱᱤ ᱴᱷᱮᱱ ᱦᱚᱸ ᱥᱟᱨᱦᱟᱣ ᱛᱟᱦᱮᱱᱟ᱾ ᱟᱨ ᱟᱵᱚ ᱱᱚᱣᱟ ᱳᱭᱮᱵᱤᱱᱟᱨ ᱨᱮ ᱡᱟᱦᱟᱸᱭ ᱠᱚᱱᱵᱷᱮᱱᱟᱨ ᱢᱟᱱᱚᱛᱟᱱ ᱯᱷᱚᱴᱤᱠ ᱢᱩᱨᱢᱩ, ᱩᱱᱤ ᱴᱷᱮᱱ ᱦᱚᱸ ᱥᱟᱨᱦᱟᱣ ᱛᱟᱦᱮᱸᱭᱮᱱᱟ᱾ ᱟᱨ ᱥᱟᱶᱛᱮ ᱱᱩᱭ ᱟᱵᱚ ᱥᱤᱱᱤᱭᱟᱨ ᱢᱳᱥᱴ ᱫᱟᱫᱟ ᱥᱩᱱᱤᱞ ᱠᱩᱢᱟᱨ ᱵᱟᱥᱠᱮ, ᱰᱚᱠᱴᱚᱨ ᱥᱩᱱᱤᱞ ᱠᱩᱢᱟᱨ ᱵᱟᱥᱠᱮ, ᱩᱱᱤ ᱴᱷᱮᱱ ᱦᱚᱸ ᱥᱟᱨᱦᱟᱣ ᱛᱟᱦᱮᱸᱭᱮᱱᱟ᱾ ᱟᱨ ᱱᱚᱣᱟ ᱳᱭᱮᱵᱤᱱᱟᱨ ᱨᱮ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱟᱨ ᱥᱟᱱᱟᱢ ᱠᱚᱣᱟᱜ ᱜᱮ ᱵᱮᱥᱛᱚ ᱛᱟᱦᱮᱸ ᱠᱟᱛᱮ ᱨᱮᱦᱚᱸ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱥᱟᱱᱟᱢ ᱠᱚᱜᱮ ᱥᱟᱨᱦᱟᱣ᱾ ᱟᱨ ᱢᱤᱫᱴᱟᱝ ᱤᱧᱟᱹᱜ ᱡᱟᱦᱟᱸ ᱱᱮᱥᱱᱟᱞ ᱮᱰᱩᱠᱮᱥᱚᱱ ᱯᱚᱞᱤᱥᱤ ᱱᱤᱭᱮ ᱡᱟᱦᱟᱸ ᱢᱤᱫᱴᱟᱝ ᱡᱟᱦᱟᱸᱧ ᱵᱩᱡᱽ ᱟᱠᱟᱫᱟ ᱱᱚᱣᱟ ᱨᱮᱭᱟᱜ ᱴᱳᱴᱟᱞ ᱟᱨᱠᱤ, ᱡᱟᱦᱟᱸ ᱛᱤᱱᱟᱹᱜ ᱢᱮᱱᱟᱜᱼᱟ, ᱱᱚᱣᱟ ᱨᱮ ᱡᱟᱦᱟᱸ 60ᱴᱤ ᱥᱮ 70 ᱯᱮᱡᱽ ᱢᱮᱱᱟᱜᱼᱟ, ᱚᱱᱟ ᱵᱷᱤᱛᱤᱨ ᱨᱮ ᱯᱳᱭᱞᱳ ᱨᱮᱜᱮ ᱤᱱᱴᱨᱳᱰᱟᱠᱥᱚᱱ ᱨᱮᱜᱮ ᱚᱞ ᱢᱮᱱᱟᱜᱼᱟ ᱜᱞᱳᱵᱟᱞ ᱮᱰᱩᱠᱮᱥᱚᱱ ᱠᱚᱢᱯᱤᱴᱤᱥᱚᱱ᱾ ᱱᱚᱣᱟ ᱜᱮ ᱢᱮᱱ ᱴᱟᱨᱜᱮᱴ᱾ ᱚᱱᱟ ᱦᱤᱥᱟᱹᱵ ᱛᱮ ᱟᱵᱚ ᱤᱱᱰᱤᱭᱟ ᱚᱠᱟ ᱞᱮᱠᱟᱛᱮ ᱞᱟᱦᱟ ᱪᱟᱞᱟᱜᱼᱟ ᱮᱰᱩᱠᱮᱥᱚᱱ, ᱡᱚᱛᱚ ᱣᱟᱨᱞᱰ ᱥᱚᱸᱜᱮ ᱵᱚᱱ ᱠᱚᱢᱯᱤᱴᱤᱥᱚᱱ ᱫᱟᱲᱮᱭᱟᱜᱼᱟ᱾ ᱤᱭᱩᱱᱤᱵᱷᱟᱨᱥᱤᱴᱤ ᱮᱯᱮᱢ ᱪᱟᱯᱟᱞᱟᱭ ᱟᱭᱟᱜ ᱥᱤᱠᱷᱱᱟᱹᱛ, ᱚᱸᱰᱮ ᱨᱮᱱ ᱪᱷᱟᱛᱨᱚ ᱦᱚᱸ ᱱᱚᱰᱮ ᱟᱹᱜᱩ ᱠᱚᱣᱟ, ᱱᱚᱰᱮ ᱪᱷᱟᱛᱨᱚ ᱦᱚᱸ ᱚᱸᱰᱮ ᱤᱫᱤ ᱠᱚᱣᱟᱭ, ᱚᱱᱟ ᱠᱚ ᱫᱤᱠ ᱫᱤᱭᱮ᱾ ᱚᱱᱟ ᱥᱟᱶᱛᱮ ᱟᱨᱚ ᱡᱟᱦᱟᱸ ᱠᱟᱹᱢᱤ ᱦᱚᱨᱟ, ᱡᱟᱦᱟᱸ ᱵᱷᱳᱠᱮᱥᱚᱱᱟᱞ ᱮᱰᱩᱠᱮᱥᱚᱱ ᱫᱚ ᱡᱟᱦᱟᱸᱭ ᱞᱟᱹᱭ ᱠᱮᱫᱟ, ᱡᱳᱨᱮ ᱮᱢ ᱠᱟᱫᱟᱭ, ᱚᱱᱟ ᱦᱚᱸ ᱱᱟᱯᱟᱭ᱾ ᱠᱟᱨᱚᱱ ᱜᱚᱵᱷᱢᱮᱱᱴᱟᱜ ᱡᱟᱦᱟᱸ ᱪᱟᱹᱠᱨᱤ ᱵᱟᱹᱠᱨᱤ ᱨᱮᱭᱟᱜ ᱠᱤᱪᱷᱩ ᱠᱨᱟᱭᱥᱤᱥ ᱯᱤᱨᱤᱭᱳᱰ, ᱡᱟᱛᱮ ᱥᱚᱱᱤᱨᱵᱷᱚᱨ ᱞᱟᱹᱜᱤᱫ ᱛᱮ ᱵᱷᱳᱠᱮᱥᱚᱱᱟᱞ ᱮᱰᱩᱠᱮᱥᱚᱱ ᱪᱮᱛᱟᱱ ᱦᱚᱸ ᱡᱳᱨᱮ ᱮᱢ ᱠᱟᱫᱟᱭ᱾ ᱟᱫᱚ ᱱᱚᱣᱟ ᱫᱚ ᱱᱤᱭᱟᱹ ᱡᱟᱦᱟᱸᱧ ᱵᱩᱡᱽ ᱠᱟᱫᱟ, ᱟᱨ ᱵᱟᱹᱠᱤ ᱢᱚᱛᱚ ᱡᱚᱛᱚ ᱰᱚᱠᱴᱚᱨ ᱨᱟᱦᱤ ᱥᱚᱨᱮᱱ ᱦᱚᱸᱭ ᱞᱟᱹᱭ ᱠᱟᱫᱟ ᱟᱨ ᱡᱳᱥᱮᱯ ᱵᱟᱹᱵᱩ ᱦᱚᱸᱭ ᱞᱟᱹᱭ ᱠᱟᱫᱟ᱾ ᱥᱟᱱᱟᱢ ᱠᱚᱴᱷᱮᱱ ᱜᱮ ᱥᱟᱨᱦᱟᱣ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱳᱭᱮᱵᱤᱱᱟᱨ ᱫᱚ ᱱᱚᱰᱮ ᱜᱮᱵᱚᱱ ᱢᱩᱪᱟᱹᱫᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱱᱤᱨᱢᱚᱞ ᱫᱟ, ᱟᱹᱰᱤ ᱢᱚᱡᱽ ᱟᱡ ᱦᱚᱸ ᱟᱭᱟᱜ ᱵᱮᱠᱛᱤᱜᱚᱛᱚ ᱩᱯᱚᱞᱚᱵᱽᱫᱷᱤ ᱥᱟᱶᱛᱮ ᱟᱵᱚᱨᱮᱱ ᱛᱮᱦᱮᱧ ᱡᱟᱦᱟᱸᱭ ᱜᱟᱞᱚᱪᱤᱭᱟᱹ ᱠᱚᱠᱚ ᱛᱟᱦᱮᱸ ᱠᱟᱱᱟ, ᱩᱱᱠᱩ ᱠᱚᱣᱟᱜ ᱠᱟᱛᱷᱟ ᱨᱮᱱᱟᱜ ᱡᱷᱟᱨ ᱛᱮᱫ ᱟᱵᱚ ᱠᱚᱭ ᱞᱟᱹᱭ ᱥᱚᱫᱚᱨᱟᱜ ᱵᱚᱱᱟ᱾ ᱚᱱᱟ ᱠᱷᱟᱹᱛᱤᱨ ᱰᱚᱠᱴᱚᱨ ᱱᱤᱨᱢᱚᱞ ᱠᱩᱢᱟᱨ ᱴᱩᱰᱩ ᱦᱚᱸ ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱜᱟᱞᱢᱟᱨᱟᱣ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱟᱨᱦᱚᱸ ᱛᱟᱭᱚᱢ ᱫᱟᱨᱟᱢ ᱨᱮᱱᱟᱜ ᱜᱟᱞᱢᱟᱨᱟᱣ ᱨᱮᱵᱚᱱ ᱡᱟᱦᱟᱸᱭ ᱟᱨᱚ ᱠᱩᱠᱞᱤ ᱢᱮᱱᱟᱜ ᱛᱟᱠᱚᱣᱟ ᱵᱟ ᱡᱟᱦᱟᱱᱟᱜ ᱠᱩᱞᱤ ᱠᱟᱛᱮ ᱯᱷᱤᱰᱵᱮᱠ ᱨᱮᱠᱚ ᱡᱟᱦᱟᱱᱟᱜ ᱠᱚ ᱢᱮᱱ ᱢᱟᱠᱚ, ᱥᱨᱤᱯᱚᱛᱤ ᱚᱱᱟ ᱢᱮᱛᱟ ᱠᱚᱢ ᱡᱚᱛᱚ᱾ ᱠᱚᱢᱮᱱᱴ ᱨᱮ ᱥᱟᱨᱴᱤᱯᱷᱤᱠᱮᱴ ᱦᱚᱸ ᱛᱟᱭᱚᱢ ᱫᱟᱨᱟᱢ ᱠᱩᱞ ᱦᱩᱭᱩᱜᱼᱟ, ᱤ ᱥᱟᱨᱴᱤᱯᱷᱤᱠᱮᱴ᱾